ᱫᱟᱨᱮᱢ ᱮᱢ ᱠᱟᱣᱫᱤᱧᱟ? ᱱᱤᱰᱮ? ᱛᱤᱥᱟᱜ ᱯᱟᱣᱰᱟᱨ? ᱦᱮᱸ? ᱟᱢᱟᱜ ᱜᱷᱚᱨ ᱨᱮᱱᱟᱜ᱾ ᱡᱷᱤ ᱵᱟᱭ ᱯᱷᱳᱱ ᱠᱟᱫᱟ᱾ ᱪᱮᱫ ᱮᱢ ᱨᱚᱲᱟ? ᱟᱨ ᱠᱟᱹᱴᱤᱡ ᱦᱟᱱᱛᱮ ᱨᱮᱵᱚᱱ ᱪᱟᱞᱟᱜ ᱞᱮᱠᱷᱟᱱ ᱟᱨᱚ ᱵᱷᱟᱜᱮᱜᱼᱟ᱾ ᱱᱚᱰᱮ ᱜᱮ᱾ ᱱᱚᱰᱮ ᱜᱮ᱾ ᱦᱟᱱᱛᱮ ᱨᱮᱜᱮ᱾ ᱱᱚᱰᱮ ᱜᱮ᱾ ᱦᱟᱱᱛᱮ ᱨᱮᱜᱮ᱾ ᱵᱟᱦ, ᱱᱚᱰᱮ ᱜᱮ ᱴᱷᱤᱠ ᱜᱮᱭᱟ᱾ ᱱᱚᱰᱮ ᱜᱮ᱾ ᱟᱫᱚ ᱢᱟᱨᱥᱟᱞ ᱦᱤᱡᱩᱜᱼᱟ, ᱛᱟᱨᱟᱥᱤᱧ ᱧᱚᱜ ᱢᱟ᱾ ᱦᱩᱭᱩᱜᱼᱟ ᱵᱟᱝ, ᱦᱮᱸ? ᱦᱮᱸ᱾ ᱡᱚᱦᱟᱨ ᱜᱮ ᱥᱟᱱᱟᱢ ᱠᱚ᱾ ᱟᱨ ᱪᱮᱫ ᱮᱢ ᱞᱟᱹᱭᱟ ᱢᱟ, ᱞᱟᱸᱫᱟᱭᱮᱫ ᱫᱚ᱾ ᱪᱮᱫ ᱞᱮᱠᱟ ᱢᱮᱱᱟᱜ ᱯᱮ ᱛᱟᱵᱚᱱᱟ? ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱟᱨ ᱛᱮᱦᱮᱧ ᱫᱚ ᱟᱹᱰᱤ ᱩᱥᱟᱹᱨᱟ ᱜᱮ ᱞᱟᱭᱤᱵᱷ ᱞᱮ ᱪᱟᱹᱞᱩ ᱠᱟᱫᱟ ᱦᱟᱸᱜ᱾ ᱟᱞᱮᱭᱟᱜ ᱞᱟᱭᱤᱵᱷ ᱪᱟᱹᱞᱩ ᱨᱮᱱᱟᱜ ᱫᱚ ᱴᱷᱤᱠᱟᱹᱱ ᱵᱟᱹᱱᱩᱜᱼᱟ, ᱪᱮᱫ ᱞᱮᱠᱟ ᱥᱚᱢᱚᱭ ᱧᱟᱢ ᱦᱩᱭᱩᱜᱼᱟ ᱚᱱᱠᱟ ᱜᱮ ᱦᱟᱸᱜ ᱪᱟᱹᱞᱩ ᱦᱩᱭᱩᱜ ᱠᱟᱱᱟ᱾ ᱟᱨ ᱞᱚᱝ ᱵᱷᱤᱰᱤᱭᱳ ᱠᱚᱦᱚᱸ ᱫᱚᱢᱮ ᱦᱟᱸᱜ ᱵᱟᱝᱞᱮ ᱟᱯᱞᱳᱰ ᱫᱟᱲᱮᱭᱟᱜ ᱠᱟᱱᱟ, ᱵᱮᱥᱛᱚ ᱢᱮᱱᱟᱜ ᱞᱮᱭᱟ ᱚᱱᱟ ᱦᱚᱛᱮᱡ ᱛᱮ, ᱦᱮᱸ ᱥᱮ᱾ ᱟᱹᱰᱤ ᱞᱚᱜᱚᱱ ᱡᱚᱲᱟᱜ ᱛᱟᱵᱚᱱ ᱯᱮ, ᱟᱹᱰᱤ ᱞᱚᱜᱚᱱ ᱠᱚᱢᱮᱱᱴ ᱛᱟᱵᱚᱱ ᱯᱮ, ᱵᱟᱲᱟᱭ ᱦᱚᱪᱚ ᱞᱮᱱ ᱯᱮ, ᱵᱟᱲᱟᱭ ᱦᱚᱪᱚ ᱵᱚᱱ ᱯᱮ᱾ ᱱᱚᱣᱟ ᱠᱚᱧ ᱴᱷᱤᱠ ᱴᱷᱟᱠ ᱞᱮ ᱛᱟᱵᱚᱱ ᱜᱮ᱾ ᱠᱚᱢᱮᱱᱴ ᱢᱚᱰᱟᱨᱮᱥᱚᱱ ᱴᱷᱤᱠ ᱜᱮᱭᱟ, ᱴᱷᱤᱠ ᱜᱮᱭᱟ᱾ ᱟᱨ ᱞᱟᱭᱤᱵᱷ ᱪᱮᱴ᱾ ᱴᱷᱤᱠ ᱜᱮᱭᱟ᱾ ᱵᱟᱝ᱾ ᱦᱩᱭᱩᱜᱼᱟ, ᱥᱚᱡᱷᱮ ᱢᱮ᱾ ᱦᱮᱸ᱾ ᱵᱟᱝ ᱪᱩᱥᱟᱹᱜ ᱠᱟᱱ ᱛᱤᱧᱟᱹ, ᱵᱟᱝ ᱠᱷᱟᱨᱟᱯ ᱮᱱ ᱛᱤᱧᱟᱹ᱾ ᱪᱮᱫ ᱠᱷᱟᱨᱟᱯ ᱮᱱ ᱛᱟᱢᱟ? ᱫᱩᱲᱩᱵ ᱢᱮ ᱱᱚᱰᱮ ᱵᱷᱟᱜᱮ ᱡᱩᱛ ᱫᱩᱲᱩᱵ᱾ ᱦᱟᱸᱜ ᱛᱤᱧ ᱯᱷᱳᱱ ᱛᱤᱧ᱾ ᱯᱷᱳᱱ ᱛᱟᱭ ᱟᱞᱚᱢ ᱟᱲᱟᱜ ᱛᱟᱢᱟ, ᱦᱮᱸ? ᱵᱮᱴᱟᱨᱤ ᱪᱟᱵᱟᱜ ᱛᱟᱢᱟ᱾ ᱚᱠᱟ ᱛᱮᱫᱚᱢ ᱛᱟᱲᱟᱢ ᱤᱫᱤ ᱠᱮᱫᱟ? ᱵᱟᱹᱫᱽ ᱧᱮᱞ? ᱫᱚ ᱪᱟᱞᱟᱣ ᱞᱮᱱ ᱢᱮ᱾ ᱦᱮᱸ, ᱫᱟᱜ ᱠᱚ ᱧᱮᱞ ᱞᱮᱢ᱾ ᱟᱨ ᱪᱮᱫ? ᱦᱮᱸ? ᱦᱳᱲᱳ᱾ ᱦᱳᱲᱳ ᱧᱮᱞᱮ ᱪᱟᱞᱟᱜ ᱠᱟᱱᱟ᱾ आप लोग कमेंट कीजिए और लाइक कीजिए, चैनल पे नया है तो सब्सक्राइब कर लीजिए। सपोर्ट दीजिए। और क्या बोलूँ मैं, लाइव में आके कुछ बोलना नहीं चाहती हूँ, इसलिए क्योंकि वॉच टाइम नहीं, अभी तक नहीं हुआ है। और अभी आज लाइव चालू कर रहा हूँ और आप लोगों के साथ बात कर रहा हूँ। और आप लोग प्लीज़ कमेंट कर दीजिए, कहाँ कहाँ से हमारा लाइव को देख रहा है। और हमारा वीडियो को अच्छी लगी तो प्यारा सा कमेंट कीजिए। ᱦᱤᱱᱫᱤ ᱛᱮ ᱵᱟᱭ ᱞᱟᱹᱭ ᱫᱟᱲᱮᱭᱟᱜᱼᱟ, ᱦᱤᱱᱫᱤ ᱛᱮ ᱞᱟᱹᱭ ᱮᱫᱟ᱾ ᱦᱤᱱᱫᱤ᱾ ᱦᱤᱱᱫᱤ᱾ ᱦᱤᱱᱫᱤ ᱵᱟᱭ ᱞᱟᱹᱭ ᱫᱟᱲᱮᱭᱟᱜ ᱠᱟᱱᱟ᱾ हिंदी से बात कर रहा हूँ और हिंदी लैंग्वेज को भी सीखना पड़ेगा, क्योंकि हमारा हिंदुस्तान में ज़्यादातर हिंदी से बात होती है। हमारा वेस्ट बंगाल में तो बेसिकली क्या बोलूँ, बंगाली में बात होती है और हिंदी में भी बात करना बहुत ज़रूरी है। हेलो दोस्तों, नमस्कार, नमस्ते और हमारे तरफ से प्यार भरा नमस्ते और गुड इवनिंग। आप लोग कैसे हो और कमेंट करके बता दीजिए। ᱦᱮᱸ? ᱚᱱᱟ ᱫᱚ ᱚᱱᱛᱮ ᱫᱚ ᱵᱟᱝ ᱯᱟᱨᱚᱢᱚᱜᱼᱟ, ᱢᱟ ᱥᱮ ᱱᱚᱛᱮ ᱨᱮᱜᱮ ᱛᱟᱦᱮᱱᱟ᱾ कमेंट कीजिए। कैमरा भी अच्छा नहीं है। ᱛᱮᱦᱮᱧ ᱫᱚ ᱵᱮᱥᱤ ᱵᱟᱭ ᱥᱤᱛᱩᱝ, ᱥᱤᱛᱩᱝ ᱞᱮᱠᱷᱟᱱ ᱛᱟᱦᱞᱮ ᱯᱚᱨᱤᱥᱠᱟᱨ ᱧᱮᱞ ᱠᱚᱜᱼᱟ᱾ ᱟᱨ ᱜᱤᱫᱽᱨᱟᱹ ᱠᱚᱠᱚ ᱦᱤᱡᱩᱜ ᱠᱟᱱᱟ᱾ ᱜᱤᱫᱽᱨᱟᱹ ᱫᱚ ᱦᱮᱡ ᱪᱟᱵᱟ ᱠᱚᱢ ᱥᱮ᱾ ᱢᱟᱹᱨᱤᱪ ᱠᱚ ᱫᱟᱜ ᱠᱚ ᱯᱟᱲᱟᱜ ᱠᱟᱱᱟ ᱧᱮᱞᱚᱜ ᱠᱟᱱᱟ᱾ ᱦᱮᱸ, ᱠᱩᱧ ᱠᱷᱚᱱᱟᱜ ᱫᱟᱜ ᱠᱚ ᱯᱟᱲᱟᱜ ᱠᱟᱱᱟ, ᱟᱸᱡᱮᱫ ᱟᱠᱟᱱᱟ᱾ ᱩᱱᱠᱩ ᱦᱟᱱᱟ ᱫᱚᱠᱚ ᱦᱚᱦᱚᱣᱟᱫ ᱢᱮ, ᱪᱮᱫ ᱠᱚ ᱞᱟᱹᱭᱟ ᱩᱱᱠᱩ? ᱚᱠᱚᱭ? ᱩᱱᱠᱩ᱾ ᱩᱱᱠᱩ ᱫᱚ ᱜᱤᱫᱽᱨᱟᱹ, ᱩᱱᱠᱩ ᱦᱟᱱᱟ ᱢᱤᱫ ᱫᱤᱱ᱾ ᱦᱮᱸ, ᱱᱤᱝᱠᱟ᱾ कमेंट कीजिए। ᱦᱟᱭ ᱜᱟᱭᱤᱥ ᱫᱳᱥᱛᱚ, ᱦᱟᱭ, ᱧᱮᱞ ᱠᱟᱱᱟ ᱯᱮ? ᱯᱟᱴᱩᱞ, ᱱᱚᱜᱼᱚᱭ ᱯᱟᱴᱩᱞ᱾ ᱟᱯᱮ ᱱᱩᱠᱩ ᱠᱟᱹᱴᱤᱡ ᱤᱧ ᱫᱮᱠᱷᱟᱣ ᱠᱚᱜᱮ᱾ ᱚᱱᱮ ᱩᱱᱠᱩ ᱜᱤᱫᱽᱨᱟᱹ᱾ ᱢᱮᱨᱚᱢ ᱜᱩᱯᱤ ᱞᱮ ᱦᱮᱡ ᱟᱠᱟᱱᱟ ᱱᱚᱛᱮ᱾ ᱢᱮᱨᱚᱢ ᱠᱚᱞᱮ ᱟᱲᱟᱜ ᱠᱟᱜ ᱠᱚᱛᱮ ᱱᱚᱛᱮ ᱨᱮᱜᱮ ᱢᱮᱱᱟᱜ ᱞᱮᱭᱟ᱾ ᱟᱨ ᱟᱯᱮ ᱠᱚ ᱠᱚᱢᱮᱱᱴ ᱛᱟᱵᱚᱱ ᱯᱮ, ᱟᱯᱮ ᱠᱚᱣᱟᱜ ᱠᱚᱢᱮᱱᱴ ᱨᱤᱯᱞᱟᱭ ᱞᱟᱹᱜᱤᱫ ᱛᱮ ᱯᱩᱨᱟᱹ ᱨᱮᱰᱤ ᱢᱮᱱᱟᱜ ᱞᱮᱭᱟ᱾ ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱫᱚ ᱯᱩᱨᱟᱹ ᱯᱮᱱᱮ ᱦᱚᱲ ᱜᱮ ᱢᱮᱱᱟᱜ ᱞᱮᱭᱟ, ᱵᱤᱴᱤ ᱦᱚᱸ ᱢᱮᱱᱟᱭᱟ ᱟᱨ ᱟᱹᱞᱤᱧ ᱵᱟᱱᱟ ᱦᱚᱲ ᱢᱮᱱᱟᱜ ᱞᱤᱧᱟ᱾ ᱥᱟᱶᱛᱮ ᱟᱯᱮ ᱠᱚᱣᱟᱜ ᱠᱚᱢᱮᱱᱴ᱾ ᱟᱥᱚᱞᱮ ᱠᱟᱛᱷᱟ ᱦᱩᱭᱩᱜ ᱠᱟᱱᱟ, ᱥᱚᱢᱚᱭ ᱨᱮᱭᱟᱜ ᱦᱚᱸ ᱟᱹᱰᱤ ᱜᱟᱱ ᱜᱮ ᱢᱤᱫᱴᱟᱝ ᱚᱲᱟᱜ ᱠᱚᱨᱮᱱᱟᱜ, ᱥᱚᱝᱥᱟᱨ ᱠᱚᱨᱮᱱᱟᱜ ᱠᱟᱹᱢᱤ ᱠᱚ ᱟᱹᱰᱤ ᱜᱟᱱ ᱜᱮ ᱛᱟᱦᱮᱱᱟ᱾ ᱮᱱᱛᱮ ᱨᱮᱦᱚᱸ ᱥᱚᱢᱚᱭ ᱠᱚ ᱵᱟᱝᱞᱮ ᱧᱟᱢ ᱫᱟᱲᱮᱭᱟᱜᱼᱟ ᱡᱮ ᱯᱷᱤᱠᱥ ᱴᱟᱭᱤᱢ ᱨᱮ ᱟᱞᱮ ᱞᱟᱭᱤᱵᱷ ᱞᱮ ᱦᱮᱡ ᱫᱟᱲᱮᱭᱟᱜᱼᱟ᱾ ᱤᱧ ᱢᱟ ᱟᱹᱰᱤ ᱜᱟᱱ ᱦᱚᱲ ᱜᱤᱧ ᱢᱮᱛᱟᱜ ᱠᱚ ᱛᱟᱦᱮᱸᱫ ᱡᱮ 4, 5 ᱵᱟᱡᱮ ᱨᱤᱧ ᱦᱮᱡ ᱫᱟᱲᱮᱭᱟᱜᱼᱟ, ᱛᱚ 5 ᱵᱟᱡᱮ ᱨᱮᱢᱟ ᱵᱟᱭ ᱦᱩᱭᱩᱜ ᱠᱟᱱᱟ᱾ ᱚᱱᱟ ᱦᱚᱛᱮᱡ ᱛᱮᱜᱮ ᱡᱚᱠᱷᱚᱱ ᱛᱚᱠᱷᱚᱱ ᱜᱮ ᱞᱟᱭᱤᱵᱷ ᱦᱮᱡ ᱦᱩᱭᱩᱜ ᱠᱟᱱᱟ ᱱᱚᱜᱼᱚ ᱱᱚᱝᱠᱟ᱾ ᱟᱨ ᱟᱯᱮ ᱠᱚᱣᱟᱜ ᱠᱚᱢᱮᱱᱴ ᱛᱟᱵᱚᱱ ᱯᱮ, ᱪᱤᱠᱟᱹᱭᱟᱢ, ᱢᱟᱱᱮ ᱮᱛᱚ ᱠᱟᱹᱢᱤ ᱠᱚᱨᱮᱱᱟᱜ ᱮᱛᱚ ᱪᱟᱯ ᱛᱟᱦᱮᱱᱟ ᱥᱮ, ᱢᱟᱱᱮ ᱵᱟᱝ ᱥᱚᱢᱚᱭ ᱞᱟᱹᱜᱤᱫᱚᱜ ᱠᱟᱱᱟ, ᱦᱮᱸ ᱵᱟᱝ? 5ᱴᱟ ᱨᱮᱫᱚ ᱟᱞᱮᱭᱟᱜ ᱫᱚ ᱵᱟᱭ ᱥᱚᱢᱚᱭ ᱞᱟᱹᱜᱤᱫᱚᱜ ᱠᱟᱱᱟ᱾ ᱟᱹᱰᱤ ᱜᱟᱱ ᱚᱲᱟᱜ ᱠᱚᱨᱮᱱᱟᱜ ᱠᱟᱹᱢᱤ ᱠᱚ ᱛᱟᱦᱮᱱᱟ, ᱤᱥᱤᱱ ᱵᱟᱥᱟᱝ ᱠᱚᱨᱮᱱᱟᱜ, ᱛᱟᱨᱯᱚᱨ ᱟᱹᱰᱤ ᱜᱟᱱ ᱠᱟᱹᱢᱤ ᱜᱮ ᱛᱟᱦᱮᱱᱟ᱾ ᱱᱚᱜᱼᱚᱭ ᱡᱚᱛᱚ ᱴᱩᱠᱩᱱ ᱴᱟᱭᱤᱢ ᱞᱮ ᱧᱟᱢ ᱮᱫᱟ, ᱚᱱᱟ ᱵᱷᱤᱛᱟᱹᱨ ᱠᱷᱚᱱᱟᱜ ᱜᱮ ᱱᱚᱜᱼᱚᱭ ᱟᱯᱮ ᱠᱚ ᱛᱟᱞᱟ ᱨᱮᱜᱮ ᱴᱟᱭᱤᱢ ᱫᱚ ᱵᱟᱝᱞᱮ ᱵᱚᱨᱵᱟᱫ ᱮᱫᱟ, ᱡᱚᱛᱚ ᱜᱩᱞᱟᱹ ᱴᱟᱭᱤᱢ ᱞᱮ ᱧᱟᱢ ᱮᱫᱟ᱾ ᱱᱚᱜᱼᱚᱭ ᱱᱤᱛᱚᱜ ᱯᱮ ᱧᱮᱞᱮᱫ ᱞᱮᱭᱟ ᱱᱤᱥᱪᱤᱱᱛᱚ ᱫᱩᱲᱩᱵ ᱞᱮ ᱢᱮᱱᱟᱜ ᱞᱮᱭᱟ᱾ ᱛᱚ ᱱᱚᱣᱟ ᱫᱚ ᱠᱟᱛᱷᱟ ᱫᱚ ᱵᱟᱝ ᱠᱟᱱᱟ, ᱟᱹᱰᱤ ᱜᱟᱱ ᱠᱟᱹᱢᱤ ᱠᱟᱛᱮ ᱜᱮ ᱱᱚᱜᱼᱚᱭ ᱡᱚᱢ ᱵᱟᱲᱟ ᱠᱟᱛᱮ ᱜᱮ ᱱᱚᱜᱼᱚᱭ ᱱᱤᱛᱚᱜ ᱡᱤᱨᱟᱹᱣ, ᱥᱟᱶᱛᱮ ᱱᱚᱛᱮ ᱨᱮ ᱢᱮᱨᱚᱢ ᱞᱮ ᱟᱹᱜᱩ ᱟᱠᱟᱫ ᱠᱚᱣᱟ, ᱱᱚᱣᱟ ᱩᱱᱠᱩ ᱜᱩᱯᱤ, ᱢᱟᱱᱮ ᱮᱛᱚ ᱵᱤᱡᱤ ᱠᱟᱹᱢᱤ ᱠᱚᱨᱮᱱᱟᱜ ᱵᱷᱟᱹᱭ, ᱥᱚᱝᱥᱟᱨ ᱨᱮᱫᱚ ᱮᱛᱚ ᱠᱟᱹᱢᱤ ᱪᱟᱯ ᱛᱟᱦᱮᱱᱟ ᱥᱮ, ᱡᱟᱦᱟᱸᱭ ᱠᱚ ᱥᱚᱝᱥᱟᱨ ᱠᱟᱫᱟ ᱩᱱᱠᱩ ᱜᱮᱠᱚ ᱵᱟᱲᱟᱭ ᱫᱟᱲᱮᱭᱟᱜᱼᱟ ᱠᱚ᱾ ᱟᱨ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ, ᱛᱤᱱᱟᱹᱜ ᱜᱟᱱ ᱦᱚᱲ ᱯᱮ ᱧᱮᱞᱮᱫ ᱛᱟᱵᱚᱱᱟ᱾ ᱞᱟᱭᱤᱠ ᱢᱟ ᱯᱚᱭᱥᱟ ᱠᱩᱲᱤ ᱠᱚᱢᱟ ᱵᱟᱭ ᱞᱟᱜᱟᱜᱼᱟᱭ᱾ ᱟᱨ ᱞᱟᱭᱤᱠ ᱠᱚ ᱡᱟᱦᱟᱸᱭ ᱠᱚ ᱵᱟᱝ ᱯᱮ ᱵᱟᱲᱟᱭ ᱠᱷᱟᱱ, ᱢᱚᱴᱟᱢᱩᱴᱤ ᱪᱮᱫ ᱤᱧ ᱞᱟᱹᱭᱟ, ᱰᱚᱵᱚᱞ ᱥᱠᱨᱤᱱ ᱴᱟᱪ ᱛᱟᱵᱚᱱ ᱯᱮ, ᱚᱸᱰᱮ ᱠᱷᱚᱱᱟᱜ ᱜᱮ ᱞᱟᱭᱤᱠ ᱦᱩᱭᱩᱜᱼᱟ᱾ ᱞᱟᱭᱤᱠ ᱛᱮᱢᱟ ᱯᱚᱭᱥᱟ ᱠᱩᱲᱤ ᱢᱟ ᱵᱟᱭ ᱞᱟᱜᱟᱜᱼᱟᱭ᱾ ᱟᱨ ᱞᱟᱭᱤᱠ ᱞᱮᱠᱷᱟᱱ ᱯᱮ ᱟᱯᱮ ᱠᱚᱣᱟᱜ ᱞᱟᱭᱤᱠ ᱫᱚ ᱟᱹᱰᱤ ᱵᱮᱥ ᱵᱩᱡᱷᱟᱹᱜᱼᱟ ᱡᱮ ᱞᱟᱭᱤᱠ ᱦᱤᱡᱩᱜ ᱠᱟᱱᱟ᱾ ᱟᱨ ᱵᱟᱯᱮ ᱞᱟᱭᱤᱠ ᱨᱮᱦᱚᱸ ᱟᱯᱮ ᱦᱟᱛ ᱨᱮᱜᱮ ᱥᱟᱱᱟᱢ ᱠᱤᱪᱷᱩ ᱢᱮᱱᱟᱜᱼᱟ᱾ ᱪᱮᱫ ᱤᱧ ᱢᱮᱱᱟ, ᱢᱮᱱᱛᱮᱱᱟᱜ ᱢᱟ ᱪᱮᱫ ᱦᱚᱸ ᱵᱟᱝ ᱠᱟᱱᱟ᱾ ᱟᱨ ᱤᱱᱟᱹ ᱠᱟᱛᱷᱟ ᱜᱮ᱾ ᱦᱮᱸ, ᱟᱯᱮ ᱠᱚᱣᱟᱜ ᱞᱟᱭᱤᱠ ᱠᱚᱜᱮ ᱵᱮᱥ ᱵᱩᱡᱷᱟᱹᱜᱼᱟ ᱧᱮᱞ ᱨᱮ, ᱡᱮ ᱵᱟᱝ ᱱᱤᱱᱟᱹᱜ ᱦᱚᱲ ᱠᱚ ᱞᱟᱭᱤᱠ ᱠᱟᱫᱟ ᱠᱚ, ᱱᱤᱱᱟᱹᱜ ᱜᱟᱱ ᱦᱚᱲ ᱢᱮᱱᱟᱜ ᱠᱚᱣᱟ᱾ ᱟᱨ ᱠᱚᱢᱮᱱᱴ ᱞᱮᱠᱷᱟᱱ ᱯᱮ ᱟᱨᱦᱚᱸ ᱱᱟᱯᱟᱭᱚᱜᱼᱟ, ᱚᱠᱚᱭ ᱚᱠᱟ ᱫᱤᱥᱚᱢ ᱠᱷᱚᱱᱟᱜ ᱯᱮ ᱧᱮᱞᱮᱫ ᱛᱟᱵᱚᱱᱟ᱾ ᱱᱚᱣᱟ ᱢᱟ ᱟᱹᱰᱤ ᱵᱮᱥ ᱠᱟᱛᱷᱟ ᱠᱟᱱᱟ᱾ ᱟᱨ ᱠᱚᱢᱮᱱᱴ ᱦᱚᱸ ᱠᱚᱢᱮᱱᱴ ᱛᱚᱨᱟᱭ ᱛᱟᱵᱚᱱ ᱯᱮ᱾ और आप लोग कमेंट कीजिए। हमारा कैमरा भी अच्छा नहीं है, इसलिए, क्योंकि ᱪᱮᱫ ᱠᱚ ᱢᱮᱱᱟ ᱠᱚ, ᱱᱟᱥᱤᱵ ᱨᱮ ᱡᱩᱫᱤ ᱡᱟᱦᱟᱱᱟᱜ ᱵᱟᱝ ᱛᱟᱦᱮᱱᱟ ᱥᱮ, ᱢᱟᱱᱮ ᱠᱮᱢᱮᱨᱟ ᱨᱮᱱᱟᱜ ᱠᱳᱣᱟᱞᱤᱴᱤ ᱠᱟᱨᱚᱱ ᱛᱮᱜᱮ ᱟᱞᱮ ᱵᱟᱝᱞᱮ ᱞᱟᱭᱤᱵᱷ ᱞᱟᱹᱜᱤᱫᱚᱜ ᱠᱟᱱᱟ᱾ ᱢᱟᱱᱮ ᱮᱛᱚ ᱠᱷᱟᱨᱟᱯ ᱤᱫᱤ ᱠᱟᱱᱟ, ᱡᱟᱹᱯᱤᱫ ᱥᱟᱱᱟᱭᱮ ᱠᱟᱱᱟ᱾ ᱞᱟᱭᱤᱵᱷ ᱢᱟ ᱵᱟᱝ ᱥᱟᱱᱟᱣᱱᱤᱡ ᱠᱟᱱᱟ, ᱠᱮᱢᱮᱨᱟ ᱨᱮᱱᱟᱜ ᱠᱳᱣᱟᱞᱤᱴᱤ ᱟᱹᱰᱤ ᱜᱮ ᱵᱟᱝ ᱴᱷᱤᱠ ᱜᱮᱭᱟ, ᱧᱮᱞ ᱫᱟᱲᱮᱭᱟᱜ ᱠᱟᱱᱟ ᱯᱮ, ᱵᱮᱥ ᱥᱟᱺᱦᱤᱡ ᱫᱚ ᱵᱟᱭ ᱧᱮᱞᱚᱜ ᱠᱟᱱᱟ᱾ ᱟᱨ ᱱᱤᱛᱚᱜ ᱢᱟ ᱠᱳᱣᱟᱞᱤᱴᱤ ᱨᱮᱱᱟᱜ ᱜᱮ ᱟᱹᱰᱤ ᱜᱮ ᱤᱢᱯᱚᱨᱴᱮᱱᱴ ᱡᱤᱱᱤᱥ ᱠᱟᱱᱟ᱾ ᱠᱳᱣᱟᱞᱤᱴᱤ ᱡᱩᱫᱤ ᱴᱷᱤᱠ ᱥᱟᱺᱦᱤᱡ ᱵᱟᱢ ᱮᱢ ᱫᱟᱲᱮᱭᱟᱜᱼᱟ ᱥᱮ, ᱟᱨ ᱞᱟᱭᱤᱵᱷ ᱨᱮᱦᱚᱸ ᱦᱚᱲ ᱵᱟᱝ ᱠᱚ ᱡᱚᱲᱟᱣ ᱞᱟᱹᱜᱤᱫᱚᱜᱼᱟ᱾ ᱱᱚᱝᱠᱟᱱ ᱥᱤᱪᱩᱭᱮᱥᱚᱱ᱾ ᱛᱟᱣ ᱱᱤᱛᱚᱜ ᱛᱤᱱᱟᱹᱜ ᱵᱟᱡᱟᱜ ᱠᱟᱱᱟ? 3ᱴᱟ, 3ᱴᱟ 46᱾ 4ᱴᱟ ᱟᱨ 46᱾ 4ᱴᱟ ᱫᱚ ᱵᱟᱝ, ᱦᱮᱸ? 46, 4ᱴᱟ᱾ 4ᱴᱟ᱾ ᱪᱮᱫ ᱚᱱᱟ ᱠᱚ ᱞᱚᱜᱽ? ᱦᱮᱸ᱾ ᱵᱩᱰᱩ ᱛᱟᱠᱚ, ᱵᱩᱰᱩ ᱡᱷᱤ ᱛᱟᱠᱚ ᱴᱷᱮᱱ ᱢᱮᱞᱟ᱾ ᱢᱮᱞᱟ ᱪᱟᱞᱟᱜ ᱟᱢ? ᱵᱟᱹᱨᱩ ᱜᱷᱩᱴᱩ᱾ ᱵᱟᱹᱨᱩ ᱜᱷᱩᱴᱩᱢ ᱪᱟᱞᱟᱜᱼᱟ ᱠᱤ? ᱵᱟᱹᱨᱩ ᱜᱷᱩᱴᱩᱢ ᱪᱟᱞᱟᱜᱼᱟ ᱠᱤ? ᱠᱚᱢᱮᱱᱴ ᱛᱟᱵᱚᱱ ᱯᱮ, ᱵᱟᱯᱮ ᱠᱚᱢᱮᱱᱴ ᱫᱚ᱾ ᱦᱮᱸ, ᱠᱩᱧᱡᱩᱥ ᱪᱟᱵᱟᱭᱮᱱᱟ ᱠᱚ᱾ ᱠᱩᱧᱡᱩᱥ ᱪᱟᱵᱟ᱾ ᱭᱟ ᱠᱚ, ᱱᱩᱠᱩᱣᱟᱜ ᱟᱵᱟᱨ᱾ ᱦᱮᱸ, ᱟᱞᱚᱢ ᱟᱲᱟᱜᱟ, ᱟᱞᱚᱢ ᱟᱲᱟᱜᱟ, ᱟᱞᱚᱢ ᱟᱲᱟᱜᱟ, ᱟᱞᱚᱢ ᱟᱲᱟᱜᱟ᱾ ᱪᱮᱫ ᱠᱚᱪᱚ ᱥᱮ ᱮᱢᱱᱤ ᱛᱮᱜᱮ ᱠᱚᱯᱤᱨᱟᱭᱤᱴ ᱠᱚ ᱦᱤᱡᱩᱜᱼᱟ ᱦᱟᱸᱜ, ᱥᱮᱨᱮᱧ ᱮᱢ ᱟᱲᱟᱜ ᱞᱮᱠᱷᱟᱱ᱾ ᱟᱞᱚᱢ ᱟᱲᱟᱜᱟ᱾ ᱦᱮᱸ, ᱠᱚᱢᱮᱱᱴ ᱠᱚ ᱵᱟᱝ ᱦᱤᱡᱩᱜ ᱠᱟᱱᱟ, ᱯᱩᱨᱟᱹ 9 ᱢᱤᱱᱤᱴ ᱦᱩᱭᱮᱱᱟ᱾ ᱛᱟᱦᱞᱮᱢ ᱨᱚᱲᱟ ᱠᱚᱫᱚ? ᱨᱚᱲ, ᱠᱚᱢᱮᱱᱴ ᱵᱟᱝ ᱠᱚ ᱠᱚᱢᱮᱱᱴᱮᱫ ᱛᱟᱵᱚᱱᱟ᱾ ᱨᱚᱲ ᱟᱠᱚ ᱠᱟᱱᱟ᱾ ᱠᱩᱣᱟᱹᱥᱟ᱾ ᱠᱩᱣᱟᱹᱥᱟ ᱠᱩᱣᱟᱹᱥᱟ ᱚᱭᱮᱫᱟᱨ ᱠᱚᱦᱚᱸ ᱫᱚᱢᱮ ᱵᱟᱭ ᱴᱷᱤᱠᱟ᱾ ᱧᱮᱞ ᱫᱟᱯᱮ, ᱠᱩᱣᱟᱹᱥᱟ ᱠᱩᱣᱟᱹᱥᱟ ᱢᱮᱱᱟᱜᱼᱟ, ᱪᱮᱫᱠᱟ ᱚᱭᱮᱫᱟᱨ ᱠᱚᱦᱚᱸ ᱴᱷᱤᱠ ᱥᱟᱺᱦᱤᱡ ᱫᱚ ᱵᱟᱹᱱᱩᱜᱼᱟ᱾ ᱵᱟ? ᱛᱤᱥᱚᱜ ᱱᱤᱭᱟᱹ ᱛᱮ ᱵᱚᱱ ᱪᱟᱞᱟᱣ ᱞᱮᱱᱟ? ᱪᱮᱫ? ᱛᱤᱥᱚᱜ ᱱᱤᱭᱟᱹ ᱛᱮ ᱵᱚᱱ ᱪᱟᱞᱟᱣ ᱞᱮᱱᱟ? ᱱᱤᱭᱟᱹ ᱛᱮ? ᱦᱮᱸ᱾ ᱥᱮ ᱪᱮᱫ ᱮᱢ ᱞᱟᱹᱭᱫᱟ? ᱱᱤᱭᱟᱹ ᱴᱮᱯ᱾ ᱱᱤᱭᱟᱹ ᱴᱮᱯ? ᱦᱮᱸ᱾ ᱚ, ᱚᱸᱰᱮ? ᱦᱮᱸ᱾ ᱚᱱᱟ ᱫᱚ ᱴᱮᱯ ᱠᱟᱱ ᱛᱮ? ᱢᱤᱱᱤ ᱠᱟᱱᱟ᱾ ᱢᱤᱱᱤ᱾ ᱡᱮ ᱦᱤᱞᱳᱜ ᱠᱟᱨᱮᱱᱴ ᱵᱟᱝ ᱛᱟᱦᱮᱸ ᱠᱟᱱᱟ, ᱩᱱ ᱦᱤᱞᱳᱜ ᱵᱚᱱ ᱪᱟᱞᱟᱣ ᱞᱮᱱᱟ᱾ ᱚ, ᱛᱤᱥᱚᱜ? ᱛᱤᱱ ᱫᱤᱱ ᱦᱩᱭᱱᱟ ᱦᱚᱞᱟ? 5-6 ᱢᱟᱦᱟ ᱦᱩᱭᱱᱟ᱾ 5-6 ᱢᱟᱦᱟ ᱦᱩᱭᱱᱟ᱾ 6 ᱢᱟᱦᱟ ᱵᱚᱱ ᱪᱟᱞᱟᱣ ᱞᱮᱱᱟ᱾ 6 ᱢᱟᱦᱟ ᱞᱟᱦᱟᱨᱮ᱾ 6 ᱢᱟᱦᱟ ᱞᱟᱦᱟ ᱨᱮᱵᱚᱱ ᱪᱟᱞᱟᱣ ᱞᱮᱱᱟ᱾ ᱦᱮᱸᱥᱮ? लाइक कीजिए, लाइक, आप लोग का लाइक कीजिए और चैनल पे नया तो सब्सक्राइब कीजिए और प्यारा सा कमेंट कीजिए। कमेंट की नहीं दिखाई नहीं दे रहा है क्या? कमेंट तो ठीक है, और कमेंट भी एक भी नहीं कमेंट आया। 11 मिनट हो गया। ᱯᱩᱛᱩ ᱵᱤᱱ ᱩᱫᱩᱜ ᱠᱮᱫᱟ᱾ ᱮᱭ, ᱟᱞᱚᱢ ᱵᱚᱠᱟᱜᱼᱟ᱾ ᱢᱤᱫᱴᱟᱝ ᱴᱤᱴᱤ ᱴᱤᱴᱤ ᱫᱟ᱾ ᱟᱹᱰᱤ ᱫᱟᱭᱟ ᱜᱮᱞᱮ ᱫᱩᱲᱩᱵ ᱟᱠᱟᱱᱟ ᱜᱟᱛᱮ ᱠᱚ, ᱠᱚᱢᱮᱱᱴ ᱛᱟᱵᱚᱱ ᱯᱮ᱾ ᱚᱠᱚᱭ ᱚᱠᱟ ᱠᱚᱨᱮ ᱢᱮᱱᱟᱜ ᱯᱮᱭᱟ, ᱫᱮᱞᱟ ᱦᱮᱡ ᱠᱟᱛᱮ ᱠᱚᱢᱮᱱᱴ ᱛᱟᱵᱚᱱ ᱯᱮ᱾ ᱱᱤᱛ ᱢᱟ ᱛᱤᱱᱟᱹᱜ, 3ᱴᱟ ᱥᱟᱰᱮᱭᱮᱱᱟ ᱥᱮ ᱛᱤᱱᱟᱹᱜ? ᱠᱟᱫᱟ ᱠᱚ, ᱠᱚᱢᱮᱱᱴ ᱫᱟᱠᱚ᱾ 4ᱴᱟ ᱵᱟᱡᱟᱣ ᱞᱟᱹᱜᱤᱫᱚᱜ ᱠᱟᱱᱟ᱾ ᱩᱱᱤ ᱛᱚ ᱠᱚᱢᱮᱱᱴ ᱠᱟᱫᱟ ᱠᱚ᱾ ᱟᱹᱣᱨᱤ ᱠᱚ ᱠᱚᱢᱮᱱᱟ᱾ कोई कमेंट नहीं किया है। ᱚ, ᱟᱹᱭᱩᱵᱚᱜ ᱠᱟᱱᱟ᱾ ᱟᱹᱣᱨᱤ᱾ ᱟᱨ ᱵᱚᱱᱫᱚᱭ ᱢᱮ, ᱵᱚᱱᱫᱚᱭ ᱢᱮ, ᱵᱚᱱᱫᱚᱭ ᱢᱮ, ᱱᱤᱝᱠᱟᱹᱭᱮᱫ ᱠᱷᱟᱱᱤᱧ ᱵᱚᱱᱫᱚ ᱠᱟᱜ ᱢᱮ᱾ ᱱᱤᱝᱠᱟᱹᱭᱮᱫ ᱠᱷᱟᱱᱤᱧ ᱡᱚᱨᱚᱜ ᱠᱟᱱᱟ᱾ ᱚᱱᱠᱟ ᱥᱟᱵ ᱠᱟᱛᱮ ᱜᱮ ᱫᱚᱦᱚ ᱠᱟᱜ ᱢᱮ, ᱟᱞᱚᱢ ᱟᱲᱟᱜᱟ, ᱵᱮᱴᱟᱨᱤ ᱪᱟᱵᱟᱜ ᱛᱟᱢᱟ᱾ ᱚᱱᱠᱟ ᱫᱚ ᱵᱟᱝ᱾ ᱟᱨ ᱥᱩᱫᱷᱩ ᱱᱤᱝᱠᱟᱹᱭᱟ᱾ ᱟᱞᱚᱢ, ᱦᱳᱭ, ᱟᱞᱚᱢ ᱚᱱᱠᱟᱭᱟ᱾ ᱟᱞᱚᱢ ᱥᱟᱰᱮ ᱦᱚᱪᱚᱭᱟ᱾ ᱚᱠᱟ ᱥᱮᱫ ᱨᱮ? ᱵᱟᱠᱚ ᱠᱚᱢᱮᱱᱴ ᱫᱟ, ᱱᱚᱣᱟ ᱠᱚ ᱵᱮᱥᱛᱚ ᱠᱟᱱᱟ ᱠᱚ᱾ ᱫᱟᱠᱟ ᱫᱚ ᱡᱚᱢ ᱞᱮᱱᱟ᱾ ᱠᱚᱢᱮᱱᱴ ᱠᱟᱨᱴᱩᱱ ᱞᱮ ᱧᱮᱞᱟ, ᱠᱟᱨᱴᱩᱱ᱾ ᱱᱤᱛᱚᱜ? ᱵᱟᱝ ᱦᱩᱭᱩᱜ ᱠᱟᱱᱟ ᱛᱚ᱾ ᱦᱳᱭ ᱛᱚ, ᱟᱨ ᱢᱤᱫ ᱜᱷᱟᱹᱲᱤᱡ 20 ᱢᱤᱱᱤᱴ ᱞᱮᱠᱟ ᱛᱟᱦᱮᱱᱟ᱾ ᱵᱟᱢ ᱫᱤᱥᱟᱹᱜ ᱠᱟᱱᱟ ᱵᱟᱹᱵᱩ᱾ ᱛᱚ ᱚᱱᱟ ᱫᱚ ᱛᱤᱱ ᱜᱷᱟᱹᱲᱤᱡ ᱦᱩᱭᱩᱜ? 6ᱴᱟ 6ᱴᱟ ᱨᱮᱦᱚᱸ, ᱥᱚᱱᱫᱷᱟ ᱨᱮᱦᱚᱸ ᱢᱤᱫ ᱜᱷᱟᱹᱲᱤᱡ ᱛᱮ ᱦᱩᱭᱩᱜᱼᱟ᱾ ᱦᱟᱯᱮ ᱥᱮ, 3ᱴᱟ ᱥᱟᱰᱮ ᱠᱟᱱᱟ᱾ ᱟᱫᱚ ᱩᱰᱩᱠᱚᱜ ᱢᱮ᱾ 4ᱴᱟ ᱥᱟᱰᱮ ᱠᱟᱱᱟ᱾ ᱨᱤᱢᱡᱷᱤᱢ ᱤᱯᱤᱞ, ᱡᱚᱦᱟᱨ ᱜᱮ ᱦᱤᱞᱤ ᱟᱨ ᱫᱟᱫᱟ᱾ ᱦᱮᱸ, ᱟᱞᱮ ᱯᱟᱦᱴᱟ ᱠᱷᱚᱱᱟᱜ ᱡᱚᱦᱟᱨ ᱜᱮ᱾ ᱟᱨ ᱨᱚᱲ ᱠᱚ ᱟᱸᱡᱚᱢᱚᱜ ᱠᱟᱱᱟ ᱥᱮ ᱵᱟᱝ? 14 ᱢᱤᱱᱤᱴ ᱨᱮ ᱟᱢᱮᱢ ᱠᱚᱢᱮᱱᱴ ᱠᱮᱫ ᱛᱟᱵᱚᱱᱟ, ᱚᱱᱟ ᱠᱷᱟᱹᱛᱤᱨ ᱛᱮ ᱟᱭᱢᱟ ᱟᱭᱢᱟ ᱥᱟᱨᱦᱟᱣ᱾ ᱩᱱ ᱜᱷᱟᱹᱲᱤᱡ ᱦᱚᱲ ᱜᱮ ᱵᱟᱝ ᱠᱚ ᱥᱮᱴᱮᱨᱚᱜ ᱠᱟᱱ ᱛᱟᱦᱮᱸᱫ᱾ ᱦᱚᱲ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱪᱮᱫ ᱞᱮᱠᱟ ᱢᱮᱱᱟᱜ ᱯᱮᱭᱟ? ᱢᱟ ᱟᱢ ᱜᱮ ᱞᱟᱹᱭ ᱛᱟᱵᱚᱱ ᱢᱮ᱾ ᱟᱵᱚ ᱫᱚ ᱵᱷᱟᱜᱮ ᱜᱮ ᱢᱮᱱᱟᱜ ᱵᱚᱱᱟ᱾ ᱟᱞᱮ ᱫᱚ ᱱᱟᱯᱟᱭ ᱜᱮᱭᱟᱞᱮ ᱦᱟᱸᱜ᱾ ᱟᱢ ᱜᱮ ᱯᱟᱞᱮ ᱪᱮᱫ ᱞᱮᱠᱟ ᱢᱮᱱᱟᱜ ᱢᱮ ᱛᱟᱵᱚᱱᱟ, ᱞᱟᱹᱭ ᱛᱟᱵᱚᱱ ᱢᱮ᱾ ᱵᱷᱟᱜᱮ᱾ ᱟᱸᱡᱚᱢᱚᱜ ᱠᱟᱱᱟ᱾ ᱟᱪᱪᱷᱟ, ᱟᱭᱢᱟ ᱥᱟᱨᱦᱟᱣ᱾ ᱟᱹᱰᱤ ᱜᱷᱟᱹᱲᱤᱡ ᱞᱮ ᱫᱩᱲᱩᱵ ᱟᱠᱟᱱᱟ, ᱱᱤᱛ ᱜᱮ ᱟᱢ ᱦᱤᱞᱤ ᱞᱟᱹᱭᱮᱫ ᱛᱟᱦᱮᱸᱫ, ᱟᱫᱚ ᱵᱚᱱᱫᱚ ᱠᱟᱜ ᱢᱮ, ᱦᱚᱲ ᱵᱟᱝ ᱠᱚ ᱦᱤᱡᱩᱜ ᱠᱟᱱᱟ᱾ ᱦᱮᱸ, ᱠᱚᱢᱮᱱᱴ ᱦᱚᱸ ᱵᱟᱝ ᱠᱚ ᱠᱚᱢᱮᱱᱴ ᱫᱟᱠᱚ᱾ ᱟᱹᱰᱤ ᱟᱭᱢᱟ ᱟᱭᱢᱟ ᱥᱟᱨᱦᱟᱣ ᱟᱞᱮ ᱯᱟᱦᱴᱟ ᱠᱷᱚᱱᱟᱜ, ᱟᱹᱰᱤ ᱢᱚᱡᱽ ᱜᱮᱭᱟᱞᱮ ᱟᱞᱮ ᱦᱚᱸ᱾ ᱟᱨ ᱟᱢᱜᱮ ᱞᱟᱹᱭ ᱛᱟᱵᱚᱱ ᱢᱮ ᱵᱤᱴᱤ, ᱟᱢ ᱫᱚ ᱪᱮᱫ ᱞᱮᱠᱟ ᱢᱮᱱᱟᱢᱟ? ᱞᱟᱹᱭ ᱛᱟᱵᱚᱱ ᱢᱮ, ᱪᱮᱫ ᱞᱮᱠᱟ ᱢᱮᱱᱟᱢᱟ? ᱪᱮᱫ ᱞᱮᱠᱟ ᱢᱮᱱᱟᱢᱟ, ᱞᱟᱹᱭ ᱢᱮ᱾ ᱵᱷᱟᱜᱮ ᱜᱮ᱾ ᱱᱚᱛᱮ ᱧᱚᱜ ᱠᱟᱛᱮ, ᱵᱟᱠᱚ ᱟᱸᱡᱚᱢ ᱮᱫᱟ᱾ ᱱᱚᱛᱮ ᱱᱚᱛᱮ ᱠᱟᱛᱮ ᱦᱤᱡᱩᱜ᱾ ᱵᱷᱟᱜᱮ ᱜᱮ᱾ ᱵᱷᱟᱜᱮ ᱜᱮ ᱞᱟᱹᱭ ᱫᱟᱭ᱾ ᱵᱮᱥ ᱜᱮᱭᱟᱞᱮ ᱥᱟᱱᱟᱢ ᱠᱚᱜᱮ ᱱᱤᱭᱟᱹ ᱜᱷᱟᱹᱲᱤ ᱫᱚ ᱦᱟᱸᱜ᱾ ᱟᱨ ᱟᱯᱮ ᱠᱚᱜᱮ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮ ᱛᱟᱵᱚᱱᱟ? ᱟᱹᱰᱤ ᱜᱷᱟᱹᱲᱤ ᱯᱚᱨᱮ ᱱᱤᱛ ᱜᱮᱞᱮ ᱵᱤᱪᱷᱚᱠᱚᱜ ᱠᱟᱱ ᱛᱟᱦᱮᱸᱫ᱾ ᱠᱚᱴᱟ ᱫᱤᱱ ᱞᱟᱭᱤᱵᱷ ᱨᱮ ᱦᱚᱲ ᱵᱟᱝ ᱠᱚ ᱦᱤᱡᱩᱜ ᱠᱟᱱᱟ, ᱢᱟᱱᱮ ᱡᱷᱚᱛᱚ ᱦᱚᱲᱟᱜ ᱞᱟᱭᱤᱵᱷ ᱨᱮᱜᱮ ᱧᱮᱞ ᱵᱟᱲᱟ ᱦᱩᱭᱩᱜ ᱠᱟᱱᱟ, ᱴᱷᱤᱠ ᱥᱟᱺᱦᱤᱡ ᱦᱚᱲ ᱵᱟᱝ ᱠᱚ ᱡᱚᱲᱟᱜ ᱠᱟᱱᱟ᱾ ᱟᱞᱮ ᱠᱚᱣᱟᱜ ᱞᱟᱭᱤᱵᱷ ᱨᱮᱦᱚᱸ ᱢᱟᱲᱟᱝ ᱢᱟᱲᱟᱝ ᱡᱮᱢᱚᱱ ᱦᱚᱲ ᱠᱚ ᱥᱮᱴᱮᱨ ᱠᱚᱜᱼᱟ, ᱚᱱᱠᱟ ᱞᱮᱠᱟ ᱛᱮᱫᱚ ᱦᱟᱸᱜ ᱵᱟᱝ ᱠᱚ ᱦᱤᱡᱩᱜ ᱠᱟᱱᱟ ᱠᱚ᱾ ᱚᱠᱟ ᱞᱮᱠᱟ ᱟᱠᱟᱱ ᱪᱚ᱾ ᱡᱤᱭᱟᱹᱞ ᱡᱷᱟᱨᱱᱟ ᱚᱯᱷᱤᱥᱤᱭᱟᱞ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ, ᱡᱤᱭᱟᱹᱞ ᱡᱷᱟᱨᱱᱟ ᱚᱯᱷᱤᱥᱤᱭᱟᱞ᱾ ᱟᱨ ᱛᱮᱦᱮᱧ ᱫᱚ ᱯᱩᱨᱟᱹ ᱯᱮᱱᱮ ᱦᱚᱲ ᱜᱮ ᱢᱮᱱᱟᱜ ᱞᱮᱭᱟ᱾ ᱡᱷᱟᱢᱮᱞᱟ ᱱᱟᱢᱵᱟᱨ 1 ᱫᱚ ᱯᱩᱨᱟᱹᱭ ᱥᱮᱴᱮᱨ ᱟᱠᱟᱱ ᱛᱟᱵᱚᱱᱟ᱾ ᱛᱤᱱ ᱨᱮᱯᱮ ᱦᱮᱡ ᱟᱠᱟᱱᱟ ᱞᱟᱭᱤᱵᱷ ᱨᱮ? ᱦᱩᱭᱱᱟ ᱱᱤᱛᱚᱜ 16 ᱢᱤᱱᱤᱴ ᱦᱩᱭᱱᱟ᱾ ᱟᱢ ᱦᱤᱞᱤ ᱱᱤᱛᱚᱜ ᱜᱮ ᱵᱤᱪᱷᱚᱠᱚᱜ ᱠᱟᱱ ᱛᱟᱦᱮᱸ ᱞᱮᱫᱟ, ᱦᱚᱲ ᱠᱚᱦᱚᱸ ᱵᱟᱝᱠᱚ ᱦᱩᱭᱩᱜ ᱠᱟᱱᱟ, ᱟᱨ ᱞᱟᱭᱤᱵᱷ ᱪᱮᱫᱟᱜ ᱮᱢ ᱞᱚᱲᱟᱭᱮᱫᱟ? ᱟᱫᱚᱧ ᱢᱮᱛᱟᱭ ᱠᱟᱱᱟ, ᱱᱚᱣᱟ ᱫᱚ ᱱᱚᱝᱠᱟ ᱜᱮ ᱦᱟᱸᱜ, ᱱᱤᱭᱟᱹ ᱢᱤᱫ ᱵᱟᱨ ᱢᱟᱭᱱᱮ ᱞᱮᱠᱟ ᱫᱚ, ᱪᱟᱸᱫᱚ ᱞᱮᱠᱟ ᱫᱚ ᱞᱟᱭᱤᱵᱷ ᱨᱮ ᱵᱟᱝ ᱠᱚ ᱦᱤᱡᱩᱜ ᱞᱟᱹᱜᱤᱫᱚᱜ ᱠᱟᱱᱟ᱾ ᱡᱚᱛᱚ ᱦᱚᱲᱟᱜ ᱞᱟᱭᱤᱵᱷ ᱨᱮᱜᱮᱧ ᱧᱮᱞ ᱮᱫᱟ, ᱡᱟᱦᱟᱸ ᱦᱤᱥᱟᱹᱵ ᱛᱮ ᱦᱚᱲ ᱠᱚ ᱡᱚᱲᱟᱜᱼᱟ, ᱚᱱᱟ ᱦᱤᱥᱟᱹᱵ ᱛᱮᱫᱚ ᱵᱟᱝ ᱠᱚ ᱡᱚᱲᱟᱜ ᱠᱟᱱᱟ᱾ ᱚᱠᱟ ᱞᱮᱠᱟ ᱟᱠᱟᱱ ᱪᱚ ᱵᱟᱝ ᱪᱚ, ᱤᱭᱩᱴᱩᱵᱽ ᱨᱮᱱᱟᱜ ᱮᱞᱜᱳᱨᱤᱫᱟᱢ ᱴᱷᱤᱠ ᱥᱟᱺᱦᱤᱡ ᱯᱟᱞᱮ ᱵᱟᱭ ᱠᱟᱹᱢᱤ ᱞᱟᱹᱜᱤᱫᱚᱜ ᱠᱟᱱᱟ᱾ ᱦᱤᱡᱩᱜ ᱟᱠᱚ, ᱦᱮᱸ, ᱦᱤᱡᱩᱜ ᱢᱟᱠᱚ ᱦᱤᱡᱩᱜᱼᱟ, ᱢᱟᱲᱟᱝ ᱡᱮᱢᱚᱱ ᱠᱷᱩᱞᱟᱹᱣ ᱥᱟᱶ ᱛᱮᱜᱮ ᱡᱮᱢᱚᱱ ᱡᱚᱛᱚ ᱦᱚᱲ ᱴᱷᱮᱱ ᱱᱳᱴᱤᱯᱷᱤᱠᱮᱥᱚᱱ ᱪᱟᱞᱟᱣ ᱠᱚᱜᱼᱟ᱾ ᱟᱨ ᱱᱮᱛᱟᱨ ᱢᱟ ᱚᱱᱠᱟ ᱞᱮᱠᱟ ᱫᱚ ᱯᱟᱞᱮ ᱵᱟᱭ ᱪᱟᱞᱟᱜ ᱠᱟᱱᱟ᱾ ᱪᱮᱫᱟᱜ ᱟᱹᱰᱤ ᱞᱮᱠᱟᱛᱮ ᱤᱧ ᱥᱟᱨᱪ ᱠᱟᱛᱮᱧ ᱧᱮᱞ ᱮᱫᱟ, ᱡᱚᱛᱚ ᱦᱚᱲᱟᱜ ᱞᱟᱭᱤᱵᱷ ᱨᱮᱜᱮᱧ ᱧᱮᱞ ᱮᱫᱟ, ᱱᱤᱛᱚᱜ ᱴᱟᱭᱤᱢ ᱨᱮᱫᱚ ᱠᱟᱹᱢᱤ ᱵᱟᱲᱟᱭ ᱫᱟᱠᱚ᱾ ᱦᱮᱸ, ᱚᱱᱟ ᱢᱟ ᱠᱟᱛᱷᱟ ᱠᱟᱱᱟ, ᱱᱤᱛᱚᱜ ᱴᱟᱭᱤᱢ ᱨᱮᱠᱚ ᱠᱟᱹᱢᱤ ᱵᱟᱲᱟᱭ ᱫᱟᱠᱚ᱾ ᱱᱤᱭᱟᱹ ᱴᱟᱭᱤᱢ ᱢᱟ ᱤᱧ ᱦᱚᱸ ᱯᱷᱤᱥ ᱴᱟᱭᱤᱢ ᱫᱚ ᱵᱟᱹᱧ ᱤᱭᱟᱹ ᱫᱟᱲᱮᱭᱟᱜ ᱠᱟᱱᱟ, ᱢᱟᱱᱮ ᱮᱛᱚ ᱠᱟᱹᱢᱤ ᱨᱮᱱᱟᱜ ᱠᱚ ᱪᱟᱯ ᱠᱚ ᱦᱩᱭ ᱟᱠᱟᱱᱟ᱾ 5ᱴᱟ ᱨᱮ ᱠᱷᱟᱱ ᱫᱚ ᱟᱹᱰᱤ ᱱᱟᱯᱟᱭ ᱠᱚᱜᱼᱟ, 5ᱴᱟ 4ᱴᱟ ᱚᱱᱛᱮ ᱥᱤᱸᱜᱟᱹᱲ ᱥᱮᱫ ᱠᱷᱟᱱ ᱫᱚ ᱟᱹᱰᱤ ᱱᱟᱯᱟᱭ ᱠᱚᱜᱼᱟ᱾ ᱦᱚᱲ ᱠᱚᱫᱚ ᱠᱟᱹᱢᱤ ᱨᱮᱠᱚ ᱛᱟᱦᱮᱱ ᱠᱟᱱᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱹᱰᱤ ᱜᱟᱱ ᱦᱚᱲ ᱟᱹᱰᱤ ᱨᱚᱠᱚᱢ, ᱢᱟᱱᱮ, ᱡᱮ ᱡᱟᱨᱟᱜ ᱵᱮᱠᱛᱤᱜᱚᱛᱚ ᱞᱟᱭᱤᱯᱷ ᱨᱮᱦᱚᱸ ᱠᱟᱹᱢᱤ, ᱟᱞᱮ ᱜᱮ ᱠᱟᱛᱷᱟᱭ ᱞᱟᱹᱭ ᱢᱮ ᱥᱮ, ᱦᱮᱸ ᱵᱟᱝ, ᱟᱵᱚᱣᱟᱜ ᱪᱮᱠᱟ ᱠᱟᱹᱢᱤ ᱨᱮᱭᱟᱜ ᱪᱟᱯ ᱠᱟᱱ ᱛᱟᱞᱮᱭᱟ, ᱟᱹᱰᱤ ᱠᱟᱹᱢᱤ ᱨᱮᱭᱟᱜ ᱪᱟᱯ᱾ ᱱᱚᱜᱼᱚᱭ ᱜᱷᱚᱱᱴᱟ ᱠᱟᱱᱮᱠ ᱞᱮᱠᱟ ᱠᱟᱹᱢᱤ ᱠᱟᱹᱴᱤᱡ ᱱᱩᱭ ᱵᱟᱭ ᱥᱚᱢᱚᱭ ᱠᱚᱜᱼᱟᱭ, ᱮᱱᱛᱮ ᱨᱮᱦᱚᱸ ᱢᱮᱛᱟᱭ ᱠᱟᱹᱱᱟᱹᱧ, "ᱫᱮᱞᱟ ᱥᱮ, ᱛᱮᱦᱮᱧ ᱵᱚ ᱞᱟᱭᱤᱵᱷ ᱠᱟᱜᱮ, ᱟᱨ ᱟᱹᱵᱤᱱ ᱦᱚᱸ ᱛᱟᱦᱮᱱ ᱵᱤᱱ, ᱟᱨ ᱛᱟᱦᱮᱸ ᱞᱮᱱᱠᱷᱟᱱ ᱵᱤᱱ ᱪᱮᱫᱠᱟᱜᱼᱟ ᱦᱟᱸᱜ, ᱟᱹᱰᱤ ᱫᱤᱱ ᱜᱮ ᱞᱟᱭᱤᱵᱷ ᱵᱟᱵᱚ ᱠᱚᱨᱟᱣ ᱠᱟᱫᱟ᱾" ᱢᱟᱱᱮ ᱥᱚᱝᱥᱟᱨ ᱨᱮᱭᱟᱜ ᱠᱟᱹᱢᱤ ᱵᱟᱠᱚ ᱢᱮᱱᱟ, ᱢᱟᱱᱮ ᱦᱩᱰᱤᱧ ᱦᱩᱰᱤᱧ ᱠᱟᱹᱢᱤ ᱠᱷᱚᱱᱟᱜ, ᱢᱟᱨᱟᱝ ᱢᱟᱨᱟᱝ ᱠᱟᱹᱢᱤ ᱠᱷᱚᱱᱟᱜ ᱮᱛᱚ ᱠᱟᱹᱢᱤ ᱪᱟᱯ ᱛᱟᱦᱮᱱᱟ ᱥᱮ ᱵᱟᱝ, ᱡᱟᱦᱟᱸᱭ ᱠᱚ ᱥᱚᱝᱥᱟᱨ ᱠᱟᱫᱟ ᱩᱱᱠᱩ ᱜᱮᱠᱚ ᱵᱩᱡᱷᱟᱹᱣᱟ᱾ ᱟᱢ ᱥᱚᱝᱥᱟᱨ ᱠᱟᱫᱟ, ᱟᱢ ᱫᱚᱢ ᱵᱩᱡᱟ᱾ 1 ᱵᱟᱡᱮ ᱵᱟᱝᱠᱷᱟᱱ 7 ᱵᱟᱡᱮ ᱟᱨ ᱵᱟᱝᱠᱷᱟᱱ 9 ᱵᱟᱡᱮ ᱞᱟᱭᱤᱵᱷ ᱞᱟᱹᱜᱤᱫ ᱛᱮ ᱴᱨᱟᱭ ᱵᱤᱱ, ᱞᱟᱭᱤᱵᱷ ᱨᱮ ᱦᱤᱡᱩᱜ ᱞᱟᱹᱜᱤᱫ᱾ 1 ᱵᱟᱡᱮ, 7 ᱵᱟᱡᱮ, 9 ᱵᱟᱡᱮ᱾ ᱟᱞᱮᱭᱟᱜ ᱱᱚᱰᱮ ᱢᱟ ᱮᱢᱚᱱ ᱢᱤᱫᱴᱟᱝ ᱥᱚᱢᱚᱭ ᱠᱟᱱᱟ, ᱴᱟᱣᱟᱨ ᱵᱟᱭ ᱥᱟᱵᱟ, ᱡᱚᱛᱚ ᱱᱮᱴᱣᱟᱨᱠ ᱨᱮᱱᱟᱜ ᱟᱹᱰᱤ ᱯᱨᱚᱵᱞᱮᱢ᱾ ᱢᱟᱱᱮ ᱟᱞᱮ ᱦᱚᱛᱮᱡ ᱛᱮᱞᱮ ᱪᱟᱹᱞᱩᱭᱮᱫᱟ, ᱮᱴᱟᱜ ᱦᱚᱲ ᱠᱷᱟᱱ ᱫᱚ ᱥᱮ ᱪᱟᱹᱞᱩ ᱫᱟᱲᱮ ᱠᱮᱭᱟ᱾ 7 ᱵᱟᱡᱮ ᱡᱚᱲᱟᱣ ᱞᱮᱠᱷᱟ ᱟᱠᱟᱱ, ᱞᱮᱠᱤᱱ ᱵᱟᱝ ᱠᱚ ᱠᱚᱢᱮᱱᱴ ᱮᱫᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱢᱟᱱᱮ ᱟᱞᱮᱭᱟᱜ ᱱᱚᱰᱮᱱᱟᱜ ᱡᱟᱦᱟᱸ ᱯᱚᱨᱤᱥᱛᱷᱤᱛᱤ ᱠᱟᱱᱟ, ᱢᱟᱱᱮ ᱟᱞᱮᱭᱟᱜ ᱱᱚᱣᱟ ᱮᱨᱤᱭᱟ ᱨᱮᱱᱟᱜ ᱡᱟᱦᱟᱸ ᱯᱚᱨᱤᱥᱛᱷᱤᱛᱤ ᱠᱟᱱᱟ ᱥᱮ, ᱤᱭᱩᱴᱩᱵᱽ ᱫᱚ ᱪᱮᱫᱟᱜ, ᱤᱭᱩᱴᱩᱵᱽ ᱧᱮᱞ ᱞᱟᱹᱜᱤᱫ ᱦᱚᱸ ᱥᱮ ᱢᱟᱱᱮ ᱦᱟᱯ ᱠᱤᱞᱳᱢᱤᱴᱟᱨ ᱪᱟᱞᱟᱣ ᱦᱩᱭᱩᱜ ᱛᱟᱢᱟ, ᱱᱚᱝᱠᱟ ᱯᱚᱨᱤᱥᱛᱷᱤᱛᱤ᱾ ᱱᱮᱴᱣᱟᱨᱠ ᱨᱮᱱᱟᱜ ᱮᱛᱚ ᱯᱨᱚᱵᱞᱮᱢ᱾ ᱟᱨ ᱱᱚᱜᱼᱚᱭ ᱱᱤᱭᱟᱹ 2 ᱪᱟᱸᱫᱳ ᱞᱮᱠᱟ ᱫᱚᱧ ᱧᱮᱞ ᱮᱫᱟ, ᱪᱮᱫ ᱠᱚ ᱞᱟᱹᱭᱟ ᱠᱚ, ᱱᱮᱴ ᱨᱮᱭᱟᱜ ᱡᱟᱦᱟᱸ ᱥᱯᱤᱰ ᱛᱟᱦᱮᱱᱟ ᱥᱮ, ᱚᱱᱟ ᱫᱚ ᱯᱩᱨᱟᱹ ᱠᱚ ᱥᱞᱳ ᱩᱛᱟᱹᱨ ᱠᱟᱫᱟ ᱠᱚ᱾ ᱤᱧ 2 GB ᱯᱨᱚᱛᱛᱮᱠ ᱢᱟᱭᱱᱮ ᱨᱤᱪᱟᱨᱡᱽ ᱛᱟᱦᱮᱱ ᱛᱤᱧᱟ, 6 ᱢᱟᱥ ᱚᱱᱛᱚᱨ ᱚᱱᱛᱚᱨᱤᱧ ᱨᱤᱪᱟᱨᱡᱟ᱾ ᱢᱟᱱᱮ ᱱᱮᱴ 1.5 GB ᱨᱮᱱᱟᱜ ᱱᱮᱴ ᱠᱚ ᱮᱢᱟᱹᱧ ᱠᱟᱱ ᱞᱮᱠᱟᱧ ᱵᱩᱡᱷᱟᱹᱣ ᱮᱫᱟ᱾ ᱢᱟᱱᱮ ᱱᱤᱛᱚᱜ ᱮᱛᱚ, ᱢᱟᱱᱮ ᱡᱷᱚᱛᱚ ᱥᱮᱫ ᱛᱮᱜᱮ, ᱪᱮᱫ ᱠᱚ ᱢᱮᱱᱟ ᱠᱚ, ᱡᱷᱚᱛᱚ ᱥᱮᱫ ᱛᱮᱜᱮ ᱟᱵᱚ ᱫᱚ ᱢᱟᱱᱮ ᱡᱟᱞᱟᱛᱚᱱ ᱠᱚ ᱮᱢᱟ ᱵᱚᱱ ᱠᱟᱱᱟ, ᱥᱚᱡᱷᱮ ᱠᱟᱛᱷᱟ ᱢᱮᱱᱛᱮ᱾ ᱡᱟᱦᱟᱸᱭ ᱵᱟᱯᱮ ᱠᱚᱢᱮᱱᱴ ᱮᱫᱟ ᱵᱚᱭᱦᱟ ᱠᱚ, ᱟᱯᱮ ᱫᱚ ᱠᱚᱠᱚᱲ ᱞᱮᱠᱟ ᱪᱮᱫ ᱯᱮ ᱠᱚᱭᱚᱜ ᱟᱠᱟᱫᱟ? ᱥᱟᱹᱨᱤᱜᱮ, ᱱᱚᱣᱟ ᱠᱷᱚᱱ ᱢᱟᱲᱟᱝ ᱛᱮᱦᱚᱸ ᱟᱹᱰᱤ ᱜᱟᱱ ᱦᱚᱲ ᱠᱚ ᱡᱚᱲᱟᱣ ᱞᱮᱱᱟ ᱠᱚ, ᱦᱤᱱᱫᱤ ᱛᱮ, ᱵᱟᱝᱞᱟ ᱛᱮ, ᱥᱟᱱᱛᱟᱞᱤ ᱛᱮ, ᱡᱚᱛᱚᱢ ᱞᱮᱠᱟᱛᱤᱧ ᱞᱟᱹᱭ ᱠᱮᱫᱟ, ᱱᱳ ᱠᱚᱢᱮᱱᱴ᱾ ᱟᱨ ᱟᱢ ᱦᱤᱞᱤ ᱢᱟᱭ ᱞᱟᱹᱭᱟ, ᱦᱚᱲ ᱵᱟᱠᱚ ᱡᱚᱲᱟᱜᱼᱟ, ᱟᱨ ᱞᱟᱹᱭ ᱯᱟᱞᱚ ᱥᱮᱫ ᱮᱢ ᱞᱟᱲᱟᱭᱟ᱾ ᱟᱫᱚᱧ ᱢᱮᱛᱟᱭ ᱠᱟᱱᱟ, ᱪᱤᱠᱟᱹᱭᱟᱢ, ᱱᱚᱣᱟ ᱡᱤᱱᱤᱥᱴᱟᱜ ᱜᱮ ᱱᱚᱝᱠᱟᱱ ᱜᱮᱭᱟ᱾ ᱢᱟᱱᱮ ᱦᱚᱲ ᱥᱟᱶ ᱫᱚ ᱥᱟᱶ ᱫᱚ ᱵᱟᱝ ᱠᱟᱱᱟ, ᱟᱢᱟᱜ ᱡᱟᱦᱟᱸ ᱠᱚᱨᱛᱚᱵᱵᱚ ᱠᱟᱱᱟ, ᱚᱱᱟ ᱫᱚ ᱠᱟᱹᱢᱤ ᱟᱠᱟ ᱜᱮ ᱛᱟᱦᱮᱸ ᱦᱩᱭᱩᱜ ᱛᱟᱢᱟ᱾ ᱞᱟᱭᱤᱵᱷ ᱟᱞᱚᱵᱤᱱ ᱵᱚᱸᱫᱽ ᱦᱟᱛᱟᱲᱟ ᱱᱤᱛᱚᱜ ᱫᱚ᱾ ᱵᱟᱝ, ᱯᱩᱨᱟᱹ ᱜᱷᱚᱱᱴᱟ ᱠᱷᱟᱱᱮᱠ ᱞᱤᱧ ᱛᱟᱦᱮᱱᱟ, ᱱᱤᱛᱚᱜ ᱫᱚ ᱵᱟᱹᱞᱤᱧ ᱵᱚᱸᱫᱟ, ᱚᱱᱟ ᱠᱷᱟᱹᱛᱤᱨ ᱛᱮ ᱟᱢ ᱦᱤᱞᱤ ᱥᱚᱢᱚᱭ ᱟᱠᱟᱱᱟᱭ ᱛᱮᱦᱮᱧ ᱫᱚ᱾ ᱟᱨ ᱠᱟᱹᱢᱤ ᱢᱟ ᱢᱮᱱᱟᱜ ᱜᱮᱭᱟ, ᱮᱱ ᱨᱮᱦᱚᱸᱧ ᱢᱮᱛᱟᱭ ᱠᱟᱱᱟ᱾ ᱠᱟᱹᱢᱤ ᱢᱟᱱᱮ ᱱᱩᱱᱟᱹᱜ ᱜᱟᱱ ᱠᱟᱹᱢᱤ, ᱡᱟᱦᱟᱸ ᱠᱚᱫᱚ ᱥᱚᱝᱥᱟᱨ ᱨᱮᱱᱟᱜ ᱡᱟᱦᱟᱸ ᱠᱟᱹᱢᱤ, 4:30 ᱨᱮ ᱵᱚᱸᱫᱽ ᱵᱤᱱ᱾ ᱟᱪᱪᱷᱟ, ᱴᱷᱤᱠ ᱜᱮᱭᱟ, ᱯᱩᱨᱟᱹ 4:30 ᱫᱷᱟᱹᱵᱤᱡ ᱜᱮᱞᱤᱧ ᱛᱟᱦᱮᱱ ᱠᱟᱱᱟ᱾ ᱟᱨ ᱩᱱᱟᱹᱜ ᱫᱷᱟᱹᱵᱤᱡ ᱜᱮᱞᱤᱧ ᱛᱟᱦᱮᱱᱟ᱾ ᱢᱟᱱᱮ ᱠᱟᱹᱢᱤ ᱛᱟᱦᱮᱱ ᱨᱮᱦᱚᱸ ᱛᱮᱦᱮᱧ ᱫᱚᱞᱤᱧ ᱛᱟᱦᱮᱱᱟ, ᱴᱨᱟᱭ ᱫᱟᱞᱤᱧ᱾ ᱯᱟᱥᱮ ᱦᱚᱲ ᱠᱚ ᱡᱚᱲᱟᱜ ᱫᱟᱲᱮᱭᱟᱜᱼᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱱᱚᱣᱟ ᱢᱟ ᱡᱩᱫᱤ ᱟᱵᱚ, ᱡᱩᱫᱤ ᱵᱟᱠᱚ ᱢᱮᱱᱟ ᱠᱚ, ᱡᱩᱫᱤ ᱢᱟᱱᱮ ᱱᱚᱣᱟ ᱤᱧᱡᱤᱱ ᱨᱮᱭᱟᱜ ᱠᱟᱹᱢᱤ ᱠᱟᱱᱟ ᱛᱚ, ᱱᱚᱣᱟ ᱫᱚ ᱢᱤᱫᱴᱟᱝ ᱠᱚᱢᱯᱤᱭᱩᱴᱟᱨ ᱨᱮᱭᱟᱜ ᱠᱟᱹᱢᱤ, 5 ᱢᱤᱱᱤᱴ ᱦᱚᱸ ᱥᱚᱢᱚᱭ ᱵᱟᱝ ᱞᱟᱜᱟᱜᱼᱟ᱾ ᱡᱩᱫᱤ ᱱᱳᱴᱤᱯᱷᱤᱠᱮᱥᱚᱱᱮ ᱟᱲᱟᱜᱟᱭ ᱥᱮ, ᱵᱮᱥᱤ ᱫᱚ ᱵᱟᱝ, 5 ᱢᱤᱱᱤᱴ ᱡᱩᱫᱤ ᱟᱵᱚ ᱠᱚᱣᱟᱜ ᱪᱮᱱᱮᱞ ᱡᱩᱫᱤ ᱱᱳᱴᱤᱯᱷᱤᱠᱮᱥᱚᱱᱮ ᱟᱲᱟᱜᱟᱭ ᱥᱮ, 5 ᱢᱤᱱᱤᱴ ᱦᱚᱸ ᱥᱚᱢᱚᱭ ᱵᱟᱝ ᱞᱟᱜᱟᱜᱼᱟ, ᱡᱷᱚᱛᱚ ᱦᱚᱲ ᱴᱷᱮᱱ ᱪᱷᱩᱲᱭᱟᱹᱣ ᱪᱟᱵᱟᱜᱼᱟ᱾ ᱪᱮᱫᱟᱜ, ᱤᱧ ᱦᱚᱸ ᱴᱨᱟᱭ ᱠᱟᱛᱮ ᱤᱧ ᱧᱮᱞ ᱵᱟᱲᱟ ᱟᱠᱟᱫᱟ᱾ ᱟᱹᱰᱤ ᱟᱹᱰᱤ ᱵᱟᱭᱨᱮ ᱫᱤᱥᱚᱢ ᱠᱷᱚᱱᱟᱜ ᱦᱚᱲ ᱠᱚ ᱡᱚᱲᱟᱣ ᱵᱟᱲᱟ ᱟᱠᱟᱱᱟ ᱠᱚ, ᱤᱝᱞᱮᱱᱰ ᱠᱷᱚᱱᱟᱜ, ᱡᱟᱯᱟᱱ ᱠᱷᱚᱱᱟᱜ, ᱪᱤᱱ ᱫᱤᱥᱚᱢ ᱠᱷᱚᱱᱟᱜ, ᱜᱚᱴᱟ ᱫᱤᱥᱚᱢ ᱠᱷᱚᱱᱟᱜ ᱜᱮ ᱦᱚᱲ ᱠᱚ ᱡᱚᱲᱟᱣ ᱵᱟᱲᱟ ᱟᱠᱟᱱᱟ᱾ ᱟᱨ ᱤᱧᱟᱹᱜ ᱤᱝᱞᱤᱥ ᱫᱚᱯᱮ ᱵᱟᱲᱟᱭᱟ, ᱡᱟᱦᱟᱸ ᱞᱮᱠᱟ ᱠᱟᱛᱮ ᱜᱮ ᱤᱝᱜᱤᱛ ᱢᱤᱝᱜᱤᱛ ᱠᱟᱛᱮ ᱨᱮᱦᱚᱸ ᱦᱚᱲ ᱵᱩᱡᱷᱟᱹᱣ ᱠᱟᱛᱮ ᱢᱚᱴᱟᱢᱩᱴᱤ ᱨᱚᱯᱚᱲ ᱫᱟᱲᱮ ᱠᱟᱣᱫᱟ᱾ ᱡᱟᱦᱟᱸ ᱞᱮᱠᱟ ᱠᱟᱛᱮ ᱜᱮ, ᱠᱤᱪᱷᱩ ᱫᱤᱱ ᱞᱟᱦᱟ ᱨᱮᱜᱮ ᱢᱤᱫᱴᱟᱝ ᱞᱟᱭᱤᱵᱷ ᱨᱮᱠᱚ ᱦᱮᱡ ᱞᱮᱱᱟ ᱠᱚ, ᱡᱟᱯᱟᱱ ᱠᱷᱚᱱᱟᱜ ᱠᱚ ᱡᱚᱲᱟᱣ ᱞᱮᱱᱟ ᱠᱚ᱾ ᱯᱨᱟᱭ 10 ᱢᱤᱱᱤᱴ ᱞᱮᱠᱟᱭ ᱨᱚᱯᱚᱲ ᱱᱟᱭ, ᱚᱛᱷᱚᱪᱚ ᱤᱝᱞᱤᱥ ᱤᱧ ᱵᱟᱹᱧ ᱵᱟᱲᱟᱭᱟ, ᱮᱱ ᱨᱮᱦᱚᱸ ᱩᱱᱤ ᱢᱟᱱᱮ ᱤᱝᱜᱤᱛ ᱠᱟᱛᱷᱟ ᱛᱮᱦᱚᱸ ᱵᱩᱡᱷᱟᱹᱣ ᱫᱚᱦᱚ ᱦᱚᱪᱚ ᱦᱩᱭ ᱞᱮᱱᱟ᱾ ᱢᱟᱱᱮ ᱡᱩᱫᱤ ᱱᱳᱴᱤᱯᱷᱤᱠᱮᱥᱚᱱᱮ ᱟᱲᱟᱜᱟᱭ ᱥᱮ ᱠᱚᱢᱯᱤᱭᱩᱴᱟᱨ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱟᱫᱚ ᱱᱳᱴᱤᱯᱷᱤᱠᱮᱥᱚᱱ ᱡᱩᱫᱤ ᱵᱟᱭ ᱟᱲᱟᱜᱟᱭ ᱥᱮ, ᱚᱱᱟᱜᱮ ᱮᱴᱠᱮᱴᱚᱬᱮᱜᱼᱟ᱾ ᱟᱨ ᱱᱚᱣᱟ ᱫᱷᱟᱨᱮ ᱢᱮᱱᱟᱭ ᱛᱟᱵᱚᱱᱟ, ᱱᱚᱛᱮ ᱦᱤᱡᱩᱜ ᱢᱮ, ᱠᱟᱹᱴᱤᱡ ᱧᱮᱧᱟᱢᱚᱜ ᱢᱮ᱾ ᱱᱚᱣᱟ ᱫᱷᱟᱨᱮ ᱢᱮᱱᱟᱭ ᱛᱟᱵᱚᱱᱟ, ᱱᱩᱭ ᱫᱚᱭ ᱦᱩᱭᱩᱜ ᱠᱟᱱᱟᱭ, ᱜᱚᱲᱚᱢ ᱠᱚᱲᱟ᱾ ᱱᱚᱛᱮ ᱧᱮᱧᱟᱢ ᱩᱛᱟᱹᱨᱚᱜ ᱢᱮ᱾ ᱱᱩᱭ ᱫᱚᱭ ᱦᱩᱭᱩᱜ ᱠᱟᱱ ᱛᱟᱵᱚᱱᱟᱭ ᱜᱚᱲᱚᱢ ᱠᱚᱲᱟ᱾ ᱟᱨ ᱱᱩᱭ ᱫᱚ ᱜᱚᱲᱚᱢ ᱠᱚᱲᱟ ᱫᱚ ᱚᱠᱟ ᱞᱮᱠᱟᱛᱮ ᱦᱩᱭ ᱟᱠᱟᱱ ᱛᱟᱵᱚᱱᱟᱭ? ᱱᱩᱭ ᱫᱚ ᱟᱵᱚᱱᱤᱡ ᱢᱟᱨᱟᱝ ᱫᱟᱫᱟᱭᱤᱡ, ᱪᱮᱫ ᱠᱚ ᱢᱮᱱᱟ ᱠᱚ? ᱵᱷᱟᱭᱡᱤ᱾ ᱵᱷᱟᱭᱡᱤ, ᱢᱟᱱᱮ ᱵᱤᱴᱤ, ᱢᱟᱨᱟᱝ ᱢᱟᱨᱟᱝ ᱵᱤᱴᱤ ᱵᱮᱴᱟ ᱠᱟᱱ ᱛᱟᱭᱟᱭ᱾ ᱚᱱᱟ ᱞᱮᱠᱟᱛᱮ ᱟᱞᱮ ᱱᱚᱰᱮ ᱫᱚ ᱥᱟᱱᱛᱟᱲᱤ ᱛᱮ ᱢᱤᱫᱴᱟᱝ ᱠᱟᱹᱢᱤ ᱫᱟᱫᱟ ᱞᱟᱭᱤᱵᱷ ᱨᱮ ᱡᱚᱲᱟᱣ ᱡᱚᱠᱷᱚᱱ ᱫᱚ ᱥᱮᱨᱮᱧ ᱢᱮ ᱛᱟᱵᱚ᱾ ᱥᱮᱨᱮᱧ ᱟᱸᱡᱚᱢ ᱞᱟᱹᱜᱤᱫ ᱛᱮ ᱦᱚᱲ ᱠᱚ ᱡᱚᱲᱟᱜᱼᱟ, ᱚᱱᱟ ᱢᱟ ᱠᱟᱛᱷᱟ ᱠᱟᱱ ᱜᱮᱭᱟ᱾ ᱟᱪᱪᱷᱟᱧ ᱥᱮᱨᱮᱧ ᱜᱮᱭᱟ᱾ ᱟᱪᱪᱷᱟ, ᱱᱩᱭᱟᱜ ᱩᱯᱨᱩᱢ ᱠᱟᱹᱴᱤᱡ ᱤᱧ ᱞᱟᱹᱭ ᱛᱟᱵᱚᱱ ᱜᱮ᱾ ᱱᱩᱭ ᱫᱚᱭ ᱦᱩᱭᱩᱜ ᱠᱟᱱ ᱛᱟᱵᱚᱱᱟ ᱩᱱᱤ ᱜᱚᱲᱚᱢ ᱠᱚᱲᱟ, ᱢᱟᱨᱟᱝ ᱫᱟᱫᱟᱭᱤᱡ ᱵᱤᱴᱤᱭᱤᱡ ᱵᱟᱹᱵᱩ ᱜᱤᱫᱽᱨᱟᱹ ᱠᱟᱱᱟᱭ᱾ ᱱᱩᱭ ᱫᱚ ᱱᱚᱰᱮ ᱜᱮ ᱢᱮᱱᱟᱭᱟ᱾ ᱟᱡ ᱛᱤᱱ ᱫᱤᱱ ᱢᱮᱱᱟᱜ ᱢᱮᱭᱟ? ᱟᱹᱰᱤ ᱫᱤᱱ ᱜᱮ᱾ ᱛᱚᱵᱩ? 2 ᱵᱚᱪᱷᱚᱨ᱾ 2 ᱵᱚᱪᱷᱚᱨ ᱞᱮᱠᱟ ᱢᱮᱱᱟᱭᱟ᱾ ᱥᱟᱱᱛᱟᱞᱤ ᱛᱮ ᱯᱟᱲᱦᱟᱜ ᱠᱟᱱᱟ᱾ ᱱᱚᱰᱮ ᱢᱟ ᱟᱞᱮᱭᱟᱜ ᱱᱚᱰᱮ ᱫᱚ ᱯᱩᱨᱟᱹ ᱥᱟᱱᱛᱟᱞᱤ ᱛᱮᱜᱮ ᱯᱩᱨᱟᱹ ᱯᱷᱮᱰᱟᱛ ᱠᱷᱚᱱᱟᱜ ᱢᱩᱪᱟᱹᱫ ᱫᱷᱟᱹᱵᱤᱡ ᱜᱮ ᱢᱮᱱᱟᱜᱼᱟ᱾ ᱟᱫᱚ ᱱᱩᱭ ᱫᱚ ᱱᱚᱰᱮ ᱜᱮ ᱢᱮᱱᱟᱭ ᱛᱟᱵᱚᱱᱟ᱾ ᱟᱨ ᱵᱚᱫᱢᱟᱥ ᱫᱚ ᱠᱟᱹᱴᱤᱡ ᱮ ᱠᱚᱢ ᱜᱮᱭᱟ᱾ ᱟᱨ ᱱᱩᱭ ᱛᱮᱦᱮᱧ ᱜᱮ ᱚᱠᱟ ᱞᱮᱠᱟ ᱪᱚ ᱦᱮᱡ ᱟᱠᱟᱱᱟᱭ, ᱵᱟᱝᱠᱷᱟᱱ ᱫᱚ ᱵᱟᱭ ᱦᱮᱡ ᱠᱚᱜᱼᱟ᱾ ᱞᱟᱹᱭᱟᱭ, "ᱵᱷᱟᱭᱵᱮᱞᱤᱧᱟᱢ", ᱢᱟᱱᱮ ᱵᱷᱟᱭᱨᱟᱞ, ᱞᱟᱹᱭ ᱫᱟᱭ, "ᱵᱷᱟᱭᱨᱟᱞᱤᱧᱟᱢ᱾" ᱡᱚᱦᱟᱨ ᱜᱮ ᱫᱟᱫᱩ᱾ ᱦᱮᱸ, ᱥᱟᱹᱜᱩᱱ ᱢᱩᱨᱢᱩ, ᱡᱚᱦᱟᱨ ᱜᱮ, ᱡᱚᱦᱟᱨ ᱜᱮ᱾ ᱟᱨ ᱵᱟᱝᱠᱷᱟᱱ ᱪᱮᱫ ᱨᱚᱢ ᱵᱟᱲᱟᱭᱟ ᱪᱮᱫ, ᱚᱱᱟ ᱨᱮᱦᱚᱸ ᱨᱚᱲ ᱛᱟᱵᱚᱱ᱾ ᱪᱮᱫ ᱨᱚᱲᱮᱢ ᱵᱟᱲᱟᱭᱟ, ᱚᱱᱟ ᱨᱮᱦᱚᱸ ᱨᱚᱲ ᱛᱟᱵᱚᱱ᱾ ᱡᱷᱟᱨᱱᱟ, ᱪᱮᱫ ᱤᱧ ᱢᱮᱛᱟᱢᱟ, ᱤᱧᱟᱹᱜ ᱢᱟᱱᱮ ᱠᱟᱱᱰᱚ ᱥᱮ ᱠᱤᱨᱛᱤ ᱢᱟᱱᱮ ᱱᱩᱱᱟᱹᱜ ᱢᱮᱱᱟᱜᱼᱟ, ᱟᱢ ᱨᱮᱭᱟᱜ ᱱᱚᱣᱟ ᱫᱚ ᱠᱤᱪᱷᱩ ᱠᱤᱪᱷᱩ ᱥᱚᱨᱴ ᱵᱷᱤᱰᱤᱭᱳ ᱠᱚᱨᱮᱧ ᱟᱯᱞᱳᱰ ᱛᱟᱵᱚᱱᱟ, ᱟᱨ ᱵᱟᱝᱠᱷᱟᱱ ᱫᱚ ᱱᱩᱱᱟᱹᱜ ᱠᱟᱱᱰᱚ ᱢᱮᱱᱟᱜ ᱛᱤᱧᱟ᱾ ᱮᱱᱟᱝᱟᱜ ᱵᱷᱤᱰᱤᱭᱳ ᱨᱮᱢ ᱧᱮᱞ ᱟᱠᱟᱫᱟ, ᱠᱤᱪᱷᱩ ᱠᱷᱚᱱ ᱞᱟᱦᱟᱨᱮ ᱥᱚᱨᱴ ᱵᱷᱤᱰᱤᱭᱳᱧ ᱟᱯᱞᱳᱰ ᱞᱮᱫ ᱛᱟᱦᱮᱸᱫ, ᱱᱩᱱᱟᱹᱜ ᱢᱟᱱᱮ ᱤᱧᱟᱹᱜ ᱦᱚᱲ ᱧᱮᱞ ᱛᱮᱠᱚ ᱵᱤᱪᱷᱚᱠ ᱩᱛᱟᱹᱨᱚᱜᱼᱟ, ᱱᱩᱱᱟᱹᱜ ᱠᱟᱱᱰᱚ ᱠᱚ, ᱢᱟᱱᱮ ᱱᱩᱱᱟᱹᱜ ᱯᱷᱟᱱᱤ ᱡᱤᱱᱤᱥ ᱠᱚ ᱵᱟᱲᱟᱭ ᱢᱮᱱᱟᱜᱼᱟ᱾ ᱜᱤᱴᱟᱨ ᱨᱩ ᱵᱟᱲᱟᱭ ᱥᱮ ᱫᱟᱫᱟ, ᱚᱱᱟ ᱨᱚ ᱛᱟᱵᱚᱱ ᱢᱮ᱾ ᱟᱪᱪᱷᱟ, ᱚᱱᱟ ᱢᱤᱫ ᱫᱤᱱᱤᱧ ᱟᱹᱜᱩᱭ ᱛᱟᱵᱚᱱᱟ, ᱯᱩᱨᱟᱹ ᱜᱤᱴᱟᱨ ᱜᱤᱧ ᱟᱹᱜᱩᱭ ᱛᱟᱵᱚᱱᱟ᱾ ᱜᱤᱴᱟᱨ ᱢᱟ ᱢᱮᱱᱟᱜ ᱜᱮᱭᱟ, ᱯᱩᱨᱟᱹ ᱚᱱᱟ ᱨᱮᱱᱟᱜ ᱡᱮ ᱨᱩ ᱠᱚᱫᱚ ᱟᱹᱰᱤ ᱪᱮᱦᱨᱟ ᱜᱤᱧ ᱵᱟᱲᱟᱭᱟ᱾ 8 ᱵᱚᱪᱷᱚᱨ ᱫᱷᱚᱨᱮᱧ ᱯᱨᱳᱜᱨᱟᱢ ᱟᱠᱟᱫᱟ, ᱚᱱᱟ ᱞᱟᱭᱤᱱ ᱨᱤᱧ ᱟᱹᱪᱩᱨ ᱟᱠᱟᱱᱟ᱾ ᱟᱨ ᱢᱟᱥᱴᱟᱨ ᱫᱷᱩᱨᱤᱭᱟᱹ ᱦᱚᱸ ᱪᱮᱫ ᱦᱩᱭ ᱟᱠᱟᱱᱟ, ᱨᱩ ᱠᱚᱦᱚᱸᱧ ᱵᱟᱲᱟᱭᱟ᱾ ᱟᱫᱚ ᱞᱟᱡᱟᱣ ᱛᱮ ᱵᱟᱹᱧ ᱟᱹᱜᱩ ᱵᱟᱲᱟᱭᱮᱫᱟ, ᱢᱟᱱᱮ ᱟᱹᱜᱩᱭ ᱛᱟᱵᱚᱱᱟᱹᱧ ᱟᱹᱰᱤ ᱞᱚᱜᱚᱱ ᱜᱮ᱾ ᱥᱟᱹᱜᱩᱱ ᱢᱩᱨᱢᱩ, ᱟᱪᱪᱷᱟ, ᱥᱟᱹᱜᱩᱱ ᱢᱩᱨᱢᱩ, ᱞᱟᱹᱭ ᱛᱟᱵᱚᱱ ᱢᱮ, ᱪᱮᱫ ᱞᱮᱠᱟ ᱢᱮᱱᱟᱢ ᱛᱟᱵᱚᱱᱟ? ᱟᱹᱰᱤ ᱫᱤᱱ ᱛᱟᱭᱱᱚᱢ ᱞᱟᱭᱤᱵᱷ ᱨᱮᱢ ᱦᱮᱡ ᱟᱠᱟᱱ ᱛᱟᱵᱚᱱᱟ᱾ ᱟᱨ ᱥᱟᱱᱟᱢ ᱠᱚᱜᱮ ᱞᱟᱭᱤᱠ ᱛᱟᱵᱚᱱ ᱯᱮ, ᱟᱯᱮ ᱠᱚᱣᱟᱜ ᱞᱟᱭᱤᱠ ᱜᱮ ᱟᱞᱮᱭᱟᱜ ᱢᱤᱫᱴᱟᱝ ᱫᱤᱞ ᱫᱟᱲᱮ ᱡᱚᱜᱟᱣᱟᱭ ᱨᱚᱲ ᱨᱮᱱᱟᱜ᱾ ᱦᱳᱭ᱾ ᱪᱮᱫ ᱢᱟᱢᱟ ᱮᱜᱮᱨᱮᱫ ᱢᱮ ᱵᱟᱢ ᱴᱷᱤᱠᱟᱹᱱᱟ? ᱫᱩ, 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 ᱪᱟᱜ ᱢᱮ, ᱪᱟᱜ ᱢᱮ᱾ ᱜᱤᱴᱟᱨ ᱵᱟᱡᱟᱣ ᱥᱟᱶᱛᱮ ᱥᱮᱨᱮᱧ ᱢᱮ, ᱟᱨ ᱡᱩᱫᱤ ᱦᱚᱲ ᱠᱚ ᱡᱚᱲᱟᱜ ᱫᱟᱲᱮᱭᱟᱜ ᱚᱱᱟ ᱟᱸᱡᱚᱢ ᱛᱮ᱾ ᱚᱱᱟ ᱢᱟ ᱠᱟᱛᱷᱟ ᱠᱟᱱ ᱜᱮᱭᱟ, ᱢᱤᱫᱴᱟᱝ ᱢᱤᱭᱩᱡᱤᱠ ᱪᱟᱹᱞᱩ ᱞᱮᱠᱷᱟᱱ ᱫᱚ ᱦᱚᱲ ᱫᱚᱠᱚ ᱡᱚᱲᱟᱜ ᱟᱠᱚ᱾ ᱟᱨ ᱚᱱᱟ ᱜᱤᱴᱟᱨ ᱦᱚᱸ ᱟᱹᱰᱤ ᱞᱚᱜᱚᱱ ᱫᱷᱟᱨᱟ ᱜᱤᱧ ᱟᱹᱜᱩᱭ ᱛᱟᱵᱚᱱᱟ᱾ ᱩᱱ ᱦᱤᱞᱳᱜ ᱫᱚ ᱵᱟᱱᱟ ᱦᱚᱲ ᱜᱮᱞᱤᱧ ᱥᱮᱨᱮᱧᱟ, ᱥᱮ ᱪᱮᱫ? ᱯᱩᱨᱟᱹ ᱞᱟᱝ ᱥᱮᱨᱮᱧᱟ, ᱥᱮ ᱪᱮᱫ? ᱟᱢ ᱫᱚ ᱛᱮᱞᱟᱭ ᱢᱮ, ᱱᱩᱭ ᱫᱚ ᱥᱮᱨᱮᱧ ᱠᱚᱫᱚ ᱮᱠᱪᱩᱭᱮᱞᱤ ᱵᱟᱭ ᱠᱩᱥᱤᱭᱟᱜᱼᱟ ᱠᱟᱹᱴᱤᱡ ᱦᱚᱸ, ᱢᱟᱱᱮ ᱢᱤᱭᱩᱡᱤᱠ ᱥᱤᱥᱴᱮᱢ ᱜᱮ ᱵᱟᱭ ᱠᱩᱥᱤᱭᱟᱜᱼᱟᱭ᱾ ᱫᱟᱫᱟ, ᱜᱟᱯᱟ ᱠᱷᱚᱱ ᱫᱚ ᱜᱤᱴᱟᱨ ᱥᱟᱵ ᱠᱟᱛᱮᱫ ᱞᱟᱭᱤᱵᱷ ᱨᱮ ᱦᱤᱡᱩᱜ ᱢᱮ᱾ ᱟᱪᱪᱷᱟ, ᱴᱷᱤᱠ ᱜᱮᱭᱟ, ᱜᱟᱯᱟ ᱠᱷᱚᱱᱟᱜ ᱜᱮ ᱞᱟᱭᱤᱵᱷ ᱨᱮᱧ ᱦᱤᱡᱩᱜ ᱛᱟᱵᱚᱱᱟ ᱯᱩᱨᱟᱹ ᱜᱤᱴᱟᱨ ᱥᱟᱵ ᱠᱟᱛᱮᱫ ᱜᱮ᱾ ᱟᱨ ᱜᱤᱴᱟᱨ ᱨᱮᱱᱟᱜ ᱠᱟᱱᱮᱠᱥᱮᱱ ᱫᱚ ᱢᱮᱱᱟᱜ ᱜᱮᱭᱟ ᱥᱟᱱᱟᱢ ᱞᱮᱠᱟᱱᱟᱜ ᱜᱮ᱾ ᱜᱤᱴᱟᱨ ᱛᱮᱜᱮᱧ ᱦᱤᱡᱩᱜ ᱛᱟᱵᱚᱱᱟ᱾ ᱯᱩᱨᱟᱹ ᱮᱠᱫᱚᱢ ᱥᱟᱱᱛᱟᱲᱤ ᱛᱮᱫᱚ ᱵᱟᱹᱧ ᱥᱮᱨᱮᱧ ᱛᱟᱵᱚᱱᱟ, ᱯᱩᱨᱟᱹ ᱪᱮᱫ ᱠᱚ ᱞᱟᱹᱭᱟ ᱠᱚ ᱟᱯᱷᱨᱤᱠᱟ ᱨᱮᱱᱟᱜ ᱥᱮᱨᱮᱧ ᱛᱮ ᱵᱟᱝ, ᱦᱩ ᱦᱟ ᱦᱩ ᱦᱟ᱾ ᱴᱨᱚᱭ ᱞᱟᱜᱟᱣ ᱢᱮ ᱛᱚ ᱫᱟᱫᱟ ᱜᱤᱴᱟᱨ ᱥᱟᱶᱛᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱭᱢᱟ ᱟᱭᱢᱟ ᱥᱟᱨᱦᱟᱣ ᱱᱚᱣᱟ ᱮᱢ ᱞᱟᱹᱜᱤᱫ ᱛᱮ᱾ ᱟᱨ ᱢᱮᱱᱟᱜᱼᱟ, ᱚᱱᱟ ᱜᱤᱴᱟᱨ ᱠᱚᱫᱚ ᱥᱟᱱᱟᱢ ᱞᱮᱠᱟᱱᱟᱜ ᱜᱮ ᱢᱮᱱᱟᱜᱼᱟ᱾ ᱯᱩᱨᱟᱹ ᱥᱴᱟᱯ, ᱡᱟᱦᱟᱸ ᱡᱚᱱᱛᱨᱚ ᱠᱚ ᱢᱮᱱᱟᱜᱼᱟ ᱥᱮ ᱯᱩᱨᱟᱹ ᱯᱨᱳᱜᱨᱟᱢ ᱨᱮᱱᱟᱜ ᱡᱟᱦᱟᱸ ᱡᱚᱱᱛᱨᱚ ᱠᱚ ᱢᱮᱱᱟᱜᱼᱟ, ᱯᱩᱨᱟᱹ ᱜᱮ ᱢᱮᱱᱟᱜ ᱜᱮᱭᱟ᱾ ᱟᱹᱰᱤ ᱱᱟᱯᱟᱭ ᱤᱭᱟᱹ ᱜᱮ ᱢᱮᱱᱟᱜᱼᱟ, ᱚᱱᱟ ᱠᱚᱫᱚ ᱵᱟᱹᱧ ᱟᱹᱜᱩ ᱵᱟᱲᱟ ᱟᱠᱟᱫ ᱛᱟᱵᱚᱱᱟ᱾ ᱤᱝᱞᱤᱥ ᱵᱷᱟᱥᱟ ᱛᱮᱢ ᱥᱮᱨᱮᱧᱟ? ᱟᱪᱪᱷᱟ, ᱴᱷᱤᱠ ᱜᱮᱭᱟ᱾ ᱯᱩᱨᱟᱹ ᱤᱝᱞᱤᱥ ᱵᱷᱟᱥᱟ ᱛᱟᱦᱮᱱᱟ ᱟᱨ ᱨᱟᱹᱲ ᱫᱚ ᱛᱟᱦᱮᱱᱟ᱾ ᱱᱤᱛᱚᱜ ᱢᱟ ᱵᱟᱦᱟ ᱵᱚᱸᱜᱟ ᱦᱤᱡᱩᱜ ᱠᱟᱱᱟ, ᱫᱚᱝ ᱵᱟᱝᱠᱷᱟᱱ ᱫᱚ ᱵᱟᱦᱟ ᱨᱮᱭᱟᱜ, ᱦᱮᱸ ᱥᱮ? ᱟᱨ ᱟᱲᱟᱝ ᱫᱚ ᱛᱟᱦᱮᱱᱟ ᱯᱩᱨᱟᱹ ᱤᱝᱞᱤᱥ ᱛᱮᱜᱮ, ᱢᱟᱱᱮ ᱵᱷᱟᱥᱟ ᱫᱚ ᱛᱟᱦᱮᱱᱟ ᱯᱩᱨᱟᱹ ᱤᱝᱞᱤᱥ ᱛᱮᱜᱮ, ᱨᱟᱦᱟ ᱫᱚ ᱛᱟᱦᱮᱱᱟ ᱯᱩᱨᱟᱹ ᱫᱚᱝ ᱵᱟᱝᱠᱷᱟᱱ ᱟᱵᱚ ᱱᱤᱛᱚᱜ ᱡᱮᱢᱚᱱ ᱱᱤᱛᱚᱜᱟᱜ ᱥᱤᱡᱤᱱ ᱚᱱᱩᱯᱟᱛ ᱛᱮ ᱠᱚᱨᱟᱣ ᱦᱩᱭᱩᱜᱼᱟ᱾ ᱪᱮᱫ ᱠᱚ ᱢᱮᱱᱟ ᱠᱚ, ᱤᱭᱟᱹ, ᱵᱟᱦᱟ, ᱱᱤᱛᱚᱜ ᱫᱚ ᱵᱟᱦᱟ ᱜᱮᱛᱚ ᱦᱤᱡᱩᱜ ᱠᱟᱱᱟ, ᱫᱚᱝ ᱟᱨ ᱵᱟᱦᱟ ᱨᱮᱭᱟᱜ ᱜᱮ ᱢᱤᱫᱴᱟᱝ ᱥᱤᱡᱤᱱ ᱦᱤᱡᱩᱜ ᱠᱟᱱᱟ, ᱱᱚᱣᱟᱴᱟᱜ ᱛᱮ ᱴᱨᱟᱭ ᱦᱩᱭᱩᱜᱼᱟ᱾ ᱟᱭᱢᱟ ᱟᱭᱢᱟ ᱥᱟᱨᱦᱟᱣ ᱱᱚᱣᱟ ᱟᱭᱰᱤᱭᱟ ᱮᱢ ᱞᱟᱹᱜᱤᱫ ᱛᱮ᱾ ᱟᱨ ᱟᱢᱟᱜ ᱟᱭᱰᱤᱭᱟ ᱠᱚᱫᱚ ᱥᱟᱹᱨᱤᱜᱮ ᱟᱹᱰᱤ ᱜᱮ ᱱᱟᱯᱟᱭ ᱱᱟᱯᱟᱭ ᱜᱮᱭᱟ, ᱟᱹᱰᱤ ᱛᱮᱫ ᱜᱮ ᱱᱟᱯᱟᱭ ᱜᱮᱭᱟ᱾ ᱪᱮᱫᱟᱜ ᱥᱮ ᱟᱞᱮ ᱯᱩᱨᱟᱹ ᱯᱨᱚᱛᱛᱮᱠᱴᱤ ᱵᱷᱤᱰᱤᱭᱳ ᱜᱮᱞᱮ ᱧᱮᱞ ᱛᱟᱢᱟᱞᱮ, ᱯᱨᱚᱛᱛᱮᱠᱴᱤ ᱵᱷᱤᱰᱤᱭᱳ ᱜᱮ ᱟᱹᱰᱤ ᱵᱮᱥ ᱫᱷᱟᱨᱟ ᱜᱮᱞᱮ ᱧᱮᱞ ᱛᱟᱢᱟᱞᱮ, ᱟᱹᱰᱤ ᱱᱟᱯᱟᱭ ᱞᱮ ᱵᱩᱡᱷᱟᱹᱣᱟᱞᱮ᱾ ᱱᱤᱝᱠᱟᱹ ᱜᱮ ᱦᱤᱡᱩᱜ ᱠᱟᱱ ᱫᱤᱱ ᱫᱷᱟᱹᱵᱤᱡ ᱦᱚᱸ ᱥᱟᱯᱳᱨᱴ ᱱᱤᱦᱟᱹᱛᱤ ᱜᱮ ᱫᱟᱫᱟ, ᱴᱨᱟᱭ ᱢᱮ ᱜᱤᱴᱟᱨ ᱥᱟᱶᱛᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱜᱟᱯᱟ ᱜᱮ ᱦᱟᱸᱜ ᱤᱧ ᱟᱹᱜᱩᱭ ᱛᱟᱵᱚᱱᱟ᱾ ᱜᱟᱯᱟ ᱜᱮ ᱦᱟᱸᱜ ᱱᱤᱝᱠᱟᱹ ᱵᱟᱱᱟ ᱦᱚᱲ ᱞᱤᱧ ᱛᱟᱦᱮᱸ ᱞᱮᱱᱠᱷᱟᱱ ᱟᱨᱦᱚᱸ ᱱᱟᱯᱟᱭᱚᱜᱼᱟ᱾ ᱟᱨ ᱟᱢ ᱦᱤᱞᱤ ᱢᱟ ᱱᱤᱛᱚᱜ ᱫᱷᱟᱹᱵᱤᱡ ᱜᱷᱚᱱᱴᱟ ᱠᱷᱟᱱᱮᱠ ᱜᱮ ᱦᱟᱸᱜ ᱥᱟᱶᱨᱮ ᱛᱟᱦᱮᱱᱟᱭ, ᱟᱨ ᱵᱟᱝᱠᱷᱟᱱ ᱵᱟᱹᱠᱤ ᱴᱟᱭᱤᱢ ᱫᱚ ᱦᱩᱸᱜᱼᱩᱭ ᱵᱚᱫᱢᱟᱥ ᱢᱮᱱᱟᱭᱟ᱾ ᱱᱩᱭ ᱫᱚ ᱱᱟᱜ ᱧᱩᱛᱩᱢ ᱠᱟᱣᱫᱮᱭᱟ ᱡᱷᱟᱢᱮᱞᱟ ᱱᱟᱢᱵᱟᱨ 1᱾ ᱟᱨᱦᱚᱸ ᱵᱟᱨᱭᱟ ᱢᱮᱱᱟᱜ ᱠᱤᱱᱟ ᱦᱟᱹᱱᱤ ᱦᱩᱰᱤᱧ ᱵᱚᱠᱚᱧ ᱨᱮᱱ, ᱩᱱᱠᱤᱱ ᱢᱟ ᱢᱮᱱᱟᱜ ᱠᱤᱱ ᱜᱮᱭᱟ᱾ ᱩᱱᱠᱤᱱ ᱫᱚ ᱱᱤᱛᱚᱜ ᱜᱮ ᱠᱷᱟᱱᱤᱠ ᱠᱷᱚᱱ ᱞᱟᱦᱟ ᱨᱮᱜᱮ ᱵᱟᱭ ᱦᱮᱡ ᱞᱮᱱᱟ ᱠᱤᱱ, ᱠᱤᱪᱷᱩᱴᱟ ᱦᱮᱡ ᱠᱟᱛᱮ ᱠᱤᱱ ᱨᱩᱣᱟᱹᱲ ᱟᱠᱟᱱᱟ ᱠᱤᱱ᱾ ᱥᱟᱹᱨᱤ ᱥᱮ ᱪᱮᱫ ᱫᱟ? ᱪᱮᱫ ᱠᱟᱱᱟ ᱫᱟᱫᱟ? ᱥᱟᱹᱨᱤ ᱥᱮ ᱫᱟᱫᱟ ᱥᱮ ᱮᱲᱮ ᱠᱟᱛᱷᱟ? ᱵᱟᱝ, ᱥᱟᱹᱨᱤ ᱜᱮ, ᱥᱟᱹᱨᱤ ᱜᱮ, ᱜᱟᱯᱟ ᱜᱤᱧ ᱟᱹᱜᱩᱭ ᱛᱟᱵᱚᱱᱟ᱾ ᱟᱨ ᱟᱢᱟᱜ ᱵᱷᱤᱰᱤᱭᱳ ᱫᱚ ᱥᱟᱱᱟᱢ ᱠᱚᱜᱮ ᱦᱟᱸᱜ ᱯᱩᱨᱟᱹ ᱵᱷᱤᱰᱤᱭᱳ ᱞᱮ ᱧᱮᱞ ᱛᱟᱢᱟᱞᱮ, ᱯᱩᱨᱟᱹ ᱟᱞᱮ ᱯᱷᱮᱢᱮᱞᱤ ᱥᱚᱢᱮᱛ ᱜᱮ, ᱦᱮᱸ ᱵᱟᱝ? ᱯᱷᱮᱢᱮᱞᱤ ᱥᱚᱢᱮᱛ ᱟᱛᱮᱫ ᱜᱮ ᱯᱩᱨᱟᱹ ᱵᱷᱤᱰᱤᱭᱳ ᱞᱮ ᱧᱮᱞᱟ᱾ ᱟᱨ ᱯᱩᱨᱟᱹᱴᱟ ᱜᱮ ᱵᱷᱤᱰᱤᱭᱳ ᱠᱚᱞᱮ ᱧᱮᱞ ᱛᱟᱢᱟ, ᱯᱩᱨᱟᱹ ᱯᱷᱮᱢᱮᱞᱤ ᱟᱛᱮᱫ ᱜᱮᱞᱮ ᱧᱮᱞᱟ᱾ ᱟᱞᱮ ᱴᱷᱮᱱ ᱱᱩᱱᱟᱹᱜ ᱜᱟᱱ ᱢᱳᱵᱟᱭᱤᱞ ᱢᱮᱱᱟᱜᱼᱟ, ᱢᱤᱫᱴᱟᱝ, ᱵᱟᱨᱭᱟ, ᱯᱮᱭᱟ, ᱱᱚᱣᱟ ᱞᱤᱭᱟᱹ ᱯᱚᱱᱭᱟ ᱢᱳᱵᱟᱭᱤᱞ ᱢᱮᱱᱟᱜᱼᱟ᱾ ᱯᱚᱱᱭᱟ ᱢᱳᱵᱟᱭᱤᱞ ᱛᱮᱜᱮᱞᱮ ᱥᱟᱵᱥᱠᱨᱟᱭᱤᱵ ᱟᱠᱟᱫᱟᱞᱮ᱾ ᱟᱞᱮ ᱯᱷᱮᱢᱮᱞᱤ ᱨᱮ ᱯᱩᱨᱟᱹ ᱯᱚᱱᱭᱟ ᱢᱳᱵᱟᱭᱤᱞ ᱢᱮᱱᱟᱜᱼᱟ, ᱯᱚᱱᱭᱟ ᱢᱳᱵᱟᱭᱤᱞ ᱛᱮᱜᱮ ᱥᱟᱵᱥᱠᱨᱟᱭᱤᱵ ᱠᱚ ᱦᱩᱭ ᱟᱠᱟᱱᱟ᱾ ᱠᱚᱢᱮᱱᱴ ᱠᱚᱫᱚ ᱵᱟᱝ ᱠᱚ ᱠᱚᱢᱮᱱᱴ ᱟᱠᱟᱫᱟ, ᱤᱧᱟᱹᱜ ᱢᱳᱵᱟᱭᱤᱞ ᱛᱮᱜᱮ ᱵᱟᱹᱲᱛᱤ ᱠᱚᱢᱮᱱᱴ ᱪᱟᱞᱟᱜᱼᱟ᱾ ᱟᱨ ᱢᱤᱫᱴᱟᱝ ᱵᱷᱟᱭᱯᱚᱣᱟᱜ ᱢᱳᱵᱟᱭᱤᱞ ᱛᱮ ᱠᱚᱢᱮᱱᱴ ᱪᱟᱞᱟᱜᱼᱟ᱾ ᱩᱱᱤ ᱫᱚ ᱠᱚᱢ, ᱟᱫᱚ ᱯᱟᱲᱦᱟᱜ ᱠᱟᱱᱟᱭ ᱛᱚ, ᱠᱚᱢ ᱜᱮ ᱠᱚᱢᱮᱱᱟᱭ᱾ ᱟᱭᱢᱟ ᱥᱟᱨᱦᱟᱣ ᱫᱟᱫᱟ᱾ ᱦᱮᱸ, ᱯᱩᱨᱟᱹ ᱯᱚᱱᱭᱟ ᱢᱳᱵᱟᱭᱤᱞ ᱛᱮ ᱯᱩᱨᱟᱹ ᱥᱟᱵᱥᱠᱨᱟᱭᱤᱵ ᱢᱮᱱᱟᱜᱼᱟ᱾ ᱟᱹᱰᱤ ᱛᱮᱫ ᱜᱮ ᱦᱟᱸᱜ ᱵᱷᱤᱰᱤᱭᱳ ᱠᱚᱦᱚᱸ ᱴᱷᱤᱠ ᱴᱷᱟᱠ ᱜᱮᱛᱟᱢᱟ, ᱟᱹᱰᱤ ᱱᱟᱯᱟᱭ ᱱᱟᱯᱟᱭ ᱵᱷᱤᱰᱤᱭᱳ᱾ ᱱᱤᱝᱠᱟᱹ ᱜᱮ ᱵᱮᱱᱟᱣ ᱟᱠᱟ ᱜᱮ ᱛᱟᱦᱮᱱ ᱢᱮ, ᱟᱨ ᱱᱤᱝᱠᱟᱹ ᱠᱟᱛᱮᱫ ᱜᱮᱵᱚ ᱠᱟᱹᱢᱤ ᱤᱫᱤᱭᱟ ᱵᱚ᱾ ᱡᱚᱛᱚ ᱠᱷᱚᱱᱟᱜ ᱠᱟᱹᱢᱤ ᱨᱮᱫᱚ ᱦᱩᱭᱩᱜ ᱠᱟᱱᱟ, ᱪᱮᱫ ᱠᱚ ᱢᱮᱱᱟ ᱠᱚ, ᱢᱟᱱᱮ ᱥᱟᱠᱥᱮᱥ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱯᱚᱱᱭᱟ ᱢᱳᱵᱟᱭᱤᱞ ᱫᱚᱯᱮ ᱪᱤᱠᱟᱹᱭᱟ? ᱵᱟᱝ, ᱯᱚᱱᱭᱟ ᱢᱳᱵᱟᱭᱤᱞ ᱫᱚ ᱦᱩᱭᱩᱜ ᱠᱟᱱᱟ ᱢᱤᱫᱴᱟᱝ, ᱵᱟᱨᱭᱟ ᱵᱷᱟᱭᱯᱳ ᱛᱟᱹᱠᱤᱱᱟᱜ ᱥᱠᱩᱞ ᱠᱷᱚᱱᱟᱜ ᱢᱳᱵᱟᱭᱤᱞ ᱠᱚ ᱧᱟᱢ ᱞᱮᱫᱟ ᱠᱚ, ᱩᱱᱠᱤᱱ ᱵᱷᱟᱭᱯᱳ ᱟᱨ ᱢᱤᱫᱴᱟᱝ ᱵᱷᱟᱭᱡᱤ, ᱟᱨ ᱢᱤᱫᱴᱟᱝ ᱚᱲᱟᱜ ᱨᱮᱱᱟᱜ ᱢᱳᱵᱟᱭᱤᱞ ᱟᱨ ᱦᱚᱸᱜᱼᱚᱭ ᱛᱟᱞᱮ, ᱢᱟᱱᱮ ᱯᱚᱱᱭᱟ ᱢᱳᱵᱟᱭᱤᱞ᱾ ᱦᱟᱹᱱᱠᱤᱱ ᱫᱚᱠᱤᱱ ᱠᱤᱨᱤᱧ ᱠᱟᱣᱱᱟ, ᱚᱱᱮ ᱞᱚᱠᱰᱟᱣᱩᱱ ᱤᱭᱟᱹ ᱥᱚᱢᱚᱭ ᱨᱮ ᱵᱟᱠᱚ ᱤᱭᱟᱹ ᱞᱮᱫᱟ ᱠᱚ, ᱢᱟᱱᱮ ᱢᱳᱵᱟᱭᱤᱞ ᱠᱚ ᱠᱤᱨᱤᱧ ᱟᱱᱟ ᱠᱚ, ᱪᱮᱫ ᱚᱱᱞᱟᱭᱤᱱ ᱛᱮ ᱢᱤᱫᱴᱟᱝ ᱤᱭᱟᱹ ᱵᱟᱲᱟᱭᱮᱫ ᱛᱟᱦᱮᱸᱫ ᱠᱚ, ᱢᱟᱱᱮ ᱦᱟᱱᱟ ᱱᱟᱣᱟ ᱠᱚ ᱤᱭᱟᱹ ᱵᱟᱲᱟᱭᱮᱫ ᱛᱟᱦᱮᱸᱫ᱾ ᱪᱮᱫ ᱠᱚ ᱪᱤᱠᱟᱹᱭᱮᱫ ᱛᱟᱦᱮᱸᱫ? ᱤᱭᱟᱹ, ᱚᱱᱮ ᱪᱮᱫ ᱠᱚ ᱞᱟᱹᱭᱟ ᱠᱚ, ᱡᱳᱜᱟᱡᱳᱜᱽ ᱵᱟᱲᱟᱭᱮᱫ ᱛᱟᱦᱮᱸᱫ ᱠᱚ, ᱚᱱᱟ ᱯᱟᱲᱦᱟᱜ ᱠᱟᱱ ᱛᱟᱦᱮᱸᱫ ᱠᱚ, ᱤᱱᱟᱹ ᱥᱚᱢᱚᱭ ᱨᱮ ᱠᱤᱨᱤᱧ ᱦᱩᱭ ᱞᱮᱱ ᱛᱟᱦᱮᱸᱫ᱾ ᱢᱤᱫᱴᱟᱝ ᱵᱷᱟᱭᱡᱤ ᱟᱨ ᱢᱤᱫᱴᱟᱝ ᱵᱷᱟᱭᱯᱳ, ᱩᱱᱠᱤᱱ ᱠᱤᱱ ᱠᱤᱨᱤᱧ ᱟᱱ ᱛᱟᱦᱮᱸᱫ, ᱟᱨ ᱥᱚᱨᱠᱟᱨ ᱠᱷᱚᱱᱟᱜ ᱡᱟᱦᱟᱸ ᱠᱚ ᱮᱢᱟᱜ ᱠᱚ ᱛᱟᱦᱮᱸᱫ᱾ ᱟᱨ ᱱᱚᱣᱟ ᱢᱳᱵᱟᱭᱤᱞ ᱛᱟᱞᱮ, ᱟᱨ ᱢᱤᱫᱴᱟᱝ ᱢᱳᱵᱟᱭᱤᱞ ᱛᱟᱞᱮ, ᱟᱨ ᱢᱤᱫᱴᱟᱝ ᱢᱳᱵᱟᱭᱤᱞ ᱛᱟᱢ, ᱦᱮᱸ ᱵᱟᱝ? ᱚᱱᱟ ᱡᱷᱚᱛᱚ ᱢᱳᱵᱟᱭᱤᱞ ᱛᱮᱜᱮ ᱟᱢᱟᱜ ᱪᱮᱱᱮᱞ ᱫᱚᱞᱮ ᱥᱟᱵᱥᱠᱨᱟᱭᱤᱵ ᱠᱟᱫᱟᱞᱮ ᱯᱩᱨᱟᱹᱴᱟ ᱜᱮ᱾ ᱟᱫᱚ ᱧᱮᱞ ᱧᱮᱞ ᱦᱚᱲ ᱫᱚ ᱛᱟᱨᱟᱥᱤᱧ ᱠᱚ ᱧᱮᱞᱟ, ᱦᱮᱸ ᱥᱮ? ᱦᱮᱸ᱾ ᱱᱤᱭᱟᱹ ᱥᱚᱢᱚᱭ ᱫᱚ ᱴᱤᱵᱷᱤ ᱨᱮᱱᱟᱜ ᱨᱤᱪᱟᱨᱡᱽ ᱵᱟᱠᱚ ᱠᱚᱨᱟᱣ ᱫᱟᱠᱚ᱾ ᱟᱫᱚ ᱯᱷᱮᱢᱮᱞᱤ ᱢᱟ ᱟᱹᱰᱤ ᱢᱟᱨᱟᱝ ᱛᱟᱞᱮᱭᱟ ᱦᱟᱸᱜ, ᱵᱟᱹᱧ ᱫᱮᱠᱷᱟᱣ ᱠᱟᱫᱟ ᱚᱱᱟ, ᱢᱟᱱᱮ ᱤᱭᱟᱹ ᱵᱷᱟᱵᱽ ᱛᱮᱫᱚ ᱵᱟᱹᱧ ᱫᱮᱠᱷᱟᱣ ᱟᱠᱟᱫ ᱛᱟᱵᱚᱱᱟ᱾ ᱦᱤᱡᱩᱜ ᱠᱟᱱ ᱫᱤᱱ ᱨᱮᱫᱚ ᱯᱟᱞᱮ ᱫᱮᱠᱷᱟᱣ ᱦᱩᱭᱩᱜᱼᱟ ᱦᱟᱸᱜ᱾ ᱫᱟᱫᱟ ᱢᱮᱦᱱᱚᱛ ᱦᱟᱛᱮ ᱛᱟᱦᱮᱸ ᱢᱟ ᱟᱨ ᱯᱷᱮᱞ ᱫᱚ ᱟᱥᱟ ᱟᱞᱚᱯᱮ ᱫᱚᱦᱚᱭᱟ, ᱥᱚᱢᱚᱭ ᱦᱮᱡ ᱞᱮᱱᱠᱷᱟᱱ ᱯᱷᱮᱞ ᱫᱚ ᱱᱤᱦᱟᱹᱛᱤ ᱜᱮᱵᱚ ᱧᱟᱢᱟ᱾ ᱜᱮᱵᱚ ᱧᱟᱢᱟ᱾ ᱫᱟᱫᱟ ᱢᱮᱦᱱᱚᱛ ᱟᱛᱮ ᱛᱮ ᱛᱟᱦᱮᱱ ᱞᱮᱱᱠᱷᱟᱱ, ᱚᱱᱟ ᱢᱟ ᱠᱟᱛᱷᱟ ᱠᱟᱱ ᱜᱮᱭᱟ᱾ ᱟᱨ ᱠᱚᱨᱟᱣ ᱦᱩᱭᱩᱜᱼᱟ, ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱠᱚᱱᱴᱤᱱᱤᱭᱩ ᱛᱟᱦᱮᱸ ᱦᱩᱭᱩᱜᱼᱟ᱾ ᱟᱨ ᱥᱟᱠᱥᱮᱥ ᱨᱮᱭᱟᱜ ᱫᱚ ᱯᱚᱨᱮ ᱵᱚ ᱧᱮᱞᱟ᱾ ᱟᱵᱚᱱᱟᱜ ᱠᱟᱹᱢᱤ ᱜᱮ, ᱢᱟᱱᱮ, ᱪᱮᱫᱠᱟ ᱦᱚᱲ ᱵᱚ ᱠᱚᱱᱴᱤᱱᱤᱭᱩ ᱨᱮᱵᱚ ᱫᱚᱦᱚ ᱫᱟᱲᱮᱭᱟᱠᱚ ᱠᱟᱱᱟ, ᱪᱮᱫᱠᱟ, ᱵᱟᱠᱚ ᱞᱟᱹᱭᱟᱠᱚ, ᱢᱟᱱᱮ, ᱟᱵᱚᱱᱟᱜ ᱠᱟᱹᱢᱤ ᱜᱮ ᱤᱢᱯᱨᱩᱵᱷ ᱡᱚᱛᱚ ᱠᱷᱚᱱᱟᱜ ᱢᱟᱨᱟᱝ ᱵᱚ ᱫᱮᱠᱷᱟᱣᱟ᱾ ᱠᱚᱴᱟ ᱫᱤᱱ ᱞᱟᱦᱟᱨᱮ ᱦᱚᱸᱜᱼᱚᱭ ᱟᱢ ᱦᱤᱞᱤ ᱜᱚᱲᱚ ᱟᱹᱱᱤᱡ ᱠᱟᱱᱛᱮ ᱟᱹᱰᱤ ᱵᱮᱥ ᱵᱷᱤᱭᱩᱥ ᱠᱚ ᱪᱟᱞᱟᱣ ᱠᱟᱱᱟ, ᱟᱹᱰᱤ ᱥᱟᱵᱥᱠᱨᱟᱭᱵᱟᱨ ᱠᱚᱦᱚᱸ ᱠᱚ ᱵᱷᱟᱜᱮ ᱠᱚ ᱵᱚᱞᱚ ᱠᱟᱱᱟ, ᱣᱟᱪ ᱴᱟᱭᱤᱢ ᱦᱚᱸ ᱵᱷᱟᱜᱮ ᱞᱟᱦᱟ ᱟᱠᱟᱱᱟ, ᱠᱚᱴᱟ ᱫᱤᱱᱮ ᱜᱚᱲᱚ ᱟᱹᱫᱤᱧ ᱛᱮ᱾ ᱢᱮᱦᱱᱚᱛ ᱠᱟᱨᱠᱮ ᱨᱟᱦᱚ, ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱨ ᱡᱚᱛᱚ ᱠᱷᱚᱱᱟᱜ ᱟᱵᱚᱣᱟᱜ ᱢᱤᱫᱴᱟᱝ ᱦᱚᱸᱜᱼᱚᱭ ᱡᱮ ᱟᱯᱮ ᱚᱱᱟ ᱫᱤᱥᱚᱢ ᱠᱷᱚᱱᱟᱜ ᱟᱞᱮ ᱱᱚᱣᱟ ᱫᱤᱥᱚᱢ ᱠᱷᱚᱱᱟᱜ ᱢᱤᱫᱴᱟᱝ ᱦᱚᱸᱜᱼᱚᱭ ᱡᱮ ᱠᱟᱱᱮᱠᱴᱤᱵᱷᱤᱴᱤ ᱢᱮᱱᱟᱜ ᱛᱟᱵᱚᱱᱟ, ᱨᱚᱯᱚᱲ ᱠᱟᱱᱟ ᱵᱚ ᱵᱩᱜᱤ ᱵᱟᱹᱲᱤᱡ, ᱢᱤᱫ ᱵᱮᱲᱟ ᱨᱮᱦᱚᱸ ᱨᱚᱯᱚᱲ ᱠᱟᱱᱟ, ᱫᱟᱫᱟ ᱪᱮᱫᱠᱟ ᱢᱮᱱᱟᱜ ᱯᱮᱭᱟ, ᱠᱤ ᱟᱯᱮ ᱪᱮᱫᱠᱟ ᱢᱮᱱᱟᱜ ᱯᱮᱭᱟ, ᱦᱚᱸᱜᱼᱚᱭ ᱡᱮ ᱵᱚ ᱨᱚᱯᱚᱲ ᱠᱟᱱᱟ, ᱱᱚᱣᱟ ᱜᱮ ᱟᱹᱰᱤ ᱢᱟᱨᱟᱝ ᱡᱤᱱᱤᱥ᱾ EWL 2030, ᱦᱟᱭ ᱫᱟᱫᱟ, কেমন আছো? খুব ভালো আছি গো। আর বলো, EWL 2030᱾ ᱱᱩᱭ ᱫᱚ ᱫᱚᱢᱮ ᱵᱚᱫᱢᱟᱥ ᱛᱟᱞᱮᱭᱟᱭ᱾ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱱᱩᱭ ᱫᱚ ᱱᱟᱢᱵᱟᱨ 1, ᱚᱱᱟ ᱠᱟᱨᱚᱱ ᱛᱮᱜᱮᱧ ᱧᱩᱛᱩᱢ ᱠᱟᱣᱫᱮᱭᱟ᱾ ᱱᱩᱠᱩ ᱡᱩᱫᱤ ᱯᱮᱱᱮ ᱦᱚᱲ ᱠᱚ ᱧᱩᱨᱩᱜᱼᱟ ᱥᱮ, ᱢᱟᱱᱮ ᱢᱤᱫ ᱴᱷᱮᱱ ᱡᱩᱫᱤ ᱠᱚ ᱯᱟᱲᱟᱜᱼᱟ ᱟᱨ ᱥᱮ᱾ ᱦᱚᱞᱟ ᱦᱟᱹᱲᱩ ᱦᱮᱡ ᱞᱮᱱᱟ᱾ ᱞᱟᱹᱭ ᱟᱠᱚ ᱢᱮ, ᱵᱷᱟᱜᱮ ᱧᱚᱜ ᱞᱟᱹᱭ ᱟᱠᱚ ᱢᱮ᱾ ᱛᱤᱱ ᱥᱚᱢᱚᱭ ᱦᱮᱡ ᱞᱮᱱᱟ, ᱢᱟᱥᱮ ᱞᱟᱹᱭ ᱟᱠᱚ ᱢᱮ᱾ ᱟᱹᱭᱩᱵ᱾ ᱛᱤᱱ ᱥᱚᱢᱚᱭ? ᱟᱨ ᱵᱚᱛᱚᱨ ᱞᱮᱱᱟ ᱯᱮ ᱥᱮ ᱵᱟᱝ, ᱞᱟᱹᱭ ᱢᱮ? ᱵᱟᱝ᱾ ᱵᱟᱯᱮ ᱵᱚᱛᱚᱨ ᱟᱠᱟᱱᱟ? EWL, কোথা থেকে বলছো? কেমন আছো? আমরা খুব ভালো আছি। আর একটু কমেন্ট করে জানাবে কেমন আছো। ᱦᱮᱸ? ᱢᱟᱨᱟᱝ ᱦᱟᱱᱟ ᱦᱟᱸᱰᱮ ᱥᱮᱫ ᱛᱮᱵᱚᱱ ᱩᱪᱟᱹᱲ ᱟᱞᱮ ᱠᱟᱱ ᱫᱚ᱾ ᱦᱚᱞᱟᱱᱚᱜ ᱢᱤᱫᱴᱟᱝ ᱦᱟᱹᱲᱩᱭ ᱦᱮᱡ ᱟᱫ ᱞᱮ ᱛᱟᱦᱮᱸᱫ, ᱟᱞᱮ ᱟᱛᱳ ᱨᱮ ᱵᱚᱞᱚ ᱞᱮᱱᱟ᱾ ᱦᱚᱯᱚᱱᱟᱜ᱾ ᱦᱚᱯᱚᱱ ᱧᱚᱜ ᱜᱮᱭᱟ ᱵᱟᱝ? ᱥᱮ ᱢᱟᱨᱟᱝ ᱜᱮᱭᱟ? ᱦᱚᱯᱚᱱ᱾ ᱦᱚᱯᱚᱱ ᱧᱚᱜ ᱜᱮᱭᱟᱭ᱾ ᱮᱸᱜᱟ᱾ ᱫᱚ ᱚᱱᱛᱮ ᱨᱮ ᱦᱮᱱᱟᱭᱟ᱾ ᱟᱨ ᱟᱡ ᱟᱭᱳ ᱫᱚ ᱚᱱᱛᱮ ᱨᱮ ᱢᱮᱱᱟᱭᱟ᱾ ᱮᱸᱜᱟ ᱫᱚ ᱵᱟᱠᱚ ᱞᱟᱹᱭᱟ, ᱟᱡ ᱡᱩ᱾ ᱢᱮᱦᱱᱚᱛ ᱦᱟᱛᱮ ᱵᱚᱱ ᱛᱟᱦᱮᱱ ᱢᱟ ᱟᱨ ᱠᱩᱲᱟᱹᱭ ᱫᱚ ᱪᱟᱸᱫᱚᱭ ᱵᱚᱸᱜᱟᱭ ᱴᱷᱮᱱ ᱟᱞᱟᱭ ᱜᱤᱰᱤ ᱠᱟᱜ ᱢᱟ ᱵᱚᱱ᱾ ᱠᱩᱲᱟᱹᱭ ᱟᱥᱟ ᱠᱟᱛᱮᱫ ᱠᱟᱹᱢᱤ ᱫᱚ ᱢᱮᱦᱱᱚᱛ ᱞᱟᱹᱪᱷᱩ ᱫᱟᱫᱟ ᱛᱟᱠᱚᱣᱟᱜ ᱫᱟᱨᱮ ᱨᱮ ᱛᱟᱦᱮᱸ ᱞᱮᱱᱟ᱾ ᱦᱮᱸ, ᱚᱱᱟ ᱢᱟ ᱠᱟᱛᱷᱟ ᱠᱟᱱ ᱜᱮᱭᱟ᱾ ᱟᱵᱚᱣᱟᱜ ᱫᱟᱨᱮ ᱨᱮ ᱟᱫᱚ ᱡᱷᱚᱛᱚ ᱠᱷᱚᱱᱟᱜ ᱟᱵᱚ ᱫᱚ ᱢᱤᱫᱴᱟᱝ ᱡᱤᱱᱤᱥ ᱵᱚᱱ ᱪᱚᱭᱮᱥᱟ, ᱢᱮᱫᱽᱱᱤᱯᱩᱨ ᱡᱮᱞᱟ ᱛᱳᱢᱟᱨ ᱵᱟᱲᱤ ᱠᱳᱛᱷᱟᱭ ᱵᱚᱞᱚ? ᱟᱢᱟᱨ ᱢᱮᱫᱽᱱᱤᱯᱩᱨ ᱡᱮᱞᱟ, ᱯᱚᱥᱪᱤᱢ ᱢᱮᱫᱽᱱᱤᱯᱩᱨ ᱨᱮ᱾ ᱦᱮᱸ, ᱟᱞᱚᱢ ᱵᱚᱛᱚᱨ ᱦᱚᱪᱚ ᱠᱚᱣᱟ, ᱵᱚᱛᱚᱨᱚᱜᱼᱟ ᱠᱚ᱾ ᱱᱩᱭ ᱢᱮᱫ ᱜᱮ ᱠᱷᱟᱹᱞᱤ ᱱᱚᱝᱠᱟᱭ ᱛᱟᱭᱟ, ᱱᱚᱝᱠᱟᱭ ᱛᱟᱭᱟ᱾ ᱟᱢᱟᱨ ᱵᱟᱲᱤ ᱦᱚᱪᱪᱷᱮ ᱯᱚᱥᱪᱤᱢ ᱢᱮᱫᱽᱱᱤᱯᱩᱨ ᱨᱮ᱾ ᱟᱨ EWL 2023, 2030। আর বলো একটু, তোমার বাড়ি কোথায়? আমারও মেদিনীপুর। আর বাংলাতে কমেন্ট করছে, খুব ভালো লাগছে। আর একটু বললে ভালো হবে। ᱟᱨ ᱥᱟᱹᱨᱤᱜᱮ ᱠᱩᱲᱟᱹᱭ ᱫᱚ ᱥᱟᱹᱨᱤᱜᱮ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱵᱚᱱᱟᱜ ᱡᱟᱦᱟᱱᱟᱜ ᱜᱮᱵᱚᱱ ᱠᱚᱨᱟᱣᱟ, ᱤᱢᱯᱨᱩᱵᱷ ᱵᱚᱱ ᱟᱹᱜᱩᱭ ᱢᱟ᱾ ᱟᱵᱚ ᱡᱩᱫᱤ ᱴᱷᱤᱠ ᱜᱮᱵᱚᱱ ᱠᱟᱹᱢᱤᱭᱟ ᱛᱚ ᱠᱩᱲᱟᱹᱭ ᱦᱚᱸ ᱴᱷᱤᱠ ᱥᱚᱢᱚᱭ ᱨᱮᱵᱚᱱ ᱧᱟᱢᱟ᱾ ᱦᱮᱸ, ᱚᱱᱟ ᱢᱟ ᱠᱟᱛᱷᱟ ᱠᱟᱱᱟ᱾ ᱟᱹᱰᱤ ᱟᱭᱢᱟ ᱟᱭᱢᱟ ᱥᱟᱨᱦᱟᱣ᱾ ᱱᱩᱱᱟᱹᱜ ᱢᱤᱫᱴᱟᱝ ᱠᱩᱲᱤ ᱦᱚᱯᱚᱱ ᱦᱩᱭ ᱠᱟᱛᱮ ᱨᱮᱦᱚᱸ ᱱᱩᱱᱟᱹᱜ ᱡᱮ ᱵᱮᱥ ᱵᱮᱥᱮᱢ ᱠᱚᱢᱮᱱᱴ ᱫᱟᱲᱮᱭᱟᱛᱟ ᱵᱚᱱᱟ, ᱱᱚᱣᱟ ᱠᱟᱨᱚᱱ ᱛᱮ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱟᱹᱨᱤᱜᱮ ᱟᱹᱰᱤ ᱛᱮᱫ ᱜᱮᱢ ᱵᱮᱥ ᱜᱮᱛᱟ ᱵᱚᱱᱟ᱾ ᱟᱨ ᱟᱭᱰᱤᱭᱟ ᱠᱚᱦᱚᱸ ᱟᱹᱰᱤ ᱡᱩᱛ, ᱟᱹᱰᱤ ᱜᱮ ᱵᱮᱥ ᱜᱮᱛᱟᱢᱟ᱾ ᱟᱨ ᱱᱚᱝᱠᱟ ᱜᱮ ᱦᱟᱯᱮᱱ ᱫᱤᱱ ᱦᱚᱸ ᱱᱚᱝᱠᱟ ᱜᱮ ᱫᱚᱦᱚ ᱤᱫᱤ ᱛᱟᱵᱚᱱ ᱢᱮ᱾ ᱢᱚᱴᱟᱢᱩᱴᱤ ᱴᱷᱤᱠ ᱥᱟᱹᱨᱤᱜᱮ ᱱᱩᱭ ᱨᱚᱲ ᱨᱮᱱᱟᱜ ᱛᱟᱞ ᱠᱚᱜᱮ ᱟᱫ ᱛᱤᱧᱟᱹ᱾ ᱵᱟᱠᱷᱟᱱ ᱟᱹᱰᱤ ᱜᱟᱱ ᱦᱚᱲ ᱠᱚ ᱧᱮᱞᱟᱠᱚ, ᱥᱟᱹᱨᱤᱜᱮ ᱟᱹᱰᱤ ᱜᱟᱱ ᱠᱩᱲᱤ ᱜᱤᱫᱽᱨᱟᱹ ᱠᱚ ᱧᱮᱞᱟᱠᱚ, ᱵᱩᱡᱽ ᱟᱠᱚ, ᱠᱚᱢᱮᱱᱴ ᱦᱚᱸᱠᱚ ᱵᱩᱡᱽ ᱟᱠᱚ, ᱡᱷᱚᱛᱚ ᱨᱚᱠᱚᱢ ᱠᱚ ᱵᱩᱡᱽ ᱟᱠᱚ, ᱮᱱᱛᱮ ᱨᱮᱦᱚᱸ ᱵᱟᱝ ᱠᱚ ᱥᱚᱫᱚᱨ ᱞᱟᱹᱜᱤᱫᱚᱜᱼᱟ᱾ ᱟᱨ ᱠᱟᱹᱢᱤ ᱡᱷᱚᱛᱚ ᱠᱷᱚᱱᱟᱜ ᱦᱩᱭᱩᱜ ᱠᱟᱱᱟ, ᱟᱵᱚᱱᱟᱜ ᱡᱟᱦᱟᱸ ᱜᱮᱵᱚ ᱠᱟᱹᱢᱤᱭᱟ, ᱱᱚᱜᱼᱚᱭ ᱡᱮᱢᱚᱱ ᱟᱞᱮᱭᱟᱜ ᱢᱤᱫ ᱥᱟᱞ ᱦᱩᱭᱱᱟ, ᱢᱤᱫ ᱵᱚᱪᱷᱚᱨ ᱞᱮᱠᱟ ᱦᱩᱭᱱᱟ, ᱵᱟᱹᱲᱛᱤ ᱠᱟᱭᱛᱮ ᱥᱟᱶᱨᱮ ᱛᱮᱫᱚ ᱵᱟᱹᱞᱤᱧ ᱠᱚᱨᱟᱣ ᱵᱟᱲᱟ ᱠᱟᱫᱟ, ᱦᱮᱸ ᱥᱮ, ᱵᱷᱤᱰᱤᱭᱳ ᱠᱚ ᱵᱟᱹᱞᱤᱧ ᱠᱚᱨᱟᱣ ᱵᱟᱲᱟ ᱠᱟᱫᱟ᱾ ᱱᱩᱭ ᱢᱮᱫᱽᱱᱤᱯᱩᱨ ᱡᱮᱞᱟ ᱠᱳᱱ ᱫᱷᱟᱨᱮ ᱡᱟᱭᱜᱟ ᱱᱟᱢ ᱵᱚᱞᱚ? ᱢᱟᱝᱜᱩᱨ ᱜᱮᱲᱟ᱾ EWL, আমাদের গাঁয়ের নাম হচ্ছে মাঙ্গুরগেড়া। আর তুমি একটু বললে ভালো হবে, মনে হয় জানাশোনা লোক। নামটা খুব ইউনিক লাগছে, EWL 2013। খুব ইউনিক লাগছে, খুব ভালো লাগছে। সবাই বন্ধু কমেন্ট করো, তুমি কেমন, কমেন্ট this নাও। ᱤᱧ ᱜᱷᱟᱱᱮ ᱜᱷᱟᱱᱮᱧ ᱵᱷᱟᱹᱵᱤᱛᱟ ᱡᱮ ᱟᱵᱚ ᱡᱮᱢᱚᱱ, ᱟᱞᱮ ᱡᱮᱢᱚᱱ ᱳᱭᱮᱥᱴ ᱵᱮᱝᱜᱚᱞ ᱨᱮ ᱢᱮᱱᱟᱜ ᱞᱮᱭᱟ, ᱵᱮᱝᱜᱚᱞ ᱵᱷᱟᱥᱟ ᱫᱚ ᱢᱟᱞᱮ ᱵᱟᱲᱟᱭ ᱜᱮᱭᱟ, ᱮᱱᱛᱮ ᱨᱮᱦᱚᱸ ᱡᱮ ᱮᱴᱟᱜ ᱥᱴᱮᱴ ᱨᱮᱭᱟᱜ ᱵᱷᱟᱥᱟ ᱦᱚᱸ ᱪᱮᱫᱚᱜ ᱞᱟᱹᱠᱛᱤ ᱢᱮᱱᱟᱜᱼᱟ᱾ ᱡᱮᱢᱚᱱ ᱟᱯᱮ ᱩᱲᱤᱥᱥᱟ, ᱟᱢ ᱡᱮᱢᱚᱱ ᱞᱟᱭᱤᱵᱷ ᱨᱮᱢ ᱦᱮᱡ ᱞᱮᱱᱠᱷᱟᱱ ᱩᱲᱤᱭᱟ ᱵᱷᱟᱥᱟ ᱛᱮᱧ ᱠᱚᱢᱮᱱᱴ ᱞᱮᱠᱷᱟᱱ ᱟᱹᱰᱤ ᱵᱮᱥ ᱵᱩᱡᱷᱟᱹᱜᱼᱟ᱾ ᱟᱨᱚ ᱡᱮᱢᱚᱱ ᱮᱴᱟᱜ ᱮᱴᱟᱜ ᱥᱴᱮᱴ ᱢᱮᱱᱟᱜᱼᱟ, ᱢᱟᱱᱮ ᱱᱚᱣᱟ ᱠᱚᱫᱚ ᱪᱮᱫᱚᱜ ᱫᱚᱨᱠᱟᱨ ᱢᱮᱱᱟᱜᱼᱟ ᱱᱤᱦᱟᱹᱛᱤ ᱜᱮ᱾ ᱱᱟᱱᱟ ᱦᱩᱱᱟᱹᱨ ᱵᱷᱟᱥᱟ ᱵᱟᱲᱟᱭ ᱛᱟᱦᱮᱸ ᱞᱮᱱᱠᱷᱟᱱ ᱥᱮ, ᱢᱟᱲᱟᱝ ᱫᱚ ᱢᱤᱫᱴᱟᱝ ᱤᱭᱟᱹ ᱵᱷᱟᱥᱟᱧ, ᱞᱮᱝᱜᱩᱭᱮᱡᱽ ᱥᱮᱬᱟ ᱞᱮᱫ ᱛᱟᱦᱮᱸᱫ, ᱪᱮᱫ ᱠᱚ ᱢᱮᱱᱟ ᱠᱚ, ᱢᱟᱨᱟᱴᱷᱤ᱾ ᱱᱤᱛ ᱢᱟᱧ ᱦᱤᱲᱤᱧ ᱠᱮᱫᱟ᱾ ᱢᱚᱦᱟᱨᱟᱥᱴᱨᱚ ᱨᱮ ᱡᱚᱠᱷᱚᱱ ᱛᱟᱦᱮᱸ ᱦᱩᱭ ᱞᱮᱱᱟ, ᱢᱟᱨᱟᱴᱷᱤ ᱵᱷᱟᱥᱟ ᱥᱮᱬᱟ ᱦᱩᱭ ᱞᱮᱱ ᱛᱟᱦᱮᱸᱫ᱾ ᱫᱟᱫᱟ ᱵᱟᱝᱞᱟᱭ ᱛᱤᱱᱟᱹᱜ ᱜᱟᱱ ᱟᱠᱟᱫᱟ? ᱵᱟᱝᱞᱟ ᱛᱤᱱᱟᱹᱜ ᱜᱟᱱ ᱟᱠᱟᱫᱟ ᱥᱮ ᱵᱟᱝ ᱞᱟᱹᱭ ᱢᱮ᱾ ᱵᱟᱝᱞᱟᱭ ᱛᱤᱱᱟᱹᱜ ᱜᱟᱱ ᱚᱞ ᱯᱟᱲᱦᱟᱣ ᱥᱮ ᱪᱮᱫ ᱞᱮᱠᱟ? ᱵᱟᱹᱧ ᱵᱩᱡᱷᱟᱹᱣ ᱫᱟᱲᱮᱭᱟᱫᱟ᱾ ᱵᱟᱝᱞᱟ ᱵᱷᱟᱥᱟ ᱫᱚ ᱤᱧ ᱫᱚᱢᱮᱧ ᱠᱩᱥᱤᱭᱟᱜᱼᱟ᱾ ᱟᱹᱰᱤ ᱟᱭᱢᱟ ᱥᱟᱨᱦᱟᱣ᱾ ᱵᱟᱝᱞᱟ ᱵᱷᱟᱥᱟ ᱦᱚᱸ ᱟᱹᱰᱤ ᱢᱚᱡᱽ ᱜᱮᱭᱟ᱾ ᱟᱨ ᱨᱚᱲ ᱡᱩᱫᱤᱢ ᱜᱟᱱᱟ ᱥᱮ ᱟᱹᱰᱤ ᱵᱮᱥ ᱥᱟᱺᱦᱤᱡ᱾ ᱟᱞᱮ ᱱᱚᱰᱮ ᱫᱚ ᱪᱤᱠᱟᱹ ᱠᱟᱱᱟ, ᱢᱟᱱᱮ ᱩᱱᱟᱹᱜ ᱜᱟᱱ ᱥᱟᱱᱛᱟᱲᱤ ᱢᱮᱱᱟᱜ ᱞᱮᱭᱟ, ᱥᱟᱱᱛᱟᱲ ᱦᱚᱲ ᱢᱮᱱᱟᱜ ᱞᱮᱭᱟ, ᱢᱟᱱᱮ ᱟᱹᱛᱩ ᱫᱤᱥᱚᱢ ᱵᱟᱝᱞᱟ ᱡᱩᱫᱤᱭᱳ ᱟᱞᱮ ᱱᱚᱰᱮ ᱤᱭᱟᱹ ᱠᱟᱱ ᱨᱮᱦᱚᱸ, ᱢᱟᱱᱮ ᱟᱹᱰᱤ ᱜᱟᱱ ᱦᱚᱲ ᱢᱮᱱᱟᱜ ᱞᱮᱭᱟ, ᱯᱨᱟᱭ 2000 ᱚᱲᱟᱜ ᱪᱮᱛᱟᱱ ᱨᱮ ᱦᱩᱭᱩᱜᱼᱟ, ᱦᱮᱸ ᱥᱮ? ᱵᱮᱥᱤᱜᱼᱟ, 2000 ᱠᱷᱚᱱᱟᱜ ᱦᱚᱸ ᱵᱟᱹᱲᱛᱤ ᱦᱩᱭᱩᱜᱼᱟ᱾ ᱵᱟᱝᱞᱟ ᱵᱷᱟᱥᱟ ᱛᱮ ᱵᱟᱹᱧ ᱨᱚᱲ ᱫᱟᱲᱮᱭᱟᱜᱼᱟ᱾ ᱱᱤᱝᱠᱟᱹ ᱜᱮ ᱠᱳᱥᱤᱥ ᱛᱟᱵᱚᱱ ᱢᱮᱥᱮ, ᱦᱚᱲ ᱫᱚᱠᱚ ᱞᱟᱸᱫᱟ ᱪᱩᱱᱤᱡ᱾ ᱤᱧ ᱥᱟᱶ ᱡᱚᱠᱷᱚᱱ ᱞᱟᱭᱤᱵᱷ ᱨᱮᱢ ᱦᱤᱡᱩᱜᱼᱟ ᱥᱮ, ᱵᱟᱝᱞᱟ ᱛᱮᱜᱮ ᱠᱚᱢᱮᱱᱴ ᱢᱮ, ᱟᱨ ᱨᱤᱯᱞᱟᱭ ᱠᱚᱧ ᱮᱢ ᱤᱫᱤᱭ ᱛᱟᱵᱚᱱᱟ᱾ ᱟᱨ ᱟᱞᱮ ᱳᱭᱮᱥᱴ ᱵᱮᱝᱜᱚᱞ ᱨᱮᱱ ᱡᱚᱠᱷᱚᱱ ᱜᱮ ᱞᱟᱭᱤᱵᱷ ᱨᱮᱢ ᱧᱟᱢ ᱠᱚᱣᱟ ᱥᱮ, ᱵᱟᱝᱞᱟ ᱛᱮ ᱠᱚᱢᱮᱱᱴ ᱟᱠᱚ ᱢᱮ, ᱪᱮᱫᱠᱟᱢ ᱵᱟᱲᱟᱭᱟ ᱚᱱᱠᱟ ᱜᱮ, ᱟᱞᱚᱢ ᱞᱟᱡᱟᱜᱼᱟ᱾ ᱪᱮᱫᱠᱟᱢ ᱵᱟᱲᱟᱭᱟ ᱚᱱᱠᱟ ᱜᱮ ᱠᱚᱢᱮᱱᱴ ᱢᱮ᱾ ᱟᱨ ᱧᱮᱞ ᱢᱮ, ᱚᱱᱠᱟ ᱚᱱᱠᱟ ᱛᱮᱜᱮ ᱟᱡ ᱡᱚᱠᱷᱚᱱ ᱵᱟᱝᱞᱟ ᱛᱮ ᱨᱤᱯᱞᱟᱭ ᱮᱢᱟᱭ ᱥᱮ, ᱟᱢ ᱤᱝᱞᱤᱥ ᱛᱮᱜᱮ ᱚᱞ ᱢᱮ, ᱵᱟᱝᱞᱟ ᱛᱮ ᱢᱟᱱᱮ ᱵᱩᱡᱷᱟᱹᱣ ᱦᱚᱪᱚᱭ ᱢᱮ᱾ ᱪᱮᱫᱠᱟ ᱨᱤᱯᱞᱟᱭ ᱮᱢᱟᱭ, ᱟᱢ ᱚᱱᱠᱟ ᱠᱚᱢᱮᱱᱴ ᱤᱫᱤ ᱢᱮᱥᱮ᱾ ᱱᱟᱥᱮ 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 ᱛᱮᱜᱮ ᱦᱟᱸᱜ, ᱤᱧ ᱡᱮᱢᱚᱱ ᱧᱮᱞ ᱢᱮᱥᱮ, ᱦᱤᱱᱫᱤ ᱵᱟᱹᱧ ᱵᱟᱲᱟᱭ ᱠᱟᱱ ᱛᱟᱦᱮᱸᱫ ᱢᱟᱲᱟᱝ ᱫᱚ, ᱮᱠᱟᱞ ᱵᱟᱹᱧ ᱵᱟᱲᱟᱭ ᱠᱟᱱ ᱛᱟᱦᱮᱸᱫ᱾ ᱠᱤᱪᱷᱩ ᱦᱤᱱᱫᱤ ᱛᱮ ᱠᱚᱢᱮᱱᱴ, ᱚᱱᱮ ᱠᱚ ᱠᱚᱢᱮᱱᱴ ᱵᱟᱲᱟ ᱠᱮᱭᱟ ᱠᱚ, ᱠᱚᱢᱮᱱᱴ ᱵᱟᱲᱟ ᱠᱮᱭᱟ ᱠᱚ, ᱠᱚᱢᱮᱱᱴ ᱵᱟᱲᱟ ᱠᱮᱭᱟ ᱠᱚ, ᱚᱱᱠᱟ ᱨᱤᱯᱞᱟᱭ ᱨᱤᱯᱞᱟᱭ ᱛᱮᱜᱮ ᱠᱤᱪᱷᱩᱴᱟ ᱢᱤᱫᱴᱟᱝ ᱤᱭᱟᱹ ᱦᱮᱡ ᱮᱱᱟ᱾ ᱟᱢ ᱱᱤᱛᱚᱜ ᱵᱟᱝᱞᱟ ᱛᱮ ᱨᱚᱲ ᱢᱮᱥᱮ ᱫᱟᱫᱟ᱾ ᱟᱪᱪᱷᱟ, ᱴᱷᱤᱠ ᱜᱮᱭᱟ᱾ এই যে আমাদের বেটি, বেটি ছানা খুব নাচানাচি করছে। একটা মোবাইলকে কিনে দিয়েছি মেলা থেকে। এটা হচ্ছে ধুম্মা চলে মোবাইল, মোবাইলটার নাম হচ্ছে ধুম্মা চলে। একটা গান, এখানে একটু সুইচ টিপে দিলেই একটা গান চলে আসবে, ধুম্মা চলে, ধুম্মা চলে, ᱚᱱᱠᱟ ᱜᱮᱛᱚ ᱵᱟᱝ? এরকম গান শোনা যাবে। আর আমাদের বেটিটির নাম হচ্ছে সারনা মুর্মু। আর বেটিটা খুব বদমাশ। আমাদের তিনটা বেটি ছিনা আছে, দুটা বেটি ছিনা আছে, একটা বেটা ছিনা আছে। ये तुम्हारा ছেলে কিং দাদা, ये তোমার ছেলে কি গো দাদা? L1। ᱫᱤᱫᱤ, ᱱᱤᱛᱟᱜ ᱨᱮ L1᱾ ᱱᱩᱭ ᱦᱚᱸ ᱵᱟᱝᱞᱟ ᱨᱚᱲᱮ ᱵᱟᱲᱟᱭᱟ᱾ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮᱫᱚ? ᱢᱚᱱᱤ, ᱪᱮᱫ ᱞᱮᱠᱟ ᱢᱮᱱᱟᱜ ᱢᱟ? ᱟᱞᱮ ᱫᱚ ᱟᱹᱰᱤ ᱟᱭᱢᱟ ᱟᱭᱢᱟ, ᱟᱞᱮ ᱫᱚ ᱟᱭᱢᱟ ᱟᱭᱢᱟ ᱱᱟᱯᱟᱭ ᱜᱮᱭᱟᱞᱮ, ᱟᱹᱰᱤ ᱵᱮᱥ ᱜᱮᱭᱟᱞᱮ, ᱢᱚᱡᱽ ᱜᱮᱭᱟᱞᱮ᱾ ᱛᱮᱛᱟᱝ ᱥᱮᱨᱟᱞᱤ ᱠᱤᱥᱠᱩ᱾ ᱟᱨ ᱜᱤᱫᱽᱨᱟᱹ ᱫᱚ ᱪᱤᱞᱤ ᱠᱚ ᱢᱮᱛᱟ ᱠᱚᱣᱟ? ᱜᱤᱫᱽᱨᱟᱹ ᱫᱚ ᱵᱟᱪᱪᱟ ᱦᱚᱸᱠᱚ ᱢᱮᱛᱟ ᱠᱚᱜᱮᱭᱟ᱾ ᱪᱤᱞᱰᱨᱮᱱ᱾ ᱪᱤᱞᱰᱨᱮᱱ ᱫᱚ ᱤᱝᱞᱤᱥ ᱛᱮᱠᱚ ᱢᱮᱛᱟ ᱠᱚᱣᱟ᱾ ᱟᱨ ᱢᱮᱭᱮ ᱪᱷᱮᱱᱟ ᱦᱚᱸᱠᱚ ᱢᱮᱛᱟ ᱠᱚᱜᱮᱭᱟ, ᱡᱮᱢᱚᱱ ᱚᱱᱠᱟ ᱜᱮᱠᱚ ᱢᱮᱛᱟ ᱠᱚᱣᱟ᱾ ᱦᱮᱸ? ᱠᱩᱲᱤ ᱜᱤᱫᱽᱨᱟᱹ ᱫᱚ ᱢᱮᱭᱮ ᱜᱮᱠᱚ ᱢᱮᱛᱟ ᱠᱚᱣᱟ᱾ ᱢᱚᱡᱽ ᱜᱮ ᱨᱤᱢᱤᱞ, ᱟᱢᱜᱮ ᱪᱮᱫ ᱞᱮᱠᱟ ᱢᱮᱱᱟᱢ ᱛᱟᱵᱚᱱᱟ? ᱦᱳᱭ, ᱟᱢᱜᱮ ᱛᱮᱛᱟᱝ ᱥᱮᱨᱟᱞᱤ ᱪᱮᱫ ᱞᱮᱠᱟ ᱢᱮᱱᱟᱢ ᱛᱟᱵᱚᱱᱟ? ᱪᱷᱮᱞᱮ ᱫᱚ ᱪᱷᱮᱞᱮ ᱠᱚ ᱢᱮᱛᱟ ᱠᱚᱣᱟ ᱟᱨ ᱠᱩᱲᱤ ᱜᱤᱫᱽᱨᱟᱹ ᱫᱚ ᱢᱮᱭᱮ ᱠᱚ ᱢᱮᱛᱟ ᱠᱚᱣᱟ ᱵᱟᱝᱞᱟ ᱛᱮᱫᱚ᱾ ᱟᱨ ᱠᱚᱲᱟ ᱜᱤᱫᱽᱨᱟᱹ ᱫᱚ ᱪᱷᱮᱞᱮ᱾ ᱦᱮᱸ, ᱠᱚᱲᱟ ᱜᱤᱫᱽᱨᱟᱹ ᱫᱚ ᱪᱷᱮᱞᱮ ᱠᱚ ᱢᱮᱛᱟ ᱠᱚᱣᱟ᱾ ᱟᱨ ᱵᱮᱥᱤ ᱠᱷᱟᱹᱞᱤ ᱫᱚ ᱵᱟᱪᱪᱟ ᱜᱮᱠᱚ ᱢᱮᱛᱟ ᱠᱚᱣᱟ᱾ ᱦᱩᱰᱤᱧ 5 ᱵᱚᱪᱷᱚᱨ ᱠᱷᱚᱱ ᱞᱟᱛᱟᱨ ᱠᱚᱫᱚ বাচ্চাটা কেমন আছে, যে কোনো ᱡᱟᱦᱟᱸ ᱡᱟᱭᱜᱟ ᱨᱮᱜᱮ তোমাদের বাচ্চাটা কেমন আছে, কি করছে এখন, ভালো আছে না খারাপ আছে। ᱪᱷᱮᱞᱮ ᱫᱚ ᱪᱤᱞᱤ ᱠᱟᱱᱟ ᱠᱚ? ᱪᱷᱮᱞᱮ ᱫᱚ ᱦᱩᱭᱩᱜ ᱠᱟᱱᱟ ᱠᱚ ᱠᱚᱲᱟ ᱜᱤᱫᱽᱨᱟᱹ ᱟᱨ ᱢᱮᱭᱮ ᱫᱚ ᱦᱩᱭᱩᱜ ᱠᱟᱱᱟ ᱠᱚ ᱠᱩᱲᱤ ᱜᱤᱫᱽᱨᱟᱹ᱾ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱤᱧ ᱨᱮᱱ GF? ᱟᱪᱪᱷᱟ, ᱞᱟᱹᱭ ᱛᱟᱵᱚᱱ ᱢᱮ, ᱪᱮᱫ ᱞᱮᱠᱟ ᱢᱮᱱᱟᱜ? ᱦᱮᱸ? ᱥᱟᱹᱜᱩᱱ ᱡᱚᱦᱟᱨ᱾ ᱢᱚᱡᱽ ᱜᱮ ᱨᱤᱢᱤᱞ᱾ ᱟᱪᱪᱷᱟ, ᱚ, ᱡᱤᱮᱯᱷ᱾ ᱴᱷᱤᱠ ᱜᱮᱭᱟ, ᱴᱷᱤᱠ ᱜᱮᱭᱟ, ᱢᱚᱡᱽ ᱜᱮᱭᱟᱭ ᱞᱟᱹᱭᱫᱟᱭ᱾ ᱦᱮᱸ? ᱠᱩᱲᱤ ᱜᱤᱫᱽᱨᱟᱹ ᱫᱚ ᱢᱮᱭᱮ᱾ ᱦᱳᱭ, ᱠᱩᱲᱤ ᱜᱤᱫᱽᱨᱟᱹ ᱫᱚ ᱢᱮᱭᱮ᱾ ᱱᱚᱰᱮ ᱞᱟᱹᱭ ᱟᱠᱚ ᱢᱮ, ᱡᱷᱤ ᱞᱟᱹᱭᱟᱭ ᱛᱟᱵᱚᱱ ᱢᱮ ᱢᱟᱥᱮ᱾ ᱠᱩᱲᱤ ᱜᱤᱫᱽᱨᱟᱹ ᱫᱚ ᱢᱮᱭᱮ᱾ ᱦᱮᱸ, ᱞᱟᱹᱭ ᱢᱮ, ᱡᱷᱤ ᱟᱸᱡᱚᱢ ᱫᱟᱢ? ᱢᱟᱥᱮ ᱞᱟᱹᱭᱟᱭ ᱢᱮ᱾ ᱡᱷᱤ ᱟᱸᱡᱚᱢ ᱫᱟᱢ? ᱡᱳᱨ ᱛᱮ ᱞᱟᱹᱭᱟᱭ ᱢᱮ᱾ ᱠᱩᱲᱤ ᱜᱤᱫᱽᱨᱟᱹ ᱫᱚ ᱢᱮᱭᱮ᱾ ᱦᱮᱸ, ᱡᱷᱤ ᱢᱮᱛᱟᱭ ᱢᱮ, ᱡᱷᱤ ᱢᱮᱛᱟᱭ ᱛᱟᱵᱚᱱ ᱢᱮ᱾ ᱩᱱᱤ ᱜᱮᱛᱚ ᱞᱟᱹᱭ ᱠᱟᱱᱟ᱾ ᱞᱟᱹᱭ ᱢᱮ, ᱢᱩᱱᱤ ᱡᱷᱤ, ᱪᱮᱫ ᱞᱮᱠᱟ ᱢᱮᱱᱟᱢᱟ? ᱢᱮᱛᱟᱭ ᱛᱟᱵᱚᱱ ᱢᱮ᱾ ᱢᱩᱱᱤ ᱛᱟᱭ ᱧᱩᱛᱩᱢ᱾ ᱵᱟᱢ ᱞᱟᱡᱟᱜ ᱠᱟᱱᱟ? ᱚ ᱥᱟᱹᱨᱤ ᱜᱮ ᱥᱮ ᱵᱤᱴᱤ, ᱞᱟᱹᱭᱟᱢ ᱠᱟᱱᱟᱭ, ᱚ ᱥᱟᱹᱨᱤ ᱜᱮ᱾ ᱟᱨ ᱪᱷᱮᱞᱮ ᱫᱚ ᱪᱮᱞᱮ ᱠᱚ ᱢᱮᱛᱟ ᱠᱚᱣᱟ ᱠᱚᱲᱟ ᱜᱤᱫᱽᱨᱟᱹ? ᱢᱮᱛᱟᱭ ᱢᱮ, ᱢᱮᱛᱟᱭ ᱢᱮ᱾ ᱪᱷᱮᱞᱮ᱾ ᱦᱳᱭ, ᱪᱷᱮᱞᱮ ᱫᱚ ᱠᱚᱲᱟ ᱜᱤᱫᱽᱨᱟᱹ, ᱢᱮᱛᱟᱭ ᱢᱮ᱾ ᱪᱷᱮᱞᱮ ᱫᱚ ᱠᱚᱲᱟ ᱜᱤᱫᱽᱨᱟᱹ᱾ ᱦᱳᱭ, ᱡᱷᱤ ᱢᱮᱛᱟᱭ ᱢᱮ, ᱞᱟᱹᱭ ᱢᱮ, ᱡᱷᱤ ᱟᱸᱡᱚᱢ ᱫᱟᱢ? ᱟᱸᱡᱚᱢ ᱫᱟᱢ ᱡᱷᱤ? ᱟᱞᱚᱢ ᱜᱮᱨᱟ, ᱜᱮᱨ ᱠᱟᱛᱮ ᱫᱚ ᱵᱟᱭ ᱟᱸᱡᱚᱢ ᱧᱟᱢᱟᱭ ᱥᱮ ᱨᱚᱲ ᱵᱮᱥ, ᱵᱮᱥ ᱴᱷᱤᱠ ᱵᱟᱭ ᱟᱸᱡᱚᱢ ᱧᱟᱢᱟᱭ᱾ ᱢᱮᱛᱟᱭ ᱢᱮ ᱡᱷᱤ, ᱢᱟᱥᱮ ᱢᱮᱛᱟᱭ ᱢᱮ᱾ ᱡᱷᱤ᱾ ᱞᱟᱹᱭ ᱢᱮ, ᱢᱩᱱᱤ ᱡᱷᱤ ᱚᱠᱟᱭᱮᱱᱟᱢ? ᱚᱱᱠᱟ ᱫᱚ ᱵᱟᱝ᱾ ᱵᱟᱢ ᱢᱮᱛᱟᱭᱟ? ᱞᱟᱹᱭ ᱢᱮ, ᱟᱪᱪᱷᱟ, ᱥᱩᱫᱷᱩ ᱡᱷᱤ ᱢᱮᱛᱟᱭ ᱢᱮ᱾ ᱮ ᱡᱷᱤ, ᱪᱤᱠᱟᱹᱭ ᱫᱟᱢ? ᱢᱮᱛᱟᱭ ᱢᱮ, ᱪᱤᱠᱟᱹᱭ ᱫᱟᱢ? ᱪᱤᱠᱟᱹᱭ ᱫᱟᱢ? ᱟᱞᱮ ᱫᱤᱥᱚᱢ ᱵᱟᱢ ᱦᱤᱡᱩᱜᱼᱟ? ᱞᱟᱹᱭ ᱢᱮ, ᱡᱟᱦᱟᱸ ᱛᱤᱥ ᱡᱩᱫᱤᱢ ᱦᱤᱡᱩᱜᱼᱟ, ᱟᱞᱮ ᱚᱲᱟᱜ ᱦᱤᱡᱩᱜ ᱢᱮ᱾ ᱚᱠᱟᱨᱮ ᱢᱮᱱᱟᱢᱟ ᱢᱟᱱᱮ? ᱟᱪᱪᱷᱟ, ᱞᱟᱹᱭ ᱛᱟᱵᱚᱱ ᱢᱮ, ᱠᱚᱭ ᱫᱟᱫᱟ ᱛᱳᱢᱟᱨ ᱵᱟᱲᱤᱨ ᱱᱟᱢ ᱵᱚᱞᱚ᱾ আমার বাড়ির নাম গোবরো। আচ্ছা, অনেক সামনেই তো আমাদের হচ্ছে EWL। আর এই যে আমাদের হচ্ছে কর্ণগড় থেকে 3-4 কিলোমিটার হবে। মাঙ্গুরগেড়া তোসরা নাম শুনেছো? ᱜᱚᱵᱨᱚ ᱢᱟᱱᱮ ᱛᱚ ᱯᱩᱨᱟᱴᱟᱭ ᱥᱟᱢᱱᱮ ᱦᱚᱵᱮ᱾ ᱦᱚᱸ ᱵᱤᱴᱤ, ᱚᱯᱷᱤᱥ ᱨᱮ ᱢᱮᱱᱟᱧᱟ, ᱚᱯᱷᱤᱥ ᱨᱮ ᱢᱮᱱᱟᱭᱟ ᱞᱟᱹᱭ ᱫᱟᱭ, ᱚᱯᱷᱤᱥ ᱨᱮ ᱠᱟᱹᱢᱤ ᱛᱟᱵᱚᱱᱟᱭ᱾ ᱡᱷᱤ ᱫᱚ, ᱟᱢ ᱡᱷᱤ ᱫᱚᱭ ᱠᱟᱹᱢᱤᱭᱟ, ᱤᱧᱡᱮᱠᱥᱚᱱ ᱟᱹᱱᱤᱡ ᱵᱚᱫᱢᱟᱥᱟᱢ ᱟᱢ ᱥᱮ, ᱚᱱᱠᱟ ᱯᱟᱹᱴᱤ ᱢᱮᱭᱟ, ᱰᱟᱠᱛᱟᱨ ᱠᱟᱱᱟᱭ᱾ ᱞᱟᱭᱤᱵᱷ ᱨᱮ ᱡᱚᱲᱟᱣ ᱢᱮ ᱯᱞᱤᱡᱽ, ᱞᱟᱭᱤᱵᱷ ᱦᱤᱡᱩᱜ ᱢᱮ ᱯᱞᱤᱡᱽ᱾ ᱟᱪᱪᱷᱟ, ᱱᱚᱣᱟ ᱠᱷᱚᱱ ᱢᱟᱲᱟᱝ ᱛᱮ ᱡᱷᱤ ᱫᱚ ᱵᱟᱝ, ᱢᱮᱛᱟᱢᱟᱹᱧ ᱪᱤᱞᱤ? ᱰᱟᱠᱛᱟᱨ ᱡᱷᱤ ᱠᱟᱱᱟ᱾ EWL, আমাদের বাড়ি হচ্ছে মাঙ্গুরগেড়া, তসোয়াড়ার নাম শুনেছো? আর আমাদের বাড়ি হচ্ছে মাঙ্গুরগেড়া, গোবরো, অনেক সামনে তো। 8 ᱵᱟᱡᱮ ᱞᱟᱭᱤᱵᱷ ᱨᱮ ᱦᱤᱡᱩᱜ ᱢᱮ᱾ ᱞᱟᱭᱤᱵᱷ ᱨᱮ ᱥᱳᱱᱟ ᱫᱟᱫᱟ ᱞᱟᱭᱤᱵᱷ ᱵᱚᱸᱫ ᱵᱟ ᱦᱤᱡᱩᱜ ᱟᱹᱧ ᱞᱟᱭᱤᱵᱷ ᱨᱮ᱾ ᱟᱪᱪᱷᱟ, ᱟᱞᱮ ᱞᱮ ᱵᱚᱸᱫᱟ ᱴᱷᱤᱠ 4:30 ᱮᱢ ᱴᱟᱭᱤᱢ ᱟᱠᱟᱫ ᱛᱟᱵᱚᱱᱟ᱾ ᱱᱚᱜᱼᱚᱭ ᱛᱚ 20 ᱵᱟᱡᱟᱣ ᱠᱟᱱᱟ ᱦᱟᱸᱜ᱾ ᱱᱤᱛᱚᱜ ᱦᱤᱡᱩᱜᱼᱟ᱾ ᱟᱪᱪᱷᱟ, ᱴᱷᱤᱠ ᱜᱮᱭᱟ, 4:30 ᱵᱟᱡᱟᱣ ᱞᱮᱱᱠᱷᱟᱱ ᱜᱮ ᱦᱟᱸᱜ ᱤᱧ ᱵᱚᱸᱫ ᱛᱟᱵᱚᱱᱟ᱾ ᱟᱨ ᱱᱤᱛᱚᱜ 4:24 ᱦᱩᱭ ᱟᱠᱟᱱᱟ, 4:30 ᱵᱟᱡᱟᱣ ᱞᱮᱱᱠᱷᱟᱱ ᱜᱮ ᱦᱟᱸᱜ ᱤᱧ ᱵᱚᱸᱫ ᱛᱟᱵᱚᱱᱟ᱾ ᱟᱨ ᱚᱱᱟ ᱛᱟᱭᱱᱚᱢ ᱫᱚ ᱦᱟᱸᱜ ᱡᱚᱲᱟᱜ ᱞᱟᱭᱤᱵᱷ ᱨᱮ ᱦᱤᱡᱩᱜ ᱛᱟᱵᱚᱱᱟ ᱡᱤᱭᱟᱹᱞ ᱡᱷᱟᱨᱱᱟ ᱚᱯᱷᱤᱥᱤᱭᱟᱞ᱾ ᱟᱨ ᱢᱤᱫᱴᱟᱝ ᱚᱠᱚᱭ ᱥᱩᱨ ᱨᱤᱱᱤᱡ ᱮ ᱠᱚᱢᱮᱱᱴ ᱠᱮᱫᱟᱭ ᱦᱟᱸᱜ, LB, LWL, আমাদের বাড়ি ওই যে বলে দিলাম, তোষোয়াড়া। আর মাঙ্গুর গ্রাম নাম শুনেছো? আর গোবরো তো একবারেই সামনে আমাদের। এই গোবরোটা যদি আমাদের গোদাপি আসাল গোবরো যদি হয়, তাহলে ভাই অনেক অনেক ধন্যবাদ, আমাদের এই সামনে থেকে দেখছো আর এই যে লাইভে কমেন্ট করেছো। যদি আছো তো আরেকবার কমেন্ট করে দাও। আর তোষোয়াড়া নাম শুনেছো? ᱢᱟᱝᱜᱩᱨᱜᱮᱲᱟ, ᱛᱚᱥᱚᱟᱲᱟ, আমাদের অনেক ᱱᱤᱛᱚᱜ ᱦᱤᱡᱩᱜ᱾ ᱟᱪᱪᱷᱟ, ᱴᱷᱤᱠ ᱜᱮᱭᱟ ᱦᱟᱸᱜ, ᱦᱤᱡᱩᱜ ᱛᱟᱵᱚᱱ ᱢᱮ᱾ ᱮᱭ ᱵᱚᱱᱫᱚᱭ ᱛᱟᱢ, ᱵᱚᱱᱫᱚᱭ ᱛᱟᱢ, ᱵᱚᱱᱫᱚᱭ ᱛᱟᱢ, ᱵᱚᱱᱫᱚᱭ ᱛᱟᱢ᱾ ᱱᱩᱭ ᱢᱤᱫᱴᱟᱝ ᱢᱳᱵᱟᱭᱤᱞ ᱞᱮ ᱠᱤᱨᱤᱧ ᱠᱟᱣᱫᱮᱭᱟ, ᱮᱢᱟᱭ ᱢᱮ, ᱮᱢᱟᱭ ᱢᱮ, ᱮᱢᱟᱭ ᱢᱮ, ᱮᱢᱟᱭ ᱢᱮ, ᱮᱢᱟᱭ ᱢᱮ᱾ ᱱᱩᱭ ᱥᱩᱫᱷᱩ ᱫᱷᱩᱢᱢᱟ ᱪᱟᱞᱮ ᱟᱲᱟᱜ ᱛᱟᱭᱟᱭ᱾ ᱫᱮᱥᱮᱧ ᱩᱫᱩᱜ ᱛᱟᱢᱟ᱾ ᱨᱟᱹᱜᱤᱭᱮᱱᱟ᱾ ᱦᱟᱹᱱᱤ ᱡᱷᱤ ᱠᱚᱭᱚᱜ ᱠᱟᱫᱟᱭ, ᱞᱟᱹᱭᱫᱟᱭ ᱨᱟᱹᱜᱤᱭᱮᱱᱟᱭ᱾ ᱡᱚᱦᱟᱨ ᱜᱮ᱾ ᱫᱮᱵᱤᱠᱟ ᱥᱚᱨᱮᱱ, ᱡᱚᱦᱟᱨ ᱜᱮ, ᱡᱚᱦᱟᱨ ᱜᱮ᱾ ᱟᱭᱢᱟ ᱟᱭᱢᱟ ᱥᱟᱨᱦᱟᱣ ᱫᱮᱵᱤᱠᱟ ᱥᱚᱨᱮᱱ᱾ ᱟᱨ ᱟᱢᱟᱜ ᱞᱟᱭᱤᱵᱷ ᱨᱮᱦᱚᱸ ᱢᱤᱫ ᱫᱤᱱ ᱞᱮ ᱡᱚᱲᱟᱣ ᱞᱮᱱᱟ, ᱟᱹᱰᱤ ᱜᱟᱱ ᱞᱮ ᱠᱚᱢᱮᱱᱴ ᱞᱮᱫᱟᱞᱮ, ᱟᱨ ᱢᱤᱫ ᱫᱤᱱᱮᱢ ᱞᱟᱹᱭ ᱞᱮᱫᱟ ᱟᱯᱮᱭᱟᱜ ᱞᱟᱭᱤᱵᱷ ᱨᱮᱦᱚᱸᱧ ᱡᱚᱲᱟᱜᱼᱟ᱾ ᱫᱮᱵᱤᱠᱟ ᱥᱚᱨᱮᱱ, ᱟᱞᱮᱭᱟᱜ ᱞᱟᱭᱤᱵᱷ ᱞᱮ ᱥᱮᱴᱮᱨ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱢ ᱛᱟᱵᱚᱱᱟ ᱫᱮᱵᱤᱠᱟ ᱥᱚᱨᱮᱱ, ᱞᱟᱹᱭ ᱛᱟᱵᱚᱱ ᱢᱮ ᱦᱟᱸᱜ᱾ ᱡᱟᱭᱜᱟ ᱚᱠᱟ ᱠᱷᱚᱱᱟᱜ ᱮ ᱞᱟᱹᱭᱮᱫ ᱛᱟᱦᱮᱸᱧ, ᱦᱤᱲᱤᱧ ᱠᱮᱫᱟ᱾ ᱯᱟᱞᱮᱱ ᱳᱭᱮᱥᱴ, ᱟᱪᱪᱷᱟ, ᱠᱟᱹᱴᱤᱡ ᱞᱟᱹᱭ ᱛᱟᱵᱚᱱ ᱢᱮᱥᱮ ᱚᱠᱟ ᱠᱷᱚᱱᱟᱜ? ᱤᱧᱨᱮᱱ GF ᱱᱮᱛᱟᱨ ᱢᱟ ᱦᱤᱲᱤᱧ ᱠᱤᱫᱤᱧᱟᱭ᱾ ᱦᱚᱸ ᱫᱟᱫᱟ, ᱜᱟᱯᱟ ᱠᱷᱚᱱ ᱫᱚ ᱜᱤᱴᱟᱨ ᱥᱟᱵ ᱠᱟᱛᱮ ᱞᱟᱭᱤᱵᱷ ᱨᱮ ᱦᱤᱡᱩᱜ ᱢᱮ᱾ ᱟᱪᱪᱷᱟ, ᱟᱪᱪᱷᱟ, ᱦᱤᱡᱩᱜ ᱠᱟᱱ ᱜᱮᱭᱟ᱾ ᱟᱠᱟᱥ ᱯᱟᱜᱽᱞᱟ ᱵᱞᱚᱜ ᱡᱚᱲᱟᱣᱮᱱ ᱛᱟᱵᱚᱱᱟᱭ ᱱᱤᱛ ᱜᱷᱟᱹᱲᱤ ᱜᱮ ᱦᱟᱸᱜ᱾ ᱡᱚᱛᱚ ᱠᱚᱜᱮ ᱡᱚᱦᱟᱨ ᱜᱮ᱾ ᱠᱟᱹᱴᱤᱡ ᱠᱟᱹᱢᱤ, ᱟᱪᱪᱷᱟ, ᱠᱟᱹᱴᱤᱡ ᱠᱟᱹᱢᱤ ᱛᱟᱦᱮᱸ ᱞᱮᱱ ᱛᱟᱭᱟ ᱟᱠᱟᱥ ᱯᱟᱜᱽᱞᱟ ᱵᱞᱚᱜ᱾ ᱟᱭᱢᱟ ᱟᱭᱢᱟ ᱥᱟᱨᱦᱟᱣ᱾ ᱪᱮᱫ ᱞᱮᱠᱟ ᱢᱮᱱᱟᱢ ᱛᱟᱵᱚᱱᱟ ᱟᱠᱟᱥ ᱯᱟᱜᱽᱞᱟ ᱵᱞᱚᱜ, ᱞᱟᱹᱭ ᱛᱟᱵᱚᱱ ᱢᱮ᱾ ᱟᱨ ᱫᱮᱵᱤᱠᱟ ᱥᱚᱨᱮᱱ, ᱞᱟᱹᱭ ᱛᱟᱵᱚᱱ ᱢᱮ ᱦᱟᱸᱜ, ᱪᱮᱫ ᱞᱮᱠᱟ ᱢᱮᱱᱟᱢ ᱛᱟᱵᱚᱱᱟ? ᱟᱨᱮ ᱨᱤᱢᱤᱞ, ᱪᱮᱫ ᱠᱟᱛᱷᱟᱢ ᱢᱮᱛᱟᱫᱤᱧᱟ ᱨᱤᱢᱤᱞ? ᱟᱪᱪᱷᱟ, ᱞᱟᱹᱭᱟᱭ ᱛᱟᱵᱚᱱ ᱢᱮ᱾ कैसे है दादा? खूब, हम लोग तो पूरा बिल्कुल अच्छी हूँ और बढ़िया हूँ। आकाश पगला ब्लॉग, आप बता दीजिए आप कैसे हो? ᱡᱚᱦᱟᱨ ᱜᱮ ᱟᱠᱟᱥ ᱯᱟᱜᱽᱞᱟ, ᱞᱟᱭᱤᱵᱷ ᱨᱮ ᱦᱮᱡ ᱞᱮᱱᱟ ᱥᱮ ᱵᱟᱝ? ᱞᱟᱭᱤᱵᱷ ᱨᱮᱢ ᱦᱮᱡ ᱞᱮᱱ ᱛᱟᱵᱚᱱᱟ ᱥᱮ ᱵᱟᱝ, ᱞᱟᱹᱭ ᱢᱮ᱾ ᱟᱨ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱞᱟᱭᱤᱵᱷ ᱨᱮ ᱡᱚᱲᱟᱣ ᱟᱠᱟᱱ ᱦᱚᱲ ᱠᱚ? ᱞᱟᱹᱭ ᱛᱟᱵᱚᱱ ᱯᱮ, ᱥᱟᱱᱟᱢ ᱠᱚᱜᱮ ᱞᱟᱹᱭ ᱛᱟᱵᱚᱱ ᱯᱮ᱾ ᱫᱮᱵᱤᱠᱟ ᱥᱚᱨᱮᱱ, ᱟᱹᱰᱤ ᱱᱟᱯᱟᱭ ᱜᱮ ᱟᱞᱮ ᱫᱚ᱾ ᱟᱨ ᱟᱯᱮ ᱫᱚ? ᱟᱞᱮ ᱦᱚᱸ ᱟᱹᱰᱤ ᱱᱟᱯᱟᱭ ᱜᱮᱭᱟᱞᱮ, ᱢᱚᱡᱽ ᱜᱮᱭᱟᱞᱮ᱾ ᱟᱨ ᱞᱟᱭᱤᱵᱷ ᱨᱮ ᱡᱚᱲᱟᱜ ᱛᱟᱵᱚᱱ ᱠᱷᱟᱱᱮᱢ ᱞᱟᱹᱭ ᱛᱟᱵᱚᱱ ᱢᱮ, ᱚᱠᱟ ᱴᱟᱭᱤᱢ ᱨᱮᱢ ᱦᱤᱡᱩᱜ ᱛᱟᱵᱚᱱᱟ᱾ ᱟᱞᱮᱭᱟᱜ ᱢᱟ ᱴᱟᱭᱤᱢ ᱵᱟᱹᱧ ᱞᱟᱹᱭ ᱫᱟᱲᱮᱭᱟᱜ ᱠᱟᱱᱟ, ᱢᱟᱱᱮ ᱱᱩᱱᱟᱹᱜ ᱠᱟᱹᱢᱤ ᱨᱮᱱᱟᱜ ᱪᱟᱯ ᱠᱚ ᱢᱮᱱᱟᱜᱼᱟ ᱥᱮ, ᱞᱟᱭᱤᱵᱷ ᱨᱮ ᱡᱮ ᱯᱷᱤᱠᱥ ᱴᱟᱭᱤᱢᱤᱧ ᱮᱢ ᱫᱟᱲᱮᱭᱟᱜᱼᱟ, ᱱᱚᱝᱠᱟ ᱵᱟᱭ ᱦᱩᱭ ᱫᱟᱲᱮᱭᱟᱜ ᱠᱟᱱᱟ᱾ ᱢᱟᱱᱮ ᱟᱹᱰᱤ ᱪᱮᱥᱴᱟ ᱦᱩᱭᱩᱜ ᱠᱟᱱ ᱨᱮᱦᱚᱸ ᱡᱮ ᱢᱤᱫᱴᱟᱝ ᱯᱷᱤᱠᱥ ᱴᱟᱭᱤᱢ ᱨᱮ ᱥᱮᱴᱮᱨ ᱦᱩᱭᱩᱜᱼᱟ᱾ ᱟᱨ ᱡᱚᱛᱚ ᱠᱷᱚᱱᱟᱜ ᱯᱨᱚᱵᱞᱮᱢ ᱦᱩᱭᱩᱜ ᱠᱟᱱᱟ ᱪᱮᱫ, ᱟᱞᱮ ᱱᱚᱰᱮ ᱫᱚ ᱟᱞᱮ ᱚᱲᱟᱜ ᱡᱟᱭᱜᱟ ᱨᱮᱢᱟ ᱱᱮᱴᱣᱟᱨᱠ ᱮᱠᱫᱚᱢ ᱟᱹᱰᱤ ᱛᱮᱫ ᱜᱮ᱾ ᱟᱠᱟᱥ ᱢᱩᱨᱢᱩ, ᱦᱮᱞᱳ ᱥᱳᱱᱟᱫᱟ᱾ ᱦᱮᱸ, ᱡᱚᱦᱟᱨ ᱜᱮ, ᱡᱚᱦᱟᱨ ᱜᱮ ᱟᱠᱟᱥ ᱢᱩᱨᱢᱩ᱾ ᱟᱨ ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ᱾ মামা কেমন আছো? তারাস মুর্মু, খুব ভালো আছি গো। আর তোমরা কেমন আছো? ᱛᱟᱨᱟᱥ ᱢᱩᱨᱢᱩ ᱵᱚᱞᱚ᱾ ᱟᱨ ᱫᱮᱵᱤᱠᱟ ᱥᱚᱨᱮᱱ, ᱞᱟᱹᱭ ᱛᱟᱵᱚᱱ ᱢᱮ ᱟᱢᱟᱜ ᱴᱟᱭᱤᱢ, ᱞᱟᱭᱤᱵᱷ ᱨᱮᱭᱟᱜ ᱚᱠᱟ ᱴᱟᱭᱤᱢ ᱮᱢ ᱦᱤᱡᱩᱜ ᱛᱟᱵᱚᱱᱟ ᱵᱟᱹᱲᱛᱤ ᱠᱟᱭᱛᱮ ᱦᱟᱸᱜ? ᱟᱞᱮᱭᱟᱜ ᱢᱟ ᱴᱟᱭᱤᱢ ᱯᱷᱤᱠᱥ ᱵᱟᱝᱞᱮ ᱮᱢ ᱫᱟᱲᱮᱭᱟᱜ ᱠᱟᱱᱟ, ᱢᱟᱱᱮ ᱱᱩᱱᱟᱹᱜ ᱠᱟᱹᱢᱤ ᱨᱮᱱᱟᱜ ᱪᱟᱯ ᱢᱮᱱᱟᱜᱼᱟ ᱥᱮ᱾ ᱟᱠᱟᱥ ᱯᱟᱜᱽᱞᱟ ᱵᱞᱚᱜ, थोड़ा काम है, काम करते हैं और लाइव ऑन करेंगे दादा। ठीक है, ठीक है भाई, काम करो पहले, काम देखना पड़ेगा पहले। ᱛᱮᱛᱟᱝ ᱥᱮᱨᱟᱞᱤ ᱠᱤᱥᱠᱩ, ᱫᱮᱵᱤᱠᱟ ᱥᱚᱨᱮᱱ, ᱟᱢ ᱫᱚ ᱚᱠᱟ ᱫᱤᱥᱚᱢ ᱠᱷᱚᱱ? ᱯᱞᱤᱡᱽ ᱞᱟᱹᱭ ᱢᱮ᱾ ᱫᱮᱵᱤᱠᱟ ᱥᱚᱨᱮᱱ, ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ ᱚᱠᱟ ᱫᱤᱥᱚᱢ ᱠᱷᱚᱱᱟᱜ, ᱱᱟᱥᱮᱱᱟᱜ ᱟᱞᱮ ᱥᱟᱱᱟᱢ ᱦᱚᱲ ᱜᱮ ᱵᱟᱲᱟᱭ ᱥᱟᱱᱟᱭᱮᱫ ᱞᱮᱭᱟ᱾ ᱟᱠᱟᱥ ᱯᱟᱜᱽᱞᱟ ᱵᱞᱚᱜ, ᱞᱟᱭᱤᱠ ᱰᱟᱱ, ᱟᱭᱢᱟ ᱟᱭᱢᱟ ᱥᱟᱨᱦᱟᱣ᱾ ᱪᱮᱫ ᱠᱚᱢ ᱪᱤᱠᱟᱹᱭᱮᱫᱟ ᱟᱨ ᱱᱤᱛ ᱢᱟ? ᱫᱮᱵᱤᱠᱟ ᱥᱚᱨᱮᱱ 7:30 ᱨᱮ ᱦᱤᱡᱩᱜ ᱛᱟᱵᱚᱱᱟᱭ, 7:30 ᱵᱟᱡᱮ ᱨᱮ ᱦᱤᱡᱩᱜ ᱛᱟᱵᱚᱱᱟᱭ PM᱾ ᱥᱟᱱᱟᱢ ᱠᱚᱵᱚᱱ ᱡᱚᱲᱟᱜᱼᱟ ᱫᱮᱵᱤᱠᱟ ᱥᱚᱨᱮᱱ ᱴᱷᱮᱱ᱾ ᱤᱧ ᱢᱟ ᱯᱷᱟᱥᱴ ᱵᱟᱨᱤᱧ ᱧᱟᱢ ᱞᱮᱫᱮᱭᱟ, ᱟᱹᱰᱤ ᱜᱟᱱᱤᱧ ᱠᱚᱢᱮᱱᱴ ᱟᱫᱮᱭᱟ, ᱟᱭᱢᱟ ᱟᱹᱰᱤ ᱱᱟᱯᱟᱭ ᱱᱟᱯᱟᱭ ᱨᱚᱯᱚᱲ ᱵᱟᱲᱟ ᱦᱩᱭᱱᱟ᱾ ᱟᱨ ᱚᱱᱟ ᱞᱟᱹᱜᱤᱫ ᱛᱮ ᱛᱮᱦᱮᱧ ᱟᱵᱚᱱᱟᱜ ᱞᱟᱭᱤᱵᱷ ᱨᱮᱦᱚᱸ, ᱟᱞᱮᱭᱟᱜ ᱞᱟᱭᱤᱵᱷ ᱨᱮᱦᱚᱸᱭ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣᱤᱧ ᱮᱢᱟᱭ ᱛᱟᱵᱚᱱᱟ, ᱪᱮᱫᱟᱜ ᱥᱮ ᱩᱱ ᱦᱤᱞᱳᱜ ᱮ ᱢᱮᱱ ᱞᱮᱫ ᱛᱟᱦᱮᱸᱫ ᱡᱮ ᱟᱯᱮᱭᱟᱜ ᱞᱟᱭᱤᱵᱷ ᱨᱮᱦᱚᱸ ᱤᱧᱤᱧ ᱡᱚᱭᱮᱱ ᱫᱟᱲᱮᱭᱟᱜᱼᱟ᱾ ᱡᱟᱦᱟᱸ ᱛᱤᱥ ᱚᱠᱟ ᱴᱟᱭᱤᱢ ᱯᱮ ᱦᱤᱡᱩᱜᱼᱟ, ᱞᱟᱹᱭ ᱛᱟᱵᱚᱱ ᱯᱮ᱾ ᱟᱨ ᱫᱮᱵᱤᱠᱟ ᱥᱚᱨᱮᱱ ᱦᱟᱸᱜ, ᱱᱚᱣᱟ ᱠᱟᱨᱚᱱ ᱛᱮ ᱟᱭᱢᱟ ᱟᱭᱢᱟ ᱥᱟᱨᱦᱟᱣᱤᱧ ᱮᱢᱟᱭ ᱛᱟᱵᱚᱱᱟ᱾ ᱡᱟᱦᱟᱸᱭ ᱢᱮᱱ ᱞᱮᱫᱟᱭ, ᱚᱱᱟ ᱦᱚᱸᱭ ᱦᱮᱡ ᱟᱠᱟᱱ ᱛᱟᱵᱚᱱᱟᱭ᱾ ᱟᱹᱰᱤ ᱜᱟᱱ ᱦᱚᱲ ᱜᱮ ᱠᱟᱛᱷᱟ ᱛᱮ ᱠᱟᱛᱷᱟ ᱵᱟᱝ ᱠᱚ ᱫᱚᱦᱚ ᱫᱟᱲᱮᱭᱟᱜᱼᱟ᱾ ᱟᱨ ᱯᱷᱟᱥᱴ ᱵᱟᱨ ᱫᱮᱵᱤᱠᱟ ᱥᱚᱨᱮᱱ ᱥᱮᱴᱮᱨᱮᱱ ᱛᱟᱵᱚᱱᱟᱭ, ᱟᱹᱰᱤ ᱠᱩᱥᱤᱧ ᱵᱩᱡᱷᱟᱹᱣ ᱠᱮᱫᱟ᱾ ᱵᱟᱝ, ᱟᱭᱟᱜ ᱞᱟᱭᱤᱵᱷ ᱨᱮᱦᱚᱸ ᱟᱹᱰᱤ ᱜᱟᱱ ᱜᱮ ᱨᱚᱯᱚᱲ ᱦᱩᱭ ᱞᱮᱱᱟ, ᱟᱹᱰᱤ ᱜᱟᱱ ᱜᱮ ᱨᱚᱯᱚᱲ ᱦᱩᱭ ᱞᱮᱱᱟ᱾ ᱡᱚᱛᱚ ᱠᱚᱜᱮ ᱞᱟᱭᱤᱠ ᱛᱟᱵᱚᱱ ᱯᱮ᱾ ᱟᱠᱟᱥ ᱯᱟᱜᱽᱞᱟ ᱵᱞᱚᱜ ᱮ ᱢᱮᱱᱮᱫ ᱛᱟᱵᱚᱱᱟ, ᱥᱟᱱᱟᱢ ᱠᱚᱜᱮ ᱞᱟᱭᱤᱠ ᱛᱟᱵᱚᱱ ᱯᱮ᱾ ᱦᱮᱸ, ᱱᱚᱣᱟ ᱢᱟ ᱠᱟᱛᱷᱟ ᱠᱟᱱ ᱜᱮᱭᱟ, ᱥᱟᱱᱟᱢ ᱠᱚᱜᱮ ᱞᱟᱭᱤᱠ ᱛᱟᱵᱚᱱ ᱯᱮ᱾ ᱟᱨ ᱫᱮᱵᱤᱠᱟ ᱥᱚᱨᱮᱱ 7:30 ᱨᱮ ᱦᱤᱡᱩᱜ ᱛᱟᱵᱚᱱᱟᱭ, 7:30 ᱵᱟᱡᱮ ᱨᱮ ᱦᱤᱡᱩᱜ ᱛᱟᱵᱚᱱᱟᱭ, ᱵᱤᱴᱤ ᱢᱟᱭ ᱨᱟᱹᱜᱤᱭᱮᱱᱟᱭ᱾ ᱟᱨ ᱥᱟᱱᱟᱢ ᱠᱚᱵᱚᱱ ᱡᱚᱭᱮᱱᱟ ᱦᱟᱸᱜ, 7:30 ᱨᱮ ᱦᱟᱸᱜ ᱠᱷᱟᱡ ᱦᱤᱡᱩᱜᱼᱟᱭ ᱫᱮᱵᱤᱠᱟ ᱥᱚᱨᱮᱱ᱾ ᱟᱨ ᱱᱟᱥᱮᱱᱟᱜ ᱫᱮᱵᱤᱠᱟ ᱥᱚᱨᱮᱱ ᱞᱟᱹᱭ ᱛᱟᱵᱚᱱ ᱢᱮ, ᱚᱠᱟ ᱫᱤᱥᱚᱢ ᱠᱷᱚᱱᱮᱢ ᱞᱟᱹᱭᱮᱫ ᱛᱟᱵᱚᱱᱟ? ᱵᱤᱴᱤ ᱫᱚ ᱨᱟᱹᱜᱤᱭᱮᱱ ᱛᱟᱵᱚᱱᱟᱭ᱾ ᱟᱨ ᱚᱠᱟ ᱫᱤᱥᱚᱢ ᱠᱷᱚᱱᱟᱜ ᱮᱢ ᱞᱟᱹᱭᱮᱫ ᱛᱟᱵᱚᱱᱟ, ᱢᱮᱱᱮᱫ ᱛᱟᱵᱚᱱᱟ, ᱱᱟᱥᱮᱱᱟᱜ ᱠᱟᱹᱴᱤᱡ ᱮᱢ ᱵᱟᱲᱟᱭ ᱦᱚᱪᱚ ᱞᱮᱠᱚ ᱠᱷᱟᱱ ᱟᱹᱰᱤ ᱜᱮ ᱵᱮᱥ ᱠᱚᱜᱼᱟ᱾ ᱫᱮᱵᱤᱠᱟ ᱥᱚᱨᱮᱱ, ᱟᱢ ᱴᱷᱮᱱ ᱨᱤᱠᱩᱭᱮᱥᱴ ᱛᱟᱦᱮᱱ ᱠᱟᱱᱟ, ᱱᱟᱥᱮᱱᱟᱜ᱾ ᱪᱤᱠᱟᱹ ᱠᱮᱫᱮᱭᱟ? ᱪᱤᱠᱟᱹ ᱦᱚᱸ ᱵᱟᱝ᱾ ᱛᱟᱨᱟᱥ ᱢᱩᱨᱢᱩ, আমি খুব ভালো আছি, এরকম, ঠিক আছে। ᱡᱤᱭᱟᱹᱞ ᱡᱷᱟᱨᱱᱟ ᱚᱯᱷᱤᱥᱤᱭᱟᱞ, ᱪᱮᱫ ᱨᱮ ᱡᱮᱫᱟᱭ ᱵᱤᱴᱤ? ᱳ, ᱱᱟᱥᱮᱱᱟᱜ ᱠᱟᱹᱴᱤᱡ ᱪᱩᱞᱩᱝ ᱮ ᱮᱸᱫᱽᱨᱮ ᱠᱟᱱᱟᱭ᱾ ᱟᱨ ᱱᱩᱭᱟᱜ ᱢᱤᱫᱴᱟᱝ ᱜᱮ ᱵᱮᱯᱟᱨ ᱢᱮᱱᱟᱜ ᱛᱟᱭᱟ, ᱱᱤᱭᱟᱹ ᱴᱟᱭᱤᱢ ᱠᱟᱹᱴᱤᱡ ᱡᱚᱢᱟᱜ ᱛᱮᱭᱟᱨᱟᱭ ᱦᱩᱭᱩᱜᱼᱟ᱾ ᱡᱚᱢᱟᱜ ᱡᱩᱫᱤ ᱴᱟᱭᱤᱢ ᱨᱮ ᱵᱟᱭ ᱧᱟᱢᱟᱭ ᱥᱮ, ᱠᱟᱹᱴᱤᱡ ᱦᱟᱱᱟ ᱱᱟᱣᱟ ᱛᱮ ᱢᱤᱫᱴᱟᱝ, ᱪᱮᱫ ᱠᱚ ᱞᱟᱹᱭᱟ ᱠᱚ, ᱜᱤᱫᱽᱨᱟᱹ ᱵᱟᱨ ᱴᱟᱭᱤᱢ ᱟᱹᱰᱤ ᱢᱮᱱᱴᱮᱱ ᱵᱮᱯᱟᱨ ᱢᱮᱱᱟᱜᱼᱟ᱾ ᱱᱚᱜᱼᱚᱭ ᱛᱟᱨᱟᱥᱤᱧ ᱴᱟᱭᱤᱢ ᱱᱩᱠᱩ ᱢᱤᱫᱴᱟᱝ ᱡᱚᱢᱟᱜ ᱛᱮᱭᱟᱨᱟᱭ ᱦᱩᱭᱩᱜᱼᱟ, ᱡᱟᱦᱟᱸ ᱯᱨᱚᱠᱟᱨ ᱛᱮᱜᱮ᱾ ᱟᱨ ᱯᱷᱟᱥᱴ ᱥᱮᱛᱟᱜ 7:30, ᱦᱮᱸ, ᱡᱟᱦᱟᱱᱟᱜ ᱜᱮ ᱢᱤᱫᱴᱟᱝ ᱡᱚᱢᱟᱜ ᱛᱮᱭᱟᱨᱟᱭ ᱦᱩᱭᱩᱜᱼᱟ᱾ 4:30 ᱵᱟᱡᱮ ᱞᱟᱭᱤᱵᱷ ᱚᱱ ᱠᱟᱨᱮᱝᱜᱮ ᱫᱟᱫᱟ, ᱡᱚᱛᱚ ᱤᱭᱩᱴᱩᱵᱟᱨ ᱜᱟᱛᱮ ᱞᱟᱹᱭ ᱥᱮ ᱟᱠᱚ ᱡᱚᱦᱟᱨ᱾ ᱟᱪᱪᱷᱟ, 4:30 ᱨᱮ ᱦᱟᱸᱜ ᱮ ᱡᱚᱭᱮᱱ ᱛᱟᱵᱚᱱᱟᱭ, ᱞᱟᱭᱤᱵᱷ ᱨᱮ ᱦᱤᱡᱩᱜ ᱛᱟᱵᱚᱱᱟᱭ ᱟᱠᱟᱥ ᱯᱟᱜᱽᱞᱟ ᱵᱞᱚᱜ᱾ ᱟᱨ ᱥᱟᱱᱟᱢ ᱠᱚᱜᱮ ᱦᱟᱸᱜ ᱵᱚ ᱡᱚᱭᱮᱱᱚᱜᱼᱟ ᱩᱱᱤᱭᱟᱜ ᱤᱭᱟᱹ ᱨᱮ, ᱟᱠᱟᱥ ᱯᱟᱜᱽᱞᱟ ᱵᱞᱚᱜ ᱨᱮ᱾ ᱢᱩᱨᱢᱩ ᱫᱚ ᱚᱲᱟᱜ ᱵᱟᱢ ᱠᱩᱞᱤ ᱠᱮᱫᱟ ᱚᱠᱟ ᱞᱮᱠᱟ? ᱛᱟᱨᱟᱥ ᱢᱩᱨᱢᱩ ᱫᱚ ᱟᱵᱚ ᱱᱚᱛᱮᱱᱤᱡ ᱜᱮ ᱠᱟᱱᱟᱭ᱾ আমি চিনতে পারছো? তারাস মুর্মু বলতে আমাকে চিনতে পারছো? মোটামুটি সামনের লোক হবে। ᱟᱨ ᱫᱮᱵᱤᱠᱟ ᱥᱚᱨᱮᱱ, ᱱᱟᱥᱮᱱᱟᱜ ᱤᱧ ᱱᱮᱦᱚᱨᱟᱢᱟ, ᱠᱟᱹᱴᱤᱡ ᱪᱩᱞᱩᱝ ᱮᱢ ᱞᱟᱹᱭ ᱞᱮᱛᱟᱵᱚᱱ ᱠᱷᱟᱱ ᱱᱟᱯᱟᱭ ᱠᱚᱜᱼᱟ ᱟᱹᱰᱤ ᱜᱮ᱾ ᱚᱠᱟ ᱫᱤᱥᱚᱢ ᱠᱷᱚᱱᱟᱜ? ᱯᱟᱞᱮ ᱟᱵᱚ ᱵᱮᱝᱜᱚᱞ ᱨᱤᱱᱤᱡ ᱜᱮ ᱞᱮᱠᱟᱧ ᱵᱩᱡᱷᱟᱹᱣ ᱮᱫᱟ᱾ ᱩᱱ ᱦᱤᱞᱳᱜ ᱤᱧ ᱠᱚᱢᱮᱱᱴ ᱨᱤᱧ ᱠᱩᱞᱤ ᱞᱮᱫ ᱢᱮ ᱨᱮᱦᱚᱸ ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ᱾ ᱤᱧ ᱫᱚ ᱵᱤᱨᱵᱷᱩᱢ, ᱦᱮᱸ, ᱢᱚᱱᱮᱭᱮᱫᱟᱹᱧ ᱵᱮᱝᱜᱚᱞ ᱯᱟᱦᱴᱟ ᱜᱮ ᱠᱟᱱᱟᱭ᱾ ᱟᱨ ᱫᱮᱵᱤᱠᱟ ᱥᱚᱨᱮᱱ ᱫᱚ ᱟᱵᱚ ᱵᱮᱝᱜᱚᱞ ᱨᱤᱱᱤᱡ ᱜᱮ ᱠᱟᱱᱟᱭ, ᱵᱤᱨᱵᱷᱩᱢ ᱜᱮ ᱧᱩᱨᱦᱩᱜ ᱠᱟᱱᱟᱭ᱾ ᱟᱭᱢᱟ ᱟᱭᱢᱟ ᱥᱟᱨᱦᱟᱣ ᱫᱮᱵᱤᱠᱟ ᱥᱚᱨᱮᱱ, ᱟᱞᱮᱭᱟᱜ ᱞᱟᱭᱤᱵᱷ ᱨᱮ ᱥᱮᱴᱮᱨ ᱞᱟᱹᱜᱤᱫ ᱛᱮ᱾ ᱟᱨ ᱟᱢᱟᱜ ᱵᱷᱤᱰᱤᱭᱳ ᱦᱚᱸ ᱟᱭᱢᱟ ᱤᱱᱟᱹ ᱫᱤᱱ ᱠᱷᱚᱱᱟᱜ ᱜᱮ ᱪᱮᱱᱮᱞ ᱞᱮ ᱥᱟᱵᱥᱠᱨᱟᱭᱤᱵ ᱠᱟᱫᱟᱞᱮ, ᱟᱨ ᱟᱹᱰᱤ ᱜᱟᱱ ᱵᱷᱤᱰᱤᱭᱳ ᱠᱚᱦᱚᱸ ᱞᱮ ᱧᱮᱞ ᱠᱟᱫ ᱛᱟᱢᱟ, ᱟᱹᱰᱤ ᱢᱚᱡᱽ ᱵᱷᱤᱰᱤᱭᱳ ᱠᱟᱱ ᱛᱟᱢᱟ, ᱟᱹᱰᱤ ᱱᱟᱯᱟᱭ ᱱᱟᱯᱟᱭ ᱵᱷᱤᱰᱤᱭᱳ᱾ ᱟᱨ ᱱᱤᱝᱠᱟᱹ ᱜᱮ ᱥᱟᱱᱟᱢ ᱠᱚᱜᱮ ᱵᱚᱱ ᱥᱟᱯᱳᱨᱴᱚᱜᱼᱟ᱾ ᱥᱟᱯᱳᱨᱴ ᱵᱮᱜᱚᱨ ᱢᱟ ᱵᱟᱭ ᱦᱩᱭᱩᱜᱼᱟ ᱥᱳᱥᱟᱞ ᱢᱤᱰᱤᱭᱟ ᱨᱮ᱾ ᱳᱠᱮ, ᱵᱟᱭ ᱫᱟᱫᱟ ᱦᱤᱞᱤ, ᱡᱚᱦᱟᱨ ᱜᱮ᱾ ᱦᱮᱸ, ᱡᱚᱦᱟᱨ ᱜᱮ ᱟᱠᱟᱥ ᱯᱟᱜᱽᱞᱟ ᱵᱞᱚᱜ᱾ ᱟᱨ ᱛᱷᱚᱲᱟ ᱠᱟᱢ ᱦᱮ ᱛᱚ ᱠᱟᱢ ᱠᱟᱨ ᱞᱤᱡᱤᱭᱮ᱾ ᱚᱨ ᱴᱷᱤᱠ ᱦᱮ, ᱪᱮᱫ ᱤᱧ ᱢᱮᱱ ᱛᱟᱵᱚᱱᱟ, ᱱᱤᱝᱠᱟᱹ ᱜᱮ ᱡᱟᱦᱟᱸ ᱩᱰᱟᱹᱝ ᱜᱮ ᱥᱚᱢᱚᱭ ᱵᱚᱱ ᱧᱟᱢᱟ, ᱤᱱᱟᱹ ᱩᱰᱟᱹᱝ ᱜᱮ ᱥᱚᱢᱚᱭ ᱠᱟᱹᱢᱤ ᱨᱮᱵᱚ ᱞᱟᱜᱟᱣ ᱠᱟᱜ ᱢᱟ᱾ ᱡᱟᱦᱟᱸᱭᱟᱜ ᱞᱟᱭᱤᱵᱷ ᱨᱮᱜᱮ ᱵᱚ ᱪᱟᱞᱟᱜᱼᱟ, ᱟᱹᱰᱤ ᱵᱮᱥ ᱫᱷᱟᱨᱟ ᱜᱮᱵᱚᱱ ᱠᱚᱢᱮᱱᱴ ᱟᱠᱚᱣᱟ᱾ ᱡᱟᱦᱟᱸᱭ ᱞᱟᱭᱤᱵᱷ ᱮ ᱪᱟᱹᱞᱩ ᱠᱟᱫᱟ, ᱩᱱᱤ ᱦᱚᱸ ᱟᱹᱰᱤ ᱢᱚᱡᱽ ᱮ ᱵᱩᱡᱷᱟᱹᱣᱟᱭ, ᱟᱹᱰᱤ ᱵᱮᱥ ᱮ ᱟᱹᱭᱠᱟᱹᱣᱟᱭ᱾ ᱦᱮᱸ, ᱟᱨ ᱵᱤᱴᱤ ᱫᱚ ᱟᱹᱲᱤᱥ ᱩᱛᱟᱹᱨ ᱟᱠᱟᱱ ᱛᱟᱵᱚᱱᱟᱭ ᱱᱤᱛ ᱢᱟ᱾ ᱵᱤᱨᱵᱷᱩᱢ ᱠᱷᱚᱱᱟᱜ, ᱤᱧ ᱫᱚ ᱵᱤᱨᱵᱷᱩᱢ ᱠᱷᱚᱱᱟᱜ᱾ ᱫᱮᱵᱤᱠᱟ ᱥᱚᱨᱮᱱ ᱫᱚ ᱵᱤᱨᱵᱷᱩᱢ ᱠᱷᱚᱱᱟᱜ ᱠᱟᱱ ᱛᱟᱵᱚᱱᱟᱭ᱾ ᱯᱷᱟᱥᱴ ᱵᱟᱨ ᱩᱱᱤᱭᱟᱜ ᱞᱟᱭᱤᱵᱷ ᱨᱤᱧ ᱥᱮᱴᱮᱨ ᱞᱮᱱᱟ, ᱟᱹᱰᱤ ᱜᱟᱱ ᱜᱤᱧ ᱠᱚᱢᱮᱱᱴ ᱞᱮᱫᱟ, ᱟᱹᱰᱤ ᱢᱚᱡᱽ ᱥᱟᱺᱦᱤᱡ ᱜᱮ ᱜᱟᱞᱢᱟᱨᱟᱣ ᱦᱩᱭᱱᱟ, ᱟᱹᱰᱤ ᱵᱮᱥ ᱥᱟᱺᱦᱤᱡ ᱜᱮ ᱜᱟᱞᱢᱟᱨᱟᱣ ᱦᱩᱭᱱᱟ᱾ ᱯᱷᱟᱥᱴ ᱵᱟᱨ ᱩᱱᱤᱭᱟᱜ ᱞᱟᱭᱤᱵᱷ ᱤᱧ ᱧᱟᱢ ᱞᱮᱫ ᱛᱟᱭᱟ᱾ ᱪᱮᱱᱮᱞ ᱨᱮᱦᱚᱸ ᱟᱹᱰᱤ ᱧᱮᱞ ᱠᱮᱫ ᱛᱟᱭᱟ, ᱟᱹᱰᱤ ᱱᱟᱯᱟᱭ ᱱᱟᱯᱟᱭ ᱵᱷᱤᱰᱤᱭᱳ ᱢᱮᱱᱟᱜ ᱛᱟᱭᱟ, ᱟᱹᱰᱤ ᱢᱚᱡᱽ ᱢᱚᱡᱽ ᱵᱷᱤᱰᱤᱭᱳ ᱢᱮᱱᱟᱜ ᱛᱟᱭᱟ, ᱟᱹᱰᱤ ᱵᱮᱥ ᱵᱩᱡᱷᱟᱹᱣ ᱮᱱᱟ᱾ ᱱᱤᱝᱠᱟᱹ ᱜᱮ ᱥᱟᱱᱟᱢ ᱠᱚ ᱱᱤᱝᱠᱟᱹ ᱜᱮ ᱵᱷᱤᱰᱤᱭᱳ ᱵᱚ ᱵᱮᱱᱟᱣ ᱤᱫᱤᱭᱟ᱾ ᱟᱨ ᱡᱚᱛᱚ ᱜᱩᱞᱟᱹ ᱟᱵᱚ ᱢᱮᱱᱟᱜ ᱵᱚᱱᱟ, ᱥᱟᱱᱟᱢ ᱠᱚᱜᱮ ᱱᱤᱝᱠᱟᱹ ᱜᱮ ᱱᱟᱯᱟᱭ ᱱᱟᱯᱟᱭ ᱵᱷᱤᱰᱤᱭᱳ ᱵᱚ ᱰᱟᱞᱟᱣ ᱤᱫᱤᱭᱟ᱾ ᱟᱨ ᱪᱮᱫ ᱤᱧ ᱢᱮᱱ ᱛᱟᱵᱚᱱᱟ, ᱥᱟᱠᱥᱮᱥ ᱢᱟ ᱛᱟᱭᱱᱚᱢ ᱞᱟᱦᱟ ᱫᱚ ᱦᱩᱭᱩᱜ ᱜᱮᱭᱟ, ᱚᱠᱚᱭᱟᱜ ᱞᱟᱦᱟᱜᱼᱟ, ᱚᱠᱚᱭᱟᱜ ᱛᱟᱭᱱᱚᱢᱚᱜᱼᱟ, ᱱᱚᱣᱟ ᱢᱟ ᱵᱟᱵᱚ ᱞᱟᱹᱭ ᱫᱟᱲᱮᱭᱟᱜᱼᱟ᱾ ᱚᱠᱚᱭᱟᱜ ᱪᱮᱫ ᱞᱮᱠᱟ ᱪᱚ ᱤᱢᱯᱨᱩᱵᱷ ᱦᱩᱭᱩᱜᱼᱟ, ᱟᱹᱰᱤ ᱢᱚᱡᱽ ᱫᱷᱟᱨᱟ ᱪᱷᱩᱲᱭᱟᱹᱜᱼᱟ, ᱵᱷᱟᱭᱨᱟᱞ ᱨᱮ ᱪᱟᱞᱟᱜᱼᱟ, ᱱᱚᱣᱟ ᱵᱟᱵᱚ ᱞᱟᱹᱭ ᱫᱟᱲᱮᱭᱟᱜᱼᱟ᱾ ᱟᱨ ᱪᱮᱥᱴᱟ ᱟᱠᱟ ᱜᱮᱵᱚ ᱛᱟᱦᱮᱱᱟ ᱥᱟᱱᱟᱢ ᱠᱚᱜᱮ ᱱᱤᱝᱠᱟᱹ ᱜᱮ᱾ ᱟᱨ ᱡᱚᱛᱚ ᱠᱷᱚᱱᱟᱜ ᱢᱤᱫᱴᱟᱝ ᱵᱷᱟᱜᱮ ᱵᱩᱡᱷᱟᱹᱜᱼᱟ ᱪᱮ ᱱᱚᱜᱼᱚᱭ ᱡᱮ ᱞᱟᱭᱤᱵᱷ ᱨᱮᱵᱚ ᱦᱮᱡ ᱠᱟᱛᱮ ᱵᱩᱜᱤ ᱵᱟᱹᱲᱤᱡ ᱵᱚ ᱜᱟᱞᱢᱟᱨᱟᱜ ᱠᱟᱱᱟ, ᱵᱩᱜᱤ ᱵᱟᱹᱲᱤᱡ ᱵᱚ ᱨᱚᱯᱚᱲᱚᱜ ᱠᱟᱱᱟ, ᱱᱚᱣᱟ ᱜᱮ ᱡᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ᱾ ᱱᱚᱜᱼᱚᱭ ᱟᱞᱮ ᱥᱟᱨᱟ ᱜᱷᱟᱹᱲᱤ ᱠᱟᱹᱢᱤ ᱵᱮᱥᱛᱚᱛᱟ ᱛᱟᱦᱮᱸ ᱠᱟᱛᱮ ᱨᱮᱦᱚᱸ ᱴᱩᱰᱩ ᱵᱚᱭ, ᱦᱟᱭ ᱫᱟᱫᱟ᱾ ᱦᱮᱸ ᱴᱩᱰᱩ ᱵᱚᱭ, ᱡᱚᱦᱟᱨ ᱜᱮ, ᱡᱚᱦᱟᱨ ᱜᱮ᱾ ᱚᱠᱟ ᱞᱮᱠᱟ ᱢᱮᱱᱟᱢ ᱛᱟᱵᱚᱱᱟ? ᱞᱟᱹᱭ ᱛᱟᱵᱚᱱ ᱢᱮ ᱴᱩᱰᱩ ᱵᱚᱭ᱾ ᱟᱨ ᱱᱚᱜᱼᱚᱭ ᱡᱮ ᱥᱟᱨᱟ ᱜᱷᱟᱹᱲᱤ ᱠᱟᱹᱢᱤ ᱛᱟᱞᱟ ᱠᱷᱚᱱ ᱡᱮ ᱱᱚᱜᱼᱚᱭ ᱢᱤᱫᱴᱟᱝ ᱵᱩᱜᱤ ᱵᱟᱹᱲᱤᱡ ᱵᱚ ᱨᱚᱯᱚᱲ ᱫᱟᱲᱮᱭᱟᱜ ᱠᱟᱱᱟ, ᱱᱚᱣᱟ ᱜᱮ ᱟᱹᱰᱤ ᱤᱢᱯᱚᱨᱴᱮᱱᱴ ᱡᱤᱱᱤᱥ ᱠᱟᱱᱟ᱾ ᱦᱮᱞᱳ ᱴᱩᱰᱩ ᱵᱚᱭ, ᱞᱟᱹᱭ ᱛᱟᱵᱚᱱ ᱢᱮ ᱚᱠᱟ ᱞᱮᱠᱟ ᱢᱮᱱᱟᱢ ᱛᱟᱵᱚᱱᱟ? ᱟᱞᱮ ᱫᱚ ᱟᱹᱰᱤ ᱢᱚᱡᱽ ᱜᱮᱭᱟᱞᱮ, ᱟᱹᱰᱤ ᱱᱟᱯᱟᱭ ᱜᱮᱭᱟᱞᱮ᱾ ᱟᱨ ᱢᱚᱡᱽ ᱜᱮ ᱢᱮᱱᱟᱢᱟ, ᱢᱮᱱᱟᱱᱟ᱾ ᱟᱪᱪᱷᱟ, ᱴᱷᱤᱠ ᱜᱮᱭᱟ, ᱱᱤᱝᱠᱟᱹ ᱜᱮ ᱟᱹᱰᱤ ᱵᱮᱥ᱾ ᱴᱩᱰᱩ ᱵᱚᱭ ᱯᱟᱞᱮ ᱱᱚᱰᱮᱱᱤᱡ ᱜᱮ ᱠᱟᱱᱟ᱾ ᱧᱩᱛᱩᱢ ᱵᱟᱠᱚ ᱮᱢ ᱠᱟᱜ ᱛᱟᱠᱚ ᱨᱮᱦᱚᱸ ᱴᱩᱰᱩ ᱵᱚᱭ᱾ ᱟᱞᱮᱭᱟᱜ ᱵᱷᱤᱰᱤᱭᱳ ᱪᱤᱠᱟᱹ ᱠᱟᱱᱟ, ᱢᱟᱱᱮ ᱟᱞᱮ ᱥᱩᱨ ᱠᱚᱨᱮᱱ ᱦᱚᱸ ᱟᱹᱰᱤ ᱜᱟᱱ ᱦᱚᱲ ᱜᱮᱠᱚ ᱧᱮᱞ ᱜᱮᱭᱟ ᱠᱚ᱾ ᱟᱫᱚ ᱠᱤᱪᱷᱩ ᱠᱤᱪᱷᱩ ᱯᱷᱟᱱᱤ ᱫᱷᱟᱨᱟ ᱵᱷᱤᱰᱤᱭᱳ ᱠᱚᱧ ᱵᱮᱱᱟᱣ ᱛᱟᱵᱚᱱᱟ᱾ ᱟᱞᱚᱵᱤᱱ ᱢᱮᱛᱟᱧᱟ ᱤᱧ ᱫᱚ᱾ ᱫᱮᱵᱤᱠᱟ, ᱟᱵᱤᱱᱟᱜ ᱢᱚᱱᱤᱴᱟᱭᱡᱮᱥᱚᱱ ᱟᱹᱣᱨᱤ, ᱟᱹᱣᱨᱤᱭᱟᱜᱼᱟ, ᱱᱟᱥᱮᱱᱟᱜ ᱤᱭᱟᱹ ᱵᱟᱹᱠᱤ ᱜᱮᱭᱟ, ᱣᱟᱪ ᱴᱟᱭᱤᱢ ᱵᱟᱹᱠᱤ ᱜᱮᱭᱟ᱾ ᱫᱮᱵᱤᱠᱟ ᱥᱚᱨᱮᱱ, ᱟᱞᱮᱭᱟᱜ ᱣᱟᱪ ᱴᱟᱭᱤᱢ ᱫᱚ ᱱᱟᱥᱮᱱᱟᱜ ᱵᱟᱹᱠᱤ ᱜᱮᱭᱟ, ᱟᱹᱣᱨᱤ ᱢᱚᱱᱤᱴᱟᱭᱡᱮᱥᱚᱱ ᱫᱚ ᱟᱹᱣᱨᱤ ᱚᱱᱚᱜᱼᱟ, ᱱᱟᱥᱮᱱᱟᱜ ᱵᱟᱹᱠᱤ ᱜᱮᱭᱟ, ᱠᱷᱩᱵ ᱵᱟᱹᱲᱛᱤ ᱫᱚ ᱵᱟᱝ, ᱱᱟᱥᱮᱱᱟᱜ ᱵᱟᱹᱠᱤ ᱜᱮᱭᱟ᱾ ᱟᱨ ᱚᱱᱟ ᱦᱚᱛᱮᱡ ᱛᱮ ᱠᱟᱹᱴᱤᱡ ᱪᱩᱞᱩᱝ ᱣᱟᱪ ᱴᱟᱭᱤᱢ ᱟᱠᱚᱣᱟᱜ ᱡᱟᱦᱟᱸ ᱠᱨᱟᱭᱴᱮᱨᱤᱭᱟ ᱠᱚ ᱮᱢ ᱠᱟᱫᱟ ᱠᱚ, ᱤᱭᱩᱴᱩᱵᱽ ᱨᱮᱱᱟᱜ ᱡᱟᱦᱟᱸ ᱨᱩᱞ ᱨᱮᱜᱩᱞᱮᱥᱚᱱ ᱡᱟᱦᱟᱸ ᱢᱮᱱᱟᱜᱼᱟ, ᱚᱱᱟ ᱵᱟᱢ ᱯᱮᱨᱮᱡ ᱞᱮᱠᱷᱟᱱ ᱢᱟ ᱵᱟᱭ ᱦᱩᱭᱩᱜᱼᱟ᱾ ᱟᱨ ᱱᱟᱥᱮᱱᱟᱜ ᱵᱟᱹᱠᱤ ᱜᱮᱭᱟ, ᱟᱹᱰᱤ ᱞᱚᱜᱚᱱ ᱫᱷᱟᱨᱟ ᱜᱮ ᱟᱥᱟ ᱠᱚᱨᱟ ᱡᱟᱭ ᱦᱩᱭᱩᱜ ᱛᱟᱵᱚᱱᱟ᱾ ᱱᱤᱝᱠᱟᱹ ᱜᱮ ᱡᱩᱫᱤ ᱟᱯᱮ ᱠᱚᱣᱟᱜ ᱥᱟᱯᱳᱨᱴ ᱛᱟᱦᱮᱱᱟ, ᱛᱟᱦᱚᱞᱮ ᱟᱹᱰᱤ ᱞᱚᱜᱚᱱ ᱫᱷᱟᱨᱟ ᱜᱮ ᱦᱩᱭ ᱜᱚᱫᱚᱜ ᱜᱮᱭᱟ᱾ ᱴᱩᱰᱩ ᱵᱚᱭ, ᱟᱵᱮᱱ ᱫᱚ ᱚᱠᱟ ᱨᱮᱱ? ᱴᱩᱰᱩ ᱵᱚᱭ, ᱟᱹᱞᱤᱧ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱟᱯᱩᱨ ᱨᱮᱱ ᱠᱟᱱᱟᱞᱤᱧ᱾ ᱟᱨ ᱴᱩᱰᱩ ᱵᱚᱭ, ᱱᱟᱥᱮᱱᱟᱜ ᱞᱟᱹᱭ ᱛᱟᱵᱚᱱ ᱢᱮ, ᱟᱢ ᱫᱚ ᱚᱠᱟ ᱨᱮᱱ? ᱟᱨ ᱫᱮᱵᱤᱠᱟ ᱥᱚᱨᱮᱱ, ᱣᱟᱪ ᱴᱟᱭᱤᱢ ᱠᱟᱹᱴᱤᱡ ᱱᱟᱥᱮᱱᱟᱜ ᱠᱚᱢ ᱜᱮ ᱛᱟᱵᱚᱱᱟ, ᱟᱹᱣᱨᱤ ᱯᱩᱨᱚᱱᱚᱜᱼᱟ᱾ ᱚᱱᱟ ᱯᱩᱨᱚᱱ ᱞᱮᱱᱠᱷᱟᱱ ᱜᱮ ᱯᱟᱞᱮ ᱢᱚᱱᱤᱴᱟᱭᱡᱮᱥᱚᱱ ᱵᱚᱱ ᱚᱱ ᱫᱟᱲᱮᱭᱟᱜᱼᱟ᱾ ᱟᱨ ᱚᱱᱟ ᱢᱟ ᱵᱟᱭ ᱦᱩᱭᱩᱜᱼᱟ, ᱟᱠᱚ ᱡᱟᱦᱟᱸ ᱠᱨᱟᱭᱴᱮᱨᱤᱭᱟ ᱠᱚ ᱮᱢ ᱠᱟᱫᱟ ᱠᱚ, ᱨᱩᱞ ᱨᱮᱜᱩᱞᱮᱥᱚᱱ ᱡᱟᱦᱟᱸ ᱠᱚ ᱮᱢ ᱠᱟᱫᱟ ᱠᱚ, ᱚᱱᱟ ᱵᱟᱢ ᱯᱮᱨᱮᱡ ᱞᱮᱠᱷᱟᱱ ᱢᱟ ᱵᱟᱭ ᱦᱩᱭᱩᱜᱼᱟ᱾ ᱴᱩᱰᱩ ᱵᱚᱭ, ᱤᱧ ᱫᱚ ᱟᱥᱟᱢ ᱨᱮᱱ᱾ ᱟᱪᱪᱷᱟ, ᱟᱞᱮ ᱫᱚᱞᱮ ᱢᱚᱱᱮᱭᱮᱫᱟ ᱟᱞᱮ ᱮᱨᱤᱭᱟ ᱨᱮᱱ ᱜᱮ ᱠᱟᱱᱟᱢ ᱴᱩᱰᱩ ᱵᱚᱭ᱾ ᱠᱤ ᱡᱟᱹᱱᱤ ᱚᱱᱠᱟ ᱜᱮ ᱩᱞᱴᱟᱹ ᱩᱞᱴᱟᱹ᱾ ᱟᱹᱰᱤ ᱟᱭᱢᱟ ᱥᱟᱨᱦᱟᱣ ᱟᱥᱟᱢ ᱫᱤᱥᱚᱢ ᱠᱷᱚᱱ ᱡᱚᱲᱟᱣ ᱞᱟᱹᱜᱤᱫ ᱛᱮ᱾ ᱟᱨ ᱯᱷᱟᱥᱴ ᱵᱟᱨ ᱛᱮᱦᱮᱧᱟᱜ ᱞᱟᱭᱤᱵᱷ ᱨᱮᱫᱚ, ᱟᱭᱢᱟ ᱫᱤᱱ ᱞᱟᱦᱟᱨᱮ ᱟᱥᱟᱢ ᱫᱤᱥᱚᱢ ᱠᱷᱚᱱ ᱟᱵᱚᱨᱮᱱ ᱥᱟᱵᱥᱠᱨᱟᱭᱵᱟᱨ ᱠᱚ ᱛᱟᱦᱮᱸ ᱠᱟᱱᱟ, ᱩᱱᱠᱩ ᱦᱚᱸᱠᱚ ᱠᱚᱢᱮᱱᱴ ᱞᱮᱫ ᱛᱟᱦᱮᱸᱫ, ᱫᱮᱵᱤᱠᱟ ᱥᱚᱨᱮᱱ᱾ ᱴᱷᱤᱠ, ᱟᱪᱪᱷᱟ, ᱴᱷᱤᱠ ᱜᱮᱭᱟ᱾ ᱴᱩᱰᱩ ᱵᱚᱭ, ᱟᱥᱟᱢ ᱫᱤᱥᱚᱢ ᱨᱮ ᱦᱟᱸᱜ 6 ᱢᱟᱥ ᱞᱟᱦᱟᱨᱮ ᱱᱚᱝᱠᱟ ᱞᱟᱭᱤᱵᱷ ᱨᱮᱜᱮ ᱨᱚᱯᱚᱲ ᱦᱩᱭ ᱞᱮᱱ ᱛᱟᱦᱮᱸᱫ᱾ ᱟᱨ ᱟᱵᱚᱨᱮᱱ ᱜᱮ ᱥᱟᱵᱥᱠᱨᱟᱭᱵᱟᱨ ᱠᱚ ᱛᱟᱦᱮᱸ ᱠᱟᱱᱟ, ᱟᱹᱰᱤ ᱢᱚᱡᱽ ᱫᱷᱟᱨᱟ ᱠᱚ ᱠᱚᱢᱮᱱᱴ ᱞᱮᱫ ᱛᱟᱦᱮᱸᱫ ᱱᱤᱝᱠᱟᱹ ᱜᱮ᱾ ᱟᱨ ᱚᱱᱟ ᱫᱤᱱ 6 ᱢᱟᱥ ᱞᱟᱦᱟ ᱠᱷᱚᱱᱟᱜ ᱱᱚᱜᱼᱚᱭ ᱱᱤᱛ 6 ᱢᱟᱥ ᱯᱚᱨᱮ ᱡᱚᱲᱟᱣᱮᱱ ᱛᱟᱵᱚᱱᱟᱢ, ᱟᱹᱰᱤ ᱜᱚᱨᱚᱵᱽ ᱟᱹᱭᱠᱟᱹᱜᱼᱟ ᱢᱤᱫᱴᱟᱝ ᱟᱥᱟᱢ ᱠᱷᱚᱱᱟᱜ ᱠᱚ ᱡᱚᱲᱟᱣ ᱞᱮᱱᱠᱷᱟᱱ, ᱪᱮᱫᱟᱜ ᱥᱮ ᱟᱹᱰᱤ ᱵᱮᱥ ᱵᱩᱡᱷᱟᱹᱜᱼᱟ᱾ ᱪᱮᱫᱟᱜ ᱥᱮ ᱟᱹᱰᱤ ᱵᱮᱥ ᱵᱩᱡᱷᱟᱹᱜᱼᱟ ᱟᱥᱟᱢ ᱠᱷᱚᱱᱟᱜ, ᱢᱟᱱᱮ ᱪᱮᱫ ᱠᱚ ᱢᱮᱱᱟ ᱠᱚ, ᱢᱤᱫᱴᱟᱝ ᱟᱵᱚᱣᱟᱜ ᱥᱚᱢᱯᱚᱨᱠᱚ ᱟᱹᱰᱤ ᱥᱚᱯᱚᱨ ᱜᱮᱭᱟ ᱞᱮᱠᱟᱧ ᱵᱩᱡᱷᱟᱹᱣ ᱜᱚᱫᱟ᱾ ᱟᱥᱟᱢ ᱠᱷᱚᱱᱟᱜ, ᱵᱟᱝᱞᱟᱫᱮᱥ ᱠᱷᱚᱱᱟᱜ ᱠᱤᱪᱷᱩ ᱫᱤᱱ ᱞᱟᱦᱟ ᱨᱮᱠᱚ ᱡᱚᱲᱟᱣ ᱞᱮᱱᱟ ᱠᱚ᱾ ᱱᱚᱝᱠᱟ ᱜᱮ ᱢᱮᱱ ᱦᱩᱭ ᱞᱮᱱᱟ ᱡᱮ ᱵᱟᱭᱨᱮ ᱠᱷᱚᱱᱟᱜ ᱜᱮᱠᱚ ᱡᱚᱲᱟᱣ ᱞᱮᱱᱠᱷᱟᱱ ᱥᱮ ᱵᱟᱭᱨᱮ ᱠᱟᱱᱴᱨᱤ ᱠᱷᱚᱱᱟᱜ ᱠᱚ ᱡᱚᱲᱟᱣ ᱞᱮᱱᱠᱷᱟᱱ ᱟᱹᱰᱤ ᱢᱚᱡᱽ ᱢᱤᱫᱴᱟᱝ ᱱᱤᱡᱮ ᱢᱚᱫᱽᱫᱷᱮ ᱨᱮᱦᱚᱸ ᱜᱚᱨᱚᱵᱽ ᱟᱹᱭᱠᱟᱹᱣ ᱜᱚᱫᱚᱜᱼᱟ, ᱵᱟᱝ ᱟᱞᱮ ᱠᱚᱦᱚᱸ ᱠᱚ ᱧᱮᱞ ᱞᱮᱭᱟ, ᱟᱠᱚ ᱠᱚᱦᱚᱸ ᱞᱮ ᱧᱮᱞ ᱠᱚᱣᱟ, ᱱᱚᱝᱠᱟ ᱢᱤᱫᱴᱟᱝ ᱟᱹᱰᱤ ᱢᱚᱡᱽ ᱟᱹᱭᱠᱟᱹᱣ ᱜᱚᱫᱚᱜᱼᱟ᱾ ᱫᱮᱵᱤᱠᱟ ᱥᱚᱨᱮᱱ ᱴᱷᱤᱠ ᱞᱟᱹᱭᱫᱟᱭ᱾ ᱦᱮᱸ, ᱣᱟᱪ ᱴᱟᱭᱤᱢ ᱟᱹᱣᱨᱤᱭᱟᱜᱼᱟ, ᱚᱱᱟ ᱦᱚᱛᱮᱡ ᱛᱮ ᱠᱟᱹᱴᱤᱡ ᱪᱩᱞᱩᱝ ᱱᱟᱥᱮᱱᱟᱜ ᱠᱟᱹᱴᱤᱡ ᱵᱟᱹᱠᱤ ᱜᱮᱛᱟ ᱵᱚᱱᱟ ᱣᱟᱪ ᱴᱟᱭᱤᱢ᱾ ᱣᱟᱪ ᱴᱟᱭᱤᱢ ᱯᱮᱨᱮᱡ ᱞᱮᱱᱠᱷᱟᱱ ᱦᱟᱸᱜ ᱢᱚᱱᱤᱴᱟᱭᱡᱮᱥᱚᱱ ᱫᱚ ᱚᱱ ᱜᱚᱫᱚᱜᱼᱟ ᱟᱹᱰᱤ ᱞᱚᱜᱚᱱ ᱫᱷᱟᱨᱟ ᱯᱟᱞᱮᱱ᱾ ᱟᱨ ᱡᱚᱛᱚ ᱠᱷᱚᱱᱟᱜ ᱣᱟᱪ ᱴᱟᱭᱤᱢ ᱯᱮᱨᱮᱡ ᱛᱮᱜᱮ ᱟᱹᱰᱤ ᱢᱩᱥᱠᱤᱞ ᱟᱱᱟ ᱵᱩᱡᱷᱟᱹᱣ ᱜᱚᱫᱚᱜᱼᱟ᱾ 1K subscriber ᱢᱟᱠᱚ ᱦᱩᱭ ᱜᱚᱫᱚᱜᱼᱟ, ᱟᱨ ᱱᱤᱛ ᱫᱷᱟᱹᱵᱤᱡ ᱛᱮᱢᱟ ᱟᱹᱣᱨᱤᱭᱟ ᱛᱟᱵᱚᱱᱟ ᱣᱟᱪ ᱴᱟᱭᱤᱢ᱾ ᱴᱩᱰᱩ ᱵᱚᱭ, ᱪᱮᱫ ᱠᱚ ᱩᱛᱩ ᱡᱚᱢ ᱠᱮᱫᱟ ᱯᱮ? ᱛᱮᱦᱮᱧ ᱫᱚ ᱪᱮᱫ ᱵᱚᱱ ᱩᱛᱩ ᱞᱮᱫᱟ? ᱦᱟᱹᱠᱩ, ᱟᱹᱞᱩ ᱟᱨ ᱵᱤᱞᱟᱹᱛᱤ᱾ ᱛᱮᱦᱮᱧ ᱫᱚ ᱦᱟᱹᱱᱠᱩ ᱠᱟᱹᱴᱤᱡ ᱯᱩᱴᱷᱤ ᱦᱟᱹᱠᱩ ᱞᱮ ᱩᱛᱩ ᱞᱮᱫ ᱠᱚᱣᱟ, ᱟᱨ ᱟᱹᱞᱩ ᱟᱨ ᱵᱤᱞᱟᱹᱛᱤ ᱫᱤᱭᱮ ᱠᱟᱹᱴᱤᱡ ᱜᱷᱚᱱᱴᱚ ᱫᱷᱟᱨᱟ ᱱᱟᱥᱮᱱᱟᱜ ᱨᱟᱥᱮ ᱢᱮᱥᱟ ᱠᱟᱛᱮᱫ ᱩᱛᱩ ᱦᱩᱭ ᱞᱮᱱᱟ, ᱦᱮᱸ ᱥᱮ? ᱦᱮᱸ, ᱱᱟᱥᱮᱱᱟᱜ ᱨᱟᱥᱮ ᱢᱮᱥᱟ ᱠᱟᱛᱮᱫ ᱩᱛᱩ ᱦᱩᱭ ᱞᱮᱱᱟ᱾ ᱟᱹᱰᱤ ᱵᱮᱥ ᱫᱷᱟᱨᱟ ᱜᱮ ᱦᱩᱭ ᱞᱮᱱ ᱛᱟᱦᱮᱸᱫ᱾ ᱟᱨ ᱞᱟᱹᱭ ᱛᱟᱵᱚᱱ ᱢᱮ ᱴᱩᱰᱩ ᱵᱚᱭ, ᱟᱹᱰᱤ ᱜᱚᱨᱚᱵᱽ ᱠᱚ ᱟᱹᱭᱠᱟᱹᱣ ᱮᱱᱟ ᱡᱮ ᱟᱥᱟᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ, ᱱᱚᱣᱟ ᱠᱷᱟᱹᱛᱤᱨ ᱛᱮ ᱟᱹᱰᱤ ᱵᱮᱥᱤᱧ ᱵᱩᱡᱷᱟᱹᱣ ᱠᱮᱫᱟ᱾ ᱡᱚᱠᱷᱚᱱ ᱜᱮ ᱤᱧ ᱫᱚ ᱡᱚᱛᱚ ᱠᱷᱚᱱᱟᱜ ᱵᱮᱥᱤᱧ ᱵᱩᱡᱷᱟᱹᱣ ᱛᱟᱵᱚᱱᱟ ᱪᱮᱫ ᱵᱟᱭᱨᱮ ᱠᱟᱱᱴᱨᱤ ᱠᱷᱚᱱᱟᱜ ᱠᱚ ᱡᱚᱲᱟᱜᱼᱟ ᱥᱮ, ᱡᱮᱢᱚᱱ ᱟᱵᱚᱨᱮᱱ ᱥᱟᱱᱛᱟᱲ, ᱡᱮᱢᱚᱱ ᱟᱵᱚ ᱪᱮᱫ ᱠᱚ ᱞᱟᱹᱭᱟ ᱠᱚ, ᱢᱤᱫᱴᱟᱝ ᱥᱟᱹᱜᱟᱹᱭ ᱟᱹᱰᱤ ᱥᱚᱯᱚᱨ ᱜᱮ ᱞᱮᱠᱟᱧ ᱵᱩᱡᱷᱟᱹᱣ ᱜᱚᱫᱟ᱾ ᱢᱟᱱᱮ ᱥᱟᱹᱨᱤᱜᱮ ᱢᱤᱫᱴᱟᱝ ᱜᱚᱨᱚᱵᱽ ᱠᱚ ᱟᱹᱭᱠᱟᱹᱣ ᱜᱚᱫᱟ ᱡᱮ ᱟᱹᱰᱤ ᱢᱟᱨᱟᱝ ᱢᱤᱫᱴᱟᱝ ᱤᱭᱟᱹᱧ ᱠᱟᱹᱢᱤ ᱟᱠᱟᱫ ᱞᱮᱠᱟᱧ ᱵᱩᱡᱷᱟᱹᱣ ᱜᱚᱫᱟ᱾ ᱠᱟᱛᱷᱟ ᱫᱚ ᱡᱩᱫᱤᱭᱳ ᱚᱱᱟ ᱵᱟᱝ ᱠᱟᱱ ᱨᱮᱦᱚᱸ ᱢᱤᱫᱴᱟᱝ ᱟᱹᱰᱤ ᱵᱮᱥ ᱵᱩᱡᱷᱟᱹᱜᱼᱟ᱾ ᱟᱭᱢᱟ ᱟᱭᱢᱟ ᱴᱩᱰᱩ ᱵᱚᱭ ᱥᱟᱨᱦᱟᱣ᱾ ᱟᱨ ᱛᱮᱦᱮᱧᱟᱜ ᱩᱛᱩ ᱫᱚ ᱛᱟᱦᱮᱸ ᱠᱟᱱ ᱛᱟᱞᱮᱭᱟ ᱩᱱᱠᱩ ᱠᱟᱹᱴᱤᱡ ᱯᱩᱴᱷᱤ ᱦᱟᱹᱠᱩ, ᱪᱤᱞᱤ? ᱪᱩᱱᱟᱹ ᱦᱟᱹᱠᱩ᱾ ᱟᱞᱮ ᱱᱚᱛᱮ ᱢᱟ ᱪᱩᱱᱟᱹ ᱦᱟᱹᱠᱩ ᱠᱚ ᱢᱮᱛᱟ ᱠᱚᱣᱟ᱾ ᱟᱪᱪᱷᱟ, ᱦᱳᱭ᱾ ᱟᱨ ᱯᱟᱞᱮ ᱥᱚᱢᱚᱭ ᱠᱚᱢ ᱧᱟᱢ ᱛᱟᱵᱚᱱ ᱠᱷᱟᱱ ᱱᱚᱝᱠᱟ ᱜᱮ ᱞᱟᱭᱤᱵᱷ ᱨᱮ ᱡᱩᱫᱤᱢ ᱥᱮᱴᱮᱨ ᱫᱟᱲᱮᱭᱟᱜᱼᱟ, ᱟᱹᱰᱤ ᱵᱮᱥ ᱵᱩᱡᱷᱟᱹᱜᱼᱟ᱾ ᱟᱨ ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ᱾ ᱵᱟᱝ ᱠᱟᱱᱟᱭ᱾ ᱩᱱᱤ ᱡᱟᱦᱟᱸ ᱟᱥᱟᱢ ᱠᱷᱚᱱᱟᱜ ᱟᱨ ᱢᱤᱫᱴᱟᱝ ᱦᱚᱲ, ᱵᱟᱨ ᱦᱚᱲ ᱠᱤᱱ ᱦᱮᱡ ᱠᱚᱜ ᱛᱟᱦᱮᱸᱫ᱾ ᱩᱱᱠᱤᱱ ᱫᱚ ᱯᱟᱞᱮ ᱱᱤᱛ ᱫᱚ ᱵᱟᱹᱠᱤᱱ ᱦᱮᱡ ᱟᱠᱟᱱ ᱛᱟᱵᱚᱱᱟ, ᱱᱩᱠᱤᱱ ᱫᱚ ᱵᱟᱝ ᱠᱟᱱᱟᱭ᱾ ᱟᱨ ᱟᱢᱟᱜ ᱦᱚᱸ ᱴᱩᱰᱩ ᱵᱚᱭ ᱡᱩᱫᱤ ᱟᱢᱟᱜ ᱦᱚᱸ ᱤᱭᱩᱴᱩᱵᱽ ᱨᱮ ᱠᱤ ᱥᱳᱥᱟᱞ ᱢᱤᱰᱤᱭᱟ ᱨᱮ ᱡᱟᱦᱟᱸ ᱥᱟᱭᱤᱴ ᱨᱮᱜᱮ ᱡᱩᱫᱤ ᱡᱟᱦᱟᱱᱟᱜ ᱜᱮ ᱛᱟᱦᱮᱱ ᱛᱟᱢᱟ, ᱯᱷᱮᱥᱵᱩᱠ, ᱤᱱᱥᱴᱟᱜᱨᱟᱢ, ᱠᱟᱹᱴᱤᱡ ᱱᱟᱥᱮᱱᱟᱜ ᱡᱩᱫᱤᱢ ᱵᱟᱲᱟᱭ ᱦᱚᱪᱚ ᱞᱮᱭᱟ, ᱟᱢᱟᱜ ᱨᱮᱦᱚᱸ ᱯᱷᱚᱞᱳ ᱢᱮᱭᱟᱞᱮ᱾ ᱟᱨ ᱤᱭᱩᱴᱩᱵᱽ ᱨᱮ ᱡᱩᱫᱤ ᱪᱮᱱᱮᱞ ᱢᱮᱱᱟᱜ ᱛᱟᱢ ᱠᱷᱟᱱ ᱱᱟᱥᱮᱱᱟᱜ ᱡᱩᱫᱤᱢ ᱵᱟᱲᱟᱭ ᱦᱚᱪᱚ ᱞᱮᱭᱟ, ᱛᱟᱦᱚᱞᱮ ᱟᱹᱰᱤ ᱵᱮᱥᱚᱜᱼᱟ, ᱟᱢ ᱦᱚᱸᱞᱮ ᱧᱮᱞ ᱢᱮᱭᱟ᱾ ᱟᱨ ᱟᱞᱮᱭᱟᱜ ᱢᱟ ᱥᱩᱫᱷᱩ ᱱᱤᱛᱚᱜ ᱫᱚ ᱤᱭᱩᱴᱩᱵᱽ ᱨᱮᱜᱮ ᱞᱮ ᱦᱟᱸᱜ ᱞᱮ ᱪᱟᱹᱞᱩ ᱠᱟᱫᱟᱞᱮ᱾ ᱢᱟᱨᱰᱤ ᱫᱤ ᱚᱯᱷᱤᱥᱤᱭᱟᱞ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱟᱭᱢᱟ ᱟᱭᱢᱟ ᱥᱟᱨᱦᱟᱣ᱾ ᱢᱟᱨᱰᱤ ᱫᱤ ᱚᱯᱷᱤᱥᱤᱭᱟᱞ, ᱦᱮᱸ, ᱡᱚᱦᱟᱨ ᱜᱮ, ᱡᱚᱦᱟᱨ ᱜᱮ᱾ ᱥᱟᱶᱛᱮ ᱥᱩᱥᱢᱤᱛᱟᱭ ᱦᱮᱡ ᱟᱠᱟᱱ ᱛᱟᱵᱚᱱᱟᱭ᱾ ᱦᱮᱞᱳ ᱥᱳᱱᱟᱫᱟ ᱟᱨ ᱵᱟᱹᱦᱩ᱾ ᱡᱚᱦᱟᱨ ᱜᱮ, ᱡᱚᱦᱟᱨ ᱜᱮ᱾ ᱟᱭᱢᱟ ᱫᱤᱱ ᱛᱟᱭᱱᱚᱢ, ᱥᱩᱥᱢᱤᱛᱟ᱾ ᱟᱹᱰᱤ ᱫᱤᱱ ᱨᱮ ᱡᱚᱲᱟᱣ ᱞᱮᱱᱟ ᱥᱮ? ᱟᱹᱰᱤ ᱫᱤᱱ ᱨᱮ ᱡᱚᱲᱟᱣ ᱞᱮᱱᱟᱭ᱾ ᱚᱱᱟᱜᱮ ᱮᱱᱟᱝ ᱜᱮ ᱞᱟᱹᱭᱮᱫ ᱛᱟᱦᱮᱸᱫ ᱟᱢ ᱦᱤᱞᱤ, ᱞᱟᱹᱭᱫᱟᱭ ᱥᱩᱥᱢᱤᱛᱟ ᱫᱚ ᱵᱟᱭ ᱦᱮᱡ ᱵᱟᱲᱟᱜ ᱠᱟᱱᱟᱭ᱾ ᱤᱧ ᱟᱹᱰᱤ ᱵᱮᱥᱛᱚ ᱵᱷᱤᱛᱤᱨ ᱨᱮᱜᱮ ᱛᱟᱦᱮᱱᱟᱭ ᱦᱟᱸᱜ᱾ ᱩᱱᱤ ᱫᱚ ᱟᱹᱰᱤ ᱠᱚᱢ ᱫᱷᱟᱨᱟ ᱜᱮ ᱦᱤᱡᱩᱜᱼᱟᱭ᱾ ᱱᱤᱭᱟᱹ ᱴᱟᱭᱤᱢ ᱟᱵᱚ ᱡᱟᱦᱟᱸ ᱴᱟᱭᱤᱢ ᱨᱮᱵᱚ ᱞᱟᱲᱟᱭᱟ ᱞᱟᱭᱤᱵᱷ, ᱩᱱᱤ ᱫᱚ ᱚᱱᱟ ᱴᱟᱭᱤᱢ ᱨᱮᱢᱟ ᱵᱟᱭ ᱦᱮᱡ ᱫᱟᱲᱮᱭᱟᱜᱼᱟᱭ᱾ ᱠᱟᱨᱚᱱ ᱵᱟᱲᱟᱭᱟᱹᱧ ᱟᱹᱰᱤ ᱵᱮᱥᱛᱚ ᱛᱟᱭ ᱛᱟᱦᱮᱱᱟ᱾ ᱟᱨ ᱢᱟᱱᱰᱤ ᱫᱤ ᱚᱯᱷᱤᱥᱤᱭᱟᱞ, ᱪᱮᱫ ᱞᱮᱠᱟ ᱢᱮᱱᱟᱢ ᱛᱟᱵᱚᱱᱟ? ᱠᱟᱹᱴᱤᱡ ᱱᱟᱜ ᱞᱟᱹᱭ ᱛᱟᱵᱚᱱ ᱢᱮ᱾ ᱥᱩᱥᱢᱤᱛᱟ ᱢᱩᱨᱢᱩ, ᱵᱟᱲᱜᱮ ᱞᱟᱛᱟᱨ ᱨᱮ ᱵᱟᱹᱦᱩ ᱟᱞᱚᱢ ᱨᱟᱴᱣᱟ᱾ ᱴᱩᱰᱩ ᱵᱚᱭ, ᱤᱧᱟᱹᱜ ᱫᱚ ᱤᱭᱩᱴᱩᱵᱽ ᱨᱮ ᱪᱮᱱᱮᱞ ᱵᱟᱹᱱᱩᱜᱼᱟ᱾ ᱟᱪᱪᱷᱟ᱾ ᱛᱟᱨᱟᱥ ᱢᱩᱨᱢᱩ, ᱫᱤᱥᱚᱢ ᱨᱮ ᱜᱚᱨᱚᱢ ᱪᱮᱠᱟ? ᱫᱤᱥᱚᱢ ᱨᱮ ᱜᱚᱨᱚᱢ ᱪᱮᱫ ᱞᱮᱠᱟ? ᱜᱚᱨᱚᱢ ᱢᱟ ᱵᱩᱡᱷᱟᱹᱜ ᱠᱟᱱ ᱜᱮᱭᱟ, ᱟᱨ ᱵᱮᱥ ᱜᱮ ᱜᱚᱨᱚᱢ ᱵᱩᱡᱷᱟᱹᱜ ᱠᱟᱱᱟ᱾ ᱟᱨ ᱵᱟᱲᱜᱮ ᱞᱟᱛᱟᱨ ᱨᱮ ᱵᱟᱹᱦᱩ᱾ ᱟᱹᱰᱤ ᱱᱟᱯᱟᱭ ᱫᱟᱫᱟ, ᱟᱯᱮ ᱪᱮᱫ ᱞᱮᱠᱟ ᱢᱮᱱᱟᱜ ᱯᱮᱭᱟ? ᱟᱹᱰᱤ ᱢᱚᱡᱽ ᱜᱮᱭᱟᱞᱮ, ᱢᱟᱱᱰᱤ ᱫᱤ ᱚᱯᱷᱤᱥᱤᱭᱟᱞ, ᱟᱹᱰᱤ ᱢᱚᱡᱽ ᱜᱮᱭᱟᱞᱮ᱾ ᱟᱢᱜᱮ ᱯᱟᱞᱮ ᱪᱮᱫ ᱞᱮᱠᱟ ᱢᱮᱱᱟᱢ ᱛᱟᱵᱚᱱᱟ, ᱠᱟᱹᱴᱤᱡ ᱞᱟᱹᱭ ᱛᱟᱵᱚᱱ ᱢᱮ᱾ ᱟᱨ ᱵᱟᱨᱥᱤᱧ ᱯᱮ ᱢᱟᱦᱟ ᱞᱟᱦᱟ ᱨᱮ ᱟᱢᱟᱜ ᱞᱟᱭᱤᱵᱷ ᱨᱮ ᱯᱟᱞᱮ ᱵᱟᱹᱧ ᱡᱚᱭᱮᱱ ᱫᱟᱲᱮ ᱠᱟᱣᱫᱟ, ᱠᱟᱹᱴᱤᱡ ᱠᱟᱹᱢᱤ ᱵᱮᱥᱛᱚᱧ ᱛᱟᱦᱮᱸ ᱞᱮᱱᱟ᱾ ᱵᱟᱝᱠᱷᱟᱱ ᱫᱚ ᱤᱧ ᱡᱚᱛᱚ ᱜᱩᱞᱟᱹ ᱞᱟᱭᱤᱵᱷ ᱨᱤᱧ ᱧᱟᱢ ᱠᱚᱣᱟ ᱟᱵᱚ ᱥᱟᱱᱛᱟᱲ, ᱡᱚᱛᱚ ᱜᱩᱞᱟᱹ ᱞᱟᱭᱤᱵᱷ ᱨᱮ ᱧᱟᱢ ᱠᱚᱣᱟ, ᱟᱹᱰᱤ ᱜᱟᱱ ᱜᱤᱧ ᱠᱚᱢᱮᱱᱴ ᱟᱠᱚ ᱜᱮᱭᱟ᱾ ᱤᱧ ᱫᱚ ᱠᱚᱢ ᱠᱚᱢᱮᱱᱴ ᱫᱚ ᱵᱟᱝ, ᱢᱮᱠᱥᱤᱢᱟᱢ 10ᱴᱤ ᱪᱮᱛᱟᱱ ᱨᱮ ᱠᱚᱢᱮᱱᱴ ᱛᱟᱦᱮᱱ ᱛᱤᱧᱟ, ᱠᱚᱢ ᱠᱟᱛᱮᱫ᱾ ᱦᱳᱭ ᱵᱟᱹᱦᱩ, ᱛᱮᱦᱮᱧ ᱫᱚ ᱟᱹᱰᱤ ᱜᱤᱧ ᱩᱭᱦᱟᱹᱨ ᱠᱮᱫ ᱢᱮᱭᱟ, ᱚᱱᱟᱛᱮ ᱦᱮᱡ ᱮᱱᱟ᱾ ᱢᱟ ᱠᱟᱹᱴᱤᱡ ᱞᱟᱹᱭᱟᱭ ᱛᱟᱵᱚᱱ ᱢᱮ᱾ ᱩᱭᱦᱟᱹᱨ ᱠᱮᱫ ᱢᱮᱭᱟ, ᱟᱢ ᱠᱟᱹᱴᱤᱡ ᱞᱟᱹᱭᱟᱭ ᱛᱟᱵᱚᱱ ᱢᱮ᱾ ᱩᱭᱦᱟᱹᱨ ᱠᱮᱫᱮᱭᱟ ᱥᱮ ᱤᱧ ᱜᱤᱧ ᱩᱭᱦᱟᱹᱨ ᱠᱮᱫ ᱢᱮ, ᱛᱟᱯᱮᱢ ᱦᱮᱡ ᱮᱱᱟ᱾ ᱢᱟ ᱠᱟᱹᱴᱤᱡ ᱞᱟᱹᱭᱟᱭ ᱢᱮ, ᱵᱟᱭ ᱟᱸᱡᱚᱢ ᱠᱟᱫᱟᱭ᱾ ᱥᱩᱥᱢᱤᱛᱟ ᱢᱩᱨᱢᱩ ᱵᱟᱭ ᱟᱸᱡᱚᱢ ᱠᱟᱫᱟ, ᱟᱹᱰᱤ ᱤᱧ ᱜᱤᱧ ᱩᱭᱦᱟᱹᱨ ᱠᱮᱫ ᱢᱮ ᱛᱮ ᱟᱫᱚᱢ ᱦᱮᱡ ᱮᱱᱟ, ᱟᱢ ᱫᱚ ᱵᱟᱢ ᱩᱭᱦᱟᱹᱨ ᱠᱟᱫᱤᱧᱟ᱾ ᱟᱨ ᱟᱢ ᱦᱤᱞᱤ ᱞᱮᱫᱟᱭ, ᱤᱧ ᱜᱤᱧ ᱩᱭᱦᱟᱹᱨ ᱠᱮᱫ ᱢᱮᱭᱟ, ᱟᱢ ᱫᱚ ᱯᱟᱞᱮ ᱵᱟᱢ ᱩᱭᱦᱟᱹᱨ ᱠᱟᱫᱤᱧᱟ᱾ ᱪᱮᱫ ᱞᱮᱠᱟ ᱢᱮᱱᱟᱜ ᱵᱤᱱᱟ ᱫᱟᱫᱟ ᱵᱟᱹᱦᱩ? ᱟᱞᱮ ᱫᱚ ᱵᱷᱟᱜᱮ ᱜᱮ᱾ ᱟᱹᱰᱤ ᱢᱚᱡᱽ ᱜᱮᱭᱟᱞᱮ᱾ ᱟᱨ ᱥᱩᱥᱢᱤᱛᱟ ᱢᱩᱨᱢᱩ, ᱟᱨ ᱞᱟᱹᱭ ᱛᱟᱵᱚᱱ ᱢᱮ, ᱟᱭᱢᱟ ᱫᱤᱱ ᱵᱟᱫᱮᱢ ᱦᱮᱡ ᱮᱱᱟ ᱟᱞᱮᱭᱟᱜ ᱞᱟᱭᱤᱵᱷ ᱨᱮ, ᱟᱹᱰᱤ ᱠᱚᱢ ᱫᱷᱟᱨᱟ ᱜᱮᱢ ᱦᱤᱡᱩᱜ ᱜᱮᱭᱟ᱾ ᱟᱨ ᱦᱚᱞᱟ ᱜᱮ ᱞᱟᱹᱭᱮᱫ ᱛᱟᱦᱮᱸᱫ, ᱟᱢ ᱦᱤᱞᱤ ᱞᱟᱹᱭᱮᱫ ᱛᱟᱦᱮᱸᱫ, ᱱᱮᱛᱟᱨ ᱫᱚ ᱵᱟᱭ ᱦᱮᱡ ᱵᱟᱲᱟᱜ ᱠᱟᱱᱟ᱾ ᱤᱧ ᱫᱚᱧ, ᱢᱟᱱᱮ ᱥᱚᱢᱚᱭ ᱠᱚ ᱵᱟᱭ ᱧᱟᱢ ᱜᱮᱭᱟ᱾ ᱪᱮᱫ ᱮᱢ ᱩᱛᱩ ᱠᱮᱫᱟ ᱵᱟᱹᱦᱩ? ᱡᱤᱞ ᱪᱮᱛᱟᱱ᱾ ᱢᱟ ᱞᱟᱹᱭᱟᱭ ᱢᱮ, ᱛᱮᱦᱮᱧ ᱪᱮᱫ ᱮᱢ ᱩᱛᱩ ᱫᱚ ᱵᱟᱞᱮ ᱩᱛᱩ ᱠᱟᱫᱟ, ᱦᱟᱹᱠᱩ, ᱟᱹᱞᱩ ᱟᱨ ᱵᱤᱞᱟᱹᱛᱤ᱾ ᱛᱮᱦᱮᱧᱟᱜ ᱩᱛᱩ ᱨᱮᱫᱚ ᱦᱟᱹᱠᱩ᱾ ᱳ ᱦᱟᱭ ᱵᱟᱪᱪᱟ᱾ ᱟᱨ ᱢᱟᱱᱰᱤ ᱚᱯᱷᱤᱥᱤᱭᱟᱞ ᱮᱢ ᱚᱠᱟᱭᱮᱱ ᱛᱟᱵᱚᱱᱟ? ᱠᱚᱢᱮᱱᱴ ᱛᱟᱵᱚᱱ ᱢᱮ ᱟᱢ ᱦᱚᱸ᱾ ᱟᱨ ᱪᱮᱫ ᱞᱮᱠᱟ ᱢᱮᱱᱟᱢ ᱛᱟᱵᱚᱱᱟ, ᱱᱟᱥᱮᱱᱟᱜ ᱞᱟᱹᱭ ᱛᱟᱵᱚᱱ ᱢᱮ᱾ ᱢᱟᱱᱰᱤ ᱚᱯᱷᱤᱥᱤᱭᱟᱞ, ᱞᱟᱹᱭ ᱛᱟᱵᱚᱱ ᱢᱮ᱾ ᱳ ᱦᱟᱭ ᱵᱟᱪᱪᱟ᱾ ᱦᱳᱭ ᱥᱳᱱᱟᱫᱟ, ᱮᱠᱡᱟᱢ ᱛᱟᱦᱮᱸ ᱠᱟᱱ ᱛᱤᱧᱟ᱾ ᱟᱪᱪᱷᱟ, ᱟᱹᱰᱤ ᱱᱟᱯᱟᱭ᱾ ᱚᱱᱛᱮ ᱜᱮ ᱵᱟᱹᱲᱛᱤ ᱫᱷᱮᱭᱟᱱ ᱮᱢ ᱛᱟᱵᱚᱱ ᱢᱮ᱾ ᱟᱵᱚ ᱢᱟᱵᱚᱱ ᱨᱚᱯᱚᱲ ᱜᱮᱭᱟ ᱦᱟᱸᱜ, ᱮᱱᱤ ᱴᱟᱭᱤᱢ ᱵᱚᱱ ᱧᱟᱯᱟᱢ ᱜᱮᱭᱟ ᱡᱟᱦᱟᱸᱭ ᱵᱟᱝ ᱡᱟᱦᱟᱸᱭᱟᱜ ᱞᱟᱭᱤᱵᱷ ᱨᱮᱜᱮ᱾ ᱵᱟᱹᱲᱛᱤ ᱠᱟᱭᱛᱮ ᱮᱠᱡᱟᱢ ᱠᱚ ᱡᱩᱫᱤ ᱛᱟᱦᱮᱱᱟ, ᱵᱟᱹᱲᱛᱤ ᱠᱟᱭᱛᱮ ᱚᱞᱚᱜ ᱯᱟᱲᱦᱟᱣ ᱨᱮ ᱠᱟᱹᱴᱤᱡ ᱫᱷᱮᱭᱟᱱ ᱮᱢ ᱛᱟᱵᱚᱱ ᱯᱮ᱾ ᱟᱞᱮ ᱠᱚᱣᱟᱜ ᱢᱟ ᱪᱷᱟᱲᱚ, ᱟᱞᱮ ᱠᱚᱢᱟ ᱪᱟᱵᱟ ᱟᱠᱟᱱᱟᱞᱮ᱾ ᱵᱟᱠᱚ ᱞᱟᱹᱭᱟ ᱠᱚ ᱠᱟᱥᱢᱟᱞ ᱴᱚᱴ ᱠᱚᱞᱮ ᱟᱨᱟᱣ ᱠᱟᱣᱱᱟ, ᱪᱟᱵᱟ ᱟᱠᱟᱱᱟᱞᱮ᱾ ᱴᱩᱰᱩ ᱵᱚᱭ, ᱟᱯᱮ ᱥᱮᱱᱟᱜ ᱫᱤᱥᱚᱢ ᱫᱚ ᱪᱮᱫ ᱞᱮᱠᱟ? ᱟᱪᱪᱷᱟ, ᱟᱞᱮ ᱥᱮᱱᱟᱜ ᱫᱤᱥᱚᱢ ᱫᱚ ᱦᱩᱲᱩ ᱠᱚ ᱱᱤᱭᱟᱹ ᱥᱚᱢᱚᱭ ᱫᱚ ᱪᱟᱥ ᱠᱚ ᱦᱩᱭ ᱟᱠᱟᱱᱟ ᱦᱟᱸᱜ᱾ ᱟᱨ ᱥᱚᱵᱽᱡᱤ ᱠᱚ ᱪᱟᱥ ᱦᱩᱭᱩᱜᱼᱟ, ᱢᱟᱹᱨᱤᱪ ᱠᱚ ᱪᱟᱥ ᱦᱩᱭᱩᱜᱼᱟ ᱦᱟᱸᱜ᱾ ᱟᱨ ᱵᱞᱚᱜ ᱨᱮ ᱧᱮᱞ ᱛᱟᱵᱚᱱ ᱢᱮ, ᱱᱟᱱᱟ ᱦᱩᱱᱟᱹᱨᱟᱜ ᱵᱞᱚᱜ ᱜᱮ ᱟᱯᱞᱳᱰ ᱢᱮᱱᱟᱜᱼᱟ ᱴᱩᱰᱩ ᱵᱚᱭ᱾ ᱥᱟᱱᱟᱢ ᱞᱮᱠᱟᱱᱟᱜ ᱵᱞᱚᱜ ᱜᱮ ᱟᱯᱞᱳᱰ ᱢᱮᱱᱟᱜᱼᱟ᱾ ᱥᱚᱦᱨᱟᱭ ᱠᱷᱚᱱᱟᱜ, ᱯᱟᱛᱟ ᱯᱚᱨᱚᱵᱽ ᱠᱷᱚᱱᱟᱜ, ᱵᱚᱸᱜᱟ ᱵᱩᱨᱩ ᱠᱷᱚᱱᱟᱜ, ᱥᱟᱱᱟᱢ ᱞᱮᱠᱟᱱᱟᱜ ᱜᱮ ᱴᱩᱰᱩ ᱵᱚᱭ ᱧᱮᱞ ᱛᱟᱵᱚᱱ ᱢᱮ᱾ ᱱᱟᱥᱮᱱᱟᱜ ᱮᱢ ᱧᱮᱞ ᱞᱮᱠᱷᱟᱱᱮᱢ ᱵᱟᱲᱟᱭ ᱫᱟᱲᱮᱭᱟᱜᱼᱟ᱾ ᱡᱷᱚᱛᱚᱢ ᱨᱚᱠᱚᱢᱟᱜ ᱜᱮ ᱵᱞᱚᱜ ᱤᱧ ᱟᱯᱞᱳᱰ ᱟᱠᱟᱫ ᱛᱟᱵᱚᱱᱟ᱾ ᱡᱷᱚᱛᱚᱢ ᱵᱚᱸᱜᱟ ᱨᱮᱭᱟᱜ ᱜᱮ, ᱵᱟᱦᱟ, ᱥᱚᱦᱨᱟᱭ, ᱪᱮᱫ ᱠᱚ ᱢᱮᱱᱟ ᱠᱚ, ᱢᱟᱜᱽ ᱵᱚᱸᱜᱟ ᱨᱮᱭᱟᱜ ᱯᱟᱛᱟ ᱯᱚᱨᱚᱵᱽ ᱠᱚᱨᱮᱱᱟᱜ ᱴᱩᱰᱩ ᱵᱚᱭ ᱠᱟᱹᱴᱤᱡ ᱧᱮᱞ ᱛᱟᱵᱚᱱ ᱢᱮ᱾ ᱚᱱᱛᱮᱢ ᱧᱮᱞ ᱞᱮᱠᱷᱟᱱ ᱜᱮᱢ ᱵᱟᱲᱟᱭ ᱫᱟᱲᱮᱭᱟᱜᱼᱟ᱾ ᱟᱨ ᱱᱤᱝᱠᱟᱹ ᱜᱮ ᱞᱟᱭᱤᱵᱷ ᱨᱮ ᱦᱤᱡᱩᱜ ᱛᱟᱵᱚᱱ ᱢᱮ, ᱟᱨᱦᱚᱸ ᱫᱚᱨᱠᱟᱨ ᱦᱩᱭᱩᱜᱼᱟ ᱞᱟᱭᱤᱵᱷ ᱨᱮ ᱯᱩᱨᱟᱹᱧ ᱩᱫᱩᱜ ᱛᱟᱵᱚᱱᱟ ᱟᱞᱮ ᱫᱤᱥᱚᱢ ᱠᱚᱨᱮᱱᱟᱜ ᱥᱟᱱᱟᱢ ᱞᱮᱠᱟᱱᱟᱜ᱾ ᱟᱨ ᱡᱟᱹᱯᱤᱫ ᱠᱮᱫᱟᱭ᱾ ᱡᱟᱹᱯᱤᱫ ᱠᱮᱫᱟᱭ? ᱦᱮᱸ᱾ ᱡᱟᱹᱯᱤᱫ ᱠᱮᱫᱟᱭ᱾ ᱢᱟᱱᱰᱤ ᱚᱯᱷᱤᱥᱤᱭᱟᱞ, ᱟᱹᱰᱤ ᱱᱟᱯᱟᱭ ᱵᱷᱤᱰᱤᱭᱳ ᱵᱤᱱ ᱵᱮᱱᱟᱣ ᱫᱟ ᱦᱤᱞᱤ, ᱟᱹᱰᱤ ᱱᱟᱯᱟᱭ ᱧᱮᱞᱚᱜ ᱠᱟᱱᱟ᱾ ᱪᱮᱥᱴᱟ ᱨᱮ ᱢᱮᱱᱟᱜ ᱞᱤᱧᱟ, ᱟᱯᱮ ᱠᱚᱣᱟᱜ ᱥᱟᱯᱳᱨᱴ ᱛᱟᱦᱮᱸ ᱞᱮᱱᱠᱷᱟᱱ ᱱᱤᱥᱪᱳᱭ ᱟᱨᱦᱚᱸ ᱟᱢ ᱦᱤᱞᱤ ᱢᱟ ᱱᱤᱛ ᱠᱷᱚᱱᱟᱜ ᱜᱮ ᱜᱚᱲᱚ ᱠᱟᱣᱫᱤᱧᱟᱭ, ᱥᱩᱨ ᱫᱤᱱ ᱠᱷᱚᱱᱟᱜ ᱜᱮ ᱜᱚᱲᱚ ᱠᱟᱣᱫᱤᱧᱟᱭ᱾ ᱟᱨ ᱱᱚᱣᱟ ᱠᱷᱚᱱ ᱢᱟᱲᱟᱝ ᱛᱮᱢᱟ ᱵᱟᱭ ᱜᱚᱲᱚ ᱠᱟᱣᱫᱤᱧᱟ ᱫᱚᱢᱮ ᱞᱮᱠᱟᱛᱮ, ᱟᱨ ᱠᱟᱹᱢᱤ ᱠᱚᱦᱚᱸ ᱟᱹᱰᱤ ᱜᱟᱱ ᱜᱮ ᱵᱟᱹᱲᱛᱤ ᱛᱟᱦᱮᱱ ᱛᱟᱭᱟ᱾ ᱚᱱᱟ ᱦᱚᱛᱮᱡ ᱛᱮ ᱵᱟᱭ ᱜᱚᱲᱚ ᱠᱟᱣᱫᱤᱧᱟᱭ᱾ ᱥᱩᱨ ᱫᱤᱱ ᱠᱷᱚᱱᱟᱜ ᱜᱮ ᱱᱟᱥᱮᱱᱟᱜ ᱥᱚᱨᱴ ᱵᱷᱤᱰᱤᱭᱳ ᱨᱮ ᱠᱟᱹᱴᱤᱡ ᱤᱧ ᱟᱹᱜᱩ ᱟᱠᱟᱫᱮ ᱛᱟᱵᱚᱱᱟ᱾ ᱟᱨ ᱦᱚᱸᱭ ᱞᱟᱹᱭᱫᱟᱭ ᱜᱚᱲᱚ ᱟᱢᱟᱹᱧ, ᱦᱤᱡᱩᱜ ᱠᱟᱱ ᱫᱤᱱ ᱨᱮᱫᱚ ᱜᱚᱲᱚᱭᱟᱢ ᱛᱚ? ᱦᱮᱸ᱾ ᱜᱚᱲᱚᱭ ᱛᱟᱦᱮᱱᱟᱭ ᱞᱟᱹᱭ ᱠᱟᱫᱟᱭ᱾ ᱟᱫᱚ ᱠᱚᱲᱟ ᱦᱚᱯᱚᱱᱟᱜ ᱫᱚ ᱪᱮᱫ ᱛᱟᱵᱚ ᱠᱟᱹᱢᱤ? ᱠᱩᱲᱤ ᱦᱚᱯᱚᱱᱟᱜ ᱜᱮᱛᱚ ᱠᱟᱹᱢᱤ ᱫᱚ ᱟᱹᱰᱤ ᱜᱟᱱ ᱡᱷᱟᱢᱮᱞᱟ ᱜᱮᱭᱟ᱾ ᱟᱨ ᱵᱟᱹᱲᱛᱤ ᱠᱟᱭᱛᱮ ᱵᱤᱴᱤ ᱢᱮᱱᱟᱭ ᱛᱟᱵᱚᱱᱟ ᱥᱮ, ᱢᱟᱱᱮ ᱯᱟᱲᱦᱟᱣ ᱠᱚᱨᱮᱱᱟᱜ ᱱᱚᱜᱼᱚᱭ ᱡᱮᱢᱚᱱ ᱱᱤᱛᱚᱜ ᱡᱟᱹᱯᱤᱫ ᱠᱮᱫᱟᱭ, ᱵᱮᱨᱮᱫ ᱞᱮᱱᱠᱷᱟᱱ ᱜᱮ ᱦᱟᱸᱜ ᱠᱷᱟᱡ ᱟᱨᱚ ᱟᱹᱰᱤ ᱜᱟᱱ, ᱢᱟᱱᱮ, ᱥᱚᱝᱥᱟᱨ ᱨᱮᱭᱟᱜ ᱡᱟᱦᱟᱸᱭ ᱠᱩᱲᱤ ᱦᱚᱯᱚᱱ ᱠᱟᱱᱟ ᱠᱚ, ᱩᱱᱠᱩ ᱜᱮᱠᱚ ᱵᱟᱲᱟᱭ ᱫᱟᱲᱮᱭᱟᱜᱼᱟ ᱛᱤᱱᱟᱹᱜ ᱜᱟᱱ ᱢᱤᱫᱴᱟᱝ ᱜᱤᱫᱽᱨᱟᱹ ᱠᱚ ᱛᱟᱦᱮᱸ ᱞᱮᱱᱠᱷᱟᱱ ᱛᱤᱱᱟᱹᱜ ᱜᱟᱱ ᱢᱤᱫᱴᱟᱝ ᱡᱷᱟᱢᱮᱞᱟ ᱛᱟᱦᱮᱱᱟ᱾ ᱚᱱᱠᱟ ᱞᱮᱠᱟᱛᱮ ᱠᱟᱹᱴᱤᱡ ᱫᱚᱢᱮ ᱤᱧ ᱦᱚᱸ ᱵᱟᱹᱧ ᱤᱭᱟᱹᱭ ᱛᱟᱵᱚᱱᱟ, ᱢᱟᱱᱮ, ᱵᱟᱹᱧ ᱦᱚᱣᱟ ᱫᱳ ᱫᱮᱞᱟᱣᱟᱭᱟ᱾ ᱛᱤᱱᱟᱹᱜ ᱥᱚᱢᱚᱭ ᱠᱷᱚᱱ ᱞᱟᱭᱤᱵᱷ ᱵᱮᱱ ᱪᱟᱹᱞᱩᱭᱫᱟ? ᱟᱨ ᱛᱮᱦᱮᱧ ᱫᱚ ᱦᱟᱸᱜ ᱟᱹᱞᱤᱧᱟᱜ ᱫᱚ ᱪᱮᱫ ᱤᱧ ᱢᱮᱱᱟ, ᱢᱟᱱᱮ, ᱛᱮᱦᱮᱧ ᱫᱚᱞᱤᱧ ᱪᱟᱹᱞᱩ ᱠᱟᱫᱟ ᱚᱱᱠᱟ 3ᱴᱟ ᱥᱮᱫ ᱠᱷᱚᱱᱟᱜ, ᱢᱟᱱᱮ, ᱠᱚᱱᱯᱷᱟᱨᱢ ᱥᱟᱺᱦᱤᱡ ᱫᱚ ᱵᱟᱹᱧ ᱞᱟᱹᱭ ᱫᱟᱲᱮᱭᱟᱜ ᱠᱟᱱᱟ, ᱢᱟᱱᱮ, ᱥᱚᱢᱚᱭ ᱜᱮ ᱵᱟᱹᱧ ᱮᱢ ᱫᱟᱲᱮᱭᱟᱜ ᱠᱟᱱᱟ᱾ ᱳᱭ ᱥᱩᱥᱢᱤᱛᱟ ᱵᱤᱴᱤ, ᱜᱩᱰ ᱤᱵᱷᱤᱱᱤᱝ᱾ ᱟᱪᱪᱷᱟ, ᱥᱩᱥᱢᱤᱛᱟ ᱵᱤᱴᱤ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ, ᱜᱩᱰ ᱤᱵᱷᱤᱱᱤᱝ ᱮ ᱞᱟᱹᱭᱟᱢ ᱠᱟᱱ ᱛᱟᱵᱚᱱᱟᱭ ᱡᱤᱭᱟᱹᱞ ᱡᱷᱟᱨᱱᱟ ᱚᱯᱷᱤᱥᱤᱭᱟᱞ᱾ ᱟᱭᱢᱟ ᱫᱤᱱ ᱛᱟᱭᱱᱚᱢ ᱥᱩᱥᱢᱤᱛᱟ ᱟᱞᱮᱭᱟᱜ ᱞᱟᱭᱤᱵᱷ ᱨᱮ ᱥᱮᱴᱮᱨ ᱮᱱᱟᱭ, ᱟᱹᱰᱤ ᱵᱮᱥ ᱵᱩᱡᱷᱟᱹᱣ ᱮᱱᱟ᱾ ᱜᱤᱛᱤᱡ ᱴᱚᱠᱟᱭ ᱛᱮ ᱢᱮᱨᱚᱢ ᱠᱚ ᱟᱹᱜᱩ ᱦᱤᱡᱩᱜᱼᱟ᱾ ᱟᱪᱪᱷᱟ, ᱫᱩ, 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 ᱜᱤᱛᱤᱡ ᱴᱚᱠᱟᱭ ᱡᱟᱹᱯᱤᱫ ᱠᱮᱫᱟᱭ, ᱵᱤᱴᱤ ᱡᱟᱹᱯᱤᱫ ᱠᱮᱫᱟᱭ᱾ ᱤᱫᱤᱭᱮᱢ ᱫᱚ᱾ ᱟᱨ ᱜᱤᱫᱽᱨᱟᱹ ᱫᱚ ᱥᱟᱨᱟᱫᱤᱱ ᱠᱚ ᱠᱷᱮᱞᱟ ᱥᱮ᱾ ᱫᱤᱱ ᱦᱚᱸ ᱟᱹᱰᱤ ᱢᱟᱨᱟᱝ᱾ ᱟᱨ ᱫᱤᱱ ᱦᱚᱸ ᱟᱹᱰᱤ ᱢᱟᱨᱟᱝ ᱠᱟᱱᱟ᱾ ᱥᱟᱹᱨᱤᱜᱮ ᱡᱷᱟᱨᱱᱟ ᱢᱟ ᱦᱟᱢᱮᱥᱟ ᱜᱮ ᱡᱚᱲᱟᱜ ᱟᱭ ᱟᱞᱮᱭᱟᱜ ᱞᱟᱭᱤᱵᱷ ᱨᱮ, ᱦᱟᱢᱮᱥᱟ ᱜᱮ ᱡᱚᱲᱟᱣ ᱠᱟᱱᱟᱭ᱾ ᱟᱨ ᱥᱩᱥᱢᱤᱛᱟ ᱫᱚ ᱟᱹᱰᱤ ᱫᱤᱱ ᱨᱮ ᱡᱚᱲᱟᱣ ᱞᱮᱱ ᱛᱟᱦᱮᱸᱫ ᱟᱨ ᱛᱮᱦᱮᱧᱮ ᱡᱚᱲᱟᱣ ᱠᱟᱱᱟᱭ᱾ ᱟᱹᱰᱤ ᱵᱮᱥ ᱵᱩᱡᱷᱟᱹᱣ ᱮᱱᱟ᱾ ᱜᱩᱰ ᱤᱵᱷᱤᱱᱤᱝ ᱡᱩᱨᱤ ᱛᱤᱧ ᱢᱚᱱᱤ ᱫᱤ᱾ ᱟᱪᱪᱷᱟ, ᱟᱹᱰᱤ ᱱᱟᱯᱟᱭ᱾ ᱵᱟᱱᱟ ᱦᱚᱲ ᱢᱤᱫ ᱛᱮᱵᱤᱱ ᱡᱚᱲᱟᱣ ᱠᱟᱱᱟ, ᱟᱹᱰᱤ ᱵᱮᱥᱤᱧ ᱵᱩᱡᱷᱟᱹᱣ ᱠᱮᱫᱟ᱾ ᱵᱟᱝᱠᱷᱟᱱ ᱦᱟᱢᱮᱥᱟ ᱜᱮ ᱞᱟᱭᱤᱵᱷ ᱨᱮᱵᱚᱱ ᱧᱟᱯᱟᱢ ᱵᱟᱲᱟ ᱠᱟᱱᱟ, ᱦᱮᱸ? ᱜᱤᱛᱤᱡ ᱴᱚᱠᱟᱭ ᱛᱮ ᱟᱫᱚ ᱢᱮᱨᱚᱢ ᱤᱫᱤ ᱦᱩᱭᱩᱜᱼᱟ᱾ ᱟᱪᱪᱷᱟ, ᱴᱷᱤᱠ ᱜᱮᱭᱟ, ᱦᱮᱡ ᱵᱟᱲᱟᱜ ᱢᱮ ᱦᱟᱸᱜ᱾ ᱢᱮᱨᱚᱢ ᱠᱚᱞᱤᱧ ᱫᱚᱦᱚ ᱟᱠᱟᱫ ᱠᱚᱣᱟ ᱱᱚᱛᱮ ᱨᱮᱜᱮ ᱦᱟᱸᱜ ᱠᱷᱟᱡ, ᱩᱱᱠᱩ ᱚᱱᱟ ᱠᱚᱨᱮ ᱢᱮᱱᱟᱜ ᱠᱚᱣᱟ᱾ ᱟᱨ ᱵᱤᱴᱤ ᱢᱟᱭ ᱡᱟᱹᱯᱤᱫ ᱠᱮᱫᱟ, ᱩᱱᱠᱩ ᱚᱱᱟ ᱠᱚᱨᱮ ᱢᱮᱨᱚᱢ ᱢᱮᱱᱟᱜ ᱠᱚᱣᱟ, ᱩᱱᱠᱩ ᱠᱚ ᱧᱮᱞᱚᱜ ᱠᱟᱱᱟ᱾ ᱢᱮ ᱫᱚ ᱵᱟᱹᱱᱩᱜ ᱫᱟᱭ ᱡᱟᱹᱯᱤᱫ, ᱢᱟᱹᱭ ᱫᱚᱭ ᱦᱟᱹᱢᱵᱩᱫ ᱫᱟᱞ ᱡᱟᱹᱯᱩᱫ ᱠᱮᱫᱮᱭᱟ ᱥᱟᱹᱨᱤᱜᱮ᱾ ᱵᱟᱝ, ᱮᱱᱤ ᱴᱟᱭᱤᱢ ᱜᱮ ᱱᱤᱭᱟᱹ ᱴᱟᱭᱤᱢ ᱨᱮᱜᱮ ᱡᱟᱹᱯᱤᱫᱟᱭ᱾ ᱟᱨ ᱱᱚᱣᱟ ᱠᱷᱚᱱ ᱢᱟᱲᱟᱝ ᱧᱚᱜ ᱨᱮ ᱦᱟᱸᱜ ᱩᱱᱤ ᱡᱚᱢᱟᱜ ᱠᱟᱹᱴᱤᱡ ᱛᱮᱭᱟᱨᱟᱭ ᱦᱩᱭᱩᱜᱼᱟ, ᱡᱚᱢ ᱠᱟᱛᱮᱫ ᱜᱮ ᱡᱟᱹᱯᱤᱫ ᱠᱮᱭᱟᱭ᱾ ᱟᱨ ᱛᱮᱦᱮᱧ ᱢᱟ ᱱᱚᱛᱮ ᱨᱤᱧ ᱟᱹᱜᱩ ᱠᱮᱫ ᱠᱤᱱᱟ ᱵᱟᱱᱟ ᱦᱚᱲ ᱜᱮ᱾ ᱟᱨ ᱱᱚᱛᱮ ᱨᱮᱜᱮ ᱡᱟᱹᱯᱤᱫ ᱠᱮᱫᱟᱭ, ᱡᱚᱢ ᱢᱟ ᱵᱟᱭ ᱡᱚᱢ ᱞᱮᱫ ᱜᱮᱭᱟᱭ᱾ ᱥᱚᱨᱤ ᱢᱟᱹᱱᱤ ᱫᱤ, ᱥᱚᱱᱟ ᱫᱟ, ᱵᱟᱝ ᱤᱧ ᱦᱮᱡ ᱫᱟᱲᱟ ᱠᱟᱣᱫᱟ᱾ ᱦᱮᱸ, ᱚᱱᱟ ᱢᱟ ᱠᱟᱛᱷᱟ ᱠᱟᱱᱟ, ᱟᱹᱰᱤ ᱫᱤᱱ, ᱦᱮᱸ? ᱦᱮᱸ, ᱦᱮᱸ᱾ ᱥᱟᱹᱨᱤᱜᱮ, ᱟᱹᱰᱤ ᱟᱭᱢᱟ ᱫᱤᱱ ᱞᱟᱦᱟ ᱨᱮᱜᱮᱢ ᱡᱚᱲᱟᱣ ᱞᱮᱱ ᱛᱟᱵᱚᱱᱟ᱾ ᱟᱨ ᱡᱷᱟᱨᱱᱟ ᱫᱚ ᱦᱟᱢᱮᱥᱟ ᱜᱮ ᱡᱚᱲᱟᱣ ᱟᱠᱟᱱ ᱛᱟᱵᱚᱱᱟ, ᱡᱚᱠᱷᱚᱱ ᱪᱮᱫᱠᱟ ᱪᱟᱹᱞᱩ, ᱟᱹᱰᱤ ᱜᱟᱱ ᱤᱭᱟᱹ ᱨᱮᱜᱮ ᱟᱢᱜᱮ ᱟᱹᱰᱤ, ᱟᱫᱚ ᱡᱩᱫᱤ ᱠᱟᱹᱢᱤ ᱛᱟᱦᱮᱱ ᱠᱷᱟᱱ ᱠᱟᱹᱢᱤ ᱜᱮ ᱢᱟᱲᱟᱝ, ᱟᱵᱚ ᱢᱟᱵᱚᱱ ᱧᱟᱯᱟᱢ ᱜᱮᱭᱟᱵᱚᱱ, ᱨᱚᱯᱚᱲ ᱜᱮᱭᱟᱵᱚᱱ, ᱠᱟᱹᱢᱤ ᱠᱚ ᱡᱩᱫᱤ ᱛᱟᱦᱮᱱ ᱠᱷᱟᱱ, ᱡᱮᱢᱚᱱ ᱮᱠᱡᱟᱢ ᱨᱮᱱᱟᱜ ᱢᱤᱫᱴᱟᱝ ᱤᱭᱟᱹ ᱛᱟᱦᱮᱸ ᱠᱟᱱ ᱛᱟᱵᱚᱱᱟ, ᱟᱵᱚ ᱠᱚᱫᱚ ᱵᱚ ᱡᱟᱦᱟᱸᱭᱟᱜ ᱵᱟᱝ ᱡᱟᱦᱟᱸᱭᱟᱜ ᱞᱟᱭᱤᱵᱷ ᱠᱚᱨᱮ ᱵᱚ ᱡᱚᱲᱟᱜᱼᱟ, ᱯᱷᱟᱥᱴ ᱠᱟᱹᱢᱤ ᱵᱚ ᱧᱮᱞᱟ, ᱯᱷᱟᱥᱴ ᱠᱟᱹᱢᱤ ᱵᱚ ᱧᱮᱞᱟ, ᱛᱟᱭᱱᱚᱢ ᱟᱵᱚ ᱢᱟᱵᱚ ᱨᱚᱯᱚᱲ ᱜᱮᱭᱟ᱾ ᱢᱚᱱᱤᱫᱤ ᱚᱠᱟᱭᱱᱟᱢ, ᱢᱮᱱᱟᱢ ᱜᱮᱭᱟ ᱥᱮ ᱵᱟᱝ? ᱡᱷᱟᱨᱱᱟ, ᱞᱟᱹᱭ ᱛᱟᱵᱚᱱ ᱢᱮ ᱦᱟᱸᱜ᱾ ᱦᱮᱸ, ᱯᱩᱨᱟᱹ 1 ᱜᱷᱚᱱᱴᱟ ᱦᱩᱭᱮᱱ ᱛᱟᱵᱚᱱᱟ ᱦᱟᱸᱜ᱾ ᱦᱮᱸ, ᱪᱟᱹᱞᱩ ᱠᱟᱫᱟᱭ, ᱞᱟᱭᱤᱵᱷ ᱨᱮ ᱦᱮᱡ ᱟᱠᱟᱱ ᱛᱟᱵᱚᱱᱟᱭ᱾ ᱡᱤᱭᱮᱞ ᱡᱷᱟᱨᱱᱟ ᱦᱚᱸ ᱞᱟᱭᱤᱵᱷ ᱠᱷᱚᱱᱟᱜ ᱜᱮ ᱠᱚᱢᱮᱱᱴ ᱟᱠᱟᱫᱟᱭ᱾ ᱞᱟᱭᱤᱵᱷ ᱨᱮ ᱥᱮᱴᱮᱨ ᱟᱠᱟᱱᱟᱭ᱾ ᱟᱠᱟᱥ ᱯᱟᱜᱽᱞᱟ ᱦᱚᱸ ᱢᱮᱱᱟᱭ ᱛᱟᱵᱚᱱᱟ ᱞᱟᱭᱤᱵᱷ ᱨᱮ᱾ ᱤᱧ ᱢᱟ 1 ᱜᱷᱚᱱᱴᱟ ᱥᱚᱢᱚᱭᱤᱧ ᱮᱢ ᱞᱮᱫᱟ ᱦᱟᱸᱜ, ᱟᱨ ᱯᱩᱨᱟᱹ ᱱᱤᱛᱚᱜ ᱟᱹᱰᱤᱜᱟᱱ ᱨᱚᱯᱚᱲ ᱨᱚᱯᱚᱲ ᱛᱮᱜᱮ ᱦᱟᱸᱜ 42 ᱦᱩᱭ ᱜᱚᱫ ᱮᱱᱟ᱾ ᱞᱟᱭᱤᱵᱷ ᱮ ᱪᱟᱣ ᱟᱠᱟᱱ ᱛᱟᱵᱚᱱᱟ ᱦᱟᱸᱜ, ᱞᱟᱭᱤᱵᱷ ᱮ ᱪᱟᱹᱞᱩ ᱟᱠᱟᱫ ᱛᱟᱵᱚᱱᱟ᱾ ᱥᱩᱥᱢᱤᱛᱟ ᱢᱩᱨᱢᱩ, ᱡᱤᱭᱮᱞ ᱡᱷᱟᱨᱱᱟ ᱚᱯᱷᱤᱥᱤᱭᱟᱞ ᱫᱚ ᱞᱟᱭᱤᱵᱷ ᱨᱮ ᱢᱮᱱᱟᱭ ᱛᱟᱵᱚᱱᱟ ᱦᱟᱸᱜ᱾ ᱟᱨ ᱱᱳᱴᱤᱯᱷᱤᱠᱮᱥᱚᱱ ᱦᱚᱸ ᱥᱮᱴᱮᱨ ᱟᱠᱟᱱᱟ ᱦᱟᱸᱜ, ᱤᱧ ᱦᱚᱸᱧ ᱵᱚᱱᱫ ᱛᱟᱵᱚᱱᱟ᱾ ᱴᱩᱰᱩ ᱵᱚᱭ, ᱤᱧ ᱦᱚᱸ ᱟᱵᱮᱱ ᱥᱚᱸᱜᱮ ᱞᱟᱭᱤᱵᱷ ᱨᱮ ᱦᱮᱡ ᱠᱟᱛᱮᱫ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱹᱰᱤ ᱟᱭᱢᱟ ᱥᱟᱨᱦᱟᱣ ᱴᱩᱰᱩ ᱵᱚᱭ᱾ ᱟᱨ ᱟᱥᱟᱢ ᱫᱤᱥᱚᱢ ᱠᱷᱚᱱᱟᱜ ᱮᱢ ᱡᱚᱲᱟᱣ ᱠᱟᱱ ᱛᱟᱵᱚᱱᱟ, ᱚᱱᱮ ᱯᱷᱟᱥᱴ ᱨᱮᱧ ᱢᱮᱱ ᱠᱮᱫ ᱞᱮᱠᱟ, ᱟᱹᱰᱤ ᱱᱟᱯᱟᱭ᱾ ᱯᱷᱳᱱ ᱠᱚ ᱵᱟᱝ ᱠᱚ ᱧᱮᱞ ᱦᱚᱪᱚᱣᱟᱹᱧ ᱤᱱ ᱠᱷᱟᱹᱛᱤᱨ ᱚᱱᱟᱛᱮ ᱵᱟᱝ ᱤᱧ ᱧᱮᱞ ᱠᱮᱫᱟ ᱟᱢᱟᱜ ᱞᱟᱭᱤᱵᱷ᱾ ᱟᱪᱪᱷᱟ, ᱟᱭᱢᱟ ᱥᱟᱨᱦᱟᱣ᱾ ᱯᱷᱟᱥᱴᱮ ᱟᱢᱟᱜ ᱠᱟᱹᱢᱤ ᱧᱮᱞ ᱛᱟᱢ, ᱥᱩᱥᱢᱤᱛᱟ ᱢᱩᱨᱢᱩ, ᱯᱷᱟᱥᱴᱮ ᱟᱢᱟᱜ ᱠᱟᱹᱢᱤ ᱧᱮᱞ ᱛᱟᱢ᱾ ᱯᱷᱟᱥᱴ ᱠᱟᱹᱢᱤ, ᱟᱵᱚ ᱠᱚᱢᱟ ᱵᱚ ᱦᱟᱢᱮᱥᱟ ᱞᱟᱹᱜᱤᱫ ᱜᱮ ᱢᱮᱱᱟᱜ ᱵᱚᱱᱟ, ᱱᱤᱛ ᱠᱷᱚᱱᱟᱜ ᱫᱚ ᱵᱟᱝ, ᱫᱷᱤᱱᱟᱹᱝ ᱠᱷᱚᱱᱟᱜ ᱜᱮ ᱦᱮᱡ ᱟᱠᱟ ᱜᱮ ᱢᱮᱱᱟᱜ ᱵᱚᱱᱟ᱾ ᱟᱹᱰᱤ ᱢᱚᱡᱽ ᱵᱚ ᱜᱟᱞᱢᱟᱨᱟᱣ ᱠᱟᱱᱟ, ᱜᱟᱛᱮ ᱜᱮᱭᱟ ᱵᱚ, ᱟᱹᱰᱤ ᱴᱷᱤᱠ ᱜᱮᱭᱟ ᱵᱚ᱾ ᱯᱷᱟᱥᱴᱮ ᱠᱟᱹᱢᱤ, ᱤᱧ ᱦᱚᱧ ᱢᱮᱱᱟ, ᱯᱷᱳᱱ ᱠᱚᱫᱚ ᱫᱚᱢᱮ ᱟᱞᱚᱢ ᱧᱮᱞ ᱛᱟᱵᱚᱱᱟ, ᱪᱮᱫᱟᱜ ᱥᱮ ᱟᱯᱮ ᱫᱚ ᱢᱤᱫᱴᱟᱝ ᱥᱴᱩᱰᱮᱱᱴ ᱞᱟᱭᱤᱯᱷ ᱨᱮ ᱢᱮᱱᱟᱜ ᱯᱮᱭᱟ᱾ ᱯᱷᱟᱥᱴᱮ ᱠᱟᱹᱢᱤ ᱧᱮᱞ ᱛᱟᱵᱚᱱ ᱯᱮ, ᱟᱞᱚ ᱡᱟᱛᱮ ᱦᱟᱯᱮᱱ ᱫᱤᱱ ᱨᱮᱭᱟᱜ ᱞᱟᱭᱤᱯᱷ ᱠᱚ ᱟᱞᱚ ᱯᱮ ᱵᱚᱨᱵᱟᱫ ᱦᱚᱪᱚᱭ ᱛᱟᱵᱚᱱᱟ᱾ Thank you ᱥᱳᱱᱟᱫᱟ, ᱟᱭᱢᱟ ᱟᱭᱢᱟ ᱥᱟᱨᱦᱟᱣ, ᱡᱚᱲᱟᱣ ᱞᱮᱱ ᱛᱟᱵᱚᱱᱟᱢ, ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱱᱟᱯᱟᱭ ᱜᱮ ᱛᱟᱦᱮᱱ ᱛᱟᱵᱚᱱ ᱢᱮ᱾ ᱟᱨ ᱯᱷᱟᱥᱴᱮ ᱟᱢᱟᱜ ᱠᱟᱹᱢᱤ ᱧᱮᱞ ᱛᱟᱵᱚᱱ ᱢᱮ, ᱤᱧ ᱫᱚ ᱚᱱᱟᱜᱤᱧ ᱢᱮᱱ ᱛᱟᱵᱚᱱᱟ᱾ ᱟᱨ ᱟᱞᱮ ᱠᱚᱢᱟ ᱢᱮᱱᱟᱜ ᱞᱮᱜᱮᱭᱟ, ᱦᱟᱢᱮᱥᱟᱢ ᱧᱟᱢ ᱞᱮᱭᱟ᱾ ᱱᱤᱛᱚᱜ ᱞᱟᱭᱤᱵᱷ ᱨᱮ ᱵᱟᱢ ᱧᱟᱢ ᱨᱮᱦᱚᱸ, ᱵᱷᱤᱰᱤᱭᱳ ᱠᱚᱞᱮ ᱟᱲᱟᱜᱟ, ᱚᱸᱰᱮ ᱦᱚᱸ ᱠᱚᱢᱮᱱᱴ ᱨᱮᱦᱚᱸ ᱟᱢᱟᱜ ᱠᱚᱢᱮᱱᱴ ᱟᱹᱰᱤ ᱵᱮᱥ ᱞᱮ ᱵᱩᱡᱷᱟᱹᱣᱟᱞᱮ᱾ ᱟᱨ ᱱᱚᱝᱠᱟ ᱜᱮ ᱯᱷᱟᱥᱴᱮ ᱟᱢᱟᱜ ᱠᱟᱹᱢᱤ ᱧᱮᱞ ᱛᱟᱢ, ᱤᱧ ᱫᱚ ᱚᱱᱟᱜᱤᱧ ᱢᱮᱱ ᱛᱟᱵᱚᱱᱟ᱾ ᱯᱷᱟᱥᱴᱮ ᱞᱟᱭᱤᱯᱷ ᱨᱮᱭᱟᱜ ᱡᱟᱦᱟᱸ ᱱᱤᱛᱚᱜ ᱡᱟᱦᱟᱸ ᱥᱤᱪᱩᱭᱮᱥᱚᱱ ᱨᱮ ᱢᱮᱱᱟᱜ ᱢᱮᱭᱟ, ᱮᱠᱡᱟᱢ ᱠᱚᱨᱮᱱᱟᱜ, ᱯᱟᱲᱦᱟᱣ ᱠᱚᱨᱮᱱᱟᱜ, ᱚᱱᱟ ᱯᱷᱟᱥᱴᱮ ᱧᱮᱞ ᱛᱟᱢ᱾ ᱵᱟᱫ ᱵᱟᱹᱠᱤ ᱫᱤᱱ ᱨᱮᱫᱚ ᱟᱞᱮ ᱦᱚᱸ ᱢᱮᱱᱟᱜ ᱞᱮᱜᱮᱭᱟ ᱤᱭᱩᱴᱩᱵᱽ ᱨᱮ, ᱟᱞᱮ ᱫᱚ ᱥᱳᱥᱟᱞ ᱢᱤᱰᱤᱭᱟ ᱨᱮ ᱦᱟᱢᱮᱥᱟᱢ ᱧᱟᱢ ᱞᱮᱭᱟ᱾ ᱟᱞᱮ ᱢᱟ ᱱᱚᱝᱠᱟ ᱜᱮ ᱦᱟᱸᱜ ᱮᱢ ᱧᱟᱢ ᱞᱮᱭᱟ, ᱟᱯᱮᱭᱟᱜ ᱠᱚᱣᱟᱜ ᱞᱟᱭᱤᱯᱷ ᱫᱚ ᱡᱟᱛᱮ ᱡᱟᱦᱟᱸ ᱞᱮᱠᱟᱛᱮ ᱟᱞᱚ ᱵᱟᱹᱲᱤᱡ ᱰᱟᱦᱟᱨ ᱛᱮ ᱟᱞᱚ ᱪᱟᱞᱟᱜ ᱢᱟ, ᱱᱤᱭᱟᱹᱜᱤᱧ ᱢᱮᱱ ᱛᱟᱵᱚᱱᱟ᱾ ᱥᱩᱥᱢᱤᱛᱟ ᱢᱩᱨᱢᱩ, ᱪᱮᱫ ᱠᱚᱵᱤᱱ ᱡᱚᱢ ᱠᱮᱫᱟ ᱥᱚᱱᱟ ᱫᱟ? ᱛᱮᱦᱮᱧ ᱫᱚ ᱦᱟᱸᱜ ᱚᱱᱮ ᱟᱢ ᱦᱤᱞᱤ ᱞᱟᱹᱭ ᱠᱮᱫ ᱞᱮᱠᱟ, ᱯᱩᱴᱷᱤ ᱦᱟᱹᱠᱩ ᱞᱮ ᱩᱛᱩ ᱞᱮᱫ ᱠᱚᱣᱟ᱾ ᱤᱱᱟᱹ ᱠᱚᱜᱮ ᱡᱚᱢ ᱵᱟᱲᱟ ᱠᱟᱛᱮᱫ ᱜᱮ ᱥᱮᱴᱮᱨ ᱦᱩᱭ ᱟᱠᱟᱱᱟ ᱦᱟᱸᱜ ᱱᱚᱛᱮ ᱞᱟᱭᱤᱵᱷ᱾ ᱛᱤᱠᱤᱱ ᱜᱮ ᱩᱛᱩ ᱞᱮᱫ ᱠᱚᱣᱟᱭ᱾ ᱤᱱᱟᱹ ᱠᱚ ᱡᱚᱢ ᱵᱟᱲᱟ ᱦᱩᱭ ᱟᱠᱟᱱᱟ᱾ ᱡᱚᱢ ᱠᱟᱛᱮᱫ ᱜᱮ ᱱᱚᱛᱮ ᱦᱟᱸᱜ ᱞᱟᱭᱤᱵᱷ ᱤᱧ ᱪᱟᱹᱞᱩ ᱟᱠᱟᱫ ᱛᱟᱵᱚᱱᱟ᱾ ᱯᱩᱨᱟᱹ ᱛᱤᱱᱟᱹᱜ ᱠᱷᱚᱱᱟᱜ ᱪᱚᱧ ᱪᱟᱹᱞᱩ ᱞᱮᱫᱟ, ᱤᱧ ᱦᱚᱧ ᱦᱤᱲᱤᱧ ᱠᱮᱫᱟ ᱦᱟᱸᱜ᱾ ᱜᱷᱚᱱᱴᱟ ᱠᱷᱟᱱᱮᱠ ᱦᱩᱭᱱᱟ ᱱᱤᱛᱚᱜ᱾ Thank you ᱥᱚᱱᱟ ᱫᱟ, ᱟᱭᱢᱟ ᱟᱭᱢᱟ ᱥᱟᱨᱦᱟᱣ᱾ ᱴᱩᱰᱩ ᱵᱚᱭ, ᱟᱪᱪᱷᱟ, ᱛᱤᱱᱟᱹᱜ ᱜᱤᱫᱽᱨᱟᱹ ᱛᱟᱵᱮᱱ? ᱟᱹᱞᱤᱧ ᱢᱟ ᱦᱩᱸᱜᱼᱩᱭ ᱡᱟᱦᱟᱸ ᱵᱤᱴᱤ ᱛᱟᱦᱮᱸ ᱠᱟᱱᱟᱭ, ᱩᱱᱤ ᱜᱮ ᱠᱟᱱᱟᱭ᱾ ᱟᱨ ᱵᱚᱠᱚᱧ ᱨᱮᱱ ᱡᱟᱦᱟᱸ ᱵᱟᱨᱭᱟ ᱜᱤᱫᱽᱨᱟᱹ ᱢᱮᱱᱟᱜ ᱠᱤᱱᱟ, ᱞᱟᱭᱤᱵᱷ ᱵᱷᱤᱰᱤᱭᱳ ᱠᱚᱨᱮ ᱦᱚᱸᱠᱤᱱ ᱦᱮᱡ ᱵᱟᱲᱟ ᱟᱠᱟᱱᱟ᱾ ᱢᱤᱫᱴᱟᱝ ᱦᱩᱰᱤᱧ ᱥᱟᱺᱦᱤᱡ ᱵᱟᱹᱵᱩ ᱢᱮᱱᱟᱭ ᱛᱟᱵᱚᱱᱟ, ᱟᱨ ᱢᱤᱫᱴᱟᱝ ᱱᱩᱭ ᱵᱤᱴᱤ ᱡᱟᱦᱟᱸ ᱤᱧᱤᱡ ᱱᱚᱰᱮ ᱛᱟᱦᱮᱸ ᱠᱟᱱᱟᱭ, ᱩᱱᱤ ᱠᱷᱚᱱᱟᱜ 1 ᱵᱚᱪᱷᱚᱨ ᱢᱟᱲᱟᱝ ᱨᱤᱱᱤᱡ ᱵᱚᱠᱚᱧᱤᱡ ᱜᱤᱫᱽᱨᱟᱹ ᱢᱮᱱᱟᱭᱟ᱾ ᱩᱱᱠᱩ ᱯᱮᱭᱟ ᱜᱤᱫᱽᱨᱟᱹ ᱢᱳᱴ, ᱩᱱᱠᱩ ᱜᱤᱧ ᱧᱩᱛᱩᱢ ᱠᱟᱜ ᱠᱚᱣᱟ ᱡᱷᱟᱢᱮᱞᱟ ᱱᱟᱢᱵᱟᱨ 1, ᱡᱷᱟᱢᱮᱞᱟ ᱱᱟᱢᱵᱟᱨ 2, ᱡᱷᱟᱢᱮᱞᱟ ᱱᱟᱢᱵᱟᱨ 3᱾ ᱱᱩᱠᱩ ᱜᱮ, ᱢᱟᱱᱮ ᱱᱩᱠᱩ ᱞᱤᱭᱟᱹ ᱜᱮ ᱟᱞᱮᱭᱟᱜ ᱥᱚᱝᱥᱟᱨ ᱜᱷᱟᱨᱚᱸᱡᱽ ᱨᱮᱢᱟ ᱱᱩᱠᱩ ᱠᱚᱴᱷᱤᱱ ᱠᱚ ᱟᱸᱫᱳᱲ ᱠᱟᱜᱼᱟ ᱠᱚ᱾ ᱢᱟᱱᱮ ᱜᱤᱫᱽᱨᱟᱹ ᱠᱚ ᱛᱟᱦᱮᱸ ᱞᱮᱱᱠᱷᱟᱱ ᱡᱟᱦᱟᱸᱭ ᱜᱤᱫᱽᱨᱟᱹ ᱠᱚ ᱠᱩᱥᱤᱭᱟᱠᱚᱣᱟ ᱠᱚ, ᱢᱟᱱᱮ ᱱᱩᱱᱟᱹᱜ ᱠᱚ ᱟᱸᱫᱳᱲ ᱠᱟᱜᱼᱟ ᱥᱮ ᱵᱟᱝ, ᱱᱚᱣᱟ ᱵᱟᱹᱴᱤ ᱜᱟᱥᱟᱣ ᱫᱟ, ᱦᱟᱱᱮ ᱦᱟᱹᱱᱤ ᱨᱟᱪᱟᱭ ᱡᱚᱜ ᱫᱟ, ᱦᱟᱹᱱᱤ ᱚᱠᱚᱭ ᱫᱟᱜ ᱮ ᱫᱩᱞ ᱡᱩᱱᱩᱜ ᱠᱟᱱᱟᱭ᱾ ᱟᱨ ᱤᱧ ᱛᱟᱠᱩᱢᱟᱭᱟᱜ ᱵᱷᱟᱸᱰᱟᱱ ᱦᱩᱭᱱᱟ ᱦᱚᱞᱟ ᱥᱚᱱᱟ ᱫᱟ᱾ ᱟᱪᱪᱷᱟ, ᱟᱭᱢᱟ ᱟᱭᱢᱟ ᱥᱟᱨᱦᱟᱣ, ᱟᱢ ᱴᱷᱟᱹᱠᱩᱢᱟ ᱵᱷᱟᱸᱰᱟᱱ ᱦᱩᱭᱱᱟ ᱟᱢ ᱵᱟᱵᱟ ᱟᱭᱳᱣᱟᱜ᱾ ᱟᱭᱢᱟ ᱟᱭᱢᱟ ᱥᱟᱨᱦᱟᱣ ᱥᱩᱥᱢᱤᱛᱟ ᱢᱩᱨᱢᱩ, ᱦᱚᱞᱟ ᱦᱩᱭᱱᱟ᱾ ᱟᱨ ᱥᱚᱨᱚᱜᱽᱯᱩᱨᱤ ᱨᱮᱦᱚᱸ ᱡᱮᱢᱚᱱ ᱱᱟᱯᱟᱭ ᱛᱮ ᱛᱟᱦᱮᱱ ᱢᱟᱭ ᱥᱩᱥᱢᱤᱛᱟ ᱢᱩᱨᱢᱩ, ᱚᱱᱟ ᱜᱮᱵᱚᱱ ᱱᱮᱦᱚᱨ ᱡᱚᱦᱟᱨᱚᱜᱼᱟ᱾ ᱟᱢ ᱴᱷᱟᱹᱠᱩᱢᱟ, ᱟᱵᱚ ᱠᱚᱭᱤᱡ ᱴᱷᱟᱹᱠᱩᱢᱟ ᱱᱟᱯᱟᱭ ᱛᱮ ᱛᱟᱦᱮᱸ ᱠᱚᱜ ᱢᱟᱭ᱾ ᱟᱯᱮ ᱫᱚ ᱛᱤᱱᱟᱹᱜ ᱵᱚᱭᱦᱟᱜ ᱟᱯᱮ? ᱴᱩᱰᱩ ᱵᱚᱭ, ᱟᱞᱮ ᱫᱚ ᱯᱩᱱ ᱵᱚᱭᱦᱟᱜ ᱟᱞᱮ ᱦᱟᱸᱜ᱾ ᱟᱨ ᱴᱩᱰᱩ ᱵᱚᱭ, ᱟᱞᱮ ᱫᱚ ᱯᱩᱱ ᱵᱚᱭᱦᱟᱜ ᱟᱞᱮ᱾ ᱦᱟᱭ ᱵᱷᱚᱜᱚᱵᱟᱱ ᱥᱚᱱᱟᱫᱟ, ᱟᱹᱰᱤ ᱱᱟᱯᱟᱭ ᱧᱩᱛᱩᱢ᱾ ᱧᱩᱛᱩᱢ ᱫᱚ ᱚᱱᱟ ᱪᱮᱱᱮᱞ ᱦᱤᱥᱟᱹᱵ ᱛᱮᱜᱮ ᱵᱮᱱᱟᱣ ᱠᱟᱱᱟ᱾ ᱤᱧᱟᱹᱜ ᱫᱚ ᱥᱚᱱᱟ ᱢᱩᱨᱢᱩ, ᱟᱨ ᱟᱢ ᱦᱤᱞᱤᱭᱟᱜ ᱫᱚ ᱦᱩᱭᱩᱜ ᱠᱟᱱᱟ ᱢᱟᱞᱟ, ᱥᱚᱱᱟ ᱢᱟᱞᱟ, ᱟᱨ ᱵᱤᱴᱤᱭᱟᱜ ᱧᱩᱛᱩᱢ ᱫᱚ ᱦᱩᱭᱩᱜ ᱠᱟᱱᱟ ᱥᱟᱨᱱᱟ ᱢᱩᱨᱢᱩ᱾ ᱯᱷᱟᱥᱴ ᱫᱚ ᱚᱱᱠᱟ ᱜᱤᱧ ᱵᱮᱱᱟᱣ ᱞᱮᱫ ᱛᱟᱦᱮᱸᱫ, ᱥᱚᱱᱟ ᱢᱟᱞᱟ ᱥᱟᱨᱱᱟ ᱵᱤᱴᱤ᱾ ᱪᱮᱱᱮᱞ ᱨᱮᱱᱟᱜ ᱧᱩᱛᱩᱢᱤᱧ ᱵᱮᱱᱟᱣ ᱞᱮᱫ ᱛᱟᱦᱮᱸᱫ᱾ ᱥᱟᱨᱱᱟ ᱵᱤᱴᱤ ᱫᱚ ᱟᱹᱰᱤ ᱢᱟᱨᱟᱝ ᱢᱤᱫᱴᱟᱝ ᱤᱭᱟᱹ ᱦᱩᱭᱩᱜ ᱠᱟᱱᱛᱮ, ᱟᱫᱚ ᱚᱱᱟ ᱫᱚ ᱦᱟᱸᱜ ᱤᱧ ᱵᱟᱫ ᱦᱟᱛᱟᱲ ᱟᱠᱟᱫ ᱛᱟᱵᱚᱱᱟ᱾ ᱟᱫᱚ ᱱᱤᱛᱚᱜ ᱫᱚᱧ ᱫᱚᱦᱚ ᱠᱟᱫᱟ ᱥᱚᱱᱟ ᱢᱟᱞᱟ ᱢᱮᱱᱛᱮ᱾ ᱟᱢ ᱦᱤᱞᱤᱭᱟᱜ ᱧᱩᱛᱩᱢ ᱫᱚ ᱦᱩᱭᱩᱜ ᱠᱟᱱᱟ ᱥᱩᱥᱢᱤᱛᱟ ᱢᱩᱨᱢᱩ, ᱢᱟᱞᱟ ᱢᱩᱨᱢᱩ, ᱟᱨ ᱤᱧᱟᱹᱜ ᱫᱚ ᱦᱩᱭᱩᱜ ᱠᱟᱱᱟ ᱥᱚᱱᱟ᱾ ᱢᱟᱱᱮ ᱥᱚᱱᱟᱛᱚᱱ ᱢᱟᱲᱟᱝ ᱫᱚ, ᱟᱫᱚ ᱚᱱᱟᱜᱮ ᱥᱚᱨᱴᱠᱟᱴ ᱛᱮ ᱦᱟᱛᱟᱣ ᱦᱩᱭ ᱟᱠᱟᱱᱟ᱾ ᱟᱫᱚ ᱥᱚᱱᱟ ᱢᱟᱞᱟ ᱟᱠᱟᱫ ᱛᱮ 63ᱧ ᱮᱢ ᱟᱠᱟᱫᱟ᱾ ᱟᱨ ᱯᱷᱟᱥᱴᱮ ᱡᱚᱠᱷᱚᱱ ᱪᱮᱱᱮᱞ ᱠᱨᱤᱭᱮᱴ ᱦᱩᱭ ᱞᱮᱱ ᱛᱟᱦᱮᱸᱫ, ᱚᱠᱚᱭ ᱫᱚᱭ ᱠᱚᱭᱚᱜ ᱟᱠᱟᱫᱟ ᱥᱚᱱᱟᱛᱚᱱ? ᱥᱟᱹᱨᱤᱜᱮ ᱟᱹᱰᱤ ᱜᱟᱱ ᱦᱚᱲ ᱠᱚ ᱠᱚᱭᱚᱜ ᱟᱠᱟᱫᱟ ᱠᱚ᱾ ᱱᱚᱰᱮ ᱢᱟ ᱯᱩᱱ ᱦᱚᱲ ᱠᱚ ᱧᱮᱞᱚᱜ ᱠᱟᱱᱟ ᱟᱢ ᱵᱟᱫ ᱛᱮ᱾ ᱟᱹᱰᱤ ᱜᱟᱱ᱾ ᱟᱫᱚ ᱚᱱᱟ ᱪᱮᱱᱮᱞ ᱨᱮᱱᱟᱜ ᱧᱩᱛᱩᱢ ᱫᱚ ᱤᱧᱟᱹᱜ ᱫᱚ ᱥᱚᱱᱟ, ᱟᱨ ᱟᱢ ᱦᱤᱞᱤᱭᱟᱜ ᱧᱩᱛᱩᱢ ᱫᱚ ᱥᱩᱥᱢᱤᱛᱟ ᱦᱩᱭᱩᱜ ᱠᱟᱱᱟ, ᱢᱟᱞᱟ, ᱥᱚᱱᱟ ᱢᱟᱞᱟ, ᱚᱱᱟᱛᱤᱧ᱾ ᱟᱫᱚ ᱟᱹᱰᱤ ᱜᱟᱱ ᱦᱚᱲᱟᱜ ᱡᱚᱠᱷᱚᱱ ᱞᱟᱭᱤᱵᱷ ᱨᱤᱧ ᱠᱚᱢᱮᱱᱴᱟ ᱥᱮ, ᱵᱟᱹᱲᱛᱤ ᱠᱟᱭᱛᱮ ᱤᱧ ᱫᱚᱠᱚ ᱵᱷᱟᱹᱵᱤ ᱛᱤᱧᱟ ᱠᱚ ᱤᱭᱟᱹ ᱢᱮᱱᱛᱮ, ᱢᱟᱱᱮ ᱢᱤᱫᱴᱟᱝ ᱠᱩᱲᱤ ᱦᱚᱯᱚᱱᱮ ᱠᱚᱢᱮᱱᱮᱫ ᱞᱮᱠᱟᱜᱮ ᱟᱨᱠᱤ᱾ ᱟᱫᱚ ᱥᱚᱱᱟ ᱢᱟᱞᱟ ᱫᱚ ᱢᱤᱫᱴᱟᱝ ᱠᱩᱲᱤ ᱦᱚᱯᱚᱱᱟᱜ ᱧᱩᱛᱩᱢ ᱞᱮᱠᱟᱜᱮ ᱟᱹᱭᱠᱟᱹᱣ ᱵᱩᱡᱷᱟᱹᱣ ᱜᱚᱫᱚᱜᱼᱟ᱾ ᱟᱫᱚᱧ ᱢᱮᱛᱟ ᱠᱚᱣᱟ, ᱤᱧ ᱫᱚ ᱟᱞᱚᱯᱮ ᱫᱤᱫᱤᱭᱟᱹᱧᱟ, ᱤᱧ ᱫᱚ ᱫᱟᱫᱟ ᱠᱟᱱ ᱛᱟᱵᱚᱱᱟᱹᱧ᱾ ᱟᱨ ᱪᱮᱫ ᱮᱢ ᱢᱮᱱᱟ, ᱱᱚᱜᱼᱚ ᱱᱚᱝᱠᱟ ᱦᱩᱭ ᱜᱚᱫᱚᱜ ᱜᱮᱭᱟ᱾ ᱟᱨ ᱠᱚᱭᱚᱜ ᱢᱟ ᱟᱹᱰᱤ ᱜᱟᱱ ᱠᱚ ᱦᱚᱲ ᱠᱚ ᱠᱚᱭᱚᱜ ᱟᱠᱟᱫ ᱜᱮᱭᱟ, ᱟᱢ ᱵᱟᱫ ᱛᱮ ᱟᱹᱰᱤ ᱜᱟᱱ ᱦᱚᱲ ᱜᱮᱠᱚ ᱠᱚᱭᱚᱜ ᱟᱠᱟᱫᱟ᱾ ᱟᱨ ᱴᱩᱰᱩ ᱵᱚᱭ, ᱟᱯᱮ ᱫᱚ ᱛᱤᱱᱟᱹᱜ ᱵᱚᱭᱦᱟᱜ ᱟᱯᱮ? ᱟᱞᱮ ᱫᱚ ᱯᱩᱱ ᱵᱚᱭᱦᱟᱜ ᱟᱞᱮ᱾ ᱥᱟᱹᱨᱤ ᱥᱟᱹᱨᱤ, ᱦᱮᱸ, ᱵᱟᱹᱲᱛᱤ ᱦᱚᱲ ᱜᱮᱠᱚ ᱢᱚᱱᱮ ᱜᱚᱫᱟ ᱠᱚ ᱡᱮ ᱢᱤᱫᱴᱟᱝ ᱠᱩᱲᱤ ᱦᱚᱯᱚᱱ ᱜᱮ, ᱢᱤᱫᱴᱟᱝ ᱛᱤᱨᱞᱟᱹ ᱦᱚᱯᱚᱱ ᱜᱮ ᱠᱚᱢᱮᱱᱴ ᱫᱟᱭ᱾ ᱥᱚᱱᱟ ᱢᱟᱞᱟ ᱫᱚ ᱢᱤᱫᱴᱟᱝ ᱠᱩᱲᱤ ᱦᱚᱯᱚᱱᱟᱜ ᱧᱩᱛᱩᱢ ᱞᱮᱠᱟ ᱜᱮ ᱵᱩᱡᱷᱟᱹᱣ ᱜᱚᱫᱚᱜᱼᱟ᱾ ᱦᱮᱞᱳ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱹᱰᱤ ᱱᱟᱯᱟᱭ ᱜᱮᱭᱟᱞᱮ, ᱡᱷᱚᱞᱢᱚᱞᱤ ᱥᱚᱨᱮᱱ ᱵᱞᱚᱜ᱾ ᱟᱭᱢᱟ ᱫᱤᱱ ᱵᱟᱫ ᱟᱞᱮᱭᱟᱜ ᱞᱟᱭᱤᱵᱷ ᱨᱮᱢ ᱥᱮᱴᱮᱨᱱᱟ, ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱥᱟᱶᱛᱮ ᱪᱮᱫ ᱞᱮᱠᱟ ᱢᱮᱱᱟᱢ ᱛᱟᱵᱚᱱᱟ, ᱞᱟᱹᱭ ᱛᱟᱵᱚᱱ ᱢᱮ᱾ ᱟᱨ ᱵᱟᱹᱠᱤ ᱫᱚ ᱚᱠᱟᱭᱮᱱᱟ ᱠᱚ? ᱠᱚᱭᱚᱜ ᱟᱠᱟᱫᱟ ᱠᱚ᱾ ᱟᱨᱮ ᱡᱷᱚᱞᱢᱚᱞᱤ ᱫᱤ, ᱜᱩᱰ ᱤᱵᱷᱤᱱᱤᱝ᱾ ᱦᱮᱸ ᱴᱩᱰᱩ ᱵᱚᱭ, ᱟᱞᱮ ᱦᱚᱸ ᱯᱩᱱ ᱵᱚᱭᱦᱟᱜ ᱟᱞᱮ᱾ ᱴᱩᱰᱩ ᱵᱚᱭ, ᱟᱭᱢᱟ ᱟᱭᱢᱟ ᱥᱟᱨᱦᱟᱣ᱾ ᱟᱵᱚ ᱫᱚ ᱟᱯᱮ ᱦᱚᱸ ᱯᱩᱱ ᱵᱚᱭᱦᱟ, ᱟᱞᱮ ᱦᱚᱸ ᱯᱩᱱ ᱵᱚᱭᱦᱟ᱾ ᱥᱟᱹᱨᱤᱜᱮ ᱢᱤᱫᱴᱟᱝ ᱱᱚᱜᱼᱚᱭ ᱡᱮ ᱟᱢᱮᱢ ᱥᱚᱫᱚᱨᱮᱫ ᱛᱟᱵᱚᱱᱟ ᱢᱤᱫᱴᱟᱝ ᱢᱤᱢᱤᱫ ᱜᱚᱴᱟᱝ ᱠᱟᱛᱷᱟ ᱠᱚ, ᱟᱹᱰᱤ ᱢᱤᱫᱴᱟᱝ ᱚᱱᱛᱚᱨ ᱨᱮ ᱞᱟᱜᱟᱜ ᱠᱟᱱᱟ᱾ ᱟᱞᱮ ᱦᱚᱸ ᱡᱟᱦᱟᱸ ᱥᱤᱪᱩᱭᱮᱥᱚᱱ ᱨᱮ ᱢᱮᱱᱟᱜ ᱞᱮᱭᱟ, ᱯᱟᱞᱮ ᱟᱯᱮ ᱦᱚᱸ ᱚᱱᱟ ᱥᱤᱪᱩᱭᱮᱥᱚᱱ᱾ ᱡᱷᱚᱞᱢᱚᱞᱤ ᱫᱤ ᱜᱮ ᱠᱚᱭᱚᱜ ᱞᱮᱫᱟᱭ᱾ ᱥᱟᱹᱨᱤᱜᱮ ᱥᱩᱥᱢᱤᱛᱟ, ᱟᱢᱮᱢ ᱢᱮᱱ ᱠᱮᱫ ᱛᱮ ᱠᱚᱢᱮᱱᱴ ᱠᱮᱫᱟᱭ, ᱵᱟᱝᱠᱷᱟᱱᱮ ᱠᱚᱭᱚᱜ ᱞᱮᱫᱟ᱾ ᱟᱨ ᱴᱩᱰᱩ ᱵᱚᱭ, ᱥᱟᱹᱨᱤ ᱥᱟᱹᱨᱤᱜᱮ ᱢᱤᱫᱴᱟᱝ ᱟᱹᱰᱤ ᱵᱮᱥ ᱵᱩᱡᱷᱟᱹᱜ ᱠᱟᱱᱟ᱾ ᱦᱟᱢᱮᱥᱟ ᱡᱩᱫᱤ ᱟᱞᱮᱭᱟᱜ ᱞᱟᱭᱤᱵᱷ ᱨᱮᱢ ᱥᱮᱴᱮᱨᱚᱜᱼᱟ, ᱱᱤᱝᱠᱟᱹ ᱜᱮ ᱟᱹᱰᱤ ᱵᱮᱥ ᱥᱟᱺᱦᱤᱡ ᱵᱚ ᱨᱚᱯᱚᱲᱚᱜᱼᱟ᱾ ᱟᱨ ᱚᱱᱮᱢ ᱞᱟᱹᱭ ᱠᱮᱫ ᱞᱮᱠᱟ, ᱡᱩᱫᱤ ᱟᱢᱟᱜ ᱤᱭᱩᱴᱩᱵᱽ ᱪᱮᱱᱮᱞ ᱛᱟᱦᱮᱸ ᱠᱚᱜ ᱢᱟ, ᱥᱟᱹᱨᱤᱜᱮ ᱟᱢᱟᱜ ᱤᱭᱩᱴᱩᱵᱽ ᱪᱮᱱᱮᱞ ᱨᱮ ᱞᱟᱭᱤᱵᱷ ᱡᱩᱫᱤᱢ ᱠᱚᱨᱟᱣ ᱠᱮᱭᱟ, ᱤᱧ ᱦᱚᱸᱧ ᱪᱟᱞᱟᱣ ᱠᱚᱜᱼᱟ᱾ ᱡᱷᱚᱞᱢᱚᱞᱤ ᱫᱤ ᱜᱮ ᱠᱚᱭᱚᱜ ᱞᱮᱫᱟᱭ᱾ ᱥᱟᱹᱨᱤ ᱥᱟᱹᱨᱤ ᱜᱮ ᱩᱱᱤ ᱜᱮ ᱯᱟᱞᱮ ᱠᱚᱭᱚᱜ ᱞᱮᱫ ᱛᱟᱦᱮᱸᱫ᱾ ᱟᱢᱮᱢ ᱞᱟᱹᱭ ᱠᱮᱫ ᱛᱮ ᱥᱩᱥᱢᱤᱛᱟ ᱩᱱᱤ ᱠᱚᱢᱮᱱᱴ ᱠᱮᱫᱟᱭ, ᱵᱟᱠᱷᱟᱱ ᱠᱚᱭᱚᱜ ᱠᱟᱛᱮ ᱜᱮ ᱫᱟᱹᱲ ᱠᱮᱭᱟ᱾ ᱮ ᱡᱷᱚᱞᱢᱚᱞᱤ ᱫᱤ, ᱚᱠᱟᱭᱮᱱᱟ? ᱡᱷᱚᱞᱢᱚᱞᱤ ᱥᱚᱨᱮᱱ ᱵᱞᱚᱜ, ᱵᱟᱝ ᱜᱮ, ᱱᱤᱛ ᱜᱤᱧ ᱦᱮᱡ ᱟᱠᱟᱱᱟ ᱥᱩᱥᱢᱤᱛᱟ᱾ ᱪᱮᱫ ᱠᱚ ᱢᱮᱱᱟ ᱠᱚ, ᱡᱷᱚᱞᱢᱚᱞᱤ ᱥᱚᱨᱮᱱ ᱯᱟᱞᱮ ᱠᱚᱭᱚᱜ ᱞᱮᱫᱟᱭ ᱟᱨ ᱥᱩᱥᱢᱤᱛᱟᱭ ᱢᱮᱱ ᱠᱮᱫ ᱛᱮ ᱯᱟᱞᱮ ᱠᱚᱢᱮᱱᱴ ᱠᱮᱫᱟᱭ᱾ ᱚ ᱟᱪᱪᱷᱟ, ᱡᱷᱚᱞᱢᱚᱞᱤ ᱫᱤ ᱢᱮᱱᱟᱭ ᱜᱮᱭᱟ, ᱢᱮᱱᱟᱭ ᱜᱮᱭᱟ, ᱵᱟᱭ ᱫᱟᱹᱲ ᱠᱟᱫᱟᱭ᱾ ᱦᱮᱸ, ᱢᱮᱱᱟᱭ ᱜᱮᱭᱟ᱾ ᱟᱭᱟᱜ ᱞᱟᱭᱤᱵᱷ ᱨᱮ ᱯᱟᱞᱮ ᱮᱱᱟᱝ ᱥᱮ ᱦᱚᱞᱟ, ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟᱧ, ᱥᱮᱴᱮᱨ ᱞᱮᱱ ᱛᱟᱦᱮᱸᱫ᱾ ᱴᱩᱰᱩ ᱵᱚᱭ, ᱟᱢ ᱫᱚ ᱫᱟᱫᱟ ᱟᱹᱰᱤ ᱰᱟᱭᱞᱚᱜᱽ ᱜᱮᱭᱟᱢ, ᱰᱟᱭᱞᱚᱜᱽ ᱥᱮ ᱪᱮᱫ ᱠᱟᱱᱟ, ᱰᱟᱭᱞᱚᱜᱽ ᱜᱮᱭᱟᱢ᱾ ᱟᱢ ᱫᱚ ᱫᱟᱫᱟ ᱟᱹᱰᱤᱢ ᱰᱟᱭᱞᱚᱜᱽ ᱜᱮᱭᱟ ᱥᱮ ᱪᱮᱠᱟ? ᱰᱟᱭᱞᱚᱜᱽ ᱫᱚ ᱵᱟᱝ, ᱥᱟᱹᱨᱤᱜᱮ ᱟᱹᱰᱤ ᱵᱮᱥ ᱵᱩᱡᱷᱟᱹᱣ ᱮᱱᱟ᱾ ᱰᱟᱭᱞᱚᱜᱽ ᱠᱚᱫᱚ ᱵᱟᱝ, ᱟᱢ ᱯᱟᱞᱮ ᱟᱞᱮᱭᱟᱜ ᱞᱟᱭᱤᱵᱷ ᱨᱮ ᱱᱤᱛᱮᱢ ᱡᱚᱲᱟᱣ ᱠᱟᱱᱛᱮ, ᱵᱟᱝᱠᱷᱟᱱ ᱤᱧ ᱫᱚ ᱦᱟᱢᱮᱥᱟ ᱜᱮ ᱱᱤᱝᱠᱟᱹ ᱜᱮ ᱢᱚᱡᱽ ᱢᱟᱥᱛᱤ ᱥᱟᱞᱟᱜ ᱜᱮ ᱛᱟᱦᱮᱸ ᱦᱩᱭᱩᱜᱼᱟ᱾ ᱪᱮᱫ ᱤᱧ ᱢᱮᱛᱟᱢᱟ, ᱡᱩᱫᱤ ᱚᱱᱛᱚᱨ ᱨᱮᱭᱟᱜ ᱵᱮᱠᱜᱨᱟᱣᱩᱱᱰ ᱫᱷᱟᱨᱮ ᱡᱩᱫᱤᱧ ᱠᱷᱩᱞᱟᱹᱣ ᱟᱢᱟ ᱠᱤ ᱠᱟᱛᱷᱟ ᱟᱢᱟ, ᱥᱚᱫᱚᱨ ᱟᱢᱟ, ᱟᱢ ᱦᱚᱸ ᱤᱧ ᱴᱷᱮᱱ ᱠᱷᱚᱱᱟᱜ ᱨᱚᱯᱚᱲ ᱵᱟᱝ ᱥᱟᱱᱟ ᱢᱮᱭᱟ, ᱫᱟᱹᱲ ᱠᱮᱭᱟᱢ᱾ ᱟᱫᱚ ᱡᱚᱛᱚᱴᱟ ᱥᱚᱢᱚᱭ ᱵᱮᱠᱜᱨᱟᱣᱩᱱᱰ ᱨᱮᱱᱟᱜ ᱫᱚ ᱫᱮᱭᱟ ᱨᱮᱜᱮ ᱵᱚ ᱫᱚᱦᱚ ᱠᱟᱜᱼᱟ᱾ ᱥᱟᱢᱟᱝ ᱡᱟᱦᱟᱸ, ᱪᱮᱫ ᱠᱚ ᱢᱮᱱᱟ ᱠᱚ, ᱥᱟᱢᱟᱝ ᱨᱮᱭᱟᱜ ᱡᱟᱦᱟᱸ ᱦᱤᱡᱩᱜ ᱠᱟᱱᱟ, ᱚᱱᱟᱜᱮ ᱯᱷᱮᱥ ᱠᱟᱛᱮ ᱵᱚ ᱛᱟᱦᱮᱱᱟ᱾ ᱵᱟᱠᱚ ᱞᱟᱹᱭᱟ ᱠᱚ, ᱫᱩᱠ ᱟᱨ ᱥᱩᱠ ᱫᱚ ᱡᱚᱡᱚᱢ ᱛᱤ ᱞᱮᱸᱜᱟ ᱛᱤ ᱞᱮᱠᱟ ᱛᱟᱦᱮᱱᱟ᱾ ᱵᱟᱝ, ᱵᱟᱝ, ᱡᱷᱚᱞᱢᱚᱞᱤ ᱞᱮᱫᱟᱭ᱾ ᱡᱷᱚᱞᱢᱚᱞᱤ ᱫᱤ, ᱴᱨᱟᱭ ᱴᱮᱠ ᱫᱚ ᱪᱤᱠᱟᱹᱭᱮᱱ ᱛᱟᱢ? ᱪᱮᱫ ᱠᱚ ᱵᱟᱝ, ᱪᱮᱫ ᱦᱚᱸ ᱵᱟᱝ᱾ ᱟᱢᱟᱜ ᱞᱟᱸᱫᱟ ᱧᱮᱞᱛᱮ ᱵᱟᱝ ᱞᱚ ᱫᱟᱲᱮᱭᱟᱜ ᱠᱟᱱᱟ᱾ ᱵᱟᱝ ᱞᱚ ᱫᱟᱲᱮᱭᱟᱜ ᱠᱟᱱᱟ᱾ ᱴᱩᱰᱩ ᱵᱚᱭ, ᱥᱟᱹᱨᱤᱜᱮ ᱟᱢ ᱫᱚ, ᱪᱮᱫ ᱤᱧ ᱢᱮᱛᱟᱢ ᱛᱟᱵᱚᱱᱟ ᱴᱩᱰᱩ ᱵᱚᱭ, ᱥᱟᱹᱨᱤᱜᱮ ᱟᱢ ᱦᱚᱸ ᱟᱯᱮ ᱦᱚᱸ, ᱪᱮᱫ ᱤᱧ ᱢᱮᱱᱟ, ᱥᱟᱹᱨᱤᱜᱮ ᱢᱤᱫᱴᱟᱝ ᱠᱟᱛᱷᱟᱧ ᱢᱮᱱᱟ ᱴᱩᱰᱩ ᱵᱚᱭ, ᱱᱤᱭᱟᱹᱜᱤᱧ ᱢᱮᱱᱟ, ᱟᱵᱚ ᱥᱟᱱᱛᱟᱲ ᱦᱚᱲᱟᱜ ᱫᱚ ᱢᱤᱫᱴᱟᱝ ᱡᱤᱱᱤᱥ ᱜᱮ ᱤᱢᱯᱚᱨᱴᱮᱱᱴ ᱡᱤᱱᱤᱥ ᱠᱟᱱᱟ, ᱚᱱᱟ ᱫᱚ ᱦᱩᱭᱩᱜ ᱠᱟᱱᱟ ᱫᱩᱠ ᱟᱨ ᱥᱩᱠ, ᱵᱟᱠᱚ ᱢᱮᱱᱟ, ᱫᱩᱠ ᱟᱨ ᱥᱩᱠ ᱡᱚᱡᱚᱢ ᱛᱤ ᱞᱮᱸᱜᱟ ᱛᱤ ᱞᱮᱠᱟ ᱡᱩᱫᱤ ᱚᱱᱟ ᱢᱮᱱᱴᱮᱱ ᱡᱩᱫᱤ ᱵᱟᱢ ᱫᱟᱲᱮᱭᱟᱜᱼᱟ ᱥᱮ, ᱫᱩᱠ ᱨᱮ ᱟᱢᱮᱢ ᱞᱚᱥᱚ ᱯᱚᱸᱰᱚᱜᱼᱟ᱾ ᱟᱨ ᱥᱩᱠ ᱨᱮᱦᱚᱸᱢ ᱞᱚᱥᱚ ᱯᱚᱸᱰᱚ ᱞᱮᱱᱠᱷᱟᱱ ᱜᱮ ᱛᱚᱠᱷᱚᱱ ᱦᱚᱲ ᱟᱵᱚ ᱥᱟᱱᱛᱟᱲ ᱜᱮ ᱮᱴᱟᱜ ᱢᱮᱫ ᱛᱮᱢ ᱧᱮᱞ ᱠᱚᱣᱟ᱾ ᱚᱱᱟᱠᱤᱱ ᱵᱟᱨᱭᱟ ᱡᱤᱱᱤᱥ ᱡᱩᱫᱤ ᱢᱮᱱᱴᱮᱱ ᱵᱟᱢ ᱫᱟᱲᱮᱭᱟᱜᱼᱟ ᱥᱮ, ᱢᱟᱱᱮ ᱦᱚᱲ ᱠᱷᱚᱱᱟᱜ ᱦᱚᱲ ᱛᱮ ᱟᱢ ᱪᱤᱯᱱᱟᱹ ᱵᱟᱢ ᱫᱟᱲᱮᱭᱟᱜᱼᱟ᱾ ᱢᱟᱱᱮ ᱡᱩᱫᱤ ᱥᱩᱠ, ᱚᱛᱤᱨᱤᱠᱛᱚ ᱥᱩᱠᱮᱢ ᱧᱟᱢᱟ, ᱟᱵᱚ ᱥᱟᱱᱛᱟᱲ ᱜᱮ ᱵᱟᱢ ᱧᱮᱞ ᱠᱚᱣᱟ ᱵᱷᱟᱜᱮ ᱢᱮᱫ ᱛᱮ᱾ ᱪᱮᱫᱟᱜ ᱥᱮ ᱟᱞᱮ ᱱᱚᱣᱟ ᱠᱚᱨᱮ ᱢᱟ ᱧᱮᱞ ᱵᱟᱲᱟ ᱟᱠᱟᱫ ᱠᱚᱣᱟ, ᱠᱷᱟᱨᱟᱯ ᱟᱞᱚᱯᱮ ᱢᱚᱱᱮᱭ ᱛᱟᱵᱚᱱᱟ, ᱟᱢᱟᱜ ᱞᱟᱸᱫᱟ ᱧᱮᱞᱛᱮ ᱵᱟᱝ ᱞᱚᱜ ᱫᱟᱲᱮᱭᱟᱜ ᱠᱟᱱᱟ᱾ ᱥᱟᱹᱨᱤᱜᱮ ᱴᱩᱰᱩ ᱵᱚᱭ, ᱢᱤᱫᱴᱟᱝ ᱵᱟᱹᱧ ᱢᱮᱛᱟᱢ ᱠᱟᱱᱟ, ᱵᱮᱠᱜᱨᱟᱣᱩᱱᱰ ᱨᱮᱱᱟᱜ ᱡᱩᱫᱤ ᱤᱭᱟᱹᱢ ᱧᱮᱞᱟ, ᱟᱹᱰᱤᱜᱮ, ᱟᱫᱚ ᱵᱟᱵᱚ ᱞᱟᱹᱭᱟ, ᱚᱱᱛᱮ ᱫᱩᱠ ᱥᱮᱫ ᱫᱚ ᱵᱟᱵᱚ ᱞᱟᱹᱭᱟ᱾ ᱥᱩᱥᱢᱤᱛᱟ ᱢᱩᱨᱢᱩ, ᱥᱳᱱᱟᱫᱟ ᱞᱟᱸᱫᱟ ᱯᱩᱨᱟᱹ ᱫᱤᱞ ᱠᱷᱩᱥ ᱛᱟᱦᱮᱱ ᱢᱮ, ᱦᱳᱭ ᱥᱮ ᱥᱤᱢ ᱞᱮᱠᱟ᱾ ᱥᱟᱹᱨᱤ ᱜᱮ᱾ ᱟᱨ ᱤᱧᱟᱹᱜ ᱵᱷᱤᱰᱤᱭᱳ ᱠᱚᱯᱮ ᱧᱮᱞ ᱠᱟᱫᱟ, ᱟᱹᱰᱤ ᱠᱚᱢᱮᱰᱤᱭᱟᱱ ᱫᱷᱟᱨᱟ ᱜᱮ ᱱᱟᱥᱮᱱᱟᱜ ᱤᱧ ᱪᱮᱥᱴᱟᱭ ᱛᱟᱵᱚᱱᱟ, ᱢᱟᱱᱮ ᱵᱷᱤᱰᱤᱭᱳ ᱪᱮᱠᱟ ᱯᱮ ᱧᱮᱞᱟ, ᱵᱟᱥᱛᱚᱵ ᱨᱮᱦᱚᱸ ᱚᱱᱠᱟᱱ ᱜᱮᱭᱟ, ᱵᱟᱥᱛᱚᱵ ᱨᱮᱦᱚᱸᱧ ᱚᱱᱠᱟᱱ ᱜᱮᱭᱟ᱾ ᱥᱳᱱᱟᱢᱟᱞᱟ ᱵᱞᱚᱜ, ᱯᱮᱦᱞᱟ ᱨᱮ ᱫᱚ ᱪᱮᱫ ᱞᱟᱹᱜᱤᱫ ᱮᱢ, ᱯᱟᱞᱟ ᱨᱮᱫᱚ ᱪᱮᱫ ᱞᱟᱹᱜᱤᱫ ᱮᱢ ᱛᱚᱯᱟ ᱡᱚᱢᱩᱞᱤ ᱥᱚᱨᱮᱱ ᱵᱞᱚᱜ, ᱢᱤᱫ ᱠᱟᱛᱷᱟᱧ ᱞᱟᱹᱭᱟ, ᱤᱧ ᱯᱟᱞᱟ ᱡᱚᱜ ᱤᱧ ᱪᱟᱞᱟᱣ ᱞᱮᱱᱟ, ᱯᱟᱞᱟ ᱢᱟᱱᱮ ᱡᱚᱜ ᱟᱹᱜᱩᱭᱟᱞᱮ ᱵᱤᱨ ᱠᱷᱚᱱᱟᱜ᱾ ᱟᱫᱚ ᱚᱸᱰᱮ ᱢᱤᱫᱴᱟᱝ ᱥᱮᱨᱮᱧ ᱤᱭᱩᱴᱩᱵᱽ ᱤᱧ ᱞᱟᱲᱟ ᱠᱮᱫ ᱠᱷᱟᱱ ᱢᱤᱫᱴᱟᱝ ᱥᱮᱨᱮᱧ ᱦᱮᱡ ᱟᱹᱫᱤᱧᱟ, ᱦᱚᱭ ᱡᱤᱣᱤ ᱦᱟᱥᱟ ᱦᱚᱲᱢᱚ, ᱥᱤᱝᱨᱟᱹᱭ ᱥᱚᱨᱮᱱ ᱛᱟᱹᱠᱤᱱᱟᱜ ᱢᱤᱫᱴᱟᱝ ᱥᱮᱨᱮᱧ ᱦᱮᱡ ᱟᱹᱫᱤᱧᱟ, ᱪᱮᱫ ᱥᱤᱢ ᱞᱮᱠᱟ ᱫᱚ᱾ ᱟᱫᱚ ᱚᱱᱟ ᱥᱮᱨᱮᱧ ᱟᱫᱚᱧ ᱵᱷᱟᱹᱵᱤᱛ ᱠᱮᱫᱟ, ᱤᱧ ᱫᱚ ᱱᱚᱣᱟ ᱥᱮᱨᱮᱧ ᱨᱮ ᱡᱩᱫᱤ ᱢᱤᱫᱴᱟᱝ ᱥᱚᱨᱴ ᱵᱷᱤᱰᱤᱭᱳᱧ ᱵᱮᱱᱟᱣᱟ, ᱛᱟᱦᱚᱞᱮ ᱪᱮᱫᱠᱟ? ᱟᱫᱚ ᱚᱱᱟ ᱢᱟ ᱫᱩᱠᱷᱟᱹᱞᱤ ᱴᱟᱭᱤᱯ ᱥᱮᱨᱮᱧ ᱠᱟᱱᱟ, ᱛᱟᱦᱚᱞᱮ ᱫᱩᱠᱷᱟᱹᱞᱤ ᱞᱮᱠᱟᱜᱮ ᱮᱠᱴᱤᱝ ᱦᱩᱭᱩᱜᱼᱟ᱾ ᱚᱱᱟ ᱵᱷᱤᱰᱤᱭᱳᱧ ᱟᱯᱞᱳᱰ ᱠᱟᱫᱟ, ᱩᱱ ᱫᱚ ᱟᱞᱮᱭᱟᱜ ᱵᱤᱨ ᱨᱮᱜᱮ ᱢᱮᱱᱟᱧᱟ᱾ ᱚᱲᱟᱜ ᱠᱷᱚᱱᱟᱜ ᱫᱚᱢᱮ ᱠᱚ ᱯᱷᱳᱱ ᱫᱟ, ᱠᱚᱞ ᱫᱟ, "ᱪᱤᱠᱟᱹᱭᱮᱱᱟᱢ, ᱪᱤᱠᱟᱹᱭᱮᱱᱟᱢ, ᱵᱟᱢ ᱦᱤᱡᱩᱜ ᱠᱟᱱᱟ, ᱪᱮᱫ ᱵᱷᱤᱰᱤᱭᱳ ᱠᱚᱢ ᱟᱯᱞᱳᱰ ᱠᱟᱫᱟ, ᱡᱟᱦᱟᱱᱟᱜ ᱚᱥᱩᱵᱤᱫᱷᱟᱭᱮᱱᱟ ᱥᱮ ᱪᱮᱫ?" ᱫᱚᱢᱮ ᱠᱚ ᱯᱷᱳᱱ ᱫᱟᱠᱚ ᱚᱲᱟᱜ ᱠᱷᱚᱱᱟᱜ᱾ ᱟᱫᱚᱧ ᱢᱮᱛᱟ ᱠᱚ ᱠᱟᱱᱟ, "ᱵᱟᱝ, ᱵᱟᱝ, ᱱᱚᱣᱟ ᱫᱚ ᱵᱷᱤᱰᱤᱭᱳ ᱛᱟᱦᱮᱸ ᱠᱟᱱᱟ, ᱟᱨ ᱡᱮᱢᱚᱱ ᱥᱮᱨᱮᱧ ᱛᱮᱢᱚᱱ ᱮᱠᱴᱤᱝ ᱦᱩᱭ ᱟᱠᱟᱱᱟ᱾" ᱴᱩᱰᱩ ᱵᱚᱭ ᱞᱚᱜ ᱵᱟᱝ ᱫᱚ ᱚᱞ ᱵᱟᱹᱲᱤᱭᱟᱜ ᱠᱟᱱᱟ᱾ ᱴᱩᱰᱩ ᱵᱚᱭ ᱞᱚ ᱵᱟᱝ ᱫᱚ ᱚᱞ ᱫᱟᱲᱮᱭᱟᱜ ᱠᱟᱱᱟ᱾ ᱥᱤᱢ ᱡᱮᱢᱚᱱ ᱡᱷᱚᱢᱚᱞᱤ ᱫᱤ ᱨᱟᱜ ᱛᱮ ᱵᱟᱝ ᱠᱚ ᱞᱟᱜᱟᱜᱼᱟ ᱛᱮᱢᱚᱱ᱾ তারাস মুর্মু, তোমার হাসি দেখে আমি ওই হাসি পাচ্ছি। ᱵᱟᱝ, ᱵᱟᱝ, ᱦᱚᱲ ᱩᱱ ᱨᱮᱜᱮ ᱠᱚ, ᱟᱫᱚ ᱚᱱᱟ ᱡᱮᱢᱚᱱ, ᱚᱱᱟ ᱥᱚᱨᱴ ᱵᱷᱤᱰᱤᱭᱳ ᱨᱮ ᱡᱮᱢᱚᱱ ᱟᱯᱞᱳᱰ ᱦᱩᱭ ᱞᱮᱱᱟ, ᱢᱟᱱᱮ ᱤᱧ ᱫᱩᱧ ᱵᱷᱟᱹᱵᱤᱛᱟ ᱡᱮᱢᱚᱱ ᱥᱮᱨᱮᱧ ᱛᱟᱦᱮᱱᱟ, ᱡᱮᱢᱚᱱ ᱚᱱᱟ ᱫᱚ ᱡᱮᱢᱚᱱ ᱫᱩᱠᱷᱟᱹᱞᱤ ᱥᱮᱨᱮᱧ ᱛᱟᱦᱮᱸ ᱠᱟᱱᱟ, ᱫᱩᱠᱷᱟᱹᱞᱤ ᱞᱮᱠᱟᱜᱮ ᱠᱟᱨᱵᱟᱨ ᱦᱩᱭ ᱠᱟᱱᱟ, ᱢᱟᱱᱮ ᱮᱠᱴᱤᱝ ᱦᱩᱭ ᱠᱟᱱᱟ᱾ ᱛᱟᱦᱚᱞᱮ ᱚᱸᱰᱮ ᱫᱚ ᱢᱟᱱᱮ ᱢᱳᱵᱟᱭᱤᱞ ᱡᱟᱦᱟᱸᱭ ᱥᱟᱵ ᱟᱹᱧᱟ ᱚᱱᱠᱟᱱ ᱦᱚᱲ ᱵᱟᱝ ᱠᱚ ᱛᱟᱦᱮᱸ ᱠᱟᱱᱟ᱾ ᱛᱟᱦᱚᱞᱮ ᱤᱧ ᱤᱧ ᱛᱮᱜᱮ ᱢᱤᱫᱴᱟᱝ ᱡᱟᱭᱜᱟ ᱨᱮ ᱢᱳᱵᱟᱭᱤᱞᱤᱧ ᱴᱷᱤᱠ ᱫᱚᱦᱚ ᱠᱮᱫᱟ, ᱟᱨ ᱵᱚᱦᱚᱜ ᱟᱹᱰᱤ ᱢᱚᱡᱽ ᱥᱳᱱᱟᱢᱟᱞᱟ ᱮᱠᱴᱤᱝ᱾ ᱟᱥᱚᱞᱮ ᱠᱟᱛᱷᱟ ᱦᱩᱭᱩᱜ ᱠᱟᱱᱟ, ᱚᱱᱮ ᱵᱟᱹᱧ ᱞᱟᱹᱭ ᱠᱮᱫᱟ, ᱡᱮᱢᱚᱱ ᱥᱮᱨᱮᱧ ᱨᱮᱱᱟᱜ ᱤᱭᱟᱹ ᱛᱟᱦᱮᱸ ᱠᱟᱱᱟ, ᱨᱟᱹᱲ ᱛᱟᱦᱮᱸ ᱠᱟᱱᱟ, ᱟᱫᱚ ᱚᱱᱟ ᱦᱤᱥᱟᱹᱵ ᱛᱮᱜᱮ ᱮᱠᱴᱤᱝ ᱦᱩᱭ ᱠᱟᱱᱟ᱾ ᱟᱢ ᱧᱮᱞᱛᱮ ᱵᱟᱝ ᱚᱞ ᱫᱟᱲᱮᱭᱟᱜ ᱠᱟᱱᱟ᱾ ᱤᱧ ᱧᱮᱞᱛᱮ ᱵᱟᱢ ᱚᱞ ᱫᱟᱲᱮᱭᱟᱜ ᱠᱟᱱᱟ᱾ ᱟᱨ ᱱᱚᱝᱠᱟ ᱜᱮ ᱞᱟᱭᱤᱵᱷ ᱨᱮ ᱡᱚᱲᱟᱜ ᱛᱟᱵᱚᱱ ᱢᱮ, ᱟᱹᱰᱤ ᱵᱮᱥᱮᱢ ᱛᱟᱦᱮᱱ ᱛᱟᱵᱚᱱᱟ, ᱟᱞᱮ ᱦᱚᱸ ᱵᱮᱥ ᱞᱮ ᱛᱟᱦᱮᱱᱟ, ᱴᱩᱰᱩ ᱵᱚᱭ᱾ ᱟᱨ ᱟᱹᱰᱤ ᱵᱮᱥ ᱵᱩᱡᱷᱟᱹᱣ ᱮᱱᱟ ᱥᱟᱶᱨᱮ ᱢᱮᱱᱟᱢ ᱛᱟᱵᱚᱱᱟ᱾ ᱟᱨ ᱱᱩᱠᱩ ᱠᱚ ᱡᱚᱛᱚ ᱜᱩᱞᱟᱹ ᱠᱚ ᱠᱚᱢᱮᱱᱴ ᱮᱫ ᱛᱟᱵᱚᱱᱟ, ᱥᱟᱱᱟᱢ ᱠᱚᱜᱮ ᱤᱭᱩᱴᱩᱵᱟᱨ ᱠᱟᱱ ᱛᱟᱵᱚᱱᱟ ᱠᱚ, ᱥᱟᱱᱟᱢ ᱠᱚᱜᱮᱢ ᱯᱷᱚᱞᱳ ᱫᱟᱲᱮᱭᱟᱠᱚᱣᱟ᱾ ᱱᱚᱝᱠᱟ ᱜᱮ ᱟᱹᱰᱤ ᱠᱚᱢᱮᱰᱤᱭᱟᱱ ᱫᱷᱟᱨᱟ ᱜᱮ, ᱟᱹᱰᱤ ᱵᱮᱥ ᱥᱟᱞᱟᱜ ᱜᱮᱞᱮ ᱨᱚᱯᱚᱲᱚᱜᱼᱟ ᱡᱷᱚᱛᱚ ᱠᱚᱜᱮ᱾ ᱴᱩᱰᱩ ᱵᱚᱭ, ᱡᱷᱚᱢᱚᱞᱤ ᱥᱚᱨᱮᱱ ᱵᱞᱚᱜ ᱦᱚᱸ ᱧᱮᱞ ᱛᱟᱵᱚᱱ ᱢᱮ, ᱚᱱᱟ ᱨᱮᱦᱚᱸ ᱵᱷᱤᱰᱤᱭᱳ ᱟᱹᱰᱤ ᱞᱟᱭᱤᱵᱷ ᱮ ᱦᱤᱡᱩᱜ ᱛᱟᱵᱚᱱᱟᱭ᱾ ᱟᱨ ᱥᱩᱥᱢᱤᱛᱟ ᱢᱩᱨᱢᱩ ᱢᱮᱱᱟᱭ ᱛᱟᱵᱚᱱᱟ, ᱟᱨ ᱠᱤᱪᱷᱩ ᱠᱷᱚᱱ ᱞᱟᱦᱟᱨᱮ ᱛᱟᱦᱮᱸ ᱠᱟᱱ ᱛᱟᱵᱚᱱᱟᱭ ᱡᱤᱭᱟᱹᱞ ᱡᱷᱟᱨᱱᱟ ᱚᱯᱷᱤᱥᱤᱭᱟᱞ᱾ ᱱᱩᱠᱩ ᱠᱚᱫᱚ ᱟᱹᱰᱤ ᱵᱮᱥ, ᱟᱹᱰᱤ, ᱪᱮᱫ ᱤᱧ ᱢᱮᱱᱟ, ᱢᱟᱱᱮ ᱱᱤᱝᱠᱟᱹ ᱜᱮ ᱦᱟᱹᱥᱤ ᱠᱷᱩᱥᱤ ᱥᱟᱞᱟᱜ ᱜᱮ ᱡᱷᱚᱛᱚ ᱠᱚ ᱟᱹᱰᱤ ᱢᱚᱡᱽ᱾ ᱱᱤᱛᱚᱜ ᱠᱷᱚᱱᱟᱜ ᱥᱟᱹᱜᱟᱹᱭ ᱫᱚ ᱵᱟᱝ ᱠᱟᱱᱟ, ᱟᱡ ᱯᱨᱟᱭ ᱦᱩᱭ ᱜᱚᱫ ᱱᱟ᱾ ᱡᱷᱚᱢᱚᱞᱤ ᱥᱚᱨᱮᱱ ᱜᱮ ᱞᱟᱹᱭ ᱛᱟᱵᱚᱱ ᱢᱮ, ᱛᱤᱱ ᱫᱤᱱ ᱟᱵᱚ ᱥᱟᱞᱟᱜ ᱧᱟᱯᱟᱢ ᱦᱩᱭ ᱟᱠᱟᱱ ᱛᱟᱵᱚᱱᱟ? ᱟᱢ ᱜᱮ ᱠᱟᱹᱴᱤᱡ ᱞᱟᱹᱭ ᱛᱟᱵᱚᱱ ᱢᱮ ᱢᱟ, ᱡᱷᱚᱢᱚᱞᱤ ᱥᱚᱨᱮᱱ ᱵᱞᱚᱜ, ᱟᱵᱚ ᱠᱚᱣᱟᱜ ᱧᱟᱯᱟᱢ ᱨᱚᱯᱚᱲ ᱥᱟᱶᱛᱮ ᱟᱵᱚ ᱠᱚᱣᱟᱜ ᱨᱚᱯᱚᱲ ᱠᱚ ᱪᱮᱫ ᱞᱮᱠᱟ? ᱴᱩᱰᱩ ᱵᱚᱭ ᱢᱟ ᱟᱥᱟᱢ ᱫᱤᱥᱚᱢ ᱠᱷᱚᱱᱟᱜ ᱧᱮᱞᱮᱫ ᱛᱟᱵᱚᱱᱟ᱾ ᱟᱵᱚᱭᱤᱡ ᱫᱚ ᱟᱹᱰᱤ ᱱᱟᱣᱟ ᱯᱮᱲᱟ ᱠᱟᱱ ᱛᱟᱵᱚᱱᱟ, ᱪᱮᱫ ᱤᱧ ᱞᱟᱹᱭᱟ, ᱟᱹᱰᱤ ᱵᱮᱥ ᱯᱮᱲᱟ ᱠᱟᱱ ᱛᱟᱵᱚᱱᱟᱭ, ᱢᱟᱱᱮ ᱵᱟᱦᱨᱮ ᱠᱟᱱᱴᱨᱤ ᱠᱷᱚᱱᱟᱜ ᱮ ᱡᱚᱲᱟᱣ ᱠᱟᱱ ᱛᱟᱵᱚᱱᱟᱭ, ᱢᱟᱱᱮ ᱟᱹᱰᱤ ᱵᱮᱥ ᱯᱮᱲᱟ ᱠᱟᱱ ᱛᱟᱵᱚᱱᱟᱭ᱾ ᱟᱨ ᱡᱷᱚᱢᱚᱞᱤ ᱥᱚᱨᱮᱱ ᱵᱞᱚᱜ ᱜᱮ ᱞᱟᱹᱭ ᱛᱟᱵᱚᱱ ᱢᱮ᱾ ᱟᱨ ᱱᱩᱠᱩ ᱠᱚᱣᱟᱜ ᱪᱮᱱᱮᱞ ᱠᱚᱦᱚᱸ ᱥᱟᱵᱥᱠᱨᱟᱭᱤᱵ ᱫᱚᱦᱚ ᱠᱟᱜ ᱢᱮ᱾ ᱟᱹᱰᱤ ᱢᱚᱡᱽ ᱢᱚᱥᱛᱤ, ᱢᱟᱱᱮ ᱠᱷᱩᱥᱤ ᱨᱟᱹᱥᱠᱟᱹ᱾ ᱢᱤᱫ ᱵᱮᱲᱟ ᱡᱩᱫᱤ ᱱᱚᱣᱟ ᱞᱟᱭᱤᱵᱷ ᱠᱚᱨᱮᱢ ᱛᱟᱦᱮᱱᱟ, ᱢᱟᱱᱮ ᱟᱹᱰᱤ ᱵᱮᱥᱮᱢ ᱟᱹᱭᱠᱟᱹᱣ ᱜᱚᱫᱟ᱾ ᱡᱟᱦᱟᱸ ᱞᱮᱠᱟ ᱜᱮ ᱡᱷᱟᱢᱮᱞᱟ ᱛᱟᱦᱮᱱᱟ, ᱫᱩᱠ ᱵᱤᱯᱚᱫ ᱠᱚ ᱛᱟᱦᱮᱱᱟ, ᱢᱟᱱᱮ ᱢᱤᱫᱴᱟᱝ ᱵᱟᱡᱮ ᱠᱚᱢᱮᱱᱴ ᱢᱟ ᱵᱟᱹᱱᱩᱜ ᱜᱮᱭᱟ᱾ ᱱᱩᱱᱟᱹᱜ ᱜᱟᱱ ᱡᱟᱦᱟᱸ ᱱᱚᱰᱮ ᱠᱚ ᱠᱚᱢᱮᱱᱴ ᱫᱟᱠᱚ, ᱠᱳᱱᱳ ᱵᱟᱡᱮ ᱠᱚᱢᱮᱱᱴ ᱜᱮ ᱵᱟᱝ ᱛᱟᱦᱮᱱᱟ᱾ ᱟᱹᱰᱤ ᱢᱚᱡᱽ, ᱢᱟᱱᱮ ᱪᱮᱫ ᱤᱧ ᱢᱮᱱᱟ, ᱟᱹᱰᱤ ᱠᱷᱩᱥᱤ ᱨᱟᱹᱥᱠᱟᱹ᱾ ᱟᱞᱮ ᱠᱚᱣᱟᱜ ᱢᱟ ᱱᱤᱛᱚᱜ ᱠᱷᱚᱱᱟᱜ ᱧᱟᱯᱟᱢ ᱨᱚᱯᱚᱲ ᱫᱚ ᱵᱟᱝ ᱠᱟᱱᱟ, ᱟᱹᱰᱤ ᱫᱤᱱ ᱠᱷᱚᱱᱟᱜ ᱜᱮ ᱧᱟᱯᱟᱢ ᱨᱚᱯᱚᱲ ᱠᱟᱱᱟ᱾ ᱟᱹᱰᱤ ᱟᱹᱰᱤ ᱵᱮᱥ, ᱢᱟᱱᱮ ᱟᱢ ᱡᱩᱫᱤ ᱢᱚᱱᱮ ᱠᱟᱹᱦᱤᱥ ᱜᱚᱫᱚᱜ ᱛᱟᱢ ᱨᱮᱦᱚᱸ ᱥᱮ ᱡᱟᱦᱟᱸᱭᱟᱜ ᱞᱟᱭᱤᱯᱷ ᱨᱮᱜᱮᱢ ᱪᱟᱣ ᱞᱮᱱᱠᱷᱟᱱ, ᱩᱱᱟᱹᱜ ᱤᱧᱟᱹᱜ ᱞᱟᱭᱤᱯᱷ ᱥᱩᱢᱩᱝ ᱫᱚ ᱵᱟᱝ, ᱱᱩᱠᱩ ᱠᱚ ᱛᱤᱱᱟᱹᱜ ᱜᱟᱱ ᱢᱮᱱᱟᱜ ᱠᱚᱣᱟ, ᱴᱩᱰᱩ ᱵᱚᱭ, ᱟᱨ ᱤᱧ ᱢᱮᱛᱟᱢ ᱛᱟᱵᱚᱱᱟ, ᱡᱷᱚᱢᱚᱞᱤ ᱥᱚᱨᱮᱱ ᱵᱞᱚᱜ, ᱥᱩᱥᱢᱤᱛᱟ ᱢᱩᱨᱢᱩ, ᱡᱤᱭᱟᱹᱞ ᱡᱷᱟᱨᱱᱟ ᱚᱯᱷᱤᱥᱤᱭᱟᱞ, ᱟᱨᱦᱚᱸ ᱱᱚᱣᱟ ᱠᱷᱚᱱ ᱟᱹᱰᱤ ᱜᱟᱱ ᱜᱟᱛᱮ ᱢᱮᱱᱟᱜ ᱠᱚ ᱛᱟᱵᱚᱱᱟ, ᱟᱹᱣᱨᱤ ᱠᱚ ᱦᱤᱡᱩᱜᱼᱟ᱾ ᱦᱮᱡ ᱞᱮᱱ ᱛᱟᱵᱚᱱᱟᱭ ᱟᱹᱰᱤ ᱫᱤᱱ ᱠᱷᱚᱱ ᱜᱮ, ᱟᱨᱮ ᱥᱟᱱᱟᱢ ᱠᱚᱜᱮ ᱯᱷᱮᱢᱮᱞᱤ ᱜᱮ, ᱚᱱᱮ ᱵᱟᱭ ᱞᱟᱹᱭ ᱠᱮᱫ ᱞᱮᱠᱟ ᱟᱹᱰᱤ ᱫᱤᱱ ᱠᱷᱚᱱᱟᱜ ᱜᱮ ᱴᱩᱰᱩ ᱵᱚᱭ ᱱᱩᱭ, ᱡᱷᱚᱢᱚᱞᱤ ᱥᱚᱨᱮᱱ ᱵᱞᱚᱜ ᱥᱟᱨᱪ ᱛᱟᱵᱚᱱ ᱢᱮ, ᱩᱱᱤᱭᱟᱜ ᱪᱮᱱᱮᱞ ᱠᱚᱦᱚᱸ ᱥᱟᱵᱥᱠᱨᱟᱭᱤᱵ ᱛᱟᱵᱚᱱ ᱢᱮ, ᱦᱟᱢᱮᱥᱟ ᱞᱟᱭᱤᱵᱷ ᱮ ᱦᱤᱡᱩᱜ ᱟᱭ᱾ ᱡᱤᱭᱟᱹᱞ ᱡᱷᱟᱨᱱᱟ ᱢᱮᱱᱟᱭ ᱛᱟᱵᱚᱱᱟ, ᱥᱩᱥᱢᱤᱛᱟ ᱢᱮᱱᱟᱭ ᱛᱟᱵᱚᱱᱟ, ᱠᱤᱪᱷᱩ ᱠᱷᱚᱱ ᱢᱟᱲᱟᱝ ᱨᱮ ᱛᱮᱛᱟᱝ ᱥᱮᱨᱟᱞᱤ ᱠᱤᱥᱠᱩᱭ ᱛᱟᱦᱮᱸ ᱠᱟᱱᱟ, ᱟᱨᱦᱚᱸ ᱟᱭᱢᱟ ᱜᱟᱛᱮ ᱠᱚ ᱢᱮᱱᱟᱜ ᱠᱚᱜᱮᱭᱟ, ᱟᱹᱰᱤ ᱜᱟᱱ ᱜᱟᱛᱮ ᱠᱚ ᱢᱮᱱᱟᱜ ᱠᱚᱜᱮᱭᱟ᱾ ᱠᱤᱪᱷᱩ ᱠᱟᱹᱢᱤ ᱢᱮᱱᱟᱜ ᱛᱟᱠᱚ ᱠᱷᱟᱹᱛᱤᱨ ᱵᱟᱝ ᱠᱚ ᱥᱮᱴᱮᱨ ᱫᱟᱲᱮ ᱠᱟᱣᱫᱟ᱾ ᱢᱟᱱᱮ ᱱᱩᱱᱟᱹᱜ ᱵᱮᱥᱮᱢ ᱵᱩᱡᱷᱟᱹᱣᱟ, ᱡᱟᱦᱟᱸ ᱞᱮᱠᱟ ᱮᱴᱠᱮᱴᱚᱬᱮ, ᱢᱟᱱᱮ ᱡᱩᱫᱤ ᱫᱩᱠ ᱵᱤᱯᱚᱫ ᱠᱚ ᱛᱟᱦᱮᱱ ᱛᱟᱢᱟ ᱥᱮ, ᱟᱞᱮ ᱠᱚᱣᱟᱜ ᱞᱟᱭᱤᱯᱷ ᱡᱟᱦᱟᱸ ᱤᱧᱟᱹᱜ ᱵᱟᱫ ᱨᱮᱦᱚᱸ ᱟᱨᱦᱚᱸ ᱮᱴᱟᱜ ᱠᱚᱣᱟᱜ ᱞᱟᱭᱤᱯᱷ ᱨᱮ ᱡᱩᱫᱤᱢ ᱦᱤᱡᱩᱜᱼᱟ ᱥᱮ, ᱢᱟᱱᱮ ᱚᱸᱰᱮ ᱫᱚ ᱠᱳᱱᱳ, ᱪᱮᱫ ᱤᱧ ᱢᱮᱱᱟ, ᱢᱟᱱᱮ ᱵᱟᱡᱮ ᱞᱮᱠᱟᱱᱟᱜ ᱫᱤᱥ ᱦᱩᱫᱤᱥ ᱦᱚᱸ ᱵᱟᱞᱮ ᱮᱢᱚᱜᱼᱟ᱾ ᱡᱟᱦᱟᱸ ᱞᱮᱠᱟᱛᱮ ᱟᱵᱚ ᱥᱟᱱᱛᱟᱲ ᱡᱟᱦᱟᱸᱭ ᱜᱮ ᱵᱤᱯᱚᱫ ᱟᱠᱟᱱᱟᱭ, ᱩᱱᱤ ᱵᱷᱟᱜᱮ ᱦᱚᱨ ᱠᱤᱝᱵᱟ ᱵᱷᱟᱜᱮ ᱞᱟᱹᱭ ᱵᱩᱡᱷᱟᱹᱣ ᱡᱮ ᱵᱮᱥ ᱚᱠᱟ ᱞᱮᱠᱟ ᱵᱷᱟᱜᱮ ᱡᱚᱛᱚᱴᱟ ᱟᱡ ᱪᱮᱫᱠᱟᱭ ᱫᱟᱲᱮᱭᱟᱜᱼᱟ, ᱡᱮᱢᱚᱱ ᱤᱧ ᱞᱟᱭᱤᱯᱷ ᱤᱧ ᱞᱟᱲᱟᱣ ᱟᱠᱟᱫ ᱛᱟᱵᱚᱱᱟ, ᱪᱮᱫᱠᱟ ᱵᱷᱟᱜᱮᱧ ᱦᱩᱫᱤᱥᱤᱧ ᱮᱢ ᱫᱟᱲᱮᱣᱟᱭᱟ, ᱱᱤᱭᱟᱹᱜᱮ ᱟᱞᱮᱭᱟᱜ ᱠᱳᱥᱤᱥ ᱠᱟᱱ ᱛᱟᱞᱮᱭᱟ᱾ ᱢᱟᱱᱮ ᱦᱚᱲ ᱫᱚ ᱠᱳᱱᱳ ᱫᱤᱱ ᱱᱮᱜᱮᱴᱤᱵᱷᱤᱴᱤ ᱫᱚ ᱵᱟᱝᱞᱮ ᱮᱢᱟ ᱠᱚᱜᱮᱭᱟ᱾ ᱱᱚᱣᱟ ᱤᱧᱟᱹᱜ ᱯᱟᱦᱴᱟ ᱠᱷᱚᱱᱟᱜ ᱫᱚ ᱠᱳᱱᱳ ᱫᱤᱱ ᱦᱩᱫᱤᱥ ᱜᱮ ᱵᱟᱹᱱᱩᱜᱼᱟ ᱡᱮ ᱦᱚᱲ ᱢᱤᱫᱴᱟᱝ ᱵᱟᱡᱮ ᱵᱚᱱ ᱞᱟᱹᱭᱟᱭᱟ, ᱩᱱᱤ ᱵᱤᱯᱚᱫ ᱮ ᱯᱟᱲᱟᱣ ᱠᱟᱱᱟ, ᱟᱨᱦᱚᱸ ᱵᱤᱯᱚᱫ ᱨᱮᱵᱚᱱ ᱠᱷᱟᱸᱡᱚᱭᱟ, ᱱᱚᱝᱠᱟ ᱠᱳᱱᱳ ᱫᱤᱱ ᱤᱧ ᱪᱮᱫᱟᱜ, ᱱᱚᱰᱮ ᱡᱚᱛᱚ ᱜᱩᱞᱟᱹ ᱤᱭᱩᱴᱩᱵᱟᱨ ᱢᱮᱱᱟᱜ ᱞᱮᱭᱟ, ᱢᱟᱱᱮ ᱱᱩᱱ ᱫᱤᱱ ᱵᱟᱝ ᱦᱩᱭ ᱵᱟᱲᱟ ᱟᱠᱟᱱᱟ᱾ ᱡᱚᱦᱟᱨ ᱜᱮ ᱴᱩᱰᱩ ᱵᱚᱭ᱾ ᱴᱩᱰᱩ ᱵᱚᱭ ᱢᱮᱱᱟᱢ ᱛᱟᱵᱚᱱ ᱠᱷᱟᱱ, ᱡᱚᱦᱟᱨ, ᱡᱚᱢᱚᱞᱤ ᱥᱚᱨᱮᱱ ᱵᱞᱚᱜ ᱯᱟᱦᱴᱟ ᱠᱷᱚᱱᱟᱜ ᱡᱚᱦᱟᱨ ᱮ ᱪᱟᱞ ᱟᱵᱚᱱ ᱠᱟᱱᱟᱭ᱾ ᱟᱨ ᱱᱩᱭᱟᱜ ᱦᱚᱸ ᱪᱮᱱᱮᱞ ᱠᱟᱱ ᱛᱟᱵᱚᱱᱟ, ᱥᱟᱵᱥᱠᱨᱟᱭᱤᱵ ᱛᱟᱵᱚᱱ ᱢᱮ᱾ ᱱᱩᱱᱟᱹᱜ ᱵᱮᱥᱮᱢ ᱵᱩᱡᱷᱟᱹᱣᱟ ᱥᱮ ᱵᱟᱝ? ᱤᱧ ᱦᱚᱸ ᱟᱯᱮ ᱠᱚᱣᱟᱜ ᱨᱚᱲ ᱞᱟᱸᱫᱟ ᱧᱮᱞᱛᱮ ᱟᱹᱰᱤ ᱠᱩᱥᱤᱧ ᱵᱩᱡᱷᱟᱹᱣ ᱮᱫᱟ᱾ ᱚᱱᱮ ᱵᱟᱹᱧ ᱞᱟᱹᱭ ᱠᱮᱫᱟ, ᱡᱷᱚᱢᱚᱞᱤ ᱥᱚᱨᱮᱱ ᱵᱞᱚᱜ, ᱡᱤᱭᱟᱹᱞ ᱡᱷᱟᱨᱱᱟ, ᱥᱩᱥᱢᱤᱛᱟ, ᱢᱟᱱᱮ ᱱᱩᱱᱟᱹᱜ ᱟᱞᱮ ᱠᱚᱣᱟᱜ ᱫᱚ ᱟᱹᱰᱤ ᱫᱤᱱ ᱠᱷᱚᱱᱟᱜ ᱜᱮ ᱧᱟᱯᱟᱢ ᱨᱚᱯᱚᱲ ᱱᱚᱝᱠᱟ ᱞᱟᱭᱤᱯᱷ ᱨᱮᱞᱮ ᱦᱤᱡᱩᱜᱼᱟ, ᱟᱠᱚ ᱦᱚᱸ ᱞᱟᱭᱤᱯᱷ ᱠᱚ ᱞᱟᱲᱟᱭᱟᱠᱚ, ᱩᱱᱠᱩ ᱠᱚᱣᱟᱜ ᱦᱚᱸᱞᱮ ᱪᱟᱞᱟᱜ ᱟᱞᱮ, ᱢᱟᱱᱮ ᱟᱞᱮ ᱥᱟᱶᱛᱮ ᱠᱤᱪᱷᱩ ᱫᱤᱱᱮᱢ ᱛᱟᱦᱮᱸ ᱞᱮᱱᱠᱷᱟᱱ ᱯᱟᱞᱮ ᱟᱥᱟᱭᱟᱹᱧ ᱟᱹᱰᱤ ᱵᱮᱥᱮᱢ ᱵᱩᱡᱷᱟᱹᱣ ᱫᱟᱲᱮᱭᱟᱜᱼᱟ᱾ ᱱᱚᱜᱼᱚᱭ ᱪᱮᱱᱮᱞ ᱠᱚ ᱱᱚᱰᱮ ᱡᱚᱛᱚ ᱜᱩᱞᱟᱹ ᱦᱤᱡᱩᱜ ᱠᱟᱱᱟ, ᱡᱷᱚᱢᱚᱞᱤ ᱥᱚᱨᱮᱱ ᱵᱞᱚᱜ, ᱥᱩᱥᱢᱤᱛᱟ, ᱡᱤᱭᱟᱹᱞ ᱡᱷᱟᱨᱱᱟ, ᱟᱨᱦᱚᱸ ᱟᱭᱢᱟ ᱜᱟᱛᱮ ᱵᱟᱝ ᱠᱚ ᱦᱮᱡ ᱟᱠᱟᱱᱟ ᱠᱚ, ᱟᱹᱰᱤ ᱠᱚᱢ ᱜᱮᱭᱟ ᱠᱚ ᱛᱮᱦᱮᱧ ᱢᱟ᱾ ᱦᱮᱸ, ᱡᱚᱦᱟᱨ ᱜᱮ᱾ ᱟᱪᱪᱷᱟ, ᱡᱷᱚᱢᱚᱞᱤ ᱥᱚᱨᱮᱱ ᱵᱞᱚᱜ, ᱡᱚᱦᱟᱨᱮ ᱪᱟᱞ ᱠᱟᱜ ᱢᱮᱭᱟ ᱴᱩᱰᱩ ᱵᱚᱭ ᱯᱟᱦᱴᱟ ᱠᱷᱚᱱᱟᱜ᱾ ᱟᱨ ᱪᱮᱱᱮᱞ ᱢᱮᱱᱟᱜᱼᱟ, ᱯᱩᱨᱟᱹ ᱥᱟᱵᱥᱠᱨᱟᱭᱤᱵ ᱫᱚᱦᱚ ᱠᱟᱜ ᱢᱮ᱾ ᱡᱤᱭᱟᱹᱞ ᱡᱷᱟᱨᱱᱟ, ᱚᱯᱷᱤᱥᱤᱭᱟᱞ 1999, ᱚᱱᱟ ᱦᱚᱸ ᱥᱟᱵᱥᱠᱨᱟᱭᱤᱵ ᱫᱚᱦᱚ ᱠᱟᱜ ᱢᱮ᱾ ᱢᱟᱱᱮ ᱱᱩᱠᱩ ᱦᱚᱸ ᱞᱟᱭᱤᱵᱷ ᱞᱮ ᱞᱟᱲᱟᱭᱟᱞᱮ, ᱟᱢ ᱟᱞᱮ ᱥᱟᱶᱛᱮ ᱡᱩᱫᱤ ᱠᱤᱪᱷᱩ ᱫᱤᱱᱮᱢ ᱛᱟᱦᱮᱱᱟ ᱥᱮ, ᱱᱩᱱᱟᱹᱜ ᱵᱮᱥᱮᱢ ᱵᱩᱡᱷᱟᱹᱣᱟ᱾ ᱥᱩᱥᱢᱤᱛᱟ ᱢᱩᱨᱢᱩ ᱵᱮᱴᱤ ᱫᱚᱭ ᱚᱠᱟᱭᱮᱱᱟ? ᱥᱩᱥᱢᱤᱛᱟ ᱢᱮᱱᱟᱢ ᱠᱷᱟᱱ ᱫᱚ ᱠᱚᱢᱮᱱᱴ ᱛᱟᱵᱚᱱ ᱢᱮ᱾ ᱟᱨ ᱴᱩᱰᱩ ᱵᱚᱭ ᱡᱚᱦᱚᱢᱞᱤ ᱫᱤᱫᱤ, ᱦᱮᱸ, ᱪᱮᱱᱮᱞ ᱠᱚ ᱯᱩᱨᱟᱹ ᱥᱟᱵᱥᱠᱨᱟᱭᱤᱵ ᱫᱚᱦᱚ ᱠᱟᱜ ᱢᱮ᱾ ᱦᱟᱢᱮᱥᱟ ᱞᱟᱭᱤᱵᱷ ᱞᱮ ᱦᱤᱡᱩᱜᱼᱟ, ᱦᱟᱢᱮᱥᱟ᱾ ᱱᱩᱠᱩ ᱡᱟᱦᱟᱸᱭ ᱵᱟᱝ ᱡᱟᱦᱟᱸᱭ, ᱢᱟᱱᱮ ᱱᱩᱱᱟᱹᱜ ᱵᱮᱥᱮᱢ ᱵᱩᱡᱷᱟᱹᱣᱟ, ᱡᱟᱦᱟᱸ ᱞᱮᱠᱟ ᱟᱵᱚ ᱦᱚᱲ ᱢᱟ ᱵᱟᱠᱚ ᱞᱟᱹᱭᱟ ᱠᱚ, ᱡᱟᱦᱟᱸ ᱞᱮᱠᱟ ᱜᱮ ᱠᱟᱹᱢᱤ ᱡᱟᱞᱟ ᱨᱮᱵᱚ ᱛᱟᱦᱮᱱᱟ, ᱢᱤᱫ ᱵᱮᱲᱟ ᱡᱮ ᱦᱚᱲ ᱥᱟᱝᱮᱢ ᱨᱚᱯᱚᱲᱟ, ᱢᱟᱱᱮ ᱢᱚᱱᱮ ᱡᱮ ᱢᱤᱫᱴᱟᱝ ᱨᱤᱞᱟᱹᱢᱟᱞᱟ ᱯᱷᱟᱨᱪᱟᱜᱼᱟ᱾ ᱟᱞᱮ ᱠᱚᱣᱟᱜ ᱠᱤᱪᱷᱩ ᱫᱤᱱᱮᱢ ᱡᱚᱭᱮᱱ ᱞᱮᱠᱷᱟᱱ ᱟᱢ ᱟᱢ ᱛᱮᱜᱮᱢ ᱵᱩᱡᱽ ᱫᱟᱲᱮᱭᱟᱜᱼᱟ ᱡᱮ ᱥᱟᱹᱨᱤᱜᱮ ᱥᱳᱱᱟᱢᱟᱞᱟ ᱵᱞᱚᱜ ᱮ ᱞᱟᱹᱭ ᱞᱮᱫᱟᱭ, ᱵᱮᱥ ᱠᱟᱛᱷᱟᱭ ᱞᱟᱹᱭ ᱞᱮᱫᱟ ᱥᱮ ᱵᱟᱹᱲᱤᱡ ᱠᱟᱛᱷᱟᱭ ᱞᱟᱹᱭ ᱞᱮᱫᱟᱭ᱾ ᱱᱤᱛ ᱠᱷᱚᱱᱟᱜ ᱟᱞᱮᱭᱟᱜ ᱧᱟᱯᱟᱢ ᱫᱚ ᱵᱟᱝ ᱠᱟᱱᱟ᱾ ᱱᱩᱠᱩ ᱢᱟ ᱡᱷᱟᱲᱠᱷᱚᱸᱰ ᱨᱮᱱ ᱠᱟᱱᱟ ᱠᱚ, ᱡᱷᱚᱢᱞᱤ ᱥᱚᱨᱮᱱ ᱵᱞᱚᱜ, ᱟᱨ ᱡᱤᱭᱟᱹᱞ ᱡᱷᱟᱨᱱᱟ ᱫᱚ ᱦᱩᱭᱩᱜ ᱠᱟᱱᱟ ᱩᱲᱤᱥᱥᱟ ᱠᱷᱚᱱᱟᱜ, ᱟᱨ ᱥᱩᱥᱢᱤᱛᱟᱭ ᱦᱩᱭᱩᱜ ᱠᱟᱱᱟᱭ ᱟᱞᱮ ᱵᱮᱝᱜᱚᱞ ᱠᱷᱚᱱᱟᱜ ᱜᱮ, ᱟᱨ ᱤᱧ ᱢᱟ ᱵᱮᱝᱜᱚᱞ ᱠᱷᱚᱱᱟᱜ, ᱟᱨ ᱢᱟᱱᱰᱤ ᱫᱤ ᱚᱯᱷᱤᱥᱤᱭᱟᱞ ᱢᱮᱱᱟᱭ ᱛᱟᱵᱚᱱᱟ, ᱱᱟᱯᱟᱭ ᱠᱟᱛᱷᱟ᱾ ᱢᱮᱱᱟᱭ ᱜᱮᱭᱟ ᱢᱟᱱᱰᱤ ᱫᱤ ᱚᱯᱷᱤᱥᱤᱭᱟᱞ, ᱱᱩᱭ ᱢᱟ ᱦᱟᱞᱮ ᱟᱞᱮ ᱥᱟᱶ ᱛᱮᱜᱮ ᱦᱮᱡ ᱟᱠᱟᱱᱟᱭ᱾ ᱟᱨ ᱢᱟᱱᱰᱤ ᱫᱤ ᱚᱯᱷᱤᱥᱤᱭᱟᱞ ᱦᱚᱸᱧ ᱢᱮᱛᱟᱢ ᱛᱟᱵᱚᱱᱟ᱾ ᱟᱨ ᱱᱚᱰᱮ ᱡᱚᱛᱚ ᱜᱩᱞᱟᱹ ᱪᱮᱱᱮᱞ ᱠᱚ ᱦᱤᱡᱩᱜ ᱠᱟᱱᱟ, ᱡᱷᱚᱢᱞᱤ ᱥᱚᱨᱮᱱ ᱵᱞᱚᱜ, ᱥᱩᱥᱢᱤᱛᱟ, ᱡᱤᱭᱟᱹᱞ ᱡᱷᱟᱨᱱᱟ, ᱱᱚᱣᱟ ᱠᱚ ᱥᱟᱵᱥᱠᱨᱟᱭᱤᱵ ᱫᱚᱦᱚ ᱠᱟᱜ ᱛᱟᱵᱚᱱ ᱢᱮ᱾ ᱡᱷᱚᱛᱚ ᱠᱚᱜᱮ ᱟᱹᱰᱤ ᱟᱭᱢᱟ ᱥᱟᱯᱳᱨᱴ ᱢᱮᱱᱟᱜᱼᱟ᱾ ᱟᱵᱚ ᱠᱚᱫᱚ ᱱᱤᱦᱟᱹᱛᱤ ᱥᱟᱯᱳᱨᱴ, ᱱᱤᱦᱟᱹᱛᱤ ᱥᱟᱱᱟᱢ ᱠᱚ ᱥᱟᱯᱳᱨᱴ ᱫᱚᱨᱠᱟᱨ ᱢᱮᱱᱟᱜᱼᱟ᱾ ᱟᱨ ᱟᱞᱮ ᱠᱚᱣᱟᱜ ᱞᱟᱭᱤᱵᱷ ᱨᱮ ᱢᱤᱫ ᱫᱷᱟᱣ ᱦᱤᱡᱩᱜ ᱯᱮᱥᱮ ᱥᱟᱱᱟᱢ ᱠᱚᱜᱮ᱾ ᱢᱟᱱᱮ ᱟᱹᱰᱤ ᱜᱟᱱ ᱦᱚᱲ ᱟᱹᱰᱤ ᱨᱚᱠᱚᱢ ᱛᱮᱠᱚ ᱞᱟᱹᱭ ᱟᱠᱟᱫ ᱯᱮᱭᱟ᱾ ᱤᱧ ᱢᱤᱫ ᱫᱤᱱᱤᱧ ᱢᱮᱛᱟᱫᱮ ᱛᱟᱦᱮᱸᱫ, ᱢᱟᱱᱰᱤ ᱫᱤ ᱵᱞᱚᱜ ᱫᱚᱢᱮ ᱵᱟᱡᱮ ᱠᱚ ᱠᱚᱢᱮᱱᱴ ᱟᱭ ᱠᱟᱱ ᱛᱟᱦᱮᱸᱫ᱾ ᱟᱫᱚ ᱩᱱᱤᱜᱤᱧ ᱢᱮᱛᱟᱫᱮ ᱛᱟᱦᱮᱸᱫ, ᱢᱟᱱᱰᱤ ᱫᱤ ᱵᱞᱚᱜ ᱤᱧᱟᱹᱜ ᱞᱟᱭᱤᱵᱷ ᱨᱮ ᱦᱮᱡ ᱠᱟᱛᱮᱫ ᱵᱟᱡᱮ ᱠᱚᱢᱮᱱᱴ ᱢᱮᱛᱟ ᱠᱚᱢ ᱥᱮ ᱢᱤᱫ ᱫᱷᱟᱣ, ᱪᱮᱫᱠᱟ ᱠᱚ ᱠᱚᱢᱮᱱᱴ ᱟᱢ ᱠᱟᱱᱟ ᱠᱚ᱾ ᱢᱟᱱᱰᱤ ᱫᱤ ᱵᱞᱚᱜ ᱢᱮᱱᱟᱢ ᱠᱷᱟᱱ ᱞᱟᱹᱭ ᱛᱟᱵᱚᱱ ᱢᱮ᱾ ᱤᱧ ᱢᱤᱫ ᱫᱷᱟᱣ ᱵᱟᱹᱧ ᱠᱚᱢᱮᱱᱴ ᱞᱮᱫᱟ ᱡᱮ ᱟᱢᱟᱜ ᱞᱟᱭᱤᱵᱷ ᱨᱮ ᱫᱚᱢᱮ ᱠᱚ ᱠᱚᱢᱮᱱᱴ ᱫᱟ, ᱟᱨ ᱥᱳᱱᱟᱢᱟᱞᱟ ᱞᱟᱭᱤᱵᱷ ᱨᱮ ᱢᱤᱫ ᱫᱷᱟᱣ ᱵᱟᱡᱮ ᱠᱚᱢᱮᱱᱴ ᱠᱟᱛᱮ ᱢᱤᱫ ᱫᱷᱟᱣ ᱧᱮᱞ ᱯᱮᱥᱮ᱾ ᱛᱟᱨᱯᱚᱨ ᱦᱟᱸᱜ ᱤᱧ ᱪᱮᱫ ᱪᱤᱠᱟᱹ ᱦᱩᱭᱩᱜᱼᱟ ᱵᱟᱝ ᱪᱤᱠᱟᱹ ᱦᱩᱭᱩᱜᱼᱟ ᱯᱚᱨᱮ ᱨᱮᱱᱟᱜ ᱠᱟᱛᱷᱟ ᱠᱟᱱᱟ᱾ ᱵᱟᱡᱮ ᱠᱚᱢᱮᱱᱴ ᱢᱟ ᱱᱤᱛ ᱫᱷᱟᱹᱵᱤᱡ ᱛᱮ ᱤᱧᱟᱹᱜ ᱨᱮ ᱵᱟᱝ ᱦᱮᱡ ᱵᱟᱲᱟ ᱟᱠᱟᱱᱟ᱾ ᱢᱟᱱᱰᱤ ᱫᱤ ᱵᱞᱚᱜ ᱚᱯᱷᱤᱥᱤᱭᱟᱞ, ᱢᱟᱱᱰᱤ ᱫᱤ ᱚᱯᱷᱤᱥᱤᱭᱟᱞ ᱪᱮᱱᱮᱞ ᱨᱮ ᱢᱤᱫ ᱫᱷᱟᱣ ᱵᱟᱡᱮ ᱠᱚ ᱠᱚᱢᱮᱱᱴ ᱮᱫ ᱛᱟᱦᱮᱸᱫ, ᱟᱹᱰᱤ ᱵᱟᱡᱮ ᱵᱟᱡᱮ ᱠᱚ ᱠᱚᱢᱮᱱᱴ ᱮᱫ ᱛᱟᱦᱮᱸᱫ᱾ ᱤᱧ ᱦᱚᱸ ᱥᱟᱶ ᱨᱤᱧ ᱛᱟᱦᱮᱸ ᱠᱟᱱᱟ᱾ ᱤᱧ ᱚᱸᱰᱮ ᱥᱚᱸᱜᱮᱧ ᱠᱚᱢᱮᱱᱴ ᱞᱮᱫᱟ ᱡᱮ ᱤᱧᱟᱹᱜ ᱞᱟᱭᱤᱵᱷ ᱨᱮ ᱢᱤᱫ ᱫᱷᱟᱣ ᱠᱚᱢᱮᱱᱴ ᱯᱮ, ᱵᱟᱡᱮ ᱠᱚᱢᱮᱱᱴ ᱢᱤᱫ ᱫᱷᱟᱣ ᱠᱚᱢᱮᱱᱴ ᱠᱟᱛᱮ ᱧᱮᱞ ᱯᱮᱥᱮ᱾ ᱟᱫᱚ ᱤᱧ ᱦᱚᱸᱧ ᱢᱮᱛᱟᱫᱮ ᱛᱟᱦᱮᱸᱫ, ᱢᱟᱱᱰᱤ ᱫᱤ ᱚᱯᱷᱤᱥᱤᱭᱟᱞ ᱢᱮᱛᱟᱭ ᱠᱟᱹᱱᱟᱹᱧ, ᱤᱧᱟᱹᱜ ᱥᱳᱱᱟᱢᱟᱞᱟ ᱞᱟᱭᱤᱵᱷ ᱮ ᱦᱤᱡᱩᱜᱼᱟᱭ ᱟᱨ ᱩᱱᱤᱭᱟᱜ ᱨᱮ ᱢᱤᱫ ᱫᱷᱟᱣ ᱵᱟᱡᱮ ᱠᱚᱢᱮᱱᱴ ᱠᱟᱛᱮ ᱢᱤᱫ ᱫᱷᱟᱣ ᱧᱮᱞ ᱯᱮ᱾ ᱛᱟᱨᱯᱚᱨ ᱪᱮᱫᱠᱟᱱ ᱵᱟᱡᱮ ᱠᱚᱢᱮᱱᱴ ᱦᱤᱡᱩᱜ ᱠᱟᱱᱟ, ᱦᱮᱡ ᱦᱚᱪᱚᱱᱤᱡ ᱥᱮ᱾ ᱛᱟᱨᱯᱚᱨ ᱢᱮᱱᱟᱜ ᱞᱮᱭᱟ, ᱢᱤᱫᱴᱟᱝ ᱠᱩᱲᱤ ᱦᱚᱯᱚᱱ ᱠᱚ ᱧᱟᱢ ᱟᱠᱟᱫᱮᱭᱟ, ᱢᱟᱱᱮ ᱡᱟᱭ ᱛᱟᱭ ᱠᱚ ᱢᱮᱱᱟᱭ ᱠᱟᱱ ᱛᱟᱦᱮᱸᱫ᱾ ᱩᱱ ᱦᱚᱸᱧ ᱢᱮᱱ ᱞᱮᱫ ᱛᱟᱦᱮᱸᱫ ᱡᱮ ᱤᱧᱟᱹᱜ ᱞᱟᱭᱤᱵᱷ ᱨᱮ ᱢᱤᱫ ᱫᱷᱟᱣ ᱦᱮᱡ ᱠᱟᱛᱮ ᱵᱟᱡᱮ ᱠᱚᱢᱮᱱᱴ ᱯᱮ, ᱚᱠᱟ ᱟᱭᱰᱤ ᱠᱷᱚᱱᱟᱜ ᱦᱤᱡᱩᱜ ᱠᱟᱱᱟ, ᱪᱮᱫ ᱠᱟᱱ ᱟᱭᱰᱤ ᱠᱷᱚᱱᱟᱜ ᱦᱤᱡᱩᱜ ᱠᱟᱱ ᱛᱟᱦᱮᱱ ᱵᱟᱡᱮ ᱠᱚᱢᱮᱱᱴ, ᱤᱧᱟᱹᱜ ᱨᱮ ᱢᱤᱫ ᱫᱷᱟᱣ ᱠᱚ ᱠᱚᱢᱮᱱᱴ ᱦᱚᱪᱚᱱᱤᱡ ᱥᱮ᱾ ᱢᱟᱱᱮ ᱢᱤᱫᱴᱟᱝ ᱠᱩᱲᱤ ᱦᱚᱯᱚᱱ ᱞᱟᱭᱤᱵᱷ ᱮ ᱪᱟᱹᱞᱩ ᱠᱟᱫᱟᱭ, ᱢᱤᱫᱴᱟᱝ ᱥᱴᱨᱟᱜᱟᱞ ᱮ ᱪᱟᱹᱞᱩᱭᱮᱫᱟᱭ ᱤᱭᱩᱴᱩᱵᱽ ᱨᱮ ᱢᱤᱫ ᱵᱟᱨ ᱯᱚᱭᱥᱟ ᱠᱩᱲᱤ ᱨᱳᱡᱽᱜᱟᱨ ᱞᱟᱹᱜᱤᱫ ᱛᱮ, ᱟᱨ ᱩᱱᱤ ᱢᱤᱫᱴᱟᱝ ᱵᱟᱡᱮᱢ ᱠᱚᱢᱮᱱᱴ ᱟᱭᱟ, ᱱᱚᱣᱟ ᱠᱤ ᱟᱨ ᱴᱷᱤᱠ ᱠᱟᱱᱟ? ᱟᱫᱚ ᱤᱧ ᱫᱚ ᱚᱸᱰᱮ ᱥᱚᱨᱟᱥᱚᱨᱤᱧ ᱢᱮᱛᱟᱫ ᱠᱚ ᱛᱟᱦᱮᱸᱫ ᱡᱮ ᱢᱟᱱᱰᱤ ᱫᱤ ᱚᱯᱷᱤᱥᱤᱭᱟᱞ ᱤᱧ ᱢᱮᱛᱟᱫᱮ ᱛᱟᱦᱮᱸᱫ, ᱤᱧ ᱫᱚ ᱤᱧᱟᱹᱜ ᱞᱟᱭᱤᱵᱷ ᱤᱧ ᱢᱤᱫ ᱫᱷᱟᱣ ᱤᱧ ᱪᱟᱹᱞᱩᱭᱟ ᱟᱨ ᱤᱧᱟᱹᱜ ᱡᱚᱛᱚ ᱜᱩᱞᱟᱹ ᱢᱮᱛᱟ ᱠᱚᱢ ᱥᱮ ᱤᱧᱟᱹᱜ ᱞᱟᱭᱤᱵᱷ ᱨᱮ ᱵᱟᱡᱮ ᱠᱚ ᱠᱚᱢᱮᱱᱴ ᱢᱟ᱾ ᱟᱨ ᱦᱮᱡ ᱛᱚ ᱵᱟᱝ ᱦᱮᱡ ᱞᱮᱱ ᱜᱮᱭᱟ᱾ ᱪᱮᱫ ᱮᱢ ᱢᱮᱛᱟ ᱠᱚᱣᱟ? ᱠᱚᱢᱮᱱᱴ ᱪᱩᱱᱤᱡ ᱠᱚ ᱥᱮ, ᱟᱞᱮ ᱠᱚᱲᱟ ᱦᱚᱯᱚᱱ ᱠᱚᱢᱮᱱᱴ ᱟᱞᱮ ᱯᱮ ᱥᱮ᱾ ᱫᱮᱞᱟ, ᱪᱮᱫ ᱠᱟᱱ ᱵᱟᱡᱮ ᱠᱚᱢᱮᱱᱴ ᱦᱤᱡᱩᱜ ᱠᱟᱱᱟ? ᱚᱠᱟ ᱟᱭᱰᱤ ᱠᱷᱚᱱᱟᱜ ᱦᱤᱡᱩᱜ ᱠᱟᱱᱟ ᱧᱮᱞ ᱦᱩᱭᱩᱜᱼᱟ᱾ ᱵᱷᱟᱹᱭ, ᱪᱮᱫ ᱤᱧ ᱢᱮᱛᱟ ᱯᱮᱭᱟ, ᱵᱟᱡᱮ ᱠᱚᱢᱮᱱᱴ ᱠᱟᱛᱮ ᱪᱮᱫ ᱯᱮ ᱧᱟᱢᱟ? ᱪᱮᱫ ᱯᱷᱟᱭᱫᱟ ᱢᱮᱱᱟᱜᱼᱟ? ᱢᱤᱫᱴᱟᱝ ᱛᱤᱨᱞᱟᱹ ᱦᱚᱯᱚᱱ ᱟᱭᱟᱜ ᱡᱩᱫᱤ ᱢᱤᱫᱴᱟᱝ ᱵᱷᱟᱜᱮ ᱠᱟᱹᱢᱤᱭᱮᱫᱟᱭ, ᱵᱷᱟᱜᱮ ᱢᱤᱫᱴᱟᱝ ᱞᱟᱭᱤᱵᱷ ᱨᱮ ᱦᱮᱡ ᱟᱠᱟᱱᱟᱭ, ᱟᱹᱰᱤ ᱢᱚᱡᱽ᱾ ᱥᱟᱹᱨᱤᱜᱮ ᱥᱳᱱᱟᱢᱟᱞᱟ ᱵᱞᱚᱜ ᱫᱚ ᱟᱨ ᱥᱟᱱᱟᱢ ᱤᱭᱩᱴᱩᱵᱽ ᱯᱷᱮᱢᱤᱞᱤ ᱠᱚᱜᱮ ᱟᱹᱰᱤ ᱢᱚᱡᱽ ᱜᱮ᱾ ᱥᱟᱹᱨᱤᱜᱮ, ᱚᱱᱟ ᱜᱮᱛᱚᱧ ᱡᱷᱚᱢᱞᱤ ᱥᱚᱨᱮᱱ ᱵᱞᱚᱜ ᱤᱧ ᱢᱮᱱᱫᱟ, ᱢᱟᱱᱰᱤ ᱫᱤ ᱚᱯᱷᱤᱥᱤᱭᱟᱞ ᱢᱮᱱᱛᱮ ᱪᱮᱱᱮᱞ ᱨᱮ ᱟᱹᱰᱤ ᱵᱟᱡᱮ ᱠᱚ ᱠᱚᱢᱮᱱᱴ ᱮᱫ ᱛᱟᱦᱮᱸᱫ᱾ ᱟᱫᱚ ᱩᱱᱤᱧ ᱢᱮᱛᱟᱫᱮ ᱛᱟᱦᱮᱸᱫ, ᱢᱮᱱᱫᱟᱹᱧ, ᱤᱧ ᱢᱤᱫ ᱫᱷᱟᱣ ᱞᱟᱭᱤᱵᱷ ᱤᱧ ᱪᱟᱹᱞᱩᱭᱮᱫᱟ, ᱩᱱᱠᱩ ᱡᱟᱦᱟᱸᱭ ᱵᱟᱡᱮ ᱠᱚ ᱠᱚᱢᱮᱱᱴ ᱮᱫᱟ, ᱤᱧᱟᱹᱜ ᱞᱟᱭᱤᱵᱷ ᱨᱮ ᱢᱤᱫ ᱫᱷᱟᱣ ᱦᱮᱡ ᱢᱮᱛᱟ ᱠᱚᱢ ᱥᱮ, ᱵᱟᱡᱮ ᱠᱚᱢᱮᱱᱴ ᱠᱚ, ᱛᱤᱱᱟᱹᱜ ᱜᱟᱱ ᱵᱟᱡᱮ ᱠᱚ ᱠᱚᱢᱮᱱᱴ ᱮᱫᱟ, ᱚᱠᱟ ᱟᱭᱰᱤ ᱠᱷᱚᱱᱟᱜ ᱦᱤᱡᱩᱜ ᱠᱟᱱᱟ᱾ ᱛᱟᱨᱯᱚᱨᱮ ᱦᱟᱸᱜ ᱧᱮᱞ ᱦᱩᱭᱩᱜᱼᱟ ᱪᱮᱫᱠᱟᱱ ᱵᱟᱡᱮ ᱠᱚᱢᱮᱱᱴ ᱠᱟᱱᱟ᱾ ᱡᱷᱚᱢᱚᱞᱤ ᱫᱤ, ᱤᱧ ᱦᱚᱸ ᱟᱯᱮ ᱫᱤᱥᱚᱢ ᱨᱮ ᱧᱮᱞ ᱦᱚᱪᱚᱧ ᱢᱮ᱾ ᱟᱪᱪᱷᱟ, ᱧᱮᱞ ᱦᱚᱪᱚ ᱢᱮᱭᱟᱞᱮ ᱴᱩᱴᱩ ᱵᱚᱭ, ᱥᱟᱱᱟᱢ ᱠᱚᱜᱮ ᱛᱮᱜᱮᱞᱮ ᱧᱮᱞ ᱦᱚᱪᱚ ᱢᱮᱭᱟ᱾ ᱱᱚᱛᱮ ᱥᱩᱨᱚᱜ ᱯᱮ, ᱟᱹᱰᱤ ᱜᱟᱱ ᱜᱤᱫᱽᱨᱟᱹ ᱠᱚ ᱦᱮᱡ ᱟᱠᱟᱱᱟ᱾ ᱱᱚᱛᱮ ᱠᱟᱹᱴᱤᱡ ᱫᱮᱠᱷᱟᱜ ᱯᱮ᱾ ᱟᱨ ᱚᱠᱟᱛᱮ ᱯᱮ ᱪᱟᱞᱟᱣ ᱞᱮᱱᱟ ᱠᱟᱹᱴᱤᱡ ᱞᱟᱹᱭ ᱯᱮ᱾ ᱥᱮᱸᱫᱽᱨᱟ, ᱥᱮᱸᱫᱽᱨᱟ᱾ ᱥᱮᱸᱫᱽᱨᱟ ᱠᱚ ᱪᱟᱞᱟᱣ ᱞᱮᱱᱟ᱾ ᱤ ᱵᱟᱹᱭ, ᱟᱞᱚᱢ ᱩᱫᱩᱜ ᱠᱚᱣᱟ, ᱠᱚᱯᱤᱨᱟᱭᱤᱴ ᱠᱚ ᱦᱮᱡ ᱛᱤᱧᱟ᱾ ᱴᱩᱰᱩ ᱵᱚᱭ, ᱟᱞᱮ ᱥᱟᱱᱟᱢ ᱠᱚᱣᱟᱜ ᱪᱮᱱᱮᱞ ᱢᱮᱱᱟᱜᱼᱟ ᱦᱟᱸᱜ ᱱᱚᱰᱮ, ᱡᱚᱛᱚ ᱜᱩᱞᱟᱹ ᱦᱤᱡᱩᱜ ᱠᱟᱱᱟ, ᱡᱚᱛᱚ ᱠᱚᱣᱟᱜ ᱜᱮ ᱥᱟᱵᱥᱠᱨᱟᱭᱤᱵ ᱫᱚᱦᱚ ᱠᱟᱜ ᱢᱮ, ᱯᱟᱞᱮ ᱢᱤᱫ ᱵᱮᱲᱟ ᱨᱮᱦᱚᱸ ᱠᱟᱹᱡ ᱠᱷᱩᱥᱤ ᱨᱟᱹᱥᱠᱟᱹ ᱞᱮ ᱮᱢ ᱫᱟᱲᱮᱭᱟᱢᱟ᱾ ᱟᱨ ᱞᱟᱭᱤᱵᱷ ᱠᱚ ᱥᱟᱱᱟᱢ ᱠᱚᱜᱮᱞᱮ ᱞᱟᱲᱟᱭᱟᱞᱮ᱾ ᱡᱷᱚᱢᱞᱤ ᱥᱚᱨᱮᱱ ᱵᱞᱚᱜ ᱦᱚᱸ ᱞᱟᱭᱤᱵᱷ ᱛᱟᱵᱚᱱᱟᱭ, ᱦᱟᱢᱮᱥᱟᱭ ᱞᱟᱭᱤᱵᱷ ᱛᱟᱵᱚᱱᱟᱭ᱾ ᱟᱨ ᱥᱟᱱᱟᱢ ᱠᱚᱜᱮ ᱯᱷᱚᱞᱳ ᱫᱚᱦᱚ ᱠᱟᱜ ᱢᱮ᱾ ᱛᱚᱵᱩ ᱟᱭᱢᱟ ᱜᱟᱛᱮ ᱠᱚ ᱵᱟᱝ ᱠᱚ ᱥᱮᱴᱮᱨ ᱟᱠᱟᱱᱟ, ᱟᱹᱰᱤ ᱜᱟᱱ ᱜᱟᱛᱮ ᱢᱮᱱᱟᱜ ᱠᱚ ᱛᱟᱵᱚᱱᱟ, ᱵᱟᱝ ᱠᱚ ᱥᱮᱴᱮᱨ ᱟᱠᱟᱱᱟ᱾ ᱥᱮᱴᱮᱨ ᱞᱮᱱᱠᱷᱟᱱ ᱠᱚ ᱟᱨᱦᱚᱸ ᱟᱢ ᱵᱟᱲᱟᱭ ᱫᱟᱲᱮ ᱠᱮᱭᱟᱢ ᱟᱨᱦᱚᱸ ᱛᱤᱱᱟᱹᱜ ᱜᱟᱱ ᱵᱮᱥ ᱵᱮᱥ ᱟᱵᱚ ᱢᱮᱱᱟᱜ ᱵᱚᱱᱟ ᱦᱟᱸᱜ, ᱪᱮᱫ ᱤᱧ ᱢᱮᱱᱟ, ᱯᱷᱚᱞᱳ ᱫᱚᱦᱚ ᱠᱟᱞᱮ ᱢᱮᱥᱮ ᱦᱟᱸᱜ ᱠᱷᱟᱡ ᱵᱟᱝ ᱮᱴᱠᱮᱴᱚᱬᱮᱜᱼᱟ᱾ ᱟᱨ ᱤᱱᱟᱹᱜᱤᱧ ᱢᱮᱱ ᱛᱟᱵᱚᱱᱟ, ᱟᱹᱰᱤ ᱜᱟᱱ ᱜᱟᱛᱮ ᱜᱮ ᱵᱟᱝᱠᱚ ᱦᱮᱡ ᱟᱠᱟᱱᱟ ᱠᱚ, ᱟᱹᱰᱤ ᱜᱟᱱ ᱜᱟᱛᱮ ᱜᱮ ᱵᱟᱠᱚ ᱦᱮᱡ ᱟᱠᱟᱱᱟ ᱠᱚ, ᱟᱹᱰᱤ ᱜᱟᱱ᱾ ᱛᱮᱦᱮᱧ ᱢᱟ ᱟᱹᱰᱤ ᱠᱚᱢ, ᱢᱟᱱᱮ ᱥᱚᱢᱚᱭ ᱠᱚᱨᱮᱱᱟᱜ ᱦᱚᱸ ᱡᱮ ᱡᱟᱨᱟᱜ ᱢᱤᱫᱴᱟᱝ ᱵᱮᱠᱛᱤᱜᱚᱛᱚ ᱥᱚᱢᱚᱭ ᱠᱚᱦᱚᱸ ᱛᱟᱦᱮᱱᱟ ᱛᱚ᱾ ᱟᱨ ᱟᱞᱮ ᱠᱚᱣᱟᱜ ᱦᱩᱭᱩᱜ ᱠᱟᱱᱟ ᱪᱤᱠᱟᱹ ᱠᱟᱱᱟ, ᱥᱚᱢᱚᱭ ᱨᱮ ᱢᱟᱱᱮ ᱚᱠᱟ ᱯᱷᱤᱠᱥ ᱴᱟᱭᱤᱢ ᱡᱮ ᱥᱚᱢᱚᱭ ᱨᱮᱞᱮ ᱞᱟᱭᱤᱵᱷ ᱞᱮ ᱞᱟᱲᱟᱭᱟ, ᱢᱟᱱᱮ ᱠᱟᱹᱢᱤ ᱮᱛᱚ ᱪᱟᱯ ᱛᱟᱦᱮᱸ ᱠᱟᱱᱟ, ᱢᱟᱱᱮ ᱚᱱᱟ ᱯᱷᱤᱠᱥ ᱴᱟᱭᱤᱢ ᱵᱟᱹᱧ ᱮᱢ ᱫᱟᱲᱮᱭᱟᱜ ᱠᱟᱱᱟ ᱡᱮ ᱱᱚᱣᱟ ᱴᱟᱭᱤᱢ ᱠᱚᱱᱯᱷᱟᱨᱢ, ᱱᱚᱣᱟ ᱴᱟᱭᱤᱢ ᱨᱮ ᱞᱟᱭᱤᱵᱷ ᱨᱤᱧ ᱦᱤᱡᱩᱜ ᱛᱟᱵᱚᱱᱟ᱾ ᱚᱱᱟ ᱴᱟᱭᱤᱢ ᱵᱟᱹᱧ ᱮᱢ ᱫᱟᱲᱮᱭᱟᱜ ᱠᱟᱱᱟ, ᱢᱟᱱᱮ ᱮᱛᱚ ᱠᱟᱹᱢᱤ ᱠᱚᱨᱮᱱᱟᱜ ᱪᱟᱯ ᱛᱟᱦᱮᱱ ᱠᱟᱱᱟ ᱥᱮ, ᱟᱫᱚ ᱡᱚᱠᱷᱚᱱ ᱛᱚᱠᱷᱚᱱ ᱪᱮᱫᱠᱟ ᱥᱚᱢᱚᱭᱤᱧ ᱧᱟᱢ ᱮᱫᱟ ᱚᱱᱠᱟ ᱞᱟᱭᱤᱵᱷ ᱤᱧ ᱪᱟᱹᱞᱩᱭᱮᱫ ᱛᱟᱵᱚᱱᱟ᱾ ᱟᱨ ᱢᱟᱱᱰᱤ ᱫᱤ ᱚᱯᱷᱤᱥᱤᱭᱟᱞ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ᱾ ᱟᱨ ᱡᱩᱫᱤ ᱠᱚ ᱵᱟᱡᱮ ᱠᱚᱢᱮᱱᱴ ᱟᱢᱟ ᱠᱚ, ᱟᱞᱮ ᱠᱚᱣᱟᱜ ᱞᱟᱭᱤᱵᱷ ᱨᱮ ᱢᱮᱛᱟ ᱠᱚᱢ ᱥᱮ, ᱱᱩᱠᱩ ᱠᱚᱣᱟᱜ ᱞᱟᱭᱤᱵᱷ ᱨᱮ ᱢᱤᱫᱴᱟᱝ ᱵᱟᱡᱮ ᱠᱚᱢᱮᱱᱴ ᱠᱟᱛᱮ ᱠᱚ ᱧᱮᱞ ᱢᱟ᱾ ᱟᱢᱟᱜ ᱞᱟᱭᱤᱵᱷ ᱨᱮᱢᱟ ᱟᱹᱰᱤᱜᱟᱱ ᱵᱟᱡᱮ ᱠᱚ ᱠᱚᱢᱮᱱᱴ ᱟᱠᱚ᱾ ᱥᱳᱱᱟᱢᱟᱞᱟ ᱵᱞᱚᱜ, ᱵᱟᱹᱦᱩ ᱫᱚᱭ ᱚᱠᱟᱨᱮ? ᱵᱤᱴᱤ ᱡᱟᱹᱯᱤᱫ ᱠᱮᱫᱟᱭ ᱦᱟᱸᱜ, ᱱᱚᱰᱮ ᱜᱮ ᱛᱟᱦᱮᱸ ᱠᱟᱱᱟᱭ, ᱟᱹᱰᱤ ᱜᱷᱟᱹᱲᱤ ᱜᱮ ᱛᱟᱦᱮᱸ ᱠᱟᱱ ᱛᱟᱦᱮᱸᱫ᱾ ᱵᱤᱴᱤ ᱡᱟᱹᱯᱤᱫ ᱠᱮᱫ ᱠᱷᱟᱱᱮ ᱚᱲᱟᱜ ᱛᱮ ᱤᱫᱤ ᱠᱮᱫᱮᱭᱟ᱾ ᱱᱚᱛᱮ ᱨᱮ ᱢᱟ ᱢᱮᱨᱚᱢ ᱠᱚᱧ ᱫᱚᱦᱚ ᱟᱠᱟᱫ ᱠᱚᱣᱟ, ᱱᱚᱛᱮ ᱨᱮᱜᱮ ᱦᱟᱸᱜ ᱜᱩᱯᱤ ᱵᱟᱲᱟ ᱦᱩᱭᱩᱜ ᱠᱟᱱᱟ᱾ ᱟᱨ ᱵᱤᱴᱤ ᱥᱟᱶᱨᱮ ᱛᱟᱦᱮᱸ ᱠᱟᱱᱟᱭ, ᱟᱫᱚ ᱜᱤᱫᱽᱨᱟᱹ ᱦᱚᱲ ᱵᱟᱠᱚ ᱞᱟᱹᱭᱟᱠᱚ, ᱢᱟᱱᱮ ᱡᱚᱠᱷᱚᱱ ᱛᱚᱠᱷᱚᱱ ᱠᱚ ᱡᱟᱹᱯᱤᱫᱟᱠᱚ᱾ ᱩᱱᱤ ᱫᱚ ᱵᱤᱴᱤ ᱤᱫᱤ ᱠᱟᱛᱮᱫ ᱜᱮ ᱪᱟᱞᱟᱣ ᱮᱱᱟᱭ ᱚᱲᱟᱜ ᱛᱮ᱾ ᱟᱨ ᱴᱩᱰᱩ ᱵᱚᱭ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ, ᱟᱞᱮ ᱠᱚ ᱥᱟᱶ ᱨᱚᱯᱚᱲ ᱠᱟᱛᱮ ᱪᱮᱫ ᱞᱮᱠᱟᱢ ᱵᱩᱡᱷᱟᱹᱣ ᱠᱮᱫ ᱛᱟᱵᱚᱱᱟ? ᱟᱨ ᱥᱟᱶᱛᱮ ᱢᱟᱱᱰᱤ ᱫᱤ ᱚᱯᱷᱤᱥᱤᱭᱟᱞ, ᱞᱟᱹᱭ ᱢᱮᱱᱟᱢ ᱛᱟᱵᱚᱱ ᱠᱷᱟᱱ ᱞᱟᱹᱭ ᱛᱟᱵᱚᱱ ᱢᱮ᱾ ᱵᱤᱦᱟᱨ ᱫᱤᱥᱚᱢ ᱵᱞᱚᱜ, ᱢᱟ ᱡᱚᱦᱟᱨ ᱫᱟ᱾ ᱦᱮᱸ, ᱡᱚᱦᱟᱨ ᱜᱮ, ᱟᱭᱢᱟ ᱫᱤᱱ ᱛᱟᱭᱱᱚᱢ᱾ ᱡᱚᱦᱟᱨ ᱜᱮ ᱵᱤᱦᱟᱨ ᱫᱤᱥᱚᱢ ᱵᱞᱚᱜ, ᱟᱨ ᱪᱮᱫ ᱞᱮᱠᱟ ᱢᱮᱱᱟᱢ ᱛᱟᱵᱚᱱᱟ ᱞᱟᱹᱭ ᱛᱟᱵᱚᱱ ᱢᱮ᱾ ᱟᱨ ᱢᱟᱱᱰᱤ ᱫᱤ ᱚᱯᱷᱤᱥᱤᱭᱟᱞ ᱢᱮᱱᱟᱢ ᱛᱟᱵᱚᱱ ᱠᱷᱟᱱ ᱠᱚᱢᱮᱱᱴ ᱛᱟᱵᱚᱱ ᱢᱮ᱾ ᱟᱨ ᱟᱢᱟᱜ ᱨᱮ ᱡᱚᱛᱚ ᱜᱩᱞᱟᱹ ᱵᱟᱡᱮ ᱠᱚ ᱠᱚᱢᱮᱱᱴ ᱫᱟ, ᱟᱞᱮ ᱠᱚᱣᱟᱜ ᱞᱟᱭᱤᱵᱷ ᱨᱮ ᱢᱮᱛᱟ ᱠᱚᱢ ᱥᱮ ᱩᱱᱠᱩ ᱵᱟᱡᱮ ᱠᱚ ᱠᱚᱢᱮᱱᱴ ᱢᱟ ᱢᱤᱫ ᱫᱷᱟᱣ, ᱚᱠᱟ ᱟᱭᱰᱤ ᱠᱷᱚᱱᱟᱜ ᱦᱤᱡᱩᱜ ᱠᱟᱱᱟ ᱦᱟᱸᱜ, ᱟᱞᱮ ᱦᱚᱸᱞᱮ ᱧᱮᱞ ᱠᱚᱣᱟ ᱪᱮᱫᱠᱟᱱ ᱟᱭᱰᱤ ᱠᱷᱚᱱᱟᱜ ᱦᱤᱡᱩᱜ ᱠᱟᱱᱟ ᱵᱟᱡᱮ ᱠᱚᱢᱮᱱᱴ᱾ ᱟᱞᱚᱢ ᱵᱚᱛᱚᱨᱚᱜᱼᱟ, ᱥᱟᱶᱨᱮ ᱟᱞᱮ ᱢᱮᱱᱟᱜ ᱞᱮᱭᱟ᱾ ᱢᱚᱡᱽ ᱜᱮ, ᱟᱢ ᱜᱮ ᱞᱟᱹᱭ ᱢᱮ᱾ ᱟᱞᱮ ᱦᱚᱸ ᱟᱹᱰᱤ ᱵᱮᱥ ᱜᱮᱭᱟᱞᱮ, ᱟᱹᱰᱤ ᱵᱮᱥ ᱜᱮᱭᱟᱞᱮ ᱟᱞᱮ ᱦᱚᱸ, ᱟᱹᱰᱤ ᱱᱟᱯᱟᱭ ᱜᱮᱭᱟᱞᱮ᱾ ᱟᱨ ᱪᱮᱫ ᱤᱧ ᱢᱮᱱ ᱛᱟᱵᱚᱱᱟ, ᱢᱟᱱᱮ ᱢᱟᱱᱰᱤ ᱫᱤ ᱚᱯᱷᱤᱥᱤᱭᱟᱞ ᱢᱮᱱᱟᱢ ᱛᱟᱵᱚᱱ ᱠᱷᱟᱱ ᱠᱟᱹᱴᱤᱡ ᱮᱢ ᱠᱚᱢᱮᱱᱴ ᱠᱮᱭᱟ, ᱟᱹᱰᱤ ᱱᱟᱯᱟᱭ ᱵᱩᱡᱷᱟᱹᱣ ᱠᱚᱜᱼᱟ᱾ ᱟᱨ ᱟᱢᱟᱜ ᱨᱮ ᱡᱚᱛᱚ ᱜᱩᱞᱟᱹ ᱵᱟᱡᱮ ᱠᱚ ᱠᱚᱢᱮᱱᱟ ᱥᱮ, ᱢᱮᱛᱟ ᱠᱚᱢ ᱥᱮ ᱟᱞᱮ ᱠᱚᱣᱟᱜ ᱞᱟᱭᱤᱵᱷ ᱨᱮᱠᱚ ᱦᱤᱡᱩᱜ ᱢᱟ᱾ ᱦᱟᱹᱠᱩ ᱤᱥᱤᱱ ᱦᱚᱠᱚ ᱠᱟᱱᱟ, ᱦᱤᱡᱩᱜ ᱯᱮ᱾ ᱚ, ᱦᱟᱹᱠᱩ ᱩᱛᱩ ᱤᱥᱤᱱᱚᱜ ᱠᱟᱱᱟ, ᱪᱟᱞᱟᱜ ᱟᱞᱮ᱾ ᱟᱪᱪᱷᱟ, ᱟᱭᱢᱟ ᱟᱭᱢᱟ ᱥᱟᱨᱦᱟᱣ᱾ ᱦᱟᱹᱠᱩ ᱤᱥᱤᱱ ᱦᱩᱭᱩᱜ ᱠᱟᱱᱟ, ᱦᱤᱡᱩᱜ ᱯᱮ᱾ ᱟᱪᱪᱷᱟ, ᱥᱟᱱᱟᱢ ᱠᱚᱜᱮ ᱵᱚᱱ ᱪᱟᱞᱟᱜᱼᱟ, ᱦᱟᱹᱠᱩᱭ ᱩᱛᱩᱭᱮᱫ ᱠᱚᱣᱟ ᱡᱷᱚᱢᱚᱞᱤ ᱥᱚᱨᱮᱱ ᱵᱞᱚᱜ᱾ ᱴᱷᱤᱠ ᱜᱮᱭᱟ, ᱥᱟᱱᱟᱢ ᱠᱚᱜᱮ ᱵᱚᱱ ᱪᱟᱞᱟᱜᱼᱟ, ᱡᱚᱢ ᱥᱟᱸᱜᱮᱭᱟᱵᱚᱱ ᱦᱟᱸᱜ᱾ ᱟᱹᱰᱤ ᱱᱮᱣᱛᱟᱭ ᱫᱚᱦᱚ ᱠᱟᱫᱟᱭ, ᱢᱟᱱᱮ ᱪᱟᱞᱟᱣ ᱛᱮᱜᱮ ᱦᱩᱭᱩᱜᱼᱟ᱾ ᱡᱩᱫᱤᱭᱳ ᱵᱷᱤᱰᱤᱭᱳ ᱠᱟᱛᱮ ᱟᱲᱟᱜ ᱛᱟᱵᱚᱱ ᱢᱮ, ᱱᱤᱭᱟᱹᱜᱤᱧ ᱢᱮᱱᱟ᱾ ᱟᱨ ᱴᱩᱰᱩ ᱵᱚᱭᱮᱢ ᱫᱟᱹᱲ ᱠᱮᱫ ᱛᱟᱵᱚᱱᱟ ᱥᱮ ᱢᱮᱱᱟᱢ ᱜᱮ ᱛᱟᱵᱚᱱᱟ ᱦᱟᱸᱜ? ᱢᱟᱱᱰᱤ ᱚᱯᱷᱤᱥᱤᱭᱟᱞ ᱦᱚᱸ ᱢᱮᱱᱟᱢ ᱜᱮᱭᱟ ᱥᱮ ᱵᱟᱝ? ᱞᱟᱹᱭ ᱛᱟᱵᱚᱱ ᱢᱮ᱾ ᱯᱟᱞᱮ ᱪᱮᱫ ᱤᱧ ᱢᱮᱱ ᱛᱟᱵᱚᱱᱟ, ᱢᱟᱱᱮ ᱩᱱᱤᱭᱟᱜ ᱵᱷᱤᱰᱤᱭᱳ ᱨᱮ ᱮᱛᱚ ᱵᱟᱡᱮ ᱠᱚ, ᱞᱟᱭᱤᱵᱷ ᱨᱮᱜᱮ ᱦᱮᱡ ᱟᱠᱟᱱᱟᱭ, ᱮᱛᱚ ᱵᱟᱡᱮ ᱠᱚ ᱠᱚᱢᱮᱱᱴ ᱛᱟᱦᱮᱸᱫ, ᱢᱟᱱᱮ ᱟᱹᱰᱤ ᱤᱧ ᱜᱮ ᱵᱟᱝ ᱴᱷᱤᱠᱤᱧ ᱵᱩᱡᱷᱟᱹᱣ ᱠᱮᱫᱟ᱾ ᱟᱫᱚᱧ ᱢᱮᱛᱟᱫᱮ ᱛᱟᱦᱮᱸᱫ, ᱤᱧ ᱫᱚ ᱤᱧᱟᱹᱜ ᱵᱷᱤᱰᱤᱭᱳ ᱞᱟᱭᱤᱵᱷ ᱨᱮ ᱦᱮᱡ ᱠᱟᱛᱮ ᱢᱮᱛᱟ ᱠᱚᱢ ᱥᱮ, ᱱᱚᱣᱟ ᱪᱮᱱᱮᱞ ᱨᱮ ᱢᱤᱫ ᱫᱷᱟᱣ ᱵᱟᱡᱮ ᱠᱚᱢᱮᱱᱴ ᱯᱮ᱾ ᱟᱫᱚ ᱟᱵᱚ ᱠᱚᱣᱟᱜ ᱨᱮᱢᱟ ᱵᱟᱠᱚ ᱠᱚᱢᱮᱱᱴ ᱵᱟᱲᱟᱭᱟ ᱥᱮ, ᱢᱤᱫ ᱫᱷᱟᱣ ᱠᱚ ᱠᱚᱢᱮᱱᱴ ᱦᱚᱪᱚᱱᱤᱡ ᱥᱮ, ᱚᱠᱟ ᱟᱭᱰᱤ ᱠᱷᱚᱱᱟᱜ ᱦᱤᱡᱩᱜ ᱠᱟᱱᱟ, ᱛᱟᱨᱯᱚᱨᱮ ᱪᱮᱫ ᱪᱤᱠᱟᱹ ᱦᱩᱭᱩᱜᱼᱟ ᱵᱷᱟᱹᱭ᱾ ᱥᱳᱥᱟᱞ ᱢᱤᱰᱤᱭᱟ ᱨᱮ ᱡᱟᱦᱟᱸᱭ ᱠᱚ ᱠᱟᱹᱢᱤᱭᱮᱫᱟ, ᱠᱚᱢ ᱡᱳᱨ ᱫᱚ ᱟᱞᱚᱯᱮ ᱢᱚᱱᱮ ᱠᱚᱣᱟ ᱡᱟᱦᱟᱸᱭ᱾ ᱟᱫᱚ ᱱᱤᱛᱚᱜ ᱢᱟ ᱪᱮᱫ ᱮᱢ ᱞᱟᱹᱭᱟ, ᱵᱟᱡᱮ ᱠᱚᱢᱮᱱᱴ ᱠᱚᱢᱟ ᱵᱟᱹᱱᱩᱜ ᱠᱚᱣᱟ, ᱟᱵᱚ ᱢᱟ ᱟᱹᱰᱤ ᱵᱮᱥ ᱦᱚᱲ ᱠᱟᱱᱟ ᱠᱚ᱾ ᱟᱞᱚᱯᱮ ᱵᱷᱟᱹᱵᱤᱛᱟ ᱡᱮ ᱥᱳᱥᱟᱞ ᱢᱤᱰᱤᱭᱟ ᱨᱮ ᱡᱟᱦᱟᱸᱭ ᱠᱚ ᱠᱟᱹᱢᱤᱭᱮᱫᱟ ᱠᱚ, ᱟᱞᱮ ᱠᱚ ᱡᱮᱢᱚᱱ, ᱟᱞᱮ ᱠᱚᱣᱟᱜ, ᱟᱢ ᱛᱟᱭᱱᱚᱢ ᱥᱮᱫ ᱫᱚ ᱪᱮᱫ ᱠᱟᱱᱟ ᱫᱟᱫᱟ? ᱚ, ᱱᱚᱣᱟ ᱫᱚ ᱦᱩᱭᱩᱜ ᱠᱟᱱᱟ, ᱞᱟᱦᱟ ᱫᱚ ᱢᱟᱹᱨᱤᱪ ᱪᱟᱨᱟ ᱠᱚ ᱜᱤᱰᱤ ᱞᱮᱫ ᱛᱟᱦᱮᱸᱫ, ᱢᱟᱱᱮ ᱟᱞᱮ ᱱᱚᱛᱮ ᱢᱟ ᱢᱟᱹᱨᱤᱪ ᱠᱚ ᱨᱚᱦᱚᱭᱟᱠᱚ, ᱚᱱᱟ ᱦᱩᱰᱤᱧ ᱪᱟᱨᱟ ᱡᱟᱦᱟᱸ, ᱚᱱᱟ ᱠᱚ ᱜᱤᱰᱤ ᱞᱮᱫ ᱛᱟᱦᱮᱸᱫ, ᱱᱚᱸᱰᱮ ᱠᱚ ᱛᱮᱭᱟᱨ ᱞᱮᱫᱟ ᱠᱚ᱾ ᱟᱫᱚ ᱚᱱᱟ ᱫᱚ ᱱᱚᱸᱰᱮ ᱠᱷᱚᱱᱟᱜ ᱫᱚᱠᱚ ᱥᱟᱦᱟ ᱠᱟᱜ ᱛᱮ ᱡᱟᱦᱟᱸ ᱴᱷᱮᱱ ᱠᱚ ᱫᱟᱨᱮ ᱦᱚᱪᱚᱭᱟᱠᱚ, ᱨᱚᱦᱚᱭᱟᱠᱚ, ᱚᱱᱟ ᱡᱟᱭᱜᱟ ᱨᱮᱠᱚ ᱤᱫᱤ ᱠᱟᱫᱟ᱾ ᱟᱫᱚ ᱱᱚᱣᱟ ᱠᱚᱫᱚ ᱚᱱᱟ ᱨᱮᱱᱟᱜ ᱤᱭᱟᱹ ᱜᱮ ᱢᱮᱱᱟᱜ ᱜᱮᱭᱟ᱾ ᱴᱩᱰᱩ ᱵᱚᱭ, ᱢᱟ ᱛᱚᱵᱮ ᱫᱟᱫᱟ, ᱵᱟᱭ ᱵᱟᱭ᱾ ᱟᱪᱪᱷᱟ, ᱟᱭᱢᱟ ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱥᱚᱢᱚᱭᱮᱢ ᱧᱟᱢ ᱛᱟᱵᱚᱱ ᱠᱷᱟᱱ ᱴᱩᱰᱩ ᱵᱚᱭ, ᱦᱤᱡᱩᱜ ᱛᱟᱵᱚᱱ ᱢᱮ᱾ ᱟᱨ ᱚᱱᱮᱢ ᱞᱟᱹᱭ ᱠᱮᱫ ᱞᱮᱠᱟ, ᱟᱞᱮ ᱠᱚ ᱥᱟᱶ ᱨᱮᱢ ᱛᱟᱦᱮᱸ ᱞᱮᱱᱠᱷᱟᱱ ᱟᱹᱰᱤ ᱵᱮᱥᱮᱢ ᱵᱩᱡᱷᱟᱹᱣᱟ᱾ ᱥᱟᱣᱱᱟ ᱥᱚᱱ, ᱚᱠᱟᱨᱮ ᱦᱟᱭ? ᱚᱠᱟᱨᱮ ᱦᱟᱭ? ᱥᱟᱣᱱᱟ ᱥᱚᱱ, ᱟᱭᱢᱟ ᱫᱤᱱ ᱛᱟᱭᱱᱚᱢ, ᱡᱚᱦᱟᱨ ᱜᱮ, ᱡᱚᱦᱟᱨ ᱜᱮ᱾ ᱥᱟᱹᱨᱤᱜᱮ ᱥᱳᱱᱟᱢᱟᱞᱟ ᱵᱞᱚᱜ, ᱟᱹᱰᱤ ᱱᱟᱯᱟᱭ ᱠᱟᱛᱷᱟᱢ ᱢᱮᱱ ᱟᱠᱟᱫᱟ᱾ ᱥᱟᱹᱨᱤᱜᱮ, ᱵᱟᱹᱧ ᱢᱮᱱ ᱠᱮᱫᱟ ᱢᱤᱫᱴᱟᱝ, ᱩᱱ ᱦᱤᱞᱳᱜ ᱟᱹᱰᱤ ᱠᱷᱟᱨᱟᱯᱤᱧ ᱵᱩᱡᱷᱟᱹᱣᱮᱫ ᱛᱟᱦᱮᱸᱫ᱾ ᱢᱟᱱᱮ ᱩᱱᱤ ᱠᱚ ᱢᱮᱱᱟᱭ ᱠᱟᱱ ᱛᱟᱦᱮᱸᱫ, ᱤᱧ ᱦᱚᱸᱧ ᱛᱟᱦᱮᱸ ᱠᱟᱱᱟ᱾ ᱟᱫᱚ ᱤᱧ ᱫᱚ ᱚᱸᱰᱮ ᱵᱟᱨ ᱵᱟᱨᱤᱧ ᱠᱚᱢᱮᱱᱴ ᱛᱟᱦᱮᱸᱫ, ᱤᱧᱟᱹᱜ ᱞᱟᱭᱤᱵᱷ ᱤᱧ ᱦᱤᱡᱩᱜᱼᱟ ᱟᱨ ᱤᱧᱟᱹᱜ ᱞᱟᱭᱤᱵᱷ ᱨᱮ ᱠᱚᱢᱮᱱᱴ ᱯᱮ᱾ ᱢᱟᱱᱮ ᱥᱟᱹᱨᱤ ᱜᱮ ᱢᱤᱫᱴᱟᱝ ᱠᱩᱲᱤ ᱦᱚᱯᱚᱱ ᱡᱩᱫᱤ ᱠᱚ ᱧᱟᱢ ᱠᱚᱣᱟ ᱥᱮ, ᱠᱚᱛᱚ ᱜᱩᱞᱳ ᱵᱟᱡᱮ ᱦᱚᱲ ᱠᱚ ᱛᱟᱦᱮᱱᱟ ᱠᱚ᱾ ᱟᱵᱚ ᱥᱟᱱᱛᱟᱲ ᱜᱮ, ᱮᱴᱟᱜ ᱡᱟᱹᱛᱤ ᱫᱚ ᱵᱟᱝ, ᱟᱵᱚ ᱥᱟᱱᱛᱟᱲ ᱜᱮ ᱱᱩᱱᱟᱹᱜ ᱵᱟᱡᱮ ᱵᱷᱟᱵᱽ ᱛᱮᱠᱚ ᱠᱚᱢᱮᱱᱮᱫ ᱛᱟᱦᱮᱸᱫ᱾ ᱟᱫᱚ ᱤᱧ ᱫᱚ ᱥᱚᱨᱟᱥᱚᱨᱤ ᱚᱸᱰᱮᱧ ᱢᱮᱱ ᱞᱮᱫ ᱛᱟᱦᱮᱸᱫ ᱡᱮ ᱤᱧ ᱞᱟᱭᱤᱵᱷ ᱤᱧ ᱦᱤᱡᱩᱜᱼᱟ, ᱟᱯᱮ ᱴᱟᱭᱤᱢ ᱮᱢ ᱯᱮ, ᱚᱠᱟ ᱴᱟᱭᱤᱢ ᱤᱧ ᱦᱤᱡᱩᱜᱼᱟ, ᱟᱯᱮᱭᱟᱜ ᱴᱟᱭᱤᱢ ᱛᱮᱜᱮᱧ ᱦᱤᱡᱩᱜᱼᱟ, ᱡᱚᱠᱷᱚᱱ ᱛᱚᱠᱷᱚᱱ, ᱧᱤᱫᱟᱹ ᱠᱷᱟᱱ ᱧᱤᱫᱟᱹᱧ ᱦᱤᱡᱩᱜᱼᱟ᱾ ᱟᱨ ᱠᱚᱢᱮᱱᱴ ᱠᱟᱛᱮ ᱧᱮᱞ ᱯᱮ ᱚᱠᱟ ᱟᱭᱰᱤ ᱠᱷᱚᱱᱟᱜ ᱦᱤᱡᱩᱜ ᱠᱟᱱᱟ᱾ ᱟᱫᱚ ᱚᱸᱰᱮ ᱢᱟ ᱠᱳᱱᱳ ᱨᱤᱯᱞᱟᱭ, ᱩᱱᱠᱩ ᱡᱟᱦᱟᱸ ᱵᱟᱡᱮ ᱠᱚ ᱢᱮᱱᱮᱫ ᱛᱟᱦᱮᱸᱫ, ᱩᱱᱠᱩ ᱨᱤᱯᱞᱟᱭ ᱢᱟ ᱵᱟᱠᱚ ᱮᱢ ᱞᱮᱫ ᱛᱟᱦᱮᱸᱫ᱾ ᱥᱟᱣᱱᱟ ᱥᱚᱱ ᱟᱹᱰᱤ ᱠᱷᱟᱛᱨᱟ ᱵᱷᱤᱰᱤᱭᱳ ᱠᱚ ᱪᱚᱢ ᱵᱮᱱᱟᱣ ᱠᱟᱜ ᱫᱚ᱾ ᱥᱟᱣᱱᱟ ᱥᱚᱱ, ᱟᱭᱢᱟ ᱟᱭᱢᱟ ᱥᱟᱨᱦᱟᱣ᱾ ᱡᱷᱚᱢᱚᱞᱤ ᱫᱤ ᱵᱞᱚᱜ ᱞᱟᱭᱤᱵᱷ ᱨᱮ ᱢᱮᱱᱟᱭ ᱪᱮ? ᱦᱮᱸ, ᱢᱮᱱᱟᱭ ᱜᱮᱭᱟ᱾ ᱵᱤᱦᱟᱨ ᱫᱤᱥᱚᱢ ᱵᱞᱚᱜ ᱥᱟᱹᱨᱤ ᱠᱚᱢᱮᱱᱮᱫ ᱜᱮᱭᱟᱭ᱾ ᱡᱷᱚᱢᱚᱞᱤ ᱥᱚᱨᱮᱱ ᱵᱞᱚᱜ ᱢᱮᱱᱟᱭ ᱜᱮ ᱛᱟᱵᱚᱱᱟ, ᱵᱤᱦᱟᱨ ᱫᱤᱥᱚᱢ ᱵᱞᱚᱜ᱾ ᱟᱨ ᱥᱟᱹᱨᱤᱜᱮ ᱚᱱᱟᱜᱮ ᱢᱤᱫᱴᱟᱝ ᱩᱱ ᱦᱤᱞᱳᱜ ᱵᱟᱡᱮᱧ ᱵᱩᱡᱷᱟᱹᱣ ᱛᱟᱦᱮᱸᱫ, ᱢᱤᱫᱴᱟᱝ ᱛᱤᱨᱞᱟᱹ ᱦᱚᱯᱚᱱ ᱧᱟᱢ ᱠᱟᱛᱮᱫ, ᱠᱩᱲᱤ ᱦᱚᱯᱚᱱ ᱧᱟᱢ ᱠᱟᱛᱮᱫ ᱡᱮ ᱵᱟᱡᱮ ᱠᱚ ᱠᱚᱢᱮᱱᱮᱫ ᱛᱟᱦᱮᱸᱫ, ᱤᱧ ᱫᱚ ᱥᱚᱨᱟᱥᱚᱨᱤᱧ ᱢᱮᱱᱟᱜ ᱠᱚᱣᱟ, ᱟᱯᱮ ᱵᱟᱡᱮ ᱡᱟᱦᱟᱸᱭ ᱯᱮ ᱠᱚᱢᱮᱱ ᱮᱫᱟ, ᱟᱯᱮ ᱞᱟᱹᱭ ᱯᱮ, ᱴᱟᱭᱤᱢ ᱞᱟᱹᱭ ᱯᱮ, ᱚᱠᱟ ᱴᱟᱭᱤᱢ ᱨᱮ ᱦᱮᱡ ᱠᱟᱛᱮᱫ ᱤᱧᱟᱹᱜ ᱵᱷᱤᱰᱤᱭᱳ ᱞᱟᱭᱤᱵᱷ ᱨᱮ ᱵᱟᱡᱮ ᱯᱮ ᱠᱚᱢᱮᱱᱟ, ᱢᱟ ᱞᱟᱹᱭ ᱯᱮ᱾ ᱤᱧ ᱢᱟ ᱚᱸᱰᱮᱧ ᱞᱟᱹᱭᱟᱫ ᱠᱚ ᱛᱟᱦᱮᱸᱫ᱾ ᱛᱟᱨᱯᱚᱨ ᱚᱠᱟ ᱟᱭᱰᱤ ᱠᱷᱚᱱᱟᱜ ᱦᱤᱡᱩᱜ ᱠᱟᱱ ᱛᱟᱦᱮᱸᱫ, ᱤᱧ ᱧᱮᱞ ᱠᱮᱭᱟ ᱤᱧᱟᱹᱜ, ᱩᱱᱤᱭᱟᱜ ᱨᱮᱢᱟ ᱫᱚᱢᱮ ᱠᱚ ᱠᱚᱢᱮᱱᱟᱭ ᱠᱟᱱ ᱛᱟᱦᱮᱸᱫ᱾ ᱟᱫᱚ ᱪᱮᱫ ᱮᱢ ᱢᱮᱛᱟ ᱠᱚᱣᱟ, ᱟᱯᱱᱟᱨ ᱠᱚᱴᱷᱮᱱ ᱢᱟ ᱦᱮᱡ ᱦᱚᱪᱚᱱᱤᱡ ᱥᱮ ᱢᱤᱫ ᱫᱷᱟᱣ, ᱪᱮᱫ ᱠᱟᱱ ᱵᱟᱡᱮ, ᱚᱠᱟ ᱟᱭᱰᱤ ᱠᱷᱚᱱᱟᱜ ᱦᱮᱡ ᱠᱚᱜᱼᱟ᱾ ᱛᱟᱨᱯᱚᱨ ᱵᱷᱟᱹᱭ, ᱱᱚᱣᱟ ᱫᱚ ᱡᱟᱦᱟᱸᱭ ᱵᱟᱡᱮ ᱠᱚ ᱠᱚᱢᱮᱱᱟ, ᱪᱮᱫ ᱤᱧ ᱢᱮᱱᱟ, ᱩᱱᱠᱩ ᱥᱟᱝᱜᱮ ᱧᱟᱯᱟᱢ ᱦᱩᱭ ᱠᱚᱜᱼᱟ ᱟᱨᱠᱤ, ᱢᱟᱱᱮ ᱚᱠᱟ ᱟᱭᱰᱤ ᱠᱷᱚᱱᱟᱜ ᱦᱮᱡ ᱠᱚᱜᱼᱟ᱾ ᱟᱨ ᱡᱟᱦᱟᱸᱭ, ᱪᱮᱫ ᱤᱧ ᱢᱮᱱ ᱛᱟᱵᱚᱱᱟ, ᱢᱟᱱᱮ ᱵᱟᱝ ᱞᱟᱹᱭ ᱜᱮ ᱵᱮᱥᱟ᱾ ᱟᱵᱚ ᱠᱚ ᱥᱟᱝ ᱢᱟ ᱵᱟᱝ ᱦᱩᱭ ᱵᱟᱲᱟ ᱟᱠᱟᱱᱟ, ᱦᱩᱭ ᱞᱮᱱᱠᱷᱟᱱ ᱢᱟᱵᱚ ᱧᱮᱞ ᱜᱮᱭᱟ ᱪᱮᱫ ᱞᱮᱠᱟ ᱠᱟᱛᱮ ᱢᱮᱱᱴᱮᱱ ᱦᱩᱭᱩᱜᱼᱟ᱾ ᱯᱷᱟᱥᱴ ᱛᱮ ᱵᱟᱠᱚ ᱢᱮᱱᱟ, ᱥᱳᱥᱟᱞ ᱢᱤᱰᱤᱭᱟ ᱨᱮ ᱡᱟᱦᱟᱸᱭ ᱠᱚ ᱠᱟᱹᱢᱤᱭᱟᱠᱚ, ᱢᱟᱱᱮ ᱠᱚᱢᱡᱳᱨ ᱫᱚ ᱟᱞᱚᱯᱮ ᱢᱚᱱᱮ ᱠᱚᱣᱟ ᱟᱨᱠᱤ, ᱢᱟᱱᱮ ᱡᱟᱦᱟᱸᱭ ᱵᱟᱡᱮ ᱠᱚ ᱠᱚᱢᱮᱱᱟ ᱟᱨᱠᱤ᱾ ᱛᱟᱨᱯᱚᱨ ᱧᱮᱞ ᱦᱩᱭ ᱠᱚᱜᱼᱟ ᱪᱮᱫ ᱞᱮᱠᱟ ᱩᱱᱤᱭᱟᱜ ᱨᱮ ᱮᱛᱚ ᱠᱷᱟᱨᱟᱯ ᱱᱤᱡᱮ ᱜᱮ ᱵᱩᱡᱷᱟᱹᱜ ᱠᱟᱱ ᱛᱟᱦᱮᱸᱫ᱾ ᱤᱧ ᱵᱷᱟᱜᱮ ᱵᱷᱟᱜᱮᱧ ᱠᱚᱢᱮᱱ ᱮᱫᱟ, ᱤᱧ ᱚᱸᱰᱮ ᱥᱚᱨᱟᱥᱚᱨᱤᱧ ᱪᱟᱪ ᱮᱫᱟ, ᱞᱟᱹᱭ ᱟᱠᱚ ᱠᱟᱱᱟ, ᱤᱧ ᱞᱟᱭᱤᱵᱷ ᱤᱧ ᱦᱤᱡᱩᱜᱼᱟ, ᱟᱯᱮ ᱢᱟ ᱴᱟᱭᱤᱢ ᱞᱟᱹᱭᱟᱹᱧ ᱯᱮ, ᱚᱠᱟ ᱴᱟᱭᱤᱢ ᱤᱧ ᱦᱤᱡᱩᱜᱼᱟ, ᱚᱱᱟ ᱴᱟᱭᱤᱢ ᱜᱮ ᱵᱟᱡᱮ ᱠᱚᱢᱮᱱ ᱠᱟᱛᱮ ᱢᱤᱫ ᱫᱷᱟᱣ ᱧᱮᱞ ᱯᱮ ᱚᱠᱟ ᱟᱭᱰᱤ ᱠᱷᱚᱱᱟᱜ ᱦᱤᱡᱩᱜ ᱠᱟᱱᱟ᱾ ᱛᱟᱨᱯᱚᱨ ᱧᱮᱞ ᱦᱩᱭ ᱠᱚᱜᱼᱟ᱾ ᱡᱷᱚᱢᱚᱞᱤ ᱥᱚᱨᱮᱱ ᱵᱞᱚᱜ, ᱯᱷᱮᱠ ᱟᱭᱰᱤ ᱠᱚ ᱵᱮᱱᱟᱣ ᱠᱟᱜᱼᱟ, ᱟᱨᱮ ᱵᱟᱡᱮ ᱠᱚᱢᱮᱱ ᱞᱟᱹᱜᱤᱫ᱾ ᱟᱪᱪᱷᱟ, ᱯᱷᱮᱠ ᱟᱭᱰᱤ ᱨᱮᱦᱚᱸ ᱢᱤᱫᱴᱟᱝ ᱤᱭᱟᱹ ᱢᱮᱱᱟᱜᱼᱟ, ᱚᱱᱟ ᱦᱚᱸ ᱠᱳᱱᱳ ᱴᱮᱱᱥᱮᱱ ᱵᱟᱹᱱᱩᱜᱼᱟ᱾ ᱯᱷᱮᱠ ᱟᱭᱰᱤ ᱚᱠᱟ ᱠᱷᱚᱱ ᱪᱮᱫ ᱞᱮᱠᱟ ᱠᱟᱛᱮ ᱵᱮᱱᱟᱣ ᱠᱟᱱᱟ ᱦᱟᱸᱜ, ᱡᱷᱚᱛᱚ ᱱᱤᱛᱚᱜ ᱵᱟᱲᱟᱭ ᱨᱮᱱᱟᱜ ᱤᱭᱟᱹ ᱢᱮᱱᱟᱜᱼᱟ, ᱠᱳᱱᱳ ᱴᱮᱱᱥᱮᱱ ᱟᱞᱚᱯᱮ ᱦᱟᱛᱟᱣ ᱛᱟᱵᱚᱱᱟ᱾ ᱟᱵᱚ ᱠᱚ ᱵᱷᱤᱛᱤᱨ ᱨᱮ ᱡᱩᱫᱤ ᱡᱟᱦᱟᱸᱭ ᱵᱟᱡᱮ ᱠᱚ ᱠᱚᱢᱮᱱᱟ, ᱯᱷᱮᱠ ᱟᱭᱰᱤ ᱨᱮᱦᱚᱸ ᱦᱟᱸᱜ ᱦᱚᱲ ᱢᱮᱱᱟᱜ ᱠᱚᱜᱮᱭᱟ, ᱢᱟᱱᱮ ᱵᱟᱹᱧ ᱞᱟᱹᱭ ᱛᱟᱵᱚᱱᱟ, ᱞᱟᱹᱭ ᱞᱮᱠᱷᱟᱱ ᱩᱱᱠᱩ ᱠᱚ ᱥᱚᱱᱛᱚᱨᱚᱜᱼᱟ ᱠᱚ᱾ ᱢᱟᱱᱮ ᱢᱳᱵᱟᱭᱤᱞ ᱠᱷᱚᱱᱟᱜ ᱜᱮᱛᱚ ᱵᱮᱱᱟᱜ ᱠᱟᱱᱟ ᱯᱷᱮᱠ ᱟᱭᱰᱤ ᱫᱚ᱾ ᱚᱱᱟ ᱠᱚᱫᱚ ᱦᱟᱸᱜ ᱥᱟᱱᱟᱢᱟᱜ ᱦᱟᱸᱜ ᱵᱟᱲᱟᱭ ᱦᱩᱭ ᱟᱠᱟᱱᱟ᱾ ᱡᱟᱦᱟᱸᱭ ᱠᱚ ᱡᱩᱫᱤ ᱟᱵᱚ ᱠᱚ ᱛᱟᱞᱟᱨᱮ ᱯᱷᱮᱠ ᱟᱭᱰᱤ ᱠᱟᱛᱮ ᱠᱚ ᱠᱚᱢᱮᱱᱴ ᱟᱵᱚᱱᱟ, ᱱᱟᱥᱮᱱᱟᱜ ᱠᱟᱹᱴᱤᱡ ᱵᱚᱱ ᱵᱟᱲᱟᱭ ᱦᱚᱪᱚ ᱵᱚᱱᱟ᱾ ᱟᱨ ᱚᱠᱟ ᱟᱭᱰᱤ, ᱡᱟᱦᱟᱸ ᱞᱮᱠᱟᱱ ᱜᱮ ᱯᱷᱮᱠ ᱟᱭᱰᱤ ᱦᱩᱭ ᱦᱚᱪᱚᱱᱤᱡ ᱥᱮ, ᱟᱞᱚᱯᱮ ᱵᱚᱛᱚᱨᱚᱜ ᱛᱟᱵᱚᱱᱟ᱾ ᱵᱤᱦᱟᱨ ᱞᱟᱭᱤᱵᱷ ᱨᱮ ᱵᱟᱹᱱᱩᱜ ᱡᱷᱚᱢᱞᱤ ᱵᱞᱚᱜ ᱫᱚ ᱵᱟᱝ ᱢᱮᱱᱟᱭ ᱜᱮᱭᱟ᱾ ᱦᱩᱸᱭ ᱛᱚ ᱯᱷᱮᱠ ᱟᱭᱰᱤ ᱠᱚ ᱵᱮᱱᱟᱣ ᱟᱠᱟᱫᱟ ᱟᱨᱮ ᱵᱟᱡᱮ ᱠᱚᱢᱮᱱᱴ ᱠᱚ ᱞᱟᱹᱜᱤᱫ᱾ ᱦᱩᱸᱭ ᱢᱮᱱᱟᱭ ᱜᱮ ᱛᱟᱵᱚᱱᱟ, ᱦᱩᱸᱭ ᱠᱚᱢᱮᱱᱴ ᱟᱠᱟᱫᱟᱭ᱾ ᱵᱤᱦᱟᱨ ᱫᱤᱥᱚᱢ ᱵᱞᱚᱜ ᱢᱮᱱᱟᱭ ᱜᱮ ᱛᱟᱵᱚᱱᱟ, ᱡᱷᱚᱢᱞᱤ ᱥᱚᱨᱮᱱ ᱵᱞᱚᱜ ᱯᱷᱮᱠ ᱟᱭᱰᱤ ᱠᱚᱠᱚ ᱦᱩᱭ ᱦᱚᱪᱚᱱᱤᱡ ᱥᱮ᱾ ᱚᱱᱟ ᱢᱟ ᱯᱷᱟᱥᱴ ᱨᱮ ᱱᱤᱛᱚᱜ ᱚᱱᱟ ᱨᱮᱱᱟᱜ ᱥᱩᱛᱨᱚ ᱧᱟᱢ ᱟᱠᱟᱱᱟ᱾ ᱟᱞᱚᱯᱮ ᱮᱴᱠᱮᱴᱚᱬᱮ ᱛᱟᱵᱚᱱᱟ, ᱚᱱᱟ ᱨᱮᱱᱟᱜ ᱡᱷᱚᱛᱚ ᱤᱭᱟᱹ ᱧᱟᱢ ᱟᱠᱟᱱᱟ᱾ ᱢᱟᱱᱮ ᱢᱳᱵᱟᱭᱤᱞ ᱠᱷᱚᱱᱟᱜ ᱜᱮᱛᱚ ᱵᱮᱱᱟᱣ ᱠᱟᱱᱟ, ᱮᱴᱟᱜ ᱠᱷᱚᱱᱟᱜ ᱢᱟ ᱵᱟᱭ ᱵᱮᱱᱟᱣ ᱠᱟᱱᱟ᱾ ᱢᱳᱵᱟᱭᱤᱞ, ᱞᱮᱯᱴᱚᱯ ᱱᱤᱭᱟᱹ ᱠᱷᱚᱱᱟᱜ ᱜᱮ ᱵᱮᱱᱟᱜᱼᱟ᱾ ᱚᱱᱟ ᱠᱷᱚᱱᱟᱜ ᱢᱟ, ᱢᱟᱱᱮ ᱪᱮᱫ ᱠᱚ ᱞᱟᱹᱭᱟ ᱠᱚ, ᱥᱮᱨᱢᱟ ᱠᱷᱚᱱᱟᱜ ᱢᱟ ᱵᱟᱭ ᱫᱚᱱ ᱪᱟᱰᱚ ᱠᱟᱱᱟᱭ᱾ ᱱᱚᱣᱟ ᱠᱷᱚᱱᱟᱜ, ᱢᱳᱵᱟᱭᱤᱞ ᱵᱟᱝᱠᱷᱟᱱ ᱞᱮᱯᱴᱚᱯ, ᱱᱤᱭᱟᱹ ᱠᱷᱚᱱᱟᱜ ᱜᱮ ᱵᱮᱱᱟᱜᱼᱟ᱾ ᱚᱱᱟ ᱠᱚᱨᱮᱱᱟᱜ ᱵᱟᱲᱟᱭ ᱦᱩᱭ ᱠᱟᱱᱟ, ᱟᱞᱚᱯᱮ ᱴᱮᱱᱥᱮᱱᱚᱜ ᱛᱟᱵᱚᱱᱟ᱾ ᱡᱟᱦᱟᱸᱭ ᱠᱚ ᱠᱚᱢᱮᱱᱴ ᱠᱷᱟᱱ ᱫᱚ ᱞᱟᱹᱭ ᱛᱟᱵᱚᱱ ᱯᱮ᱾ ᱩᱱ ᱦᱤᱞᱳᱜ ᱢᱟᱧ ᱢᱮᱛᱟᱜ ᱠᱚᱜᱮᱭᱟ, ᱩᱱᱤᱭᱟᱜ ᱨᱮ ᱡᱮ ᱵᱟᱡᱮ ᱵᱷᱟᱵᱽ ᱛᱮᱠᱚ ᱠᱚᱢᱮᱱᱴ ᱛᱟᱦᱮᱸᱫ, ᱪᱮᱫ ᱮᱢ ᱢᱮᱱ ᱮᱫᱟ, ᱵᱤᱦᱟᱨ ᱫᱤᱥᱚᱢ ᱵᱞᱚᱜ ᱢᱮᱱᱟᱭ ᱜᱮ ᱛᱟᱵᱚᱱᱟ, ᱦᱚᱸᱜᱼᱚᱭ ᱡᱷᱚᱢᱞᱤ ᱥᱚᱨᱮᱱ ᱵᱞᱚᱜ ᱢᱮᱱᱟᱭ ᱜᱮ ᱛᱟᱵᱚᱱᱟ, ᱵᱟᱭ ᱪᱟᱞᱟᱣ ᱠᱟᱱᱟ, ᱢᱮᱱᱟᱭ ᱜᱮ ᱛᱟᱵᱚᱱᱟ᱾ ᱟᱵᱚ ᱠᱚᱣᱟᱜ ᱨᱮᱢᱟ ᱵᱟᱠᱚ ᱠᱚᱢᱮᱱᱴ ᱵᱟᱲᱟ ᱟᱠᱟᱫᱟ, ᱟᱵᱚ ᱠᱚ ᱡᱚᱛᱚ ᱜᱩᱞᱟᱹ ᱢᱮᱱᱟᱜ ᱵᱚᱱᱟ, ᱵᱟᱠᱚ ᱠᱚᱢᱮᱱᱴ ᱵᱟᱲᱟ ᱟᱠᱟᱫᱟ᱾ ᱩᱱ ᱦᱤᱞᱳᱜ ᱩᱱᱤᱭᱟᱜ ᱨᱮᱜᱮ ᱠᱚ ᱠᱚᱢᱮᱱᱴ ᱛᱟᱦᱮᱸᱫ, ᱟᱹᱰᱤ ᱵᱟᱡᱮ ᱵᱟᱡᱮ ᱠᱚ ᱠᱚᱢᱮᱱᱴ ᱛᱟᱦᱮᱸᱫ᱾ ᱤᱧ ᱢᱮᱛᱟᱜ ᱠᱚ ᱛᱟᱦᱮᱸᱫ ᱡᱮ ᱤᱧ ᱦᱚᱸ ᱞᱟᱭᱤᱵᱷ ᱤᱧ ᱦᱤᱡᱩᱜᱼᱟ, ᱛᱟᱦᱚᱞᱮ ᱤᱧᱟᱹᱜ ᱨᱮ ᱢᱤᱫ ᱫᱷᱟᱣ ᱠᱚᱢᱮᱱᱴ ᱯᱮ᱾ ᱵᱟᱦ, ᱟᱫᱚ ᱵᱟᱠᱚ ᱠᱚᱢᱮᱱᱴ, ᱟᱵᱚ ᱠᱚᱣᱟᱜ ᱨᱮᱢᱟ ᱵᱟᱠᱚ ᱦᱤᱡᱩᱜᱼᱟ, ᱦᱮᱡ ᱦᱚᱪᱚᱱᱤᱡ ᱠᱚᱥᱮ᱾ ᱟᱵᱚ ᱢᱟ ᱡᱷᱚᱛᱚ ᱨᱚᱠᱚᱢ ᱠᱟᱛᱮ ᱜᱮ ᱦᱟᱸᱜ ᱠᱷᱟᱡ ᱵᱚᱰᱟᱨ ᱨᱮᱱ ᱦᱟᱹᱱᱠᱩ ᱪᱤᱞᱤ ᱠᱚ ᱢᱮᱛᱟ ᱠᱚᱣᱟ, ᱦᱟᱹᱱᱠᱩ ᱢᱤᱞᱤᱴᱟᱨᱤ ᱞᱮᱠᱟ ᱯᱩᱨᱟᱹ ᱨᱮᱰᱤ ᱨᱮᱜᱮ ᱢᱮᱱᱟᱜ ᱵᱚᱱᱟ᱾ ᱯᱳᱭᱞᱳ ᱯᱷᱟᱥᱴ ᱱᱮᱜᱮᱴᱤᱵᱷ ᱯᱚᱭᱮᱱᱴ ᱨᱮ, ᱱᱮᱜᱮᱴᱤᱵᱷᱤᱴᱤ ᱨᱮᱱᱟᱜ ᱜᱮ ᱯᱳᱭᱞᱳ ᱯᱷᱟᱥᱴ ᱪᱤᱱᱛᱟᱹ ᱵᱟᱲᱟ, ᱛᱟᱨᱯᱚᱨ ᱯᱚᱡᱮᱴᱤᱵᱷ᱾ ᱵᱟᱠᱚ ᱞᱟᱹᱭᱟ ᱠᱚ, ᱯᱳᱭᱞᱳ ᱢᱟᱱᱮ ᱠᱷᱟᱨᱟᱯ ᱤᱫᱤ ᱠᱟᱛᱮ ᱜᱮ ᱯᱷᱟᱥᱴᱮ ᱪᱤᱱᱛᱟᱹᱭ ᱢᱮ, ᱱᱚᱣᱟ ᱨᱮᱱᱟᱜ ᱠᱷᱟᱨᱟᱯ ᱪᱮᱫ ᱦᱩᱭ ᱫᱟᱲᱮᱭᱟᱜᱼᱟ, ᱦᱟᱯᱮᱱ ᱫᱤᱱ ᱡᱩᱫᱤ ᱱᱚᱣᱟ ᱦᱩᱭᱩᱜ ᱠᱷᱟᱱ ᱱᱚᱣᱟ ᱨᱮᱱᱟᱜ ᱥᱴᱮᱯ ᱪᱮᱫ ᱦᱩᱭ ᱫᱟᱲᱮᱭᱟᱜᱼᱟ᱾ ᱡᱮᱢᱚᱱ ᱟᱵᱚ ᱠᱚᱣᱟᱜ ᱨᱮ ᱡᱩᱫᱤ ᱠᱚ ᱢᱮᱱᱟ ᱠᱚ ᱵᱟᱡᱮ ᱠᱚ, ᱱᱚᱣᱟ ᱨᱮᱱᱟᱜ ᱵᱤᱠᱚᱞᱯᱚ ᱪᱮᱫ ᱦᱩᱭ ᱫᱟᱲᱮᱭᱟᱜᱼᱟ, ᱱᱚᱣᱟ ᱠᱚᱫᱚ ᱦᱟᱸᱜ ᱵᱟᱵᱚᱱ ᱞᱟᱹᱭᱟᱵᱚᱱ, ᱚᱱᱛᱮ ᱢᱟ ᱥᱤᱠᱨᱮᱴ ᱜᱮᱵᱚ ᱫᱚᱦᱚ ᱠᱟᱜ ᱜᱮ᱾ ᱡᱚᱠᱷᱚᱱ ᱥᱚᱢᱚᱭ ᱦᱩᱭᱩᱜᱼᱟ ᱛᱚᱠᱷᱚᱱ ᱜᱮᱵᱚᱱ ᱧᱮᱞᱟ ᱦᱟᱸᱜ᱾ ᱟᱫᱚ ᱵᱟᱝ, ᱟᱵᱚ ᱠᱚᱣᱟᱜ ᱨᱮᱫᱚ ᱵᱟᱠᱚ ᱦᱮᱡ ᱵᱟᱲᱟ ᱟᱠᱟᱱᱟ᱾ ᱟᱫᱚ ᱱᱤᱭᱟᱹᱜᱤᱧ ᱢᱮᱱ ᱟᱠᱚᱣᱟ ᱡᱮ ᱢᱤᱫᱴᱟᱝ ᱟᱵᱚ ᱠᱚᱨᱮᱱ ᱜᱮ ᱥᱟᱱᱛᱟᱲ ᱠᱩᱲᱤ ᱦᱚᱯᱚᱱ ᱠᱟᱱᱟ ᱠᱚ, ᱟᱫᱚ ᱵᱟᱡᱮ ᱠᱚᱢᱮᱱᱴ ᱠᱟᱛᱮ ᱢᱟ ᱪᱮᱫ ᱦᱩᱭᱩᱜᱼᱟ? ᱟᱵᱚ ᱥᱟᱱᱛᱟᱲ ᱜᱮᱯᱮ ᱠᱚᱢᱮᱱᱴ ᱛᱟᱵᱚᱱᱟ, ᱢᱟᱱᱮ ᱵᱟᱝ ᱠᱚᱢᱮᱱᱴ ᱜᱮ ᱵᱮᱥᱟ᱾ ᱡᱟᱦᱟᱸᱭ ᱡᱩᱫᱤ ᱤᱪᱪᱷᱩᱠ ᱢᱮᱱᱟᱜ ᱛᱟᱭ ᱠᱷᱟᱱ ᱫᱚ, ᱵᱟᱡᱮ ᱵᱟᱭ ᱠᱟᱹᱢᱤᱭᱮᱫ ᱠᱷᱟᱱ ᱫᱚ, ᱵᱟᱡᱮ ᱵᱟᱭ ᱪᱚᱨᱤᱛᱨᱚ ᱵᱟᱭ ᱫᱮᱠᱷᱟᱣᱮᱫ ᱛᱟᱭ ᱠᱷᱟᱱ ᱫᱚ, ᱚᱸᱰᱮ ᱫᱚ ᱵᱟᱡᱮ ᱫᱚ ᱟᱞᱚᱢ ᱠᱚᱢᱮᱱᱟᱭᱟ᱾ ᱩᱛᱥᱟᱦᱚ ᱮᱢᱟᱭ ᱢᱮ, ᱞᱟᱦᱟ ᱥᱮᱫ ᱞᱟᱦᱟ ᱨᱮᱭᱟᱜ ᱢᱤᱫᱴᱟᱝ ᱵᱷᱟᱜᱮ ᱢᱤᱫᱴᱟᱝ ᱤᱭᱟᱹ ᱦᱩᱫᱤᱥ ᱮᱢᱟᱭ ᱢᱮ᱾ ᱡᱩᱫᱤ ᱠᱷᱟᱨᱟᱯ ᱡᱤᱱᱤᱥ ᱨᱮ ᱵᱟᱹᱱᱩᱜ ᱮ ᱠᱷᱟᱱ, ᱟᱢ ᱩᱱᱤ ᱞᱟᱦᱟ ᱥᱮᱫ ᱞᱟᱦᱟ ᱨᱮᱭᱟᱜ ᱜᱮ ᱢᱤᱫᱴᱟᱝ ᱪᱮᱫ ᱠᱚ ᱥᱟᱯᱳᱨᱴ ᱮᱢᱟᱭ ᱢᱮ᱾ ᱫᱚ ᱠᱷᱟᱨᱟᱯ ᱠᱷᱟᱨᱟᱯ ᱠᱚ ᱠᱚᱢᱮᱱᱴ ᱟᱭ ᱠᱟᱱᱟ᱾ ᱡᱷᱚᱢᱚᱞᱤ ᱥᱚᱨᱮᱱ ᱵᱞᱚᱜ ᱫᱚ ᱠᱷᱟᱨᱟᱯ ᱠᱷᱟᱨᱟᱯ ᱠᱚ, ᱵᱟᱝ, ᱩᱱᱤ ᱫᱚ ᱵᱟᱝ, ᱩᱱᱤ ᱫᱚ ᱵᱟᱝ, ᱦᱟᱹᱱᱤ ᱢᱤᱫᱴᱟᱝ ᱢᱟᱱᱰᱤᱫᱤ ᱚᱯᱷᱤᱥᱤᱭᱟᱞ ᱢᱤᱫᱴᱟᱝ ᱪᱮᱱᱮᱞ ᱛᱟᱦᱮᱸ ᱠᱟᱱᱟ, ᱦᱮᱡ ᱞᱮᱱ ᱛᱟᱵᱚᱱᱟᱭ ᱠᱤᱪᱷᱩ ᱠᱷᱚᱱ ᱢᱟᱲᱟᱝ ᱨᱮ, ᱩᱱᱤᱭᱟᱜ ᱪᱮᱱᱮᱞ ᱨᱮᱜᱮ ᱞᱟᱭᱤᱵᱷ ᱨᱮ ᱦᱮᱡ ᱞᱮᱱᱟᱭ, ᱵᱟᱡᱮ ᱵᱟᱡᱮ ᱠᱚ ᱠᱚᱢᱮᱱᱴ ᱟᱭ ᱠᱟᱱ ᱛᱟᱦᱮᱸᱫ᱾ ᱡᱷᱚᱢᱚᱞᱤ ᱥᱚᱨᱮᱱ ᱢᱟ ᱟᱹᱰᱤ ᱵᱮᱥᱟᱱ, ᱩᱱᱤ ᱢᱟ ᱮᱠᱞᱟ ᱛᱮᱜᱮ ᱦᱟᱸᱜ ᱮ ᱥᱟᱢᱴᱟᱣ ᱜᱚᱫ ᱠᱟᱠᱚᱣᱟᱭ᱾ ᱟᱨ ᱟᱵᱚ ᱠᱚᱢᱟ ᱢᱮᱱᱟᱜ ᱵᱚᱱ ᱜᱮᱭᱟ, ᱱᱩᱠᱩ ᱠᱚ ᱟᱵᱚ ᱠᱚᱨᱮᱱ ᱜᱟᱛᱮ ᱠᱚᱫᱚ ᱵᱟᱠᱚ ᱠᱚᱢᱮᱱᱴ ᱟᱠᱟᱫ ᱠᱚᱣᱟ᱾ ᱢᱤᱫᱴᱟᱝ ᱱᱟᱣᱟ ᱜᱟᱛᱮ ᱢᱤᱫᱴᱟᱝ ᱡᱚᱲᱟᱣ ᱟᱠᱟᱱ ᱛᱟᱵᱚᱱᱟᱭ, ᱯᱟᱞᱮ ᱫᱟᱹᱲ ᱠᱮᱫᱟᱭ᱾ ᱢᱟᱱᱰᱤᱫᱤ ᱚᱯᱷᱤᱥᱤᱭᱟᱞ ᱢᱮᱱᱛᱮ ᱪᱮᱱᱮᱞ, ᱩᱱᱤᱭᱟᱜ ᱪᱮᱱᱮᱞ ᱨᱮ ᱢᱤᱫ ᱫᱤᱱ ᱞᱟᱭᱤᱵᱷ ᱨᱤᱧ ᱪᱟᱞᱟᱣ ᱞᱮᱱᱟ᱾ ᱢᱟᱱᱮ ᱟᱹᱰᱤ ᱵᱟᱡᱮ ᱵᱟᱡᱮ ᱠᱚ ᱠᱚᱢᱮᱱᱴ ᱮᱫ ᱛᱟᱦᱮᱸᱫ᱾ ᱟᱫᱚ ᱚᱸᱰᱮᱧ ᱢᱮᱛᱟᱫ ᱠᱚ ᱛᱟᱦᱮᱸᱫ ᱡᱮ ᱤᱧᱟᱹᱜ ᱪᱮᱱᱮᱞ ᱨᱮ ᱦᱮᱡ ᱠᱟᱛᱮ ᱢᱤᱫ ᱫᱷᱟᱣ ᱠᱚᱢᱮᱱᱴ ᱯᱮᱥᱮ, ᱟᱨ ᱚᱠᱟ ᱴᱟᱭᱤᱢ ᱨᱮᱯᱮ ᱞᱟᱭᱤᱵᱷ ᱤᱧ ᱦᱤᱡᱩᱜᱼᱟ, ᱚᱱᱟ ᱴᱟᱭᱤᱢ ᱨᱮᱜᱮᱧ ᱦᱤᱡᱩᱜᱼᱟ, ᱟᱯᱮ ᱴᱟᱭᱤᱢ ᱯᱷᱤᱠᱥ ᱯᱮ᱾ ᱟᱨ ᱚᱸᱰᱮ ᱢᱟ ᱨᱤᱯᱞᱟᱭ ᱪᱮᱫ ᱦᱚᱸ ᱵᱟᱠᱚ ᱮᱢ ᱞᱮᱫᱟ ᱠᱚ᱾ ᱟᱨ ᱩᱱᱤ ᱢᱟᱱᱰᱤᱫᱤ ᱚᱯᱷᱤᱥᱤᱭᱟᱞ ᱡᱟᱦᱟᱸᱭ ᱛᱟᱦᱮᱸ ᱠᱟᱱᱟ, ᱩᱱᱤᱧ ᱢᱮᱛᱟ ᱫᱮᱭᱟ ᱡᱮ ᱤᱧᱟᱹᱜ ᱪᱮᱱᱮᱞ ᱨᱮ ᱢᱮᱛᱟ ᱠᱚᱢ ᱦᱮᱡ, ᱞᱟᱭᱤᱵᱷ ᱤᱧ ᱦᱤᱡᱩᱜᱼᱟ ᱟᱨ ᱵᱟᱡᱮ ᱠᱚᱢᱮᱱᱴ ᱞᱟᱹᱜᱤᱫ᱾ ᱡᱷᱚᱢᱚᱞᱤ ᱥᱚᱨᱮᱱᱟᱜ ᱠᱷᱟᱨᱟᱯ ᱵᱟᱝ, ᱩᱱᱤᱭᱟᱜ ᱨᱮᱫᱚ ᱵᱟᱝ᱾ ᱪᱚ, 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 ᱤᱫᱤ ᱠᱚᱢ, ᱤᱫᱤ ᱠᱚᱢ, ᱯᱚᱨᱮᱧ ᱪᱟᱞᱟᱜ ᱠᱟᱱᱟ᱾ ᱢᱮᱨᱚᱢ ᱠᱚᱞᱮ ᱤᱫᱤ ᱠᱚ ᱞᱟᱹᱜᱤᱫ ᱦᱮᱡ ᱟᱠᱟᱱ ᱛᱟᱵᱚᱱᱟᱭ ᱱᱚᱜᱼᱚᱭ᱾ ᱫᱮᱞᱟ᱾ ᱞᱟᱹᱭᱟᱫ ᱢᱮ ᱫᱚᱠᱚ 4 ᱵᱟᱡᱮ᱾ 4 ᱵᱟᱡᱮ ᱠᱷᱚᱱᱟᱜ ᱜᱟᱞᱢᱟᱨᱟᱣ ᱜᱟᱞᱢᱟᱨᱟᱣ ᱛᱮ ᱟᱹᱰᱤ ᱜᱟᱱ ᱠᱟᱛᱷᱟ ᱤᱫᱤᱭᱮᱱᱟ᱾ 4, 4:30 ᱨᱮ ᱵᱚᱱᱫᱚᱭ ᱛᱟᱢ᱾ ᱟᱫᱚ ᱦᱚᱲ ᱠᱚᱦᱚᱸ ᱢᱮᱱᱟᱜ ᱠᱚᱜᱮᱭᱟ, ᱠᱚᱢᱮᱱᱴ ᱠᱚ ᱱᱟᱣᱟ ᱱᱟᱣᱟ ᱦᱚᱲ ᱠᱚᱠᱚ ᱦᱤᱡᱩᱜ ᱠᱟᱱᱟ ᱦᱟᱸᱜ, ᱱᱩᱠᱩ ᱥᱟᱶ ᱨᱚᱯᱚᱲ ᱨᱚᱯᱚᱲ ᱛᱮᱜᱮ᱾ ᱟᱨ ᱱᱚᱛᱮ ᱢᱮᱨᱚᱢ ᱞᱮ ᱤᱫᱤ ᱠᱚ ᱞᱟᱹᱜᱤᱫ, ᱪᱮᱫ ᱤᱧ ᱢᱮᱱᱟ, ᱱᱚᱛᱮ ᱞᱮ ᱦᱮᱡ ᱟᱠᱟᱱᱟ᱾ ᱱᱚᱛᱮ ᱨᱮ ᱢᱟᱨᱟᱝ ᱦᱤᱞᱤ ᱢᱮᱱᱟᱭ ᱛᱟᱵᱚᱱᱟ, ᱦᱩᱸᱜᱼᱩᱭ ᱦᱟᱯᱮ ᱟᱹᱱᱤ, ᱟᱨ ᱱᱩᱭ ᱫᱚ ᱦᱤᱞᱤ ᱠᱟᱱ ᱛᱟᱵᱚᱱᱟᱭ᱾ ᱟᱨ ᱚᱠᱚᱭ ᱠᱚ ᱠᱚᱢᱮᱱᱴ ᱮᱫᱟ ᱵᱤᱦᱟᱨ ᱫᱤᱥᱚᱢ? ᱟᱨᱮ ᱤᱧ ᱫᱚ ᱡᱷᱚᱢᱚᱞᱤ, ᱡᱷᱚᱢᱚᱞᱤ ᱫᱚ ᱵᱟᱝ᱾ ᱪᱚᱞᱚ, ᱪᱚᱞᱚ᱾ ᱢᱚᱱᱟ ᱵᱮᱨᱮᱫ ᱟᱠᱟᱱᱟ, ᱵᱮᱨᱮᱫ ᱟᱠᱟᱱᱟ᱾ ᱡᱚᱦᱟᱨ ᱜᱮ ᱦᱤᱞᱤ᱾ ᱦᱮᱸ, ᱡᱚᱦᱟᱨ ᱜᱮ, ᱫᱟᱹᱲ ᱠᱮᱫ ᱛᱟᱵᱚᱱᱟᱭ ᱦᱟᱹᱱᱤ᱾ ᱦᱟᱹᱱᱤ ᱦᱟᱱᱛᱮ ᱪᱟᱞᱟᱣ ᱤᱫᱤᱭᱮᱱ ᱛᱟᱵᱚᱱᱟᱭ᱾ ᱱᱤᱛᱚᱜ ᱫᱚ ᱵᱟᱭ ᱨᱚᱯᱚᱲᱟᱭ ᱢᱮᱱᱫᱟᱭ᱾ ᱚᱠᱚᱭ ᱠᱚ ᱠᱚᱢᱮᱱᱴ ᱮᱫᱟ ᱵᱤᱦᱟᱨ ᱫᱤᱥᱚᱢ? ᱟᱨᱮ ᱤᱧ ᱫᱚ ᱡᱷᱚᱢᱚᱞᱤ, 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 ᱡᱷᱚᱢᱚᱞᱤ ᱫᱚ ᱵᱟᱝ᱾ ᱵᱟᱝ, ᱩᱱᱤᱭᱟᱜ ᱨᱮᱦᱚᱸ ᱵᱟᱠᱚ ᱠᱚᱢᱮᱱᱴ ᱟᱠᱟᱫᱟ᱾ ᱡᱚᱦᱟᱨ ᱜᱮ, ᱡᱚᱦᱟᱨ ᱜᱮ᱾ ᱦᱟᱹᱱᱤ ᱦᱟᱱᱛᱮ ᱫᱟᱹᱲ ᱠᱮᱫᱟᱭ ᱢᱮᱨᱚᱢᱮ ᱤᱫᱤ ᱠᱚ ᱞᱟᱹᱜᱤᱫ, ᱟᱨ ᱵᱤᱴᱤ ᱢᱟᱭ ᱡᱟᱹᱯᱤᱫ ᱞᱮᱫ ᱛᱟᱦᱮᱸᱫ ᱮᱵᱷᱮᱱ ᱱᱟᱭ ᱵᱟᱝ? ᱮᱵᱷᱮᱱ ᱟᱠᱟᱱᱟᱭ ᱪᱮᱫ ᱪᱚᱝ᱾ ᱟᱨ ᱢᱮᱨᱚᱢ ᱠᱚᱠᱤᱱ ᱤᱫᱤ ᱠᱚ ᱞᱟᱹᱜᱤᱫ, ᱦᱟᱹᱱᱤ ᱦᱟᱱᱛᱮ ᱨᱮ ᱧᱮᱞᱚᱜ ᱠᱟᱱᱟᱭ, ᱦᱟᱹᱱᱤ ᱟᱹᱰᱤ ᱦᱚᱯᱚᱱ ᱦᱚᱯᱚᱱᱮ ᱧᱮᱞᱚᱜ ᱠᱟᱱᱟᱭ, ᱩᱱ ᱢᱟᱨᱟᱝ ᱦᱚᱲ᱾ ᱦᱟᱹᱱᱤ ᱦᱟᱱᱛᱮ ᱨᱮ᱾ ᱟᱵᱚ ᱠᱚᱣᱟᱜ ᱨᱮᱫᱚ ᱵᱟᱠᱚ ᱠᱚᱢᱮᱱᱟ, ᱩᱱᱟᱹᱜ ᱥᱟᱦᱚᱥ ᱵᱟᱹᱱᱩᱜ ᱛᱟᱠᱚᱣᱟ᱾ ᱟᱨ ᱠᱚᱢᱮᱱ ᱪᱩᱱᱤᱡ ᱠᱚᱥᱮ ᱟᱞᱚᱯᱮ ᱵᱚᱛᱚᱨᱚᱜ ᱛᱟᱵᱚᱱᱟ᱾ ᱟᱵᱚ ᱠᱚᱣᱟᱜ ᱨᱮᱫᱚ ᱵᱟᱠᱚ ᱠᱚᱢᱮᱱᱟ᱾ ᱟᱥᱚᱞᱮ ᱱᱟᱣᱟ ᱱᱟᱣᱟ ᱦᱚᱲ ᱡᱟᱦᱟᱸᱭ ᱠᱚ ᱧᱟᱢ ᱠᱚᱣᱟ ᱥᱮ, ᱵᱟᱹᱦᱩ ᱫᱚᱭ ᱫᱟᱹᱲ ᱠᱮᱫᱟ᱾ ᱦᱮᱸ, ᱵᱟᱹᱦᱩ ᱫᱚ ᱦᱟᱱᱮ ᱢᱮᱨᱚᱢ ᱠᱚᱭ ᱤᱫᱤ ᱠᱚ ᱞᱟᱹᱜᱤᱫ, ᱟᱨ ᱢᱮᱨᱚᱢ ᱦᱟᱹᱱᱤ ᱦᱟᱱᱛᱮ ᱨᱮ, ᱦᱟᱯᱮ ᱦᱟᱯᱮᱧ ᱩᱫᱩᱜ ᱟᱵᱚᱱ ᱜᱮ᱾ ᱦᱟᱹᱱᱤ ᱩᱱᱤ ᱢᱤᱫᱴᱟᱝ ᱦᱮᱸᱫᱮ ᱢᱮᱨᱚᱢ, ᱟᱨ ᱵᱟᱹᱦᱩ ᱢᱤᱫᱴᱟᱝ ᱮ ᱥᱟᱵ ᱠᱟᱫᱮᱭᱟ ᱦᱟᱹᱱᱤ ᱦᱟᱱᱛᱮ ᱨᱮ, ᱦᱟᱹᱱᱤ ᱥᱟᱵ ᱟᱹᱜᱩᱭᱮ ᱠᱟᱱᱟᱭ᱾ ᱟᱨ ᱱᱤᱛᱚᱜ ᱢᱟ ᱵᱮᱲᱟ ᱢᱟᱭ ᱦᱟᱹᱥᱩᱨ ᱩᱛᱟᱹᱨ ᱟᱠᱟᱱᱟᱭ᱾ ᱚᱱᱟ ᱦᱚᱛᱮᱡ ᱛᱮ ᱞᱟᱹᱭᱫᱟᱭ, "ᱟᱹᱴᱩ ᱯᱟᱹᱴᱩ ᱵᱟᱢ ᱵᱚᱱᱫᱚ ᱠᱟᱫᱟ ᱮᱠᱷᱚᱱ ᱦᱚᱸ?" ᱟᱫᱚᱧ ᱢᱮᱛᱟᱭ ᱠᱟᱱᱟ, "ᱦᱟᱯᱮ, ᱦᱚᱲ ᱠᱚᱠᱚ ᱡᱚᱲᱟᱣ ᱤᱫᱤᱭᱮᱱᱟ, ᱨᱚᱯᱚᱲ ᱦᱩᱭᱩᱜ ᱠᱟᱱᱟ ᱟᱹᱰᱤ ᱜᱟᱱ ᱜᱮ᱾" ᱟᱨ ᱩᱱᱤ ᱚᱱᱛᱮ ᱨᱮ ᱢᱮᱱᱟᱭ ᱛᱟᱵᱚᱱᱟ, ᱦᱟᱯᱮ ᱵᱮᱠᱜᱨᱟᱣᱩᱱᱰ ᱥᱮᱫ ᱛᱤᱧ ᱩᱫᱩᱜ ᱟᱵᱚᱱ ᱜᱮ᱾ ᱩᱱᱤ ᱚᱱᱛᱮ ᱨᱮ, ᱩᱱᱤ ᱦᱟᱱᱛᱮ ᱨᱮ ᱢᱮᱱᱟᱭ ᱛᱟᱵᱚᱱᱟ᱾ ᱵᱟᱹᱦᱩ ᱫᱚᱭ ᱫᱟᱹᱲ ᱠᱮᱫᱟ᱾ ᱦᱮᱸ, ᱱᱟᱥᱮᱱᱟᱜ ᱜᱟᱞᱢᱟᱨᱟᱣ ᱠᱟᱛᱮᱫ ᱜᱮ ᱫᱟᱹᱲ ᱠᱮᱫ ᱛᱟᱵᱚᱱᱟᱭ᱾ ᱟᱹᱰᱤ ᱜᱟᱵᱚ ᱨᱚᱯᱚᱲ ᱤᱫᱤᱭᱮᱱᱟ, ᱟᱹᱰᱤ ᱜᱟᱱ ᱜᱮ ᱦᱚᱲ ᱵᱚᱱ ᱡᱚᱲᱟᱣ ᱞᱮᱱᱟ᱾ ᱟᱭᱢᱟ ᱟᱭᱢᱟ ᱥᱟᱨᱦᱟᱣ᱾ ᱟᱨ ᱪᱮᱫ ᱤᱧ ᱢᱮᱱ ᱛᱟᱵᱚᱱᱟ, ᱱᱚᱝᱠᱟ ᱜᱮ ᱦᱟᱸᱜ ᱦᱟᱢᱮᱥᱟ ᱥᱟᱯᱳᱨᱴ ᱵᱚ ᱛᱟᱦᱮᱱ ᱢᱟ᱾ ᱟᱨ ᱱᱤᱝᱠᱟᱹ ᱜᱮ ᱛᱮᱦᱮᱧ ᱜᱮ ᱟᱹᱰᱤ ᱜᱟᱱ ᱦᱚᱲ ᱠᱚ ᱡᱚᱲᱟᱣᱮᱱ ᱛᱟᱵᱚᱱᱟ, ᱟᱵᱚᱨᱮᱱ ᱜᱟᱛᱮ ᱠᱚ᱾ ᱟᱹᱰᱤ ᱵᱮᱥᱤᱧ ᱵᱩᱡᱷᱟᱹᱣ ᱠᱮᱫᱟ, ᱟᱹᱰᱤ ᱜᱟᱱ ᱦᱚᱲ᱾ ᱟᱹᱰᱤ ᱜᱟᱱ, ᱮᱱᱛᱮ ᱨᱮᱦᱚᱸ ᱟᱹᱰᱤ ᱜᱟᱱ ᱜᱮᱠᱚ ᱛᱟᱦᱮᱸ ᱠᱟᱱᱟ᱾ ᱵᱤᱨ ᱫᱤᱥᱚᱢ ᱵᱞᱚᱜ, ᱪᱮᱫ ᱡᱷᱚᱢᱞᱤ, ᱟᱞᱮ ᱦᱚᱸ ᱥᱟᱯᱳᱨᱴ ᱟᱞᱮ ᱢᱮ᱾ ᱯᱷᱩᱞ ᱥᱟᱯᱳᱨᱴ ᱵᱤᱦᱟᱨ ᱫᱤᱥᱚᱢ ᱵᱞᱚᱜ, ᱟᱞᱮ ᱯᱟᱦᱴᱟ ᱠᱷᱚᱱᱟᱜ ᱯᱷᱩᱞ ᱥᱟᱯᱳᱨᱴ, ᱦᱟᱢᱮᱥᱟ ᱞᱟᱹᱜᱤᱫ ᱯᱷᱩᱞ ᱥᱟᱯᱳᱨᱴ᱾ ᱟᱨ ᱪᱮᱫ ᱤᱧ ᱢᱮᱱ ᱛᱟᱵᱚᱱᱟ, ᱯᱩᱨᱟᱹ ᱯᱷᱩᱞ ᱥᱟᱯᱳᱨᱴ ᱨᱮ ᱢᱮᱱᱟᱜ ᱞᱮᱭᱟ, ᱯᱷᱩᱞ ᱥᱟᱯᱳᱨᱴ᱾ ᱪᱮᱫ ᱤᱧ ᱢᱮᱱ ᱛᱟᱵᱚᱱᱟ, ᱟᱵᱚ ᱠᱚᱫᱚ ᱡᱚᱛᱚ ᱜᱩᱞᱟᱹ ᱪᱤᱱᱟᱯᱩᱨ, ᱟᱵᱚ ᱠᱚ ᱵᱟᱭᱨᱮ ᱨᱮᱦᱚᱸ ᱡᱟᱦᱟᱸᱭ ᱟᱵᱚ ᱠᱚ ᱥᱟᱞᱟᱜ ᱠᱚ ᱜᱟᱛᱮᱜ ᱟᱠᱚ, ᱤᱧ ᱛᱚ ᱦᱟᱢᱮᱥᱟ ᱡᱚᱛᱚ ᱦᱚᱲᱟᱜ ᱱᱟᱣᱟ ᱱᱟᱣᱟ ᱦᱚᱲ ᱴᱷᱮᱱ ᱞᱟᱭᱤᱵᱷ ᱤᱧ ᱪᱟᱞᱟᱣ ᱠᱟᱱᱟ, ᱠᱚᱢᱮᱱᱴ ᱠᱟᱜ ᱠᱚᱣᱟ ᱟᱹᱰᱤ ᱜᱟᱱ ᱦᱚᱲ ᱜᱮ᱾ ᱠᱤᱪᱷᱩ ᱠᱤᱪᱷᱩ ᱦᱚᱲ ᱢᱮᱱᱟᱜ ᱠᱚ ᱛᱟᱵᱚᱱᱟ, ᱢᱟᱱᱮ ᱠᱚᱢᱮᱱᱴ ᱨᱮᱱᱟᱜ ᱵᱟᱠᱚ ᱨᱤᱯᱞᱟᱭ ᱞᱟᱹᱜᱤᱫᱚᱜᱼᱟ᱾ ᱟᱵᱚ ᱠᱚᱨᱮᱱ, ᱱᱚᱣᱟ ᱟᱵᱚ ᱥᱟᱱᱛᱟᱲ ᱦᱚᱲ ᱜᱮ ᱱᱟᱣᱟ ᱞᱟᱭᱤᱵᱷ ᱠᱚ ᱪᱟᱹᱞᱩᱭᱟᱠᱚ, ᱠᱚᱢᱮᱱᱴ ᱨᱮᱱᱟᱜ ᱵᱟᱠᱚ ᱨᱤᱯᱞᱟᱭ ᱞᱟᱹᱜᱤᱫᱚᱜᱼᱟ᱾ ᱢᱟᱱᱮ ᱚᱸᱰᱮ ᱜᱮ ᱠᱟᱹᱴᱤᱡ, ᱪᱮᱫ ᱠᱚ ᱢᱮᱱᱟ ᱠᱚ, thank U ᱫᱟᱫᱟ᱾ ᱦᱮᱸ, ᱟᱭᱢᱟ ᱟᱭᱢᱟ ᱥᱟᱨᱦᱟᱣ, ᱯᱷᱩᱞ ᱥᱟᱯᱳᱨᱴ, ᱟᱞᱮ ᱯᱟᱦᱴᱟ ᱠᱷᱚᱱᱟᱜ ᱯᱷᱩᱞ ᱥᱟᱯᱳᱨᱴ ᱢᱮᱱᱟᱜᱼᱟ᱾ ᱟᱨ ᱦᱤᱞᱤ ᱫᱚᱭ ᱫᱟᱹᱲᱮᱫ ᱛᱟᱵᱚᱱᱟᱭ ᱦᱚᱸᱜᱼᱚᱭ᱾ ᱫᱟᱹᱲ ᱫᱟᱹᱧ, ᱵᱟᱹᱧ ᱨᱚᱯᱚᱲᱟ ᱱᱤᱛᱚᱜ ᱫᱚ᱾ ᱵᱟᱭ ᱨᱚᱯᱚᱲᱟ ᱩᱱᱤ᱾ ᱢᱮᱨᱚᱢ ᱠᱚ ᱤᱫᱤ ᱠᱟᱛᱮ ᱪᱟᱞᱟᱜ ᱠᱟᱱᱟᱭ ᱩᱱᱤ᱾ ᱩᱱᱤ ᱢᱮᱨᱚᱢ ᱠᱚ ᱤᱫᱤᱭᱮᱫ ᱠᱚᱣᱟ ᱩᱱᱠᱩ ᱦᱟᱱᱛᱮ᱾ ᱯᱷᱩᱞ ᱥᱟᱯᱳᱨᱴ᱾ ᱮ ᱢᱟᱭᱟ, ᱱᱚᱛᱮ ᱞᱟᱜᱟᱭᱮᱢ, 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 ᱦᱟᱹᱱᱤ ᱚᱱᱛᱮ ᱨᱮ ᱢᱤᱫᱴᱟᱝ ᱢᱮᱱᱟᱭᱟ᱾ ᱯᱷᱩᱞ ᱥᱟᱯᱳᱨᱴ ᱜᱮ, ᱠᱳᱱᱳ ᱮᱴᱠᱮᱴᱚᱬᱮ ᱵᱟᱹᱱᱩᱜᱼᱟ᱾ ᱦᱟᱢᱮᱥᱟ ᱞᱟᱹᱜᱤᱫ ᱛᱮ ᱯᱷᱩᱞ ᱥᱟᱯᱳᱨᱴ ᱢᱮᱱᱟᱜ ᱞᱮᱭᱟ᱾ ᱟᱨ ᱟᱵᱚ ᱠᱚ ᱡᱚᱛᱚ ᱜᱩᱞᱟᱹ, ᱢᱟᱱᱮ, ᱱᱤᱛᱚᱜ ᱠᱷᱚᱱᱟᱜ ᱫᱚ ᱵᱟᱝ, ᱫᱤᱱᱟᱹᱢ ᱫᱤᱱ ᱞᱟᱹᱜᱤᱫ ᱛᱮ ᱡᱟᱦᱟᱸ ᱜᱮᱵᱚ ᱧᱟᱯᱟᱢ ᱨᱚᱯᱚᱲ, ᱡᱟᱦᱟᱸ ᱞᱮᱠᱟ ᱜᱮ ᱢᱤᱫᱴᱟᱝ ᱤᱭᱩᱴᱩᱵᱽ ᱢᱟᱫᱽᱫᱷᱚᱢ ᱠᱷᱚᱱᱟᱜ ᱪᱤᱱᱟ ᱯᱚᱨᱤᱪᱤᱛᱚ ᱠᱚ ᱦᱩᱭ ᱟᱠᱟᱱ ᱛᱟᱵᱚᱱᱟ, ᱡᱷᱚᱢᱚᱞᱤ ᱥᱚᱨᱮᱱ, ᱤᱧ ᱥᱮᱫ ᱠᱷᱚᱱ ᱫᱚ ᱯᱷᱩᱞ ᱥᱟᱯᱳᱨᱴ ᱜᱮ᱾ ᱟᱞᱮ ᱫᱚ ᱡᱷᱚᱛᱚ ᱜᱮ ᱟᱞᱮ ᱥᱟᱯᱳᱨᱴ ᱠᱚᱣᱟᱞᱮ ᱯᱷᱩᱞ᱾ ᱱᱚᱜᱼᱚᱭ ᱡᱟᱦᱟᱸ ᱡᱷᱚᱢᱚᱞᱤ ᱥᱚᱨᱮᱱ ᱵᱞᱚᱜ ᱮ ᱞᱟᱹᱭ ᱠᱮᱫ ᱛᱟᱵᱚᱱᱟ, ᱟᱞᱮ ᱫᱚ ᱡᱷᱚᱛᱚ ᱠᱚ, ᱟᱵᱚ ᱠᱚᱫᱚ ᱯᱩᱨᱟᱹ ᱯᱷᱩᱞ ᱥᱟᱯᱳᱨᱴ ᱜᱮ᱾ ᱟᱞᱚᱯᱮ ᱮᱴᱠᱮᱴᱚᱬᱮᱜ ᱛᱟᱵᱚᱱᱟ ᱡᱮ ᱵᱟᱞᱮ ᱠᱚᱢᱮᱱᱴ ᱫᱟ ᱵᱷᱤᱰᱤᱭᱳ ᱠᱚᱨᱮ, ᱡᱮ ᱵᱟᱝᱞᱮ ᱥᱟᱯᱳᱨᱴ ᱨᱮ ᱵᱟᱹᱱᱩᱜ ᱞᱮᱭᱟ, ᱚᱱᱠᱟᱱ ᱠᱟᱛᱷᱟ ᱫᱚ ᱵᱟᱝ ᱠᱟᱱᱟ᱾ ᱯᱩᱨᱟᱹ ᱯᱷᱩᱞ ᱥᱟᱯᱳᱨᱴ ᱨᱮᱜᱮ᱾ ᱟᱫᱚ ᱠᱤᱪᱷᱩ ᱠᱤᱪᱷᱩ ᱥᱚᱢᱚᱭ ᱠᱚᱨᱮ ᱫᱚ ᱦᱩᱭᱩᱜ ᱠᱟᱱᱟ, ᱢᱟᱱᱮ, ᱡᱮ ᱡᱟᱨᱟᱜ ᱠᱟᱹᱢᱤ ᱵᱷᱤᱛᱤᱨ ᱨᱮᱦᱚᱸ ᱵᱚ ᱛᱟᱦᱮᱱᱟ ᱛᱚ, ᱢᱟᱱᱮ, ᱠᱤᱪᱷᱩ ᱠᱤᱪᱷᱩ ᱥᱚᱢᱚᱭ ᱠᱚᱨᱮ ᱫᱚ ᱱᱚᱜᱼᱚ ᱱᱚᱝᱠᱟ ᱦᱩᱭ ᱜᱚᱫᱚᱜ ᱛᱟᱵᱚᱱᱟ᱾ ᱟᱨ ᱢᱚᱱᱮ ᱟᱞᱚᱯᱮ ᱟᱹᱲᱤᱥ ᱛᱟᱵᱚᱱᱟ ᱡᱮ ᱤᱧ ᱵᱟᱠᱚ ᱥᱟᱯᱳᱨᱴᱤᱧ ᱠᱟᱱᱟ ᱥᱮ ᱪᱮᱫ, ᱱᱚᱝᱠᱟᱱ ᱠᱟᱛᱷᱟ ᱫᱚ ᱵᱟᱝ ᱠᱟᱱᱟ᱾ ᱦᱟᱢᱮᱥᱟ ᱞᱟᱹᱜᱤᱫ ᱛᱮ ᱯᱷᱩᱞ ᱥᱟᱯᱳᱨᱴ ᱨᱮ ᱢᱮᱱᱟᱜ ᱵᱚᱱᱟ ᱥᱟᱱᱟᱢ ᱠᱚᱜᱮ᱾ ᱟᱨ ᱟᱵᱚ ᱡᱚᱛᱚ ᱜᱩᱞᱟᱹ ᱱᱚᱜᱼᱚᱭ ᱜᱟᱛᱮ ᱠᱚ ᱢᱮᱱᱟᱜ ᱵᱚᱱᱟ ᱥᱮ, ᱱᱩᱠᱩ ᱢᱟ ᱟᱹᱰᱤ ᱵᱮᱥ ᱞᱮᱠᱟᱧ ᱵᱩᱡᱷᱟᱹᱣ ᱵᱚᱱᱟ, ᱢᱟᱱᱮ, ᱱᱩᱱᱟᱹᱜ ᱵᱮᱥᱤᱧ ᱵᱩᱡᱷᱟᱹᱣ ᱵᱚᱱᱟ ᱡᱮ ᱟᱹᱰᱤ ᱵᱮᱥ, ᱟᱹᱰᱤ ᱵᱮᱥ ᱠᱷᱚᱱᱟᱜ ᱟᱹᱰᱤ ᱵᱮᱥ, ᱢᱟᱱᱮ, ᱞᱟᱹᱭ ᱛᱮᱱᱟᱜ ᱵᱷᱟᱥᱟ ᱜᱮ ᱵᱟᱹᱱᱩᱜᱼᱟ ᱡᱮ ᱚᱠᱟ ᱵᱷᱟᱥᱟ ᱛᱮᱢ, ᱢᱟᱱᱮ, ᱚᱠᱟ ᱞᱮᱠᱟᱛᱮᱢ ᱞᱟᱹᱭ ᱞᱮᱠᱷᱟᱱ ᱢᱤᱫᱴᱟᱝ ᱱᱤᱛ ᱠᱷᱚᱱᱟᱜ ᱫᱚ ᱵᱟᱝ, ᱫᱤᱱᱟᱹᱢ ᱫᱤᱱ ᱞᱟᱹᱜᱤᱫ ᱛᱮ᱾ ᱚᱱᱮ ᱡᱮᱢᱚᱱ ᱴᱩᱰᱩ ᱵᱚᱭᱮ ᱡᱚᱲᱟᱣ ᱞᱮᱱ ᱛᱟᱵᱚᱱᱟᱭ, ᱩᱱᱤ ᱢᱟ ᱱᱟᱣᱟ ᱦᱚᱲ ᱠᱟᱱᱟᱭ, ᱩᱱᱤᱧ ᱢᱮᱛᱟ ᱫᱮᱭᱟ, ᱤᱧ ᱱᱚᱣᱟ ᱠᱚᱫᱚ ᱡᱷᱚᱛᱚ ᱪᱮᱱᱮᱞ ᱠᱟᱱ ᱛᱟᱵᱚᱱᱟ, ᱱᱚᱣᱟ ᱠᱚᱨᱮ ᱟᱢ ᱡᱚᱲᱟᱜ ᱢᱮ᱾ ᱥᱟᱹᱨᱤ ᱜᱮ ᱡᱷᱚᱢᱚᱞᱤ ᱥᱚᱨᱮᱱ, ᱵᱤᱦᱟᱨ ᱫᱤᱥᱚᱢ ᱞᱮᱫᱟᱭ, ᱥᱟᱹᱨᱤ ᱜᱮ ᱡᱷᱚᱢᱚᱞᱤ ᱥᱚᱨᱮᱱ, ᱥᱟᱹᱨᱤ ᱩᱛᱟᱹᱨ ᱜᱮ ᱯᱷᱩᱞ ᱥᱟᱯᱳᱨᱴ ᱞᱟᱹᱜᱤᱫ ᱛᱮ ᱢᱮᱱᱟᱜ ᱵᱚᱱᱟ ᱯᱩᱨᱟᱹ ᱥᱟᱱᱟᱢ ᱠᱚᱜᱮ᱾ ᱠᱳᱱᱳ ᱫᱤᱱ ᱡᱮ ᱵᱟᱝᱞᱮ ᱥᱟᱯᱳᱨᱴ, ᱡᱟᱦᱟᱱᱟᱜ ᱞᱮᱠᱟᱱᱟᱜ ᱜᱮ ᱮᱴᱠᱮᱴᱚᱬᱮ, ᱥᱟᱱᱟᱢ ᱞᱮᱠᱟᱱᱟᱜ ᱢᱤᱫᱴᱟᱝ ᱫᱤᱥ ᱦᱩᱫᱤᱥ ᱮᱢ ᱦᱩᱭ ᱠᱟᱱᱟ ᱡᱷᱚᱛᱚ ᱠᱚᱜᱮ᱾ ᱱᱚᱝᱠᱟ ᱜᱮ ᱟᱢ ᱪᱮᱫᱠᱟᱢ ᱮᱢᱟ ᱠᱚᱣᱟ, ᱟᱢ ᱦᱚᱸ ᱦᱚᱲ ᱚᱱᱠᱟ ᱠᱚ ᱮᱢᱟᱢᱟ᱾ ᱢᱟᱱᱮ ᱱᱚᱰᱮ ᱫᱚ ᱠᱳᱱᱳ, ᱤᱧ ᱫᱩᱧ ᱢᱚᱱᱮᱭᱟ ᱱᱚᱰᱮ ᱠᱳᱱᱳ ᱤᱭᱟᱹ ᱜᱮ ᱵᱟᱹᱱᱩᱜᱼᱟ, ᱢᱟᱱᱮ ᱦᱤᱸᱥᱟᱹ ᱥᱩᱭᱟᱹ ᱞᱮᱠᱟᱱᱟᱜ ᱠᱳᱱᱳ᱾ ᱟᱹᱰᱤ ᱯᱷᱟᱱᱤ ᱯᱷᱟᱱᱤ ᱦᱚᱲ ᱢᱮᱱᱟᱜ ᱵᱚᱱᱟ ᱱᱚᱰᱮ ᱠᱷᱚᱱᱟᱜ᱾ ᱡᱷᱚᱛᱚ ᱠᱷᱚᱱᱟᱜ ᱢᱤᱫᱴᱟᱝ ᱵᱮᱥ ᱵᱩᱡᱷᱟᱹᱜᱼᱟ, ᱟᱹᱰᱤ ᱯᱷᱟᱱᱤ ᱦᱚᱲ ᱢᱮᱱᱟᱜ ᱵᱚᱱᱟ᱾ ᱦᱳᱭ ᱦᱳᱭ, ᱟᱹᱰᱤ ᱯᱷᱟᱱᱤ ᱦᱚᱲ ᱢᱮᱱᱟᱜ ᱵᱚᱱᱟ᱾ ᱢᱟᱱᱮ ᱵᱤᱵᱷᱤᱱᱱᱚ ᱨᱚᱠᱚᱢ ᱠᱚᱢᱮᱱᱴ ᱠᱚᱨᱮᱢ ᱯᱟᱲᱦᱟᱣ ᱞᱮᱠᱷᱟᱱ ᱥᱮ, ᱮᱥᱴᱤ ᱫᱟᱫᱟ, ᱞᱟᱭᱤᱵᱷ ᱠᱚᱨᱮ ᱵᱚᱱ ᱥᱮᱴᱮᱨ ᱠᱟᱱᱟ, ᱱᱩᱱᱟᱹᱜ ᱢᱟᱱᱮ ᱥᱟᱨᱟ ᱜᱷᱟᱹᱲᱤ ᱠᱟᱹᱢᱤ ᱡᱟᱞᱟ ᱠᱷᱚᱱ, ᱥᱟᱨᱟ ᱜᱷᱟᱹᱲᱤ ᱠᱟᱹᱢᱤ ᱛᱟᱞᱟ ᱠᱷᱚᱱ ᱦᱮᱡ ᱠᱟᱛᱮ ᱢᱤᱫ ᱵᱮᱲᱟ ᱞᱟᱭᱤᱵᱷ ᱨᱮ ᱥᱮᱴᱮᱨ ᱠᱟᱛᱮ ᱡᱮ ᱢᱤᱫᱴᱟᱝ ᱢᱚᱱᱮ ᱤᱱᱡᱚᱭ ᱵᱩᱡᱷᱟᱹᱜᱼᱟ, ᱢᱤᱫᱴᱟᱝ ᱟᱹᱰᱤ ᱵᱮᱥ, ᱡᱟᱦᱟᱸ ᱫᱚ ᱢᱟᱱᱮ ᱞᱟᱹᱭ ᱛᱮ ᱵᱟᱹᱧ ᱵᱩᱡᱷᱟᱹᱣ ᱦᱚᱪᱚ ᱫᱟᱲᱮᱭᱟᱵᱚᱱᱟ, ᱱᱩᱱᱟᱹᱜ ᱵᱮᱥ ᱵᱩᱡᱷᱟᱹᱜᱼᱟ᱾ ᱟᱨ ᱟᱹᱰᱤ ᱢᱚᱡᱟᱱ ᱦᱚᱲ ᱠᱟᱱᱟ ᱵᱚᱱ ᱡᱚᱛᱚ ᱜᱩᱞᱟᱹ, ᱤᱧ ᱵᱟᱲᱟᱭ ᱫᱟᱲᱮᱭᱟᱜ ᱦᱩᱭ ᱠᱟᱱ ᱨᱮᱦᱚᱸ, ᱵᱷᱤᱰᱤᱭᱳ ᱢᱟᱫᱽᱫᱷᱚᱢ ᱛᱮ, ᱞᱟᱭᱤᱵᱷ ᱢᱟᱫᱽᱫᱷᱚᱢ ᱛᱮ ᱨᱚᱯᱚᱲ ᱵᱟᱲᱟ ᱦᱩᱭ ᱠᱟᱱᱟ᱾ ᱢᱟᱱᱮ ᱱᱩᱱᱟᱹᱜ ᱵᱮᱥᱟᱱ ᱦᱚᱲ, ᱢᱟᱱᱮ ᱪᱮᱫ ᱤᱧ ᱢᱮᱱᱟ, ᱥᱟᱹᱨᱤᱜᱮ ᱥᱳᱱᱟᱢᱟᱞᱟ ᱵᱞᱚᱜ ᱯᱷᱮᱢᱤᱞᱤ ᱫᱚ ᱟᱹᱰᱤ ᱢᱚᱡᱽ ᱜᱮᱭᱟ ᱠᱚ᱾ ᱦᱮᱸ, ᱚᱱᱟ ᱜᱮᱛᱚᱧ ᱢᱮᱛᱟᱭ ᱠᱟᱱᱟ, ᱟᱹᱰᱤ ᱢᱚᱡᱽ, ᱟᱹᱰᱤ ᱢᱚᱡᱽ ᱜᱮᱭᱟ ᱵᱚ ᱡᱚᱛᱚ ᱯᱷᱮᱢᱤᱞᱤ ᱜᱮ, ᱡᱚᱛᱚ ᱟᱹᱰᱤ ᱢᱚᱡᱽ᱾ ᱢᱟᱱᱮ ᱱᱩᱱᱟᱹᱜ ᱵᱮᱥ ᱴᱷᱤᱠ, ᱢᱟᱱᱮ ᱡᱚᱵᱟᱵ ᱵᱟᱹᱱᱩᱜᱼᱟ᱾ ᱱᱩᱱᱟᱹᱜ ᱵᱟᱪᱷᱟᱣ ᱵᱟᱪᱷᱟᱣ ᱛᱮ ᱢᱤᱫᱴᱟᱝ ᱤᱭᱟᱹ ᱵᱚ ᱡᱚᱲᱟᱣ ᱠᱟᱱᱟ ᱵᱚ, ᱦᱚᱲ ᱵᱚ ᱡᱚᱲᱟᱣ ᱠᱟᱱᱟ ᱵᱚ, ᱱᱤᱛ ᱠᱷᱚᱱᱟᱜ ᱫᱚ ᱵᱟᱝ, ᱟᱡ ᱯᱨᱟᱭ ᱛᱤᱱᱟᱹᱜ ᱫᱤᱱ ᱠᱷᱚᱱᱟᱜ ᱪᱚ ᱤᱧ ᱴᱷᱤᱠ ᱵᱟᱹᱧ ᱩᱭᱦᱟᱹᱨ ᱫᱟᱲᱮᱭᱟᱜ ᱠᱟᱱᱟ᱾ ᱢᱟᱱᱮ ᱡᱟᱦᱟᱸ ᱞᱮᱠᱟᱱᱟᱜ ᱚᱠᱚᱭᱟᱜ ᱫᱩᱠ ᱨᱮ ᱠᱷᱟᱱ ᱫᱚ ᱫᱩᱠ ᱨᱮ, ᱚᱠᱟ ᱞᱮᱠᱟᱱᱟᱜ ᱪᱮᱫᱠᱟ ᱫᱤᱥ ᱦᱩᱫᱤᱥ ᱮᱢ ᱦᱩᱭᱩᱜᱼᱟ, ᱦᱮᱸ, ᱡᱮ ᱪᱮᱫ ᱠᱟᱧ ᱫᱩᱠ ᱠᱟᱱᱟ, ᱡᱷᱚᱛᱚ ᱠᱚᱛᱮ ᱠᱚ ᱠᱩᱞᱤ ᱠᱮᱫᱮᱭᱟ ᱠᱚ᱾ ᱤᱧ ᱡᱩᱫᱤ ᱚᱸᱰᱮ ᱢᱤᱫᱴᱟᱝ ᱫᱩᱠ, ᱡᱮ ᱤᱧ ᱫᱚ ᱟᱹᱰᱤ ᱫᱩᱠ ᱨᱮ ᱢᱮᱱᱟᱹᱧᱟ, ᱡᱷᱚᱛᱚ ᱠᱚ ᱠᱩᱞᱤ ᱠᱤᱫᱤᱧᱟ, ᱪᱮᱫ ᱦᱩᱭ ᱟᱠᱟᱱᱟ, ᱪᱮᱫ ᱪᱤᱠᱟᱹ ᱟᱠᱟᱱᱟ, ᱡᱟᱦᱟᱱᱟᱜ ᱜᱮ ᱢᱤᱫᱴᱟᱝ, ᱱᱚᱜᱼᱚᱭ ᱡᱮ ᱢᱤᱫᱴᱟᱝ ᱠᱚᱢᱮᱱᱴ, ᱟᱹᱰᱤ ᱟᱹᱰᱤ ᱢᱚᱡᱽ ᱥᱤᱵᱤᱞ ᱜᱮ ᱨᱚᱲ ᱠᱮᱫᱟᱢ ᱡᱷᱚᱢᱚᱞᱤ ᱫᱚ᱾ ᱵᱟᱝ, ᱱᱤᱝᱠᱟᱹ ᱜᱮ ᱟᱹᱰᱤ ᱢᱚᱡᱽ, ᱟᱹᱰᱤ ᱵᱮᱥ ᱜᱮ ᱡᱷᱚᱛᱚ ᱠᱚᱜᱮ, ᱢᱟᱱᱮ ᱡᱷᱚᱛᱚ ᱦᱚᱲᱟᱜ ᱫᱩᱠ ᱨᱮᱜᱮ ᱫᱩᱠ ᱠᱟᱱᱟ ᱵᱚ, ᱡᱷᱚᱛᱚ ᱦᱚᱲᱟᱜ ᱥᱩᱠ ᱨᱮᱜᱮ ᱵᱚ ᱥᱩᱠ ᱠᱟᱱᱟ᱾ ᱢᱟᱱᱮ ᱱᱚᱣᱟ ᱜᱮᱛᱚ ᱠᱚ ᱢᱮᱛᱟᱜᱼᱟ ᱢᱤᱫᱴᱟᱝ ᱥᱟᱹᱜᱟᱹᱭ ᱨᱮᱭᱟᱜ ᱢᱤᱫᱴᱟᱝ ᱟᱹᱰᱤ ᱤᱢᱯᱚᱨᱴᱮᱱᱴ ᱡᱤᱱᱤᱥ ᱠᱟᱱᱟ᱾ ᱥᱟᱹᱜᱟᱹᱭ ᱫᱚ ᱱᱚᱝᱠᱟ ᱠᱟᱛᱮ ᱜᱮᱛᱚ ᱡᱚᱲᱟᱣ ᱛᱟᱦᱮᱱᱟ᱾ ᱢᱟᱭᱤᱠ ᱫᱚ ᱵᱚᱱᱫᱚᱭᱮᱱᱟ ᱥᱮ ᱪᱤᱠᱟᱹᱭᱮᱱᱟ? ᱵᱟᱝ, ᱢᱮᱱᱟᱜ ᱜᱮᱭᱟ᱾ ᱱᱤᱭᱟᱹ ᱜᱮ ᱢᱟᱹᱱᱢᱤ ᱡᱤᱭᱚᱱ ᱨᱮᱫᱚ ᱪᱮᱫ ᱦᱚᱸ ᱵᱟᱹᱱᱩᱜᱼᱟ, ᱴᱟᱠᱟ ᱯᱚᱭᱥᱟ ᱵᱮᱜᱚᱨ᱾ ᱢᱟᱱᱮ ᱢᱤᱫᱴᱟᱝ ᱡᱮ ᱦᱚᱸᱜᱼᱚᱭ ᱱᱤᱛᱚᱜ ᱢᱟ ᱴᱟᱠᱟ ᱯᱚᱭᱥᱟ ᱨᱮᱭᱟᱜ ᱡᱩᱫᱤ ᱠᱟᱛᱷᱟᱭᱟᱵᱚᱱ, ᱢᱟᱱᱮ ᱴᱟᱠᱟ ᱛᱟᱭᱱᱚᱢ ᱨᱮᱜᱮ ᱟᱹᱰᱤ ᱜᱟᱱ ᱫᱟᱹᱲ ᱟᱹᱪᱩᱨ ᱦᱩᱭᱩᱜ ᱠᱟᱱᱟ᱾ ᱦᱚᱲ ᱢᱟᱠᱚ ᱫᱟᱹᱲ ᱪᱟᱵᱟ ᱠᱮᱫ ᱛᱟᱵᱚᱱᱟ, ᱢᱤᱫ ᱦᱚᱲ ᱜᱮ ᱢᱮᱱᱟᱭ ᱛᱟᱵᱚᱱᱟ, ᱡᱚᱛᱚ ᱠᱚ ᱫᱟᱹᱲ ᱪᱟᱵᱟ᱾ ᱟᱹᱰᱤ ᱜᱷᱟᱹᱲᱤ ᱜᱮ ᱦᱩᱭᱱᱟ, 45 ᱢᱤᱱᱤᱴ᱾ ᱤᱧ ᱢᱟᱧ ᱵᱚᱱᱫᱚᱭᱟ ᱢᱮᱱᱛᱮ 4:30 ᱨᱮ, ᱟᱨ ᱨᱚᱯᱚᱲ ᱨᱚᱯᱚᱲ ᱛᱮ ᱚᱠᱟᱨᱮ 5ᱴᱟ ᱵᱟᱡᱟᱣᱱᱟ᱾ ᱤᱭᱟᱹᱣᱟᱜ ᱞᱟᱭᱤᱵᱷ ᱨᱮᱦᱚᱸ ᱵᱟᱹᱧ ᱥᱮᱴᱮᱨ ᱫᱟᱲᱮᱭᱟᱫᱟ᱾ ᱡᱷᱚᱢᱚᱞᱤ ᱥᱚᱨᱮᱱ ᱵᱞᱚᱜ ᱚᱸᱰᱮ ᱞᱟᱭᱤᱵᱷ, ᱤᱭᱟᱹ, ᱡᱮᱞ ᱡᱷᱟᱨᱱᱟ ᱚᱯᱷᱤᱥᱤᱭᱟᱞ ᱮ ᱞᱟᱭᱤᱵᱷ ᱠᱟᱫ ᱛᱟᱵᱚᱱᱟ, ᱚᱸᱰᱮ ᱮᱱᱟᱝ ᱧᱮᱞᱮᱫ ᱛᱟᱦᱮᱸᱫ᱾ ᱟᱨ ᱟᱠᱟᱥ ᱯᱟᱜᱽᱞᱟ ᱵᱞᱚᱜ, ᱚᱠᱚᱭᱟᱜ ᱞᱟᱭᱤᱵᱷ ᱨᱮᱦᱚᱸ ᱛᱮᱦᱮᱧ ᱫᱚ ᱵᱟᱹᱧ ᱥᱮᱴᱮᱨ ᱫᱟᱲᱮᱭᱟᱫᱟ᱾ ᱟᱹᱰᱤ ᱢᱚᱡᱽ ᱥᱤᱵᱤᱞ ᱜᱮ ᱨᱚᱲ ᱠᱮᱫᱟᱢ ᱡᱷᱚᱢᱚᱞᱤ ᱥᱚᱨᱮᱱ ᱵᱞᱚᱜ᱾ ᱵᱟᱝ, ᱡᱷᱚᱛᱚ ᱜᱮ ᱱᱤᱝᱠᱟᱹ ᱜᱮ ᱥᱩᱠ ᱥᱟᱞᱟᱜ ᱵᱚ ᱛᱟᱦᱮᱱᱟ, ᱡᱷᱚᱛᱚ ᱦᱚᱲᱟᱜ ᱥᱩᱠ ᱨᱮᱜᱮ ᱵᱚ ᱥᱩᱠᱚᱜᱼᱟ, ᱡᱷᱚᱛᱚ ᱦᱚᱲᱟᱜ ᱫᱩᱠ ᱨᱮᱜᱮ ᱵᱚ ᱥᱩᱠᱚᱜᱼᱟ ᱟᱨ ᱫᱩᱠᱚᱜᱼᱟ᱾ ᱱᱤᱭᱟᱹ ᱜᱮ ᱟᱹᱰᱤ ᱢᱟᱨᱟᱝ, ᱢᱟᱹᱱᱢᱤ ᱫᱚ ᱱᱚᱣᱟ ᱜᱮ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ᱾ ᱢᱟᱹᱱᱢᱤᱭᱟᱜ ᱜᱚᱲᱚ ᱜᱚᱯᱚᱲᱚ ᱫᱚ ᱱᱚᱣᱟ ᱜᱮ᱾ ᱟᱢᱮᱢ ᱫᱩᱠ ᱠᱟᱱ ᱠᱷᱟᱱ ᱟᱢᱟᱜ ᱫᱩᱠ ᱨᱮᱦᱚᱸ ᱤᱧ ᱫᱩᱠ ᱦᱩᱭᱩᱜ ᱛᱤᱧᱟᱹ, ᱪᱮᱫᱟᱜ ᱥᱮ ᱪᱮᱫ ᱞᱮᱠᱟᱛᱮ ᱦᱩᱭᱱᱟ᱾ ᱢᱤᱫ ᱵᱮᱲᱟ ᱡᱩᱫᱤ ᱟᱢᱟᱜ ᱤᱧ, ᱥᱟᱱᱟᱢ ᱠᱚ ᱚᱠᱟᱭᱮᱱᱟ, ᱚᱠᱟ ᱥᱮᱫ ᱪᱚᱠᱚ ᱫᱟᱹᱲ ᱪᱟᱵᱟ ᱠᱮᱫᱟ ᱠᱚ, ᱚᱠᱟ ᱥᱮᱫ ᱪᱚᱠᱚ ᱪᱟᱞᱟᱣ ᱪᱟᱵᱟᱭᱮᱱᱟ, ᱵᱟᱝ ᱠᱚ ᱠᱚᱢᱮᱱᱴ ᱫᱟ᱾ ᱟᱹᱰᱤ ᱜᱟᱱ ᱦᱚᱲ ᱜᱮᱠᱚ ᱡᱚᱲᱟᱣ ᱞᱮᱱ ᱛᱟᱦᱮᱸᱫ, ᱚᱠᱟ ᱥᱮᱫ ᱪᱚᱠᱚ ᱪᱟᱞᱟᱣ ᱪᱟᱵᱟᱭᱮᱱᱟ᱾ ᱡᱤᱭᱚᱱ ᱨᱮᱫᱚ ᱪᱮᱫ ᱦᱚᱸ ᱵᱟᱹᱱᱩᱜᱼᱟ᱾ ᱢᱤᱫᱴᱟᱝ ᱱᱟᱣᱟ ᱦᱚᱲ ᱥᱟᱞᱟᱜ ᱵᱩᱜᱤ ᱵᱟᱹᱲᱤᱡ ᱡᱩᱫᱤ ᱵᱮᱵᱚᱦᱟᱨ, ᱟᱪᱟᱨ ᱵᱮᱵᱚᱦᱟᱨ ᱡᱩᱫᱤ ᱴᱷᱤᱠ ᱥᱟᱺᱦᱤᱡ ᱵᱟᱝ ᱛᱟᱦᱮᱱᱟ ᱥᱮ, ᱢᱟᱱᱮ ᱢᱟᱹᱱᱢᱤ ᱡᱤᱭᱚᱱ ᱜᱮ ᱠᱷᱟᱨᱟᱯᱟ᱾ ᱢᱟᱹᱱᱢᱤ ᱡᱤᱭᱚᱱ ᱨᱮ ᱢᱟᱹᱱ ᱟᱛᱮᱫ ᱡᱮᱢ ᱵᱟᱧᱪᱟᱜᱼᱟ᱾ ᱤᱧ ᱡᱩᱫᱤ ᱟᱯᱮ ᱠᱚ ᱥᱟᱞᱟᱜ ᱠᱷᱟᱨᱟᱯᱤᱧ ᱵᱮᱵᱚᱦᱟᱨᱟ, ᱤᱧ ᱡᱩᱫᱤ ᱱᱚᱰᱮ ᱞᱟᱭᱤᱵᱷ ᱨᱮ ᱦᱮᱡ ᱠᱟᱛᱮ ᱩᱞᱴᱟᱹ ᱯᱟᱞᱴᱟᱧ ᱞᱟᱹᱭ ᱟᱯᱮᱭᱟ, ᱤᱧᱟᱹᱜ ᱠᱤ ᱱᱚᱣᱟᱭ ᱥᱚᱵᱷᱟᱭᱟ? ᱵᱟᱭ ᱥᱚᱵᱷᱟᱭᱟ᱾ ᱤᱧ ᱢᱟᱹᱱᱢᱤ ᱞᱮᱠᱟᱛᱮ ᱡᱩᱫᱤ ᱤᱧ ᱩᱭᱦᱟᱹᱨᱚᱜᱼᱟ ᱡᱮ ᱤᱧ ᱦᱚᱸ ᱢᱤᱫᱴᱟᱝ ᱢᱟᱹᱱᱢᱤ ᱠᱟᱹᱱᱟᱹᱧ, ᱢᱟᱹᱱᱢᱤ ᱞᱮᱠᱟ ᱛᱟᱦᱚᱞᱮ ᱟᱪᱚᱨᱚᱱ ᱦᱩᱭᱩᱜ ᱛᱤᱧᱟᱹ, ᱟᱪᱟᱨ ᱵᱮᱵᱚᱦᱟᱨ ᱦᱩᱭᱩᱜ ᱛᱤᱧᱟᱹ, ᱛᱟᱦᱚᱞᱮ ᱟᱯᱮ ᱠᱚᱣᱟᱜ ᱫᱩᱠ ᱨᱮᱦᱚᱸ ᱫᱩᱠ, ᱡᱚᱛᱚᱴᱟ ᱢᱚᱪᱟ ᱠᱟᱛᱷᱟ ᱛᱮᱦᱚᱸᱧ ᱠᱩᱞᱤ ᱢᱮᱭᱟ, ᱪᱮᱫ ᱨᱮᱢ ᱫᱩᱠ ᱠᱟᱱᱟ, ᱪᱮᱫ ᱠᱷᱟᱹᱛᱤᱨ ᱯᱮ ᱱᱚᱝᱠᱟᱭᱮᱱᱟ, ᱱᱚᱣᱟ ᱨᱮᱦᱚᱸ ᱡᱟᱦᱟᱸᱭ ᱫᱩᱠ ᱠᱟᱱᱟᱭ ᱩᱱᱤ ᱡᱩᱫᱤᱢ ᱠᱩᱞᱤᱭᱮᱭᱟ ᱥᱮ, ᱤᱱᱟᱹ ᱥᱚᱢᱚᱭ ᱨᱮᱫᱚ ᱟᱹᱰᱤ ᱤᱢᱯᱚᱨᱴᱮᱱᱴ ᱡᱤᱱᱤᱥ, ᱚᱱᱟ ᱠᱩᱞᱤ ᱨᱮᱱ ᱦᱚᱲ ᱜᱮ ᱵᱟᱝ ᱠᱚ ᱛᱟᱦᱮᱱᱟ᱾ ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱡᱮ ᱪᱮᱫ ᱠᱷᱟᱹᱛᱤᱨ ᱪᱮᱫ ᱦᱩᱭᱱᱟ, ᱪᱤᱠᱟᱹᱛᱮ ᱦᱩᱭᱱᱟ᱾ ᱱᱚᱜᱼᱚᱭ ᱡᱮ ᱢᱤᱫᱴᱟᱝ ᱠᱩᱞᱤᱭᱮᱭᱟ ᱥᱮ, ᱱᱚᱣᱟ ᱠᱩᱞᱤ ᱦᱚᱲ ᱦᱚᱸ ᱱᱤᱭᱟᱹ ᱡᱩᱜᱽ ᱨᱮ ᱵᱟᱢ ᱧᱟᱢ ᱠᱚᱣᱟ᱾ ᱪᱤᱠᱟᱹᱛᱮᱢ ᱫᱩᱠ ᱮᱱᱟ, ᱱᱚᱣᱟ ᱠᱩᱞᱤ ᱦᱚᱲ ᱦᱚᱸ ᱵᱟᱹᱱᱩᱜ ᱠᱚᱣᱟ᱾ ᱟᱹᱰᱤᱜᱟᱱ ᱴᱷᱤᱠ ᱜᱮ ᱥᱳᱱᱟᱢᱟᱞᱟ ᱵᱞᱚᱜ ᱡᱷᱟᱨᱱᱟ ᱞᱟᱭᱤᱵᱷ ᱤᱧ ᱪᱟᱞᱟᱣ ᱠᱟᱱᱟ᱾ ᱦᱮᱸ, ᱟᱭᱢᱟ ᱟᱭᱢᱟ ᱥᱟᱨᱦᱟᱣ, ᱟᱹᱰᱤ ᱜᱷᱟᱹᱲᱤᱡ ᱮᱢ ᱛᱟᱦᱮᱸᱭᱮᱱ ᱛᱟᱵᱚᱱᱟ᱾ ᱤᱧ ᱦᱚᱸ 4:30 ᱨᱮ ᱵᱚᱱᱫᱚ, 4:30 ᱵᱟᱡᱮ ᱨᱮᱜᱮ ᱵᱚᱱᱫ ᱨᱮᱭᱟᱜ ᱠᱟᱛᱷᱟ ᱛᱟᱦᱮᱸ ᱠᱟᱱᱟ, ᱛᱚ ᱨᱚᱯᱚᱲ ᱨᱚᱯᱚᱲ ᱛᱮᱜᱮ ᱟᱹᱰᱤᱜᱟᱱ 5 ᱵᱟᱡᱮ ᱦᱩᱭᱱᱟ, 5:30 ᱵᱟᱡᱮ ᱦᱩᱭᱱᱟ᱾ ᱟᱨ ᱚᱠᱚᱭ ᱠᱚ ᱞᱟᱭᱤᱵᱷ ᱨᱮ ᱢᱮᱱᱟᱜ ᱠᱚᱣᱟ, ᱡᱷᱟᱨᱱᱟ ᱢᱮᱱᱟᱭ ᱛᱟᱵᱚᱱᱟ, ᱮᱱᱟᱝ ᱢᱟᱧ ᱧᱮᱞᱮᱫ ᱛᱟᱦᱮᱸᱫ ᱱᱳᱴᱤᱯᱷᱤᱠᱮᱥᱚᱱ ᱦᱮᱡ ᱞᱮᱱᱟ, ᱡᱷᱟᱨᱱᱟ ᱢᱮᱱᱟᱭᱟ᱾ ᱟᱨ ᱤᱧ ᱦᱚᱸ ᱦᱟᱸᱜ ᱞᱟᱭᱤᱵᱷ ᱱᱚᱣᱟ ᱤᱭᱟᱹ ᱞᱟᱲᱟ ᱠᱟᱛᱮ, ᱵᱚᱱᱫ ᱠᱟᱛᱮ ᱜᱮ ᱦᱟᱸᱜ ᱤᱧ ᱪᱟᱞᱟᱜᱼᱟ, ᱢᱤᱫ ᱜᱷᱟᱹᱲᱤ ᱨᱮᱦᱚᱸᱧ ᱪᱟᱞᱟᱜᱼᱟ ᱦᱟᱸᱜ᱾ ᱟᱨ ᱴᱷᱤᱠ ᱜᱮᱭᱟ, ᱟᱹᱰᱤ ᱜᱟᱱ ᱦᱩᱭᱱᱟ, ᱯᱩᱨᱟᱹ ᱮᱠᱫᱚᱢ 1 ᱜᱷᱚᱱᱴᱟ 47 ᱢᱤᱱᱤᱴ ᱦᱩᱭᱮᱱ ᱛᱟᱵᱚᱱᱟ᱾ ᱟᱫᱚ ᱵᱟᱹᱧ ᱨᱚᱯᱚᱲ ᱠᱟᱱ ᱛᱟᱵᱚᱱᱟ ᱦᱟᱸᱜ᱾ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ, ᱟᱨ ᱵᱮᱥ ᱛᱟᱦᱮᱱ ᱛᱟᱵᱚᱱ ᱯᱮ᱾ ᱟᱭᱢᱟ ᱟᱭᱢᱟ ᱥᱟᱨᱦᱟᱣ᱾ ᱟᱹᱰᱤ ᱜᱟᱱ ᱦᱚᱲ ᱠᱚ ᱛᱮᱦᱮᱧ ᱫᱚ ᱞᱟᱭᱤᱵᱷ ᱨᱮᱠᱚ ᱦᱮᱡ ᱞᱮᱱ ᱛᱟᱵᱚᱱᱟ, ᱟᱹᱰᱤ ᱜᱟᱱ ᱦᱚᱲ ᱜᱟᱛᱮ ᱠᱚᱠᱚ ᱦᱮᱡ ᱞᱮᱱ ᱛᱟᱵᱚᱱᱟ, ᱵᱟᱝᱠᱷᱟᱱ ᱱᱟᱣᱟ ᱜᱟᱛᱮ ᱠᱚᱠᱚ ᱛᱟᱦᱮᱸ ᱠᱚᱜᱼᱟ᱾ ᱟᱨ ᱛᱮᱦᱮᱧ ᱢᱟ ᱪᱤᱱᱟ ᱯᱚᱨᱤᱪᱤᱛᱚ ᱜᱟᱛᱮ ᱜᱮ ᱵᱟᱹᱲᱛᱤ ᱠᱚ ᱡᱚᱲᱟᱣ ᱞᱮᱱ ᱛᱟᱵᱚᱱᱟ, ᱱᱚᱣᱟ ᱠᱟᱨᱚᱱ ᱛᱮ ᱟᱹᱰᱤ ᱵᱮᱥᱤᱧ ᱵᱩᱡᱷᱟᱹᱣ ᱠᱮᱫᱟ, ᱟᱹᱰᱤ ᱵᱮᱥ, ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱨ ᱱᱤᱝᱠᱟᱹ ᱜᱮ ᱥᱚᱢᱚᱭ, ᱟᱥᱚᱞ ᱠᱟᱛᱷᱟ ᱦᱩᱭᱩᱜ ᱠᱟᱱᱟ, ᱥᱚᱢᱚᱭ ᱡᱩᱫᱤ ᱵᱚᱱ ᱧᱟᱢᱟ ᱥᱮ, ᱟᱵᱚ ᱠᱚ ᱯᱷᱮᱢᱮᱞᱤ ᱡᱚᱛᱚ ᱜᱩᱞᱟᱹ ᱢᱮᱱᱟᱜ ᱵᱚᱱᱟ, ᱢᱟᱱᱮ ᱵᱮᱠᱟᱨ ᱥᱚᱢᱚᱭ ᱫᱚ ᱵᱟᱠᱚ ᱮᱢ ᱛᱟᱵᱚᱱ ᱜᱮᱭᱟ᱾ ᱡᱟᱦᱟᱸᱭ ᱵᱟᱝ ᱡᱟᱦᱟᱸᱭᱟᱜ ᱞᱟᱭᱤᱵᱷ ᱨᱮᱜᱮ ᱤᱧ ᱧᱮᱞ ᱵᱟᱲᱟ ᱟᱠᱟᱫ ᱠᱚᱜᱮᱭᱟ, ᱡᱟᱦᱟᱸᱭ ᱞᱟᱭᱤᱵᱷ ᱨᱮ ᱞᱟᱲᱟ ᱞᱮᱠᱷᱟᱱ ᱚᱸᱰᱮ ᱠᱚ ᱥᱚᱢᱚᱭ ᱡᱚᱛᱚᱴᱟᱭ ᱧᱟᱢᱟᱭ, ᱞᱟᱭᱤᱠ ᱮᱱᱰ ᱠᱚᱢᱮᱱᱴ ᱠᱟᱛᱮᱫ ᱜᱮ ᱪᱟᱞᱟᱜᱼᱟᱭ, ᱡᱮ ᱥᱚᱢᱚᱭ ᱵᱟᱹᱱᱩᱜ ᱛᱤᱧᱟᱹ ᱦᱟᱸᱜ, ᱤᱧ ᱯᱚᱨᱮᱧ ᱦᱤᱡᱩᱜ ᱠᱟᱱᱟ᱾ ᱤᱧᱟᱹᱜ ᱠᱷᱮᱛᱨᱮ ᱦᱚᱸ ᱱᱚᱝᱠᱟ ᱜᱮ ᱦᱩᱭ ᱵᱟᱲᱟ ᱟᱠᱟᱱᱟ, ᱡᱮ ᱥᱚᱢᱚᱭ ᱵᱟᱹᱱᱩᱜᱼᱟ ᱦᱟᱸᱜ, ᱠᱟᱹᱴᱤᱡ ᱤᱧ ᱠᱟᱹᱢᱤᱭᱮᱫᱟ, ᱚᱱᱟ ᱛᱟᱞᱟ ᱠᱷᱚᱱᱟᱜ ᱜᱮ᱾ ᱟᱭᱢᱟ ᱥᱟᱨᱦᱟᱣ, ᱟᱹᱰᱤ ᱢᱚᱡᱽ ᱤᱧ ᱵᱩᱡᱽ ᱠᱮᱫᱟ ᱟᱢ ᱥᱟᱶ ᱨᱚᱯᱚᱲ ᱠᱟᱛᱮ᱾ ᱦᱮᱸ, ᱤᱧ ᱦᱚᱸ ᱟᱹᱰᱤ ᱵᱮᱥᱤᱧ ᱵᱩᱡᱷᱟᱹᱣ ᱠᱮᱫᱟ, ᱟᱯᱮ ᱠᱚᱯᱮ ᱡᱚᱲᱟᱣᱱᱟ ᱛᱮᱦᱮᱧ ᱫᱚ᱾ ᱟᱹᱰᱤ ᱜᱟᱱ ᱟᱵᱚ ᱪᱤᱱᱟ ᱯᱚᱨᱤᱪᱤᱛᱚ ᱵᱟᱹᱧ ᱞᱟᱹᱭ ᱠᱮᱫᱟ, ᱟᱵᱚ ᱜᱟᱛᱮ ᱜᱟᱯᱟᱛᱮ ᱠᱚ ᱡᱚᱲᱟᱣ ᱞᱮᱱᱟ ᱤᱧᱟᱹᱜ ᱞᱟᱭᱤᱵᱷ ᱨᱮ᱾ ᱱᱤᱱᱟᱹᱜ ᱢᱟ ᱵᱟᱝ ᱠᱚ ᱡᱚᱲᱟᱣ ᱠᱟᱱᱟ, ᱛᱟᱦᱮᱸ ᱠᱟᱱᱟ ᱵᱚᱱ, ᱮᱱ ᱨᱮᱦᱚᱸ ᱵᱟᱝ ᱠᱚ ᱥᱚᱢᱚᱭ ᱫᱟᱲᱮ ᱠᱟᱣᱫᱟ᱾ ᱢᱟᱱᱮ ᱥᱚᱢᱚᱭ ᱠᱚᱨᱮᱱᱟᱜ ᱟᱹᱰᱤ ᱤᱢᱯᱚᱨᱴᱮᱱᱴ ᱡᱤᱱᱤᱥ ᱠᱟᱱᱟ ᱛᱚ, ᱥᱚᱢᱚᱭ ᱜᱮ ᱡᱚᱛᱚ ᱠᱷᱚᱱᱟᱜ ᱤᱢᱯᱚᱨᱴᱮᱱᱴ ᱡᱤᱱᱤᱥ ᱠᱟᱱᱟ᱾ ᱛᱮᱦᱮᱧ ᱫᱚᱠᱚ ᱟᱹᱰᱤ ᱜᱟᱱ, ᱢᱟᱱᱮ ᱟᱹᱰᱤ ᱜᱟᱱ ᱠᱷᱚᱱᱟᱜ ᱟᱹᱰᱤ ᱜᱟᱱ ᱜᱟᱛᱮ ᱠᱚ ᱥᱮᱴᱮᱨ ᱞᱮᱱ ᱛᱟᱵᱚᱱᱟ, ᱛᱚᱵᱩ ᱟᱹᱰᱤ ᱜᱟᱱ ᱜᱟᱛᱮ ᱫᱚ ᱵᱟᱝ ᱠᱚ ᱥᱮᱴᱮᱨ ᱫᱟᱲᱮ ᱠᱟᱣᱫᱟ᱾ ᱚᱱᱟ ᱫᱚ ᱫᱩᱠ ᱨᱮᱭᱟᱜ ᱠᱟᱛᱷᱟ ᱫᱚ ᱵᱟᱝ ᱠᱟᱱᱟ, ᱢᱟᱱᱮ ᱥᱚᱢᱚᱭ ᱠᱚᱨᱮᱱᱟᱜ ᱚᱵᱷᱟᱵᱽ ᱠᱟᱨᱚᱱ ᱛᱮ᱾ ᱡᱚᱛᱚᱴᱟ ᱠᱚ ᱦᱮᱡ ᱞᱮᱱ ᱛᱟᱵᱚᱱᱟ, ᱱᱚᱣᱟ ᱜᱮ ᱟᱹᱰᱤ ᱟᱹᱰᱤ ᱤᱧ ᱯᱟᱦᱴᱟ ᱠᱷᱚᱱᱟᱜ ᱢᱟᱱᱚᱛ ᱡᱚᱦᱟᱨᱤᱧ ᱪᱟᱞ ᱟᱠᱚᱣᱟ᱾ ᱪᱮᱫᱟᱜ ᱥᱮ ᱟᱨ ᱟᱹᱰᱤ ᱵᱟᱹᱲᱛᱤ ᱠᱟᱭᱛᱮ ᱟᱢ ᱫᱚ ᱢᱩᱪᱟᱹᱫ ᱫᱷᱟᱹᱵᱤᱡ ᱮᱢ ᱛᱟᱦᱮᱸᱭᱮᱱ ᱛᱟᱵᱚᱱᱟ, ᱡᱷᱚᱢᱚᱞᱤ ᱥᱚᱨᱮᱱ ᱵᱞᱚᱜ᱾ ᱱᱤᱭᱟᱹ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱱᱤᱝᱠᱟᱹ ᱜᱮ ᱢᱚᱡᱽ ᱫᱷᱟᱨᱟ ᱵᱚ ᱱᱚᱣᱟ ᱥᱟᱹᱜᱟᱹᱭ ᱠᱚ ᱛᱟᱦᱮᱸ ᱛᱟᱵᱚᱱ ᱢᱟ᱾ ᱟᱨ ᱪᱮᱫ ᱤᱧ ᱢᱮᱱ ᱛᱟᱵᱚᱱᱟ, ᱱᱚᱝᱠᱟ ᱜᱮ ᱠᱷᱩᱥᱤ ᱟᱨ ᱨᱟᱹᱥᱠᱟᱹ ᱥᱟᱞᱟᱜ ᱜᱮᱵᱚ ᱛᱟᱦᱮᱸ ᱤᱫᱤᱜᱼᱟ ᱦᱤᱡᱩᱜ ᱠᱟᱱ ᱫᱤᱱ ᱨᱮᱦᱚᱸ᱾ ᱪᱮᱫ ᱤᱧ ᱢᱮᱱ ᱛᱟᱵᱚᱱᱟ, ᱱᱤᱭᱟᱹ ᱜᱮ᱾ ᱟᱨ ᱢᱟ ᱛᱚᱵᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱢᱩᱪᱟᱹᱫ ᱡᱚᱦᱟᱨ᱾ ᱟᱨ ᱱᱤᱝᱠᱟᱹ ᱜᱮ ᱟᱨᱦᱚᱸ ᱚᱠᱚᱭ ᱠᱚ ᱞᱟᱭᱤᱵᱷ ᱨᱮ ᱢᱮᱱᱟᱜ ᱠᱚ ᱛᱟᱵᱚᱱᱟ ᱦᱟᱸᱜ, ᱩᱱᱠᱩ ᱠᱚᱣᱟᱜ ᱞᱟᱭᱤᱵᱷ ᱠᱚᱨᱮ ᱵᱚ ᱮᱴᱮᱢᱟ᱾ ᱟᱨ ᱤᱧ ᱫᱚ ᱵᱟᱹᱲᱛᱤ ᱠᱟᱭᱛᱤᱧ ᱪᱤᱠᱟᱹ ᱠᱟᱫᱟ, ᱢᱟᱱᱮ ᱵᱮᱠᱟᱨ ᱴᱟᱭᱤᱢ ᱫᱚ ᱢᱳᱵᱟᱭᱤᱞ ᱫᱚ ᱵᱮᱠᱟᱨ ᱴᱟᱭᱤᱢ ᱫᱚ ᱵᱟᱹᱧ ᱜᱷᱟᱴᱟᱣᱟ᱾ ᱵᱟᱹᱲᱛᱤ ᱦᱚᱲᱟᱜ ᱡᱟᱦᱟᱸᱭ ᱟᱵᱚ ᱥᱟᱱᱛᱟᱲ ᱦᱚᱯᱚᱱᱟᱜ ᱞᱟᱭᱤᱵᱷ ᱠᱚᱨᱮ ᱜᱤᱧ ᱪᱟᱣ ᱠᱟᱱᱟ, ᱢᱮᱠᱥᱤᱢᱟᱢ ᱱᱟᱣᱟ ᱦᱚᱲ ᱴᱷᱮᱱ ᱫᱚ ᱠᱚᱢ ᱠᱟᱛᱮ 10ᱴᱤ ᱪᱮᱛᱟᱱ ᱨᱤᱧ ᱠᱚᱢᱮᱱᱴ ᱵᱟᱲᱟ ᱟᱠᱟᱫᱟ᱾ ᱡᱷᱟᱨᱱᱟ ᱫᱚ ᱞᱟᱭᱤᱵᱷ ᱮ ᱵᱚᱱᱫ ᱠᱮᱫᱟ, ᱪᱮᱫᱟᱜ ᱪᱚ? ᱢᱟ ᱱᱤᱛ ᱢᱟᱧ ᱪᱟᱞᱟᱜᱼᱟ ᱢᱮᱱᱛᱮ ᱤᱧ ᱦᱚᱧ ᱵᱷᱟᱹᱵᱤᱛ ᱞᱮᱫᱟ, ᱟᱫᱚ ᱚᱰᱤᱭᱮᱱᱥ ᱜᱮ ᱯᱟᱞᱮ ᱵᱟᱠᱚ ᱦᱮᱡ ᱞᱮᱱᱠᱷᱟᱱ ᱵᱚᱱᱫ ᱠᱮᱫᱟᱭ ᱪᱮᱛᱟ᱾ ᱟᱨ ᱟᱹᱰᱤᱜᱟᱱ ᱤᱧᱟᱹᱜ ᱞᱟᱭᱤᱵᱷ ᱨᱮᱦᱚᱸ ᱟᱹᱰᱤᱜᱟᱱ ᱴᱟᱭᱤᱢ ᱦᱩᱭᱱᱟ, ᱵᱚᱱᱫ ᱠᱮᱫᱟᱭ᱾ ᱢᱟᱱᱮ ᱟᱹᱰᱤ ᱤᱧ ᱦᱚᱧ ᱵᱷᱟᱹᱵᱤᱛᱮᱫ ᱛᱟᱦᱮᱸᱫ ᱠᱟᱹᱴᱤᱡ ᱤᱧ ᱡᱚᱲᱟᱜᱼᱟ᱾ ᱦᱟᱹᱴ, ᱟᱹᱰᱤ ᱫᱩᱠ ᱜᱮ ᱵᱩᱡᱷᱟᱹᱣ ᱮᱱ ᱫᱚ᱾ ᱡᱷᱟᱨᱱᱟ ᱫᱚ ᱞᱟᱭᱤᱵᱷ ᱮ ᱵᱚᱱᱫ ᱠᱮᱫᱟᱭ᱾ ᱦᱳᱭ ᱯᱟᱞᱮ᱾ ᱟᱫᱚ ᱚᱰᱤᱭᱮᱱᱥ ᱚᱱᱮ, ᱢᱟᱱᱮ ᱱᱤᱭᱟᱹ ᱥᱚᱢᱚᱭ ᱨᱮᱫᱚ, ᱠᱤᱪᱷᱩ ᱫᱤᱱ ᱞᱟᱦᱟ ᱠᱷᱚᱱᱟᱜ ᱤᱧ ᱦᱚᱧ ᱧᱮᱞᱮᱫ ᱛᱟᱦᱮᱸᱫ, ᱟᱹᱰᱤ ᱠᱚᱢ ᱚᱰᱤᱭᱮᱱᱥ ᱠᱚ ᱡᱚᱲᱟᱜ ᱠᱟᱱᱟ, ᱟᱹᱰᱤ ᱠᱚᱢ᱾ ᱢᱟᱱᱮ ᱡᱚᱛᱚ ᱦᱚᱲᱟᱜ ᱞᱟᱭᱤᱵᱷ ᱨᱮᱜᱮ, ᱡᱟᱦᱟᱸᱭ ᱢᱟᱨᱟᱝ ᱢᱟᱨᱟᱝ ᱠᱨᱤᱭᱮᱴᱟᱨ ᱢᱮᱱᱟᱜ ᱠᱚᱣᱟ, ᱤᱭᱩᱴᱩᱵᱽ ᱠᱨᱤᱭᱮᱴᱟᱨ ᱢᱮᱱᱟᱜ ᱠᱚᱣᱟ, ᱩᱱᱠᱩᱣᱟᱜ ᱞᱟᱭᱤᱵᱷ ᱨᱮᱦᱚᱸᱧ ᱧᱮᱞᱮᱫ ᱛᱟᱦᱮᱸᱫ, ᱢᱟᱱᱮ ᱱᱳᱴᱤᱯᱷᱤᱠᱮᱥᱚᱱ ᱜᱮ ᱯᱟᱞᱮ ᱚᱠᱟ ᱞᱮᱠᱟ ᱟᱠᱟᱫ ᱪᱚᱠᱚ, ᱵᱟᱝ ᱪᱟᱞᱟᱜ ᱠᱟᱱ ᱛᱟᱦᱮᱸᱫ, ᱟᱹᱰᱤ ᱠᱚᱢ ᱜᱮᱠᱚ ᱡᱚᱲᱟᱜ ᱠᱟᱱ ᱛᱟᱦᱮᱸᱫ᱾ ᱡᱟᱦᱟᱸᱭ 1 ᱞᱟᱠᱷ ᱥᱟᱵᱥᱠᱨᱟᱭᱵᱟᱨ ᱢᱮᱱᱟᱜ ᱠᱚ ᱛᱟᱠᱚᱣᱟ, ᱚᱸᱰᱮᱢ ᱧᱮᱞ ᱞᱮᱠᱷᱟᱱ 20, 50, 100, ᱵᱚᱲᱚ ᱡᱳᱨ 100 ᱚᱰᱤᱭᱮᱱᱥ ᱢᱮᱱᱟᱜ, ᱵᱷᱤᱣᱟᱨᱥ ᱢᱮᱱᱟᱜ ᱠᱚᱣᱟ᱾ ᱢᱟᱱᱮ 1 ᱞᱟᱠᱷ ᱥᱟᱵᱥᱠᱨᱟᱭᱵᱟᱨ ᱨᱮ ᱟᱵᱚ ᱢᱟ ᱟᱹᱰᱤ ᱠᱚᱢ ᱜᱮ ᱛᱟᱵᱚᱱᱟ ᱠᱚ, 1000, 500, 800, 900 ᱱᱚᱝᱠᱟ ᱢᱮᱱᱟᱜ ᱠᱚ ᱛᱟᱵᱚᱱᱟ᱾ ᱟᱨ ᱡᱟᱦᱟᱸᱭ 1 ᱞᱟᱠᱷ ᱢᱮᱱᱟᱜ ᱠᱚ ᱛᱟᱠᱚᱣᱟ, ᱩᱱᱠᱩ ᱠᱚᱨᱮᱱ ᱦᱚᱸ 150 ᱱᱚᱝᱠᱟ ᱚᱰᱤᱭᱮᱱᱥ ᱠᱚ ᱦᱤᱡᱩᱜ ᱠᱟᱱ ᱛᱟᱦᱮᱸᱫ᱾ ᱢᱟᱱᱮ ᱚᱠᱟ ᱞᱮᱠᱟ ᱪᱚ, ᱵᱟᱝᱠᱷᱟᱱ ᱫᱚ ᱡᱟᱦᱟᱸᱭ 1 ᱞᱟᱠᱷ ᱥᱟᱵᱥᱠᱨᱟᱭᱵᱟᱨ ᱢᱮᱱᱟᱜ ᱠᱚᱣᱟ, ᱚᱸᱰᱮ ᱠᱚᱢᱮᱱᱴ ᱨᱮᱱᱟᱜ ᱟᱢᱟᱜ ᱢᱟᱱᱮ ᱨᱤᱯᱞᱟᱭ ᱛᱚ ᱵᱟᱭ ᱮᱢ ᱫᱟᱲᱮᱭᱟᱜᱼᱟ᱾ ᱡᱟᱦᱟᱸᱭ ᱞᱟᱭᱤᱵᱷ ᱮ ᱪᱟᱹᱞᱩ ᱟᱠᱟᱫᱟᱭ, ᱠᱚᱢᱮᱱᱴ ᱨᱮᱱᱟᱜ ᱨᱤᱯᱞᱟᱭ ᱛᱚ ᱵᱟᱭ ᱮᱢ ᱫᱟᱲᱮᱭᱟᱜᱼᱟ, ᱠᱚᱢᱮᱱᱴ ᱜᱮ ᱵᱟᱭ ᱪᱟᱞᱟᱜᱼᱟᱭ᱾ ᱟᱨ ᱚᱠᱚᱭ ᱠᱚ ᱢᱮᱱᱟᱜ ᱠᱚᱣᱟ? ᱟᱨ ᱵᱤᱦᱟᱨ ᱫᱤᱥᱚᱢ ᱵᱞᱚᱠ ᱚᱸᱰᱮ ᱱᱳᱴᱤᱯᱷᱤᱠᱮᱥᱚᱱ ᱧᱮᱞ ᱞᱮᱱ ᱛᱟᱦᱮᱸᱫ᱾ ᱟᱠᱟᱥ ᱯᱟᱜᱽᱞᱟ ᱵᱞᱚᱠ ᱞᱟᱭᱤᱵᱷ ᱨᱮ, ᱵᱤᱦᱟᱨ ᱫᱤᱥᱚᱢ ᱵᱞᱚᱠ ᱞᱟᱭᱤᱵᱷ ᱨᱮ᱾ ᱟᱪᱪᱷᱟ, ᱵᱤᱦᱟᱨ ᱫᱤᱥᱚᱢ ᱵᱞᱚᱠ ᱞᱟᱭᱤᱵᱷ ᱨᱮ ᱦᱮᱡ ᱟᱠᱟᱱ ᱛᱟᱵᱚᱱᱟᱭ ᱥᱮ ᱪᱮᱫ? ᱞᱟᱭᱤᱵᱷ ᱨᱮ᱾ ᱟᱨ ᱢᱤᱫᱴᱟᱝ ᱟᱠᱟᱥ ᱯᱟᱜᱽᱞᱟ ᱵᱞᱚᱠ ᱞᱟᱭᱤᱵᱷ ᱨᱮ ᱥᱮᱴᱮᱨ ᱟᱠᱟᱱᱟᱭ ᱦᱟᱸᱜ, ᱱᱳᱴᱤᱯᱷᱤᱠᱮᱥᱚᱱ ᱫᱚ ᱦᱟᱸᱜ ᱮ ᱫᱮᱠᱷᱟᱣ ᱫᱟᱭ᱾ ᱟᱫᱚ ᱤᱧ ᱦᱚᱸ ᱞᱟᱭᱤᱵᱷ ᱤᱧ ᱞᱟᱲᱟ ᱟᱠᱟᱫ ᱛᱟᱵᱚᱱᱟ ᱟᱹᱰᱤ ᱴᱟᱭᱤᱢ ᱫᱚ, ᱟᱹᱰᱤ ᱤᱭᱟᱹ ᱴᱟᱭᱤᱢ ᱨᱮᱜᱮ᱾ ᱟᱨ ᱵᱤᱦᱟᱨ ᱫᱤᱥᱚᱢ ᱵᱞᱚᱠ ᱞᱟᱭᱤᱵᱷ ᱨᱮ᱾ ᱟᱪᱪᱷᱟ, ᱵᱤᱦᱟᱨ ᱫᱤᱥᱚᱢ ᱵᱞᱚᱠ ᱢᱮᱱᱟᱭ ᱛᱟᱵᱚᱱᱟ ᱯᱟᱞᱮ ᱞᱟᱭᱤᱵᱷ ᱨᱮ᱾ ᱟᱪᱪᱷᱟ, ᱦᱟᱸᱜ ᱤᱧ ᱵᱚᱸᱫ ᱮᱫ ᱛᱟᱵᱚᱱᱟ, ᱤᱧ ᱦᱚᱸ ᱟᱹᱰᱤ ᱜᱷᱟᱹᱲᱤᱡ ᱤᱧ ᱦᱩᱭᱮᱱ ᱛᱟᱵᱚᱱᱟ᱾ ᱟᱨ ᱡᱟᱦᱟᱸᱭ ᱠᱚ ᱤᱧ ᱥᱟᱞᱟᱜ ᱯᱮ ᱨᱚᱯᱚᱲᱮᱱ ᱛᱟᱵᱚᱱᱟ, ᱟᱹᱰᱤ ᱟᱭᱢᱟ ᱥᱟᱨᱦᱟᱣ᱾ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱱᱤᱝᱠᱟᱹ ᱜᱮ ᱥᱟᱱᱟᱢ ᱠᱚᱵᱚᱱ ᱥᱟᱯᱳᱨᱴᱚᱜᱼᱟ ᱟᱨ ᱱᱤᱝᱠᱟᱹ ᱜᱮ ᱢᱚᱡᱽ ᱫᱷᱟᱨᱟ ᱵᱚ ᱜᱟᱞᱢᱟᱨᱟᱜᱼᱟ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱢᱮᱱ ᱠᱟᱛᱮ ᱜᱮ ᱦᱟᱸᱜ ᱟᱹᱰᱤ ᱜᱟᱱ ᱜᱮ ᱞᱮᱴ ᱤᱫᱤᱭᱮᱱ ᱛᱟᱵᱚᱱᱟ ᱥᱮ ᱪᱮᱫ? ᱟᱹᱰᱤ ᱜᱟᱱ ᱜᱮ ᱞᱮᱴ ᱤᱫᱤᱭᱮᱱᱟ ᱜᱟᱞᱢᱟᱨᱟᱣ᱾ ᱯᱩᱨᱟᱹ ᱯᱟᱠᱠᱟ 1 ᱜᱷᱚᱱᱴᱟ 52 ᱢᱤᱱᱤᱴ 36 ᱥᱮᱠᱮᱱᱰ, 37 ᱥᱮᱠᱮᱱᱰ ᱦᱩᱭᱮᱱ ᱛᱟᱵᱚᱱᱟ, ᱯᱩᱨᱟᱹ 2 ᱜᱷᱚᱱᱴᱟ ᱞᱮᱠᱟ ᱦᱩᱭᱮᱱ ᱛᱟᱵᱚᱱᱟ᱾ ᱢᱟᱱᱮ ᱠᱤᱪᱷᱩ ᱫᱤᱱ ᱢᱟᱲᱟᱝ ᱨᱮᱜᱮ ᱤᱧ ᱦᱚᱸᱧ ᱵᱷᱟᱹᱵᱤᱛ ᱛᱟᱦᱮᱸᱫ ᱞᱟᱭᱤᱵᱷ ᱵᱟᱹᱧ ᱠᱚᱨᱟᱣᱟ, ᱤᱧᱤᱡ ᱮᱨᱟᱭ ᱞᱟᱹᱭᱮᱫ ᱛᱟᱦᱮᱸᱫ ᱡᱮ ᱞᱟᱝ ᱞᱟᱭᱤᱵᱷᱼᱟ, ᱫᱮᱠᱷᱤ ᱦᱚᱲ ᱠᱚ ᱦᱤᱡᱩᱜᱼᱟ ᱥᱮ ᱵᱟᱝ᱾ ᱟᱫᱚᱧ ᱢᱮᱛᱟᱭ ᱠᱟᱱᱟ, ᱫᱤᱱ ᱢᱟᱲᱟᱝ ᱠᱷᱚᱱᱟᱜ ᱫᱚ ᱞᱟᱭᱤᱵᱷ ᱨᱮ ᱱᱚᱝᱠᱟ ᱰᱟᱣᱩᱱ ᱪᱟᱞᱟᱜ ᱠᱟᱱᱟ ᱥᱮ ᱦᱚᱲ ᱜᱮ ᱵᱟᱝ ᱠᱚ ᱡᱚᱲᱟᱜ ᱠᱟᱱᱟ᱾ ᱟᱫᱚᱭ ᱞᱟᱹᱭᱫᱟ, ᱫᱮᱠᱷᱤ ᱥᱮ ᱛᱮᱦᱮᱧ ᱞᱟᱝ ᱧᱮᱞ ᱞᱮᱜᱮ᱾ ᱟᱨ ᱚᱱᱟ ᱦᱚᱛᱮᱡ ᱛᱮ ᱛᱮᱦᱮᱧ ᱞᱟᱭᱤᱵᱷ ᱦᱩᱭᱱᱟ, ᱵᱟᱝᱠᱷᱟᱱ ᱞᱟᱭᱤᱵᱷ ᱫᱚ ᱢᱟᱱᱮ ᱚᱠᱟ ᱴᱟᱭᱤᱢ ᱨᱤᱧ ᱞᱟᱭᱤᱵᱷᱼᱟ, ᱱᱚᱣᱟ ᱴᱟᱭᱤᱢ ᱢᱟ ᱵᱟᱝ ᱠᱟᱱ ᱜᱮᱭᱟ᱾ ᱟᱨ ᱤᱧ ᱢᱟᱧ ᱵᱷᱟᱹᱵᱤᱛ ᱞᱮᱫ ᱛᱟᱦᱮᱸᱫ ᱡᱮ 5 ᱵᱟᱡᱮ ᱠᱷᱚᱱᱟᱜ ᱤᱧ ᱞᱟᱭᱤᱵᱷᱼᱟ, ᱛᱚ ᱞᱟᱭᱤᱵᱷ ᱚᱱᱟ ᱴᱟᱭᱤᱢ ᱢᱟ ᱵᱟᱭ ᱦᱩᱭᱩᱜ ᱠᱟᱱᱟ, ᱟᱹᱰᱤᱜᱟᱱ ᱠᱟᱹᱢᱤ ᱠᱚ ᱛᱟᱦᱮᱱ ᱠᱷᱟᱹᱛᱤᱨ᱾ ᱟᱨ ᱛᱮᱦᱮᱧ ᱱᱚᱝᱠᱟ ᱦᱚᱴᱟᱛ ᱜᱮ ᱵᱷᱟᱹᱵᱤᱛ ᱠᱟᱛᱮ ᱞᱟᱭᱤᱵᱷ ᱦᱩᱭᱱᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱪᱮᱫ ᱤᱧ ᱢᱮᱱ ᱛᱟᱵᱚᱱᱟ, ᱱᱤᱭᱟᱹ ᱢᱮᱱ ᱠᱟᱛᱮ ᱜᱮ ᱦᱟᱸᱜ ᱤᱧ ᱢᱩᱪᱟᱹᱫ ᱮᱫ ᱛᱟᱵᱚᱱᱟ᱾ ᱟᱫᱚ ᱦᱟᱸᱜ